ᱥᱟᱱᱟᱢ ᱫᱤᱥᱚᱢ ᱦᱚᱲ ᱠᱚ ᱞᱮᱥᱟᱲᱦᱮᱫ ᱜᱮ ᱜᱚᱰ ᱡᱚᱦᱟᱨ᱾ ᱛᱮᱦᱮᱧ ᱫᱚ ᱟᱵᱚ ᱥᱟᱞᱟᱜ ᱡᱚᱯᱲᱟᱣ ᱢᱮᱱᱟᱜ ᱠᱤᱱᱟᱹ ᱨᱮᱥᱱᱮᱞ ᱜᱚᱢᱠᱮ, ᱥᱟᱶᱛᱮ ᱟᱵᱚᱨᱮᱱ ᱱᱤᱭᱩ, ᱢᱟᱱᱮ ᱱᱟᱣᱟ ᱪᱮᱱᱮᱞ ᱛᱟᱹᱠᱤᱱ ᱱᱩᱠᱤᱱᱟᱜ ᱫᱚ᱾ ᱛᱚ ᱥᱟᱱᱟᱢ ᱠᱚ ᱥᱟᱞᱟᱜ ᱩᱯᱨᱩᱢ ᱦᱩᱭᱩᱜ ᱛᱟᱵᱚᱱᱟ᱾ ᱛᱚ ᱯᱳᱭᱞᱳ ᱛᱮ ᱨᱮᱥᱱᱮᱞ ᱜᱚᱢᱠᱮ ᱵᱚᱱ, ᱟᱹᱠᱤᱱᱟᱜ ᱩᱯᱨᱩᱢ ᱵᱚᱱ ᱠᱩᱞᱤ ᱞᱮᱠᱤᱱ ᱜᱮ᱾ ᱜᱚᱢᱠᱮ, ᱡᱚᱦᱟᱨ ᱜᱮ ᱜᱚᱢᱠᱮ, ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭ ᱞᱮᱠᱷᱟᱱ ᱠᱟᱹᱴᱤᱡ ᱱᱟᱯᱟᱭ ᱠᱚᱜᱼᱟ᱾ ᱦᱳᱭ, ᱩᱱ ᱢᱟᱨᱟᱝ ᱦᱩᱞᱥᱟᱹᱭ ᱡᱤᱛᱠᱟᱹᱨ ᱟᱨ ᱱᱚᱣᱟ ᱥᱟᱱᱛᱟᱲ ᱥᱟᱶᱛᱟ ᱪᱟᱪᱟᱞᱤᱭᱟᱹ ᱟᱵᱚ ᱠᱩᱱᱩ ᱵᱟᱹᱵᱩ ᱥᱟᱶᱛᱮ ᱡᱚᱯᱲᱟᱣ ᱟᱠᱟᱱ ᱥᱤᱥᱩᱨᱟᱢ ᱢᱩᱨᱢᱩ ᱵᱚᱭᱦᱟ, ᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ ᱥᱟᱶᱛᱮ ᱩᱱ ᱦᱩᱞᱥᱟᱹᱭ ᱡᱤᱛᱠᱟᱹᱨ᱾ ᱥᱟᱶ ᱥᱟᱶᱛᱮ ᱡᱟᱦᱟᱸᱭ ᱠᱚ ᱦᱟᱸᱜ ᱵᱚ ᱧᱮᱞ ᱮᱫᱟ, ᱡᱟᱦᱟᱸᱭ ᱠᱚ ᱦᱟᱸᱜ ᱵᱚ ᱧᱮᱞᱟ, ᱡᱚᱛᱚ ᱠᱚ ᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ ᱥᱟᱶᱛᱮ ᱩᱱ ᱦᱩᱞᱥᱟᱹᱭ ᱡᱤᱛᱠᱟᱹᱨ ᱤᱧ ᱵᱟᱲᱟᱭ ᱦᱚᱪᱚᱭᱮᱫ ᱵᱚᱱᱟ᱾ ᱦᱳᱭ, ᱤᱧᱟᱹᱜ ᱧᱩᱛᱩᱢ ᱨᱚᱵᱤᱱ ᱦᱮᱢᱵᱨᱚᱢ᱾ ᱟᱨ ᱤᱧ ᱫᱚ as a Santali writer, rationalist and social activist, Durgapur, Paschim Bardhaman ᱠᱷᱚᱱᱟᱜ᱾ ᱦᱳᱭ, ᱟᱨ ᱱᱤᱛᱚᱜ ᱡᱟᱦᱟᱸᱧ ᱠᱟᱹᱢᱤ ᱠᱟᱱ ᱛᱟᱵᱚᱱᱟ, ᱚᱱᱟ ᱫᱚ ᱦᱩᱭᱩᱜ ᱠᱟᱱᱟ Science and Rationalist Association of India, ᱞᱟᱹᱭ ᱫᱚ ᱵᱷᱟᱨᱚᱛᱤᱭᱚ ᱵᱤᱜᱽᱜᱟᱱ ও যুক্তিবাদী সমিতির কেন্দ্রীয় ᱠᱚᱢᱤᱴᱤ ᱨᱮᱱ ᱢᱤᱫ ᱠᱟᱹᱢᱤᱭᱟᱹ ᱞᱮᱠᱟᱛᱤᱧ ᱠᱟᱹᱢᱤ ᱠᱟᱱ ᱛᱟᱵᱚᱱᱟ᱾ ᱦᱳᱭ᱾ ᱛᱚ ᱟᱭᱢᱟ ᱥᱟᱨᱦᱟᱣ ᱜᱚᱢᱠᱮ᱾ ᱛᱚ ᱜᱚᱢᱠᱮ, ᱟᱵᱮᱱᱟᱜ ᱩᱯᱨᱩᱢ ᱯᱳᱭᱞᱳ ᱛᱮᱵᱮᱱ ᱞᱟᱹᱭ ᱞᱮᱠᱷᱟᱱ ᱫᱚ ᱟᱹᱰᱤ ᱜᱮ ᱱᱟᱯᱟᱭ ᱠᱚᱜᱼᱟ᱾ ᱮᱠᱟᱞ, ᱮᱠᱟᱞ᱾ ᱟᱹᱞᱤᱧᱟᱜ ᱚᱰᱤᱭᱳ ᱟᱸᱡᱚᱢᱚᱜ ᱠᱟᱱᱟ ᱛᱚ, ᱜᱚᱢᱠᱮ? ᱦᱮᱸ, ᱠᱞᱤᱭᱟᱨ ᱟᱸᱡᱚᱢᱚᱜ ᱠᱟᱱᱟ᱾ ᱟᱪᱪᱷᱟ, ᱟᱹᱰᱤ ᱟᱹᱰᱤ ᱥᱟᱨᱦᱟᱣ᱾ ᱛᱚ ᱯᱳᱭᱞᱳ ᱨᱮ ᱱᱚᱣᱟ ᱪᱮᱱᱮᱞ ᱨᱮᱱ ᱡᱟᱦᱟᱸᱭ ᱧᱮᱧᱮᱞᱤᱭᱟᱹ ᱫᱚᱨᱥᱚᱠ ᱠᱚ ᱢᱮᱱᱟᱜ ᱠᱚᱣᱟ, ᱜᱚᱢᱠᱮ ᱛᱟᱠᱚ, ᱩᱱᱠᱩ ᱤᱧ ᱯᱟᱦᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨ ᱛᱟᱦᱮᱱ ᱠᱟᱱᱟ᱾ ᱟᱨ ᱥᱟᱶᱛᱮ ᱢᱟᱱᱚᱛᱟᱱ ᱨᱚᱵᱤᱱ ᱦᱮᱢᱵᱨᱚᱢ ᱜᱚᱢᱠᱮ, ᱟᱹᱵᱤᱱ ᱞᱟᱹᱜᱤᱫ ᱦᱚᱸ ᱟᱹᱰᱤ ᱟᱹᱰᱤ ᱥᱟᱭ ᱥᱟᱭ ᱜᱩᱱ ᱢᱟᱱᱟᱣ, ᱥᱟᱨᱦᱟᱣ ᱟᱨ ᱡᱚᱦᱟᱨ ᱛᱟᱦᱮᱱ ᱠᱟᱱᱟ᱾ ᱛᱚ ᱤᱧᱟᱹᱜ ᱧᱩᱛᱩᱢ ᱫᱚ ᱥᱤᱥᱩᱨᱟᱢ ᱢᱩᱨᱢᱩ᱾ ᱤᱧᱟᱹᱜ ᱟᱛᱳ ᱫᱚ ᱦᱩᱭᱩᱜ ᱠᱟᱱᱟ ᱦᱚᱞᱚᱝᱜᱟᱲᱟ, ᱚᱱᱟ ᱠᱷᱟᱛᱲᱟ ᱯᱷᱮᱰ ᱨᱮᱜᱮ ᱟᱨᱠᱤ, ᱦᱚᱞᱚᱝᱜᱟᱲᱟ᱾ ᱡᱟᱭᱦᱳᱠ, ᱱᱚᱣᱟ ᱜᱮ ᱤᱧᱟᱹᱜ ᱠᱷᱟᱴᱚ ᱢᱟᱪᱷᱟ ᱩᱯᱨᱩᱢ᱾ ᱢᱟ ᱮᱱᱠᱷᱟᱱ, ᱥᱟᱱᱛᱟᱲ ᱥᱟᱶᱛᱟ ᱵᱟᱹᱵᱩ, ᱟᱹᱵᱤᱱ ᱟᱫᱚ ᱜᱟᱯᱟᱞᱢᱟᱨᱟᱣ ᱵᱚᱱ ᱮᱛᱚᱦᱚᱵ ᱞᱮᱜᱮ᱾ ᱦᱮᱸ, ᱛᱮᱦᱮᱧ ᱫᱚ ᱜᱚᱝᱠᱮ, ᱱᱚᱣᱟ ᱟᱵᱚ ᱨᱮᱥᱱᱟᱞ ᱵᱷᱟᱨᱥᱮᱥ ᱫᱷᱚᱨᱚᱢ, ᱚᱱᱟ ᱵᱚᱱ ᱰᱤᱥᱠᱟᱥᱟ, ᱴᱷᱤᱠ ᱜᱮᱭᱟ? ᱛᱚ ᱚᱱᱟ ᱠᱚ ᱛᱟᱞᱟ ᱨᱮᱜᱮ ᱠᱩᱠᱞᱤ ᱨᱚᱯᱚᱲᱟᱵᱚᱱ ᱛᱮᱦᱮᱧ ᱫᱚ ᱦᱟᱸᱜ, ᱴᱷᱤᱠ ᱜᱮᱭᱟ ᱜᱚᱝᱠᱮ? ᱛᱚ ᱯᱳᱭᱞᱳ ᱛᱮ ᱠᱩᱠᱞᱤ ᱵᱮᱱ ᱫᱚᱦᱚᱭᱟ ᱠᱤ ᱯᱳᱭᱞᱳ ᱛᱮ ᱟᱵᱮᱱ? ᱟᱹᱞᱤᱧ ᱵᱮᱱ ᱢᱮᱛᱟᱞᱤᱧ ᱠᱟᱱᱟ ᱵᱟᱝ? ᱦᱮᱸ ᱜᱚᱝᱠᱮ, ᱦᱮᱸ᱾ ᱦᱮᱸ, ᱟᱹᱞᱤᱧ ᱫᱚᱦᱚ ᱨᱮᱱᱟᱝ ᱱᱤᱦᱟᱹᱛᱤ ᱜᱮ ᱢᱤᱫᱴᱮᱡ ᱤᱪᱪᱷᱟᱹ ᱢᱮᱱᱟᱜᱼᱟ ᱨᱮᱥᱱᱟᱞ ᱜᱚᱢᱠᱮ ᱴᱷᱮᱱ᱾ ᱛᱚ ᱚᱱᱟ ᱠᱩᱠᱞᱤ ᱫᱚᱦᱚ ᱢᱟᱲᱟᱝ ᱵᱟᱨ ᱠᱟᱛᱷᱟ ᱞᱤᱧ ᱞᱟᱹᱭᱮᱜᱼᱟ, ᱡᱩᱫᱤ ᱚᱠᱛᱚ ᱥᱮ ᱯᱟᱨᱢᱤᱥᱚᱱ ᱵᱮᱱ ᱮᱢᱚᱜᱼᱟ, ᱮᱸᱰᱮᱠᱷᱟᱱ ᱞᱤᱧ ᱞᱟᱹᱭ ᱥᱚᱫᱚᱨ ᱠᱮᱭᱟ᱾ ᱦᱮᱸ᱾ ᱟᱪᱪᱷᱟ, ᱢᱟᱱᱚᱛᱟᱱ ᱨᱚᱵᱤᱱ ᱵᱟᱹᱵᱩ, ᱟᱸᱡᱚᱢ ᱮᱫᱟ ᱵᱮᱱ ᱟᱹᱞᱤᱧᱟᱜ ᱚᱰᱤᱭᱳ ᱵᱮᱱ ᱟᱸᱡᱚᱢ ᱧᱟᱢ ᱮᱫᱟ? ᱦᱳᱭ, ᱦᱳᱭ ᱜᱚᱢᱠᱮ, ᱟᱸᱡᱚᱢᱚᱜ ᱠᱟᱱᱟ᱾ ᱟᱹᱰᱤ ᱟᱹᱰᱤ, ᱦᱳᱭ ᱜᱚᱢᱠᱮ, ᱯᱳᱭᱞᱳ ᱨᱮ ᱟᱵᱮᱱ ᱟᱹᱰᱤ ᱟᱹᱰᱤ ᱥᱟᱭ ᱥᱟᱭ ᱥᱟᱨᱦᱟᱣ ᱚᱱᱛᱚᱨ ᱵᱷᱤᱛᱤᱨ ᱠᱷᱚᱱ ᱞᱤᱧ ᱪᱟᱞ ᱟᱵᱮᱱ ᱠᱟᱱᱟ᱾ ᱟᱵᱮᱱᱟᱜ ᱵᱷᱤᱰᱤᱭᱳ ᱥᱮ ᱡᱟᱦᱟᱸ ᱪᱮᱱᱮᱞ ᱠᱚᱨᱮ ᱟᱵᱮᱱ ᱤᱱᱴᱟᱨᱵᱷᱤᱭᱩ ᱥᱮ ᱱᱚᱝᱠᱟᱱ ᱜᱟᱞᱚᱪ ᱜᱟᱯᱟᱞᱢᱟᱨᱟᱣ ᱟᱠᱷᱲᱟ ᱨᱮᱵᱮᱱ ᱥᱮᱞᱮᱫᱚᱜᱼᱟ, ᱚᱱᱟ ᱠᱚ ᱟᱹᱞᱤᱧ ᱛᱷᱚᱲᱟ ᱵᱚᱦᱚᱛ ᱞᱤᱧ ᱯᱷᱚᱞᱳ ᱵᱟᱲᱟᱭ ᱜᱮᱭᱟ᱾ ᱟᱵᱮᱱᱟᱜ ᱡᱟᱦᱟᱸ ᱟᱸᱡᱚᱢ ᱵᱟᱲᱟ ᱦᱩᱭᱩᱜ ᱜᱮᱭᱟ᱾ ᱩᱭᱦᱟᱹᱨ ᱵᱷᱟᱵᱽᱱᱟ ᱥᱮ, ᱦᱮᱸ, ᱥᱮ ᱟᱵᱮᱱ ᱡᱟᱦᱟᱸ ᱟᱭᱰᱤᱭᱳᱞᱚᱡᱤ ᱛᱮ ᱱᱤᱛ ᱵᱮᱱ ᱠᱟᱹᱢᱤ ᱠᱟᱱᱟ, ᱚᱱᱟᱨᱮ ᱟᱹᱞᱤᱧ ᱟᱹᱰᱤ ᱠᱩᱥᱤ ᱨᱟᱹᱥᱠᱟᱹ ᱜᱮᱞᱤᱧ ᱵᱩᱡᱟ᱾ ᱦᱮᱸ, ᱢᱮᱱᱴᱟᱞᱤ ᱦᱚᱸ, ᱯᱷᱤᱡᱤᱠᱟᱞᱤ ᱦᱚᱸ, ᱡᱮ ᱵᱤᱥᱮᱥ ᱠᱟᱛᱮ ᱟᱵᱚ ᱥᱟᱱᱛᱟᱲ ᱥᱟᱶᱛᱟ ᱨᱮᱱ ᱫᱚ ᱱᱚᱝᱠᱟᱱ ᱠᱟᱹᱢᱤᱭᱟᱹ ᱠᱚᱫᱚ ᱠᱷᱩᱵ ᱞᱮᱠᱷᱟ ᱡᱚᱠᱷᱟ ᱵᱷᱤᱛᱤᱨ ᱨᱮᱜᱮ ᱠᱚ ᱧᱟᱢᱚᱜᱼᱟ᱾ ᱟᱵᱮᱱ ᱱᱤᱛ ᱡᱟᱦᱟᱸ ᱯᱷᱤᱞᱰ ᱨᱮᱵᱮᱱ ᱠᱟᱹᱢᱤ ᱠᱟᱱᱟ ᱥᱮ ᱡᱟᱦᱟᱸ ᱟᱭᱰᱤᱭᱳᱞᱚᱡᱤ ᱟᱛᱮᱫ ᱵᱮᱱ ᱠᱟᱹᱢᱤ ᱵᱮᱱ ᱟᱬᱜᱚ ᱟᱠᱟᱱᱟ, ᱟᱵᱚ ᱥᱟᱱᱛᱟᱲ ᱥᱟᱶᱛᱟ ᱨᱮᱫᱚ ᱱᱤᱦᱟᱹᱛᱤ ᱠᱟᱹᱴᱤᱡ ᱠᱚᱢ ᱧᱚᱜ ᱜᱮᱞᱤᱧ ᱟᱹᱭᱠᱟᱹᱣᱟ᱾ ᱠᱟᱨᱚᱱ ᱥᱳᱥᱟᱞ ᱢᱤᱰᱤᱭᱟ ᱱᱮ ᱦᱚᱲ ᱦᱚᱸ ᱠᱚᱢ ᱵᱮᱥᱤ ᱜᱷᱟᱱᱴᱟᱭ ᱵᱟᱲᱟᱭ ᱦᱩᱭᱩᱜᱼᱟ, ᱠᱤᱱᱛᱩ ᱱᱚᱝᱠᱟᱱ ᱫᱷᱚᱨᱚᱱ ᱨᱮᱱᱟᱝ ᱴᱚᱯᱤᱠ ᱤᱫᱤ ᱠᱟᱛᱮᱫ ᱥᱮ ᱱᱚᱣᱟ ᱢᱤᱫᱴᱮᱡ ᱱᱩᱱ ᱢᱟᱨᱟᱝ ᱢᱤᱫᱴᱮᱡ ᱮᱥᱮᱱᱥᱤᱭᱟᱞ ᱴᱚᱯᱤᱠ ᱤᱫᱤ ᱠᱟᱛᱮᱫ ᱠᱚ ᱠᱟᱹᱢᱤ ᱠᱟᱱᱟ, ᱚᱱᱠᱟ ᱫᱚ ᱵᱟᱝ ᱧᱮᱞ ᱟᱠᱟᱱᱟ᱾ ᱱᱚᱣᱟ ᱫᱚ ᱟᱵᱮᱱᱟᱜ ᱜᱮ ᱯᱳᱭᱞᱳ᱾ ᱦᱮᱸ ᱜᱚᱢᱠᱮ, ᱞᱟᱹᱭ ᱵᱮᱱ᱾ ᱦᱳᱭ, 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 ᱥᱤᱫᱩᱨᱟᱢ ᱜᱚᱢᱠᱮ, ᱤᱧ ᱯᱟᱦᱴᱟ ᱥᱮᱫ ᱠᱷᱚᱱ ᱥᱟᱹᱨᱤᱜᱮ ᱟᱹᱰᱤ ᱨᱟᱹᱥᱠᱟᱹᱧ ᱵᱩᱡᱷᱟᱹᱣᱮᱫᱼᱟ ᱟᱨ ᱟᱹᱰᱤ ᱟᱹᱰᱤ ᱥᱟᱨᱦᱟᱣ ᱵᱚᱭᱦᱟ, ᱡᱮ ᱟᱢ ᱤᱧᱟᱹᱜ ᱡᱟᱦᱟᱸ ᱠᱟᱹᱢᱤ ᱦᱚᱨᱟ ᱥᱮ ᱤᱧᱟᱹᱜ ᱡᱟᱦᱟᱸ ᱨᱚᱯᱚᱲ ᱠᱚ, ᱛᱷᱩᱛᱤ ᱠᱚ ᱟᱸᱡᱚᱢ ᱵᱟᱲᱟ ᱟᱠᱟᱫ ᱟᱢ ᱟᱨ ᱱᱚᱣᱟ ᱟᱢ ᱵᱮᱥᱮᱢ ᱵᱩᱡᱷᱟᱹᱣᱟ, ᱱᱚᱣᱟ ᱟᱸᱡᱚᱢ ᱠᱟᱛᱮ ᱟᱹᱰᱤ ᱨᱟᱹᱥᱠᱟᱹᱧ ᱵᱩᱡᱷᱟᱹᱣ ᱠᱮᱫᱼᱟ᱾ ᱟᱹᱰᱤ ᱟᱹᱰᱤ ᱥᱟᱨᱦᱟᱣ ᱵᱚᱭᱦᱟ, ᱟᱹᱰᱤ ᱟᱹᱰᱤ ᱥᱟᱨᱦᱟᱣ᱾ ᱦᱳᱭ ᱜᱮ ᱜᱚᱢᱠᱮ, ᱟᱫᱚ ᱵᱤᱥᱮᱥ ᱠᱟᱛᱮᱫ ᱢᱤᱫ ᱠᱟᱛᱷᱟ ᱛᱮ ᱢᱮᱢᱮᱱ ᱜᱟᱱᱚᱜᱼᱟ, ᱱᱚᱜᱼᱚᱭ ᱱᱚᱣᱟ ᱡᱚᱛᱚ ᱥᱟᱶᱛᱟ ᱨᱮᱜᱮ ᱢᱮᱱᱟᱜᱼᱟ᱾ ᱟᱹᱞᱤᱧ ᱫᱚ ᱟᱫᱚ ᱠᱟᱹᱴᱤᱡ ᱜᱚᱞᱯᱷᱚ ᱫᱚ ᱚᱱᱛᱮ ᱥᱮᱫ ᱞᱤᱧ, ᱴᱚᱯᱤᱠ ᱥᱮᱫ ᱠᱟᱹᱴᱤᱡ ᱢᱟᱲᱟᱝ ᱨᱮᱱᱟᱜ ᱞᱤᱧ ᱪᱮᱥᱴᱟᱭᱮᱫᱟ, ᱦᱮᱸ, ᱨᱚᱯᱚᱲ ᱢᱟᱫᱽᱫᱷᱚᱢ ᱛᱮ᱾ ᱮᱠᱟᱞ, ᱮᱠᱟᱞ, ᱮᱠᱟᱞ᱾ ᱡᱚᱛᱚ ᱥᱟᱶᱛᱟ ᱨᱮᱜᱮ ᱠᱚᱢ ᱵᱮᱥᱤ ᱠᱩᱥᱚᱝᱥᱠᱟᱨ ᱵᱮᱱ ᱞᱟᱹᱭ ᱥᱮ ᱟᱸᱫᱷᱟ ᱯᱟᱹᱛᱭᱟᱹᱣ ᱵᱮᱱ ᱞᱟᱹᱭ, ᱡᱟᱦᱟᱸ ᱜᱮᱵᱮᱱ ᱚᱱᱟ ᱫᱚᱵᱮᱱ ᱤᱭᱟᱹ, ᱱᱚᱣᱟ ᱠᱚᱫᱚ ᱠᱚᱢ ᱵᱮᱥᱤ ᱡᱚᱛᱚ ᱥᱟᱶᱛᱟ ᱨᱮᱜᱮ ᱢᱮᱱᱟᱜᱼᱟ᱾ ᱢᱮᱱᱠᱷᱟᱱ ᱟᱹᱞᱤᱧ ᱦᱚᱸ ᱢᱟᱱᱮ ᱡᱟ ᱩᱰᱟᱹᱝ ᱧᱮᱞ ᱦᱩᱭ ᱟᱠᱟᱱᱟ, ᱱᱮ ᱦᱚᱲᱟᱝ ᱢᱟᱱᱮ ᱵᱟᱥᱛᱚᱵ ᱮᱠᱥᱯᱤᱨᱤᱭᱮᱱᱥ ᱨᱮᱱᱟᱜ ᱯᱚᱨᱤᱯᱨᱮᱠᱠᱷᱤᱛᱮ ᱞᱤᱧ ᱞᱟᱹᱭ ᱮᱫᱟ, ᱡᱮ ᱯᱟᱞᱮᱱ ᱟᱵᱚ ᱥᱟᱱᱛᱟᱲ ᱥᱟᱶᱛᱟ ᱨᱮᱫᱚ ᱱᱚᱣᱟ ᱨᱮᱱᱟᱜ ᱯᱨᱚᱵᱷᱟᱵᱽ ᱫᱚ ᱠᱟᱹᱴᱤᱡ ᱡᱟᱹᱥᱛᱤ ᱧᱚᱜ ᱜᱮ ᱱᱤᱛ ᱦᱚᱸ ᱢᱮᱱᱟᱜ ᱟᱱ ᱜᱮᱭᱟ᱾ ᱛᱚ ᱤᱧ ᱞᱮᱠᱟᱱ ᱟᱹᱰᱤ ᱟᱹᱰᱤ ᱦᱚᱲ ᱜᱮ, ᱱᱮ ᱦᱚᱲ ᱫᱚ ᱥᱟᱫᱷᱟᱨᱚᱱ ᱦᱚᱲ, ᱦᱮᱸ, ᱠᱟᱹᱢᱤ ᱡᱚᱝ ᱦᱚᱲ ᱛᱚ, ᱟᱹᱰᱤ ᱟᱹᱰᱤ ᱦᱚᱲ ᱜᱮ ᱱᱚᱣᱟ ᱤᱫᱤ ᱠᱟᱛᱮᱫ ᱩᱱᱟᱹᱜ ᱦᱚᱭᱛᱚ ᱪᱟᱨᱪᱟ ᱨᱮᱱᱟᱝ ᱚᱠᱛᱚ ᱦᱚᱸ ᱵᱟᱝ ᱧᱟᱢᱚᱜᱼᱟ, ᱥᱮ ᱯᱷᱮᱰ ᱠᱷᱚᱱ ᱜᱮ ᱟᱨᱠᱤ, ᱠᱟᱹᱴᱤᱡ ᱠᱷᱚᱱ ᱜᱮ ᱟᱵᱚ ᱥᱮᱫᱟᱭ ᱦᱚᱲ ᱠᱚᱣᱟᱜ, ᱢᱟᱱᱮ ᱥᱮᱫᱟᱭ ᱦᱚᱲ ᱢᱟᱱᱮ ᱟᱹᱞᱤᱧ ᱞᱤᱧ ᱞᱟᱹᱭ ᱞᱟᱹᱜᱤᱫᱚᱜ ᱠᱟᱱᱟ, ᱟᱵᱚᱨᱮᱱ ᱯᱩᱨᱵᱚ ᱯᱩᱨᱩᱥ, ᱢᱟᱱᱮ ᱵᱟᱵᱟ ᱛᱟᱠᱚ, ᱫᱟᱫᱩ ᱛᱟᱠᱚ, ᱦᱮᱸ, ᱩᱱᱠᱩ ᱡᱟᱦᱟᱸᱭᱟᱜ ᱴᱟᱪ ᱨᱮ ᱟᱵᱚ ᱵᱚᱱ ᱦᱟᱨᱟ ᱵᱩᱨᱩᱜ ᱠᱟᱱ ᱫᱚ, ᱱᱩᱠᱩ ᱴᱷᱮᱱ ᱠᱷᱚᱱ ᱟᱵᱚ ᱢᱤᱫᱴᱮᱡ ᱡᱤᱱᱤᱥ ᱵᱷᱟᱜᱮ ᱵᱷᱟᱵ ᱛᱮᱵᱚᱱ ᱯᱷᱤᱰ ᱟᱹᱜᱩ ᱟᱠᱟᱫᱟ᱾ ᱱᱚᱣᱟ ᱫᱚ ᱟᱸᱡᱚᱢ ᱛᱮ ᱠᱟᱹᱴᱤᱡ ᱚᱯᱚᱥᱚᱴᱚ ᱵᱩᱡᱷᱟᱹᱜ ᱨᱮᱦᱚᱸ, ᱵᱟᱥᱛᱚᱵ ᱡᱟᱦᱟᱸ ᱟᱨᱠᱤ ᱧᱮᱞ ᱦᱩᱭ ᱠᱟᱱᱟ ᱱᱮ ᱦᱚᱲᱟᱝ ᱡᱤᱭᱚᱱ ᱠᱷᱟᱸᱰᱟᱣ ᱛᱟᱞᱟᱛᱮ, ᱱᱤᱭᱟᱹ ᱩᱰᱟᱹᱝ ᱤᱛᱤᱢᱚᱫᱽᱫᱷᱮ ᱡᱟᱦᱟᱸ ᱧᱮᱞ ᱦᱩᱭ ᱠᱟᱱᱟ ᱡᱮ ᱠᱩᱥᱚᱝᱥᱠᱟᱨ ᱥᱮ ᱟᱸᱫᱷᱟ ᱯᱟᱹᱛᱭᱟᱹᱣ ᱫᱚ ᱵᱤᱥᱮᱥ ᱠᱟᱛᱮ ᱟᱵᱚ ᱥᱟᱱᱛᱟᱲ ᱥᱟᱶᱛᱟ ᱨᱮᱫᱚ ᱠᱟᱹᱴᱤᱡ ᱟᱹᱰᱤ ᱜᱟᱹᱦᱤᱨ ᱥᱟᱺᱦᱤᱡ ᱜᱮ ᱨᱮᱦᱮᱫ ᱫᱚ ᱵᱤᱫ ᱢᱮᱱᱟᱜᱼᱟ᱾ ᱱᱚᱣᱟ ᱫᱚ ᱟᱹᱞᱤᱧᱟᱝ ᱢᱟᱱᱮ ᱮᱠᱥᱯᱤᱨᱤᱭᱮᱱᱥ ᱵᱮᱥ ᱛᱮᱜᱮ ᱠᱟᱛᱷᱟ ᱞᱤᱧ ᱞᱟᱹᱭᱮᱜᱼᱟ᱾ ᱟᱵᱚ ᱟᱛᱳ ᱚᱲᱟᱜ ᱨᱮ ᱱᱤᱛ ᱦᱚᱸ ᱢᱟᱱᱮ ᱮᱢᱚᱱ ᱮᱢᱚᱱ ᱟᱸᱫᱷᱟ ᱯᱟᱹᱛᱭᱟᱹᱣ ᱠᱚᱨᱮᱱᱟᱝ ᱪᱚᱞ ᱢᱮᱱᱟᱜ ᱜᱮᱭᱟ, ᱡᱟᱦᱟᱸ ᱫᱚ ᱡᱟᱦᱟᱸᱭ ᱠᱚ ᱟᱵᱚ ᱥᱟᱱᱛᱟᱲ ᱵᱚᱭᱦᱟ ᱠᱚ ᱠᱟᱹᱴᱤᱡ ᱛᱷᱚᱲᱟ ᱵᱚᱦᱚᱛ ᱠᱚ ᱚᱞᱚᱜ ᱯᱟᱲᱦᱟᱣ ᱠᱚ ᱪᱮᱫ ᱟᱠᱟᱫᱟ, ᱦᱮᱸ, ᱩᱱᱠᱩ ᱦᱚᱸ ᱯᱟᱸᱡᱟ ᱛᱮ ᱵᱟᱝ ᱠᱚ ᱧᱟᱢᱟ᱾ ᱦᱮᱸ, ᱡᱟᱦᱟᱸ ᱨᱮᱫᱚ ᱟᱵᱮᱱ ᱞᱮᱠᱟᱱ ᱞᱚᱡᱤᱠᱮᱞ ᱦᱚᱲ ᱢᱤᱫᱴᱮᱡ ᱯᱨᱚᱛᱤᱱᱤᱫᱷᱤ ᱦᱤᱥᱟᱹᱵ ᱛᱮ ᱥᱟᱶᱛᱟ ᱛᱟᱞᱟᱨᱮ ᱛᱤᱸᱜᱩ ᱨᱟᱠᱟᱵ ᱥᱮ ᱡᱚᱱᱚᱢᱟᱱᱚᱥ ᱨᱮ ᱟᱵᱮᱱ ᱞᱮᱠᱟᱱ ᱦᱚᱲᱟᱝ ᱢᱤᱫᱴᱮᱡ ᱩᱯᱚᱥᱛᱷᱤᱛᱤ ᱫᱚ ᱟᱹᱰᱤ, ᱪᱮᱫ ᱞᱤᱧ ᱞᱟᱹᱭᱟ, ᱟᱹᱰᱤ ᱜᱟᱹᱦᱤᱨ ᱜᱮ ᱢᱟᱭᱱᱮᱭ ᱫᱚᱦᱚᱭ ᱜᱮᱭᱟ᱾ ᱚᱱᱟ ᱦᱚᱛᱮᱡ ᱛᱮ ᱟᱵᱮᱱ ᱟᱹᱰᱤ ᱟᱹᱰᱤ ᱜᱮᱞᱤᱧ ᱥᱟᱨᱦᱟᱣ ᱵᱮᱱᱟ, ᱟᱵᱮᱱ ᱵᱮᱱ ᱠᱟᱹᱢᱤᱭᱮᱫᱟ᱾ ᱱᱚᱣᱟ ᱨᱮᱫᱚ ᱦᱚᱭᱛᱚ ᱥᱚᱴᱷᱤᱠ ᱫᱚ ᱵᱟᱝᱞᱤᱧ ᱞᱟᱹᱭ ᱫᱟᱲᱮᱭᱟᱜ ᱠᱟᱱᱟ, ᱵᱤᱥᱮᱥ ᱠᱟᱛᱮ ᱟᱵᱚ ᱥᱟᱱᱛᱟᱲ ᱥᱟᱶᱛᱟ ᱨᱮᱫᱚ ᱮᱥᱠᱟᱨ ᱜᱮ ᱡᱟᱹᱱᱤᱡ ᱦᱟᱸᱜ ᱠᱷᱟᱱ ᱯᱟᱹᱣᱲᱤ ᱵᱮᱱ ᱜᱤᱰᱤ ᱟᱠᱟᱫᱼᱟ, ᱥᱮ ᱟᱵᱮᱱ ᱛᱟᱭᱚᱢ ᱥᱮ ᱟᱵᱮᱱ ᱥᱟᱶᱛᱮ ᱟᱨᱦᱚᱸ ᱢᱮᱱᱟᱜ ᱠᱚᱣᱟ, ᱩᱱᱟᱹᱜ ᱡᱟᱱᱠᱟᱨᱤ ᱵᱟᱹᱱᱩᱜᱼᱟ ᱱᱮ ᱦᱚᱲᱟᱜ ᱫᱚ᱾ ᱦᱮᱸ, ᱛᱚ ᱚᱱᱮ ᱚᱱᱟᱜᱮ ᱠᱟᱛᱷᱟ ᱫᱚ, ᱱᱚᱣᱟ ᱢᱮᱱᱛᱮᱜᱮ ᱱᱚᱣᱟᱴᱟᱝ ᱢᱟᱱᱮ ᱵᱷᱩᱢᱤᱠᱟ ᱫᱚᱞᱤᱧ ᱪᱟᱵᱟᱭᱮᱫᱟ, ᱡᱮ ᱟᱵᱮᱱ ᱡᱟᱵᱮᱱ ᱠᱟᱹᱢᱤ ᱠᱟᱱᱟ, ᱚᱱᱟ ᱫᱚ ᱟᱹᱞᱤᱧ ᱞᱮᱠᱟ ᱟᱭᱢᱟ ᱟᱭᱢᱟ ᱦᱚᱲ ᱜᱮ ᱡᱟᱦᱟᱸᱭ ᱠᱟᱹᱴᱤᱡ ᱵᱩᱨᱫᱷᱤ ᱜᱮᱭᱟᱱ ᱛᱮ ᱛᱷᱚᱲᱟ ᱵᱚᱦᱚᱛ ᱠᱚ ᱟᱹᱠᱤᱞ ᱟᱠᱟᱱᱟ ᱥᱮ ᱟᱠᱚ ᱱᱤᱡᱮ ᱫᱤᱥ ᱦᱩᱫᱤᱥ ᱠᱚ ᱟᱨᱡᱟᱣ ᱫᱟᱲᱮᱭᱟᱜᱼᱟ, ᱡᱟ ᱩᱰᱤᱡ ᱜᱮ, ᱛᱚ ᱟᱵᱮᱱᱟᱜ ᱠᱟᱹᱢᱤ ᱟᱹᱰᱤ ᱥᱟᱨᱦᱟᱣ ᱢᱮᱫ ᱛᱮᱜᱮ ᱠᱚ ᱧᱮᱞᱟ᱾ ᱟᱵᱟᱨ ᱱᱚᱣᱟ ᱨᱮᱱᱟᱜ ᱚᱯᱳᱡᱤᱴ ᱥᱟᱭᱤᱰ ᱦᱚᱸ ᱢᱮᱱᱟᱜᱼᱟ, ᱚᱱᱟ ᱫᱚ ᱵᱟᱝᱞᱤᱧ ᱞᱟᱹᱭᱫᱟ, ᱠᱤᱱᱛᱩ ᱵᱤᱥᱮᱥ ᱠᱟᱛᱮ ᱭᱩᱛᱷ ᱠᱚ ᱟᱥᱛᱮ ᱟᱥᱛᱮ ᱵᱷᱩᱞ ᱵᱷᱟᱸᱜᱟᱜ ᱠᱟᱱ ᱛᱟᱠᱚᱣᱟ᱾ ᱞᱟᱦᱟ ᱥᱮᱫᱟᱭ ᱨᱮᱱᱟᱝ ᱡᱟᱦᱟᱸ ᱢᱤᱫᱴᱮᱡ ᱤᱭᱟᱹ ᱛᱟᱦᱮᱸ ᱠᱟᱱᱟ, ᱢᱟᱱᱮ ᱟᱸᱫᱷᱟ ᱯᱟᱹᱛᱭᱟᱹᱣ ᱥᱮ ᱠᱩᱥᱚᱝᱥᱠᱟᱨ ᱤᱫᱤ ᱠᱟᱛᱮ ᱡᱟᱦᱟᱸ ᱢᱤᱫᱴᱮᱡ ᱯᱮᱨᱟᱢᱤᱴᱟᱨ ᱛᱟᱦᱮᱸ ᱠᱟᱱᱟ, ᱚᱱᱟ ᱯᱮᱨᱟᱢᱤᱴᱟᱨ ᱠᱷᱚᱱ ᱫᱚ ᱚᱱᱟ ᱥᱤᱠᱷᱱᱟᱹᱛ ᱨᱮᱱᱟᱜ, ᱟᱹᱠᱤᱞ ᱨᱮᱱᱟᱜ ᱟᱨᱡᱟᱣ ᱛᱮ ᱠᱚᱢ ᱵᱮᱥᱤ ᱠᱚ ᱩᱰᱩᱠ ᱦᱤᱡᱩᱜ ᱠᱟᱱᱟ᱾ ᱟᱫᱚ ᱱᱤᱛ ᱫᱚ ᱫᱚᱨᱠᱟᱨ ᱱᱚᱣᱟ ᱥᱟᱶᱛᱟ ᱨᱮ ᱟᱵᱮᱱ ᱞᱮᱠᱟᱱ ᱢᱤᱫᱴᱮᱡ, ᱢᱟᱱᱮ ᱪᱮᱫ ᱠᱚ ᱞᱟᱹᱭᱟ, ᱟᱹᱞᱤᱧ, ᱞᱟᱹᱣᱲᱤᱭᱟᱹ ᱠᱚ ᱞᱟᱹᱭᱟ, ᱡᱟᱦᱟᱸᱭ ᱢᱟᱹᱡᱷᱤ ᱱᱟᱹᱣᱠᱟᱹᱭ ᱪᱟᱞᱟᱣᱟ, ᱩᱱᱤ ᱫᱚ ᱪᱤᱞᱤ ᱠᱚ ᱢᱮᱛᱟᱭᱟ? ᱟᱵᱚ ᱥᱟᱱᱛᱟᱲ ᱛᱮ ᱞᱟᱹᱣᱲᱤᱭᱟᱹ ᱜᱮᱵᱚᱱ ᱢᱮᱛᱟ ᱠᱚᱣᱟ, ᱦᱮᱸ ᱥᱮ? ᱦᱳᱭ, ᱦᱳᱭ᱾ ᱟᱵᱮᱱ ᱞᱮᱠᱟᱱ, ᱦᱳᱭ, ᱟᱵᱮᱱ ᱞᱮᱠᱟᱱ ᱞᱟᱹᱣᱲᱤᱭᱟᱹ ᱥᱟᱶᱛᱟ ᱨᱮ ᱨᱟᱠᱟᱵ ᱦᱤᱡᱩᱜ ᱫᱚ ᱮᱠᱟᱱᱛᱚ ᱡᱚᱨᱩᱨ ᱠᱟᱱᱟ᱾ ᱱᱚᱣᱟ ᱫᱚ ᱟᱵᱚᱣᱟᱝ, ᱢᱟᱱᱮ, ᱥᱟᱵ ᱫᱟᱲᱮᱭᱟᱜ ᱵᱮᱱ, ᱞᱟᱹᱭ ᱟᱵᱮᱱ, ᱱᱤᱛᱚᱜ ᱟᱵᱚ ᱥᱟᱱᱛᱟᱲ ᱥᱚᱢᱟᱡᱽ ᱨᱮᱱᱟᱜ ᱢᱤᱫᱴᱮᱡ ᱯᱷᱟᱱᱰᱟᱢᱮᱱᱴᱟᱞ ᱱᱤᱰᱥ ᱠᱟᱱᱟ᱾ ᱮᱸᱰᱮᱠᱷᱟᱱ ᱜᱮ ᱦᱚᱭᱛᱳ ᱵᱷᱚᱵᱤᱥᱥᱚᱛ ᱨᱮ ᱡᱟᱦᱟᱱᱟᱜ ᱵᱚᱱ ᱯᱨᱚᱰᱟᱠᱴᱤᱵᱷᱤᱴᱤ, ᱢᱟᱱᱮ ᱯᱨᱚᱰᱟᱠᱴ, ᱢᱟᱱᱮ ᱚᱱᱠᱟᱱ ᱯᱨᱚᱰᱟᱠᱴᱤᱵᱷᱤᱴᱤ ᱠᱳᱱᱳ ᱡᱤᱱᱤᱥ ᱦᱚᱭᱛᱳ ᱵᱚᱱ ᱥᱟᱶᱛᱟ ᱨᱮᱵᱚᱱ ᱵᱟᱹᱜᱤ ᱦᱚᱴᱚ ᱫᱟᱲᱮᱭᱟᱜᱼᱟ, ᱯᱚᱡᱤᱴᱤᱵᱷ᱾ ᱟᱫᱚ ᱡᱟᱭᱦᱳᱠ, ᱱᱚᱣᱟ ᱜᱮ ᱟᱵᱮᱱ ᱩᱫᱽᱫᱮᱥᱥᱚ ᱠᱟᱛᱮᱫ ᱟᱹᱞᱤᱧᱟᱜ ᱢᱮᱱ ᱫᱚ, ᱚᱱᱛᱚᱨ ᱠᱷᱚᱱ ᱟᱹᱰᱤ ᱟᱹᱰᱤ ᱥᱟᱨᱦᱟᱣ ᱛᱟᱦᱮᱱ ᱠᱟᱱᱟ ᱟᱵᱮᱱ ᱞᱟᱹᱜᱤᱫ᱾ ᱦᱮᱸ, ᱱᱚᱝᱠᱟ ᱜᱮ ᱠᱟᱹᱢᱤ ᱤᱫᱤ ᱛᱟᱵᱚᱱ ᱵᱮᱱ᱾ ᱦᱮᱸ᱾ ᱤᱧ ᱞᱮᱠᱟᱱ ᱥᱟᱫᱷᱟᱨᱚᱱ ᱦᱚᱲ ᱨᱟᱹᱥᱠᱟᱹ ᱠᱚ ᱵᱩᱡᱟ᱾ ᱮᱠᱟᱞ, ᱮᱠᱟᱞ, ᱮᱠᱟᱞ᱾ ᱥᱤᱥᱩᱨᱟᱢ ᱵᱚᱭᱦᱟ, ᱤᱧ ᱦᱚᱸ ᱠᱩᱱᱩ ᱵᱟᱹᱵᱩ ᱴᱷᱮᱱᱤᱧ ᱱᱮᱦᱚᱨᱚᱜᱼᱟ, ᱤᱧ ᱦᱚᱸ ᱵᱟᱥ ᱮᱠᱟᱞ ᱵᱟᱨ ᱠᱟᱛᱷᱟ ᱜᱤᱧ ᱞᱟᱹᱭᱟ, ᱡᱮ ᱛᱤᱦᱤᱧᱟᱜ ᱡᱟᱦᱟᱸ ᱨᱚᱯᱚᱲ ᱟᱠᱷᱲᱟ ᱥᱟᱹᱨᱤᱜᱮ, ᱯᱩᱭᱞᱩ ᱠᱟᱛᱷᱟ ᱱᱚᱣᱟᱧ ᱞᱟᱹᱭᱟ, ᱤᱧ ᱥᱟᱹᱨᱤᱜᱮ ᱟᱹᱰᱤ ᱚᱱᱛᱚᱨ ᱠᱷᱚᱱᱟᱜ ᱤᱧ ᱞᱟᱹᱭᱟ ᱱᱚᱣᱟ ᱫᱚ᱾ ᱵᱟᱹᱧ ᱞᱟᱹᱭ ᱵᱟᱲᱟ ᱟᱠᱟᱫ ᱛᱤᱥ ᱦᱚᱸ᱾ ᱢᱮᱱᱠᱷᱟᱱ ᱛᱮᱦᱮᱧ ᱤᱧ ᱞᱟᱹᱭᱟ, ᱞᱟᱹᱭ ᱫᱟᱲᱮᱭᱟᱜ ᱟᱹᱧ ᱛᱮᱦᱮᱧ ᱡᱮ ᱟᱹᱰᱤ ᱨᱟᱹᱥᱠᱟᱹᱧ ᱵᱩᱡᱷᱟᱹᱣᱮᱫᱼᱟ ᱡᱮ ᱢᱤᱫᱴᱮᱱ ᱨᱚᱯᱚᱲ ᱵᱟᱠᱷᱨᱟ ᱤᱧ ᱡᱟᱦᱟᱸ ᱛᱤᱱᱟᱹᱜ ᱤᱧ ᱟᱸᱡᱚᱢ ᱠᱮᱫ ᱠᱩᱱᱩ ᱵᱟᱹᱵᱩ ᱴᱷᱮᱱ ᱡᱮ ᱠᱟᱹᱴᱤᱡ ᱨᱚᱯᱚᱲ ᱞᱟᱹᱜᱤᱫ ᱠᱟᱛᱷᱟ ᱞᱟᱦᱟ ᱟᱠᱟᱱᱟ, ᱛᱚ ᱤᱧ ᱢᱤᱫ ᱠᱟᱛᱷᱟ ᱨᱮᱜᱮᱧ ᱨᱮᱵᱮᱱ ᱜᱚᱫ ᱟᱠᱟᱱᱟ ᱡᱮ ᱮᱠᱟᱞ ᱱᱚᱣᱟ ᱛᱚ ᱤᱧ ᱠᱷᱚᱡᱚᱜ ᱠᱟᱱᱟ ᱡᱮ ᱟᱵᱚ ᱨᱚᱯᱚᱲ ᱢᱟᱵᱚᱱ᱾ ᱦᱮᱸ, ᱦᱩᱭ ᱫᱟᱲᱮᱭᱟᱜᱼᱟ ᱯᱟᱪᱮᱫ ᱟᱵᱚ ᱚᱠᱟ ᱨᱮᱪᱚ ᱠᱟᱹᱴᱤᱡ ᱮᱛᱚᱢ ᱠᱚᱭᱮ, ᱟᱵᱚᱣᱟᱜ ᱫᱤᱥ ᱦᱩᱫᱤᱥ ᱮᱛᱚᱢ ᱠᱚᱭᱮ ᱫᱟᱲᱮᱭᱟᱜᱼᱟ, ᱢᱮᱱᱠᱷᱟᱱ ᱱᱚᱝᱠᱟ ᱫᱚ ᱵᱟᱝ ᱠᱟᱱᱟ ᱡᱮ ᱟᱵᱚ ᱥᱟᱶ ᱥᱟᱹᱜᱟᱹᱭ ᱵᱟᱭ ᱡᱚᱲᱟᱣ ᱫᱟᱲᱮᱭᱟᱜᱼᱟ, ᱢᱟᱱᱮ ᱵᱟᱵᱚ ᱡᱚᱲᱟᱣ ᱫᱟᱲᱮᱭᱟᱜᱼᱟ, ᱱᱚᱝᱠᱟᱱᱟᱜ ᱠᱟᱛᱷᱟ ᱫᱚ ᱵᱟᱝ ᱠᱟᱱᱟ᱾ ᱦᱮᱸ, ᱱᱚᱜᱼᱚᱭ ᱡᱮ ᱢᱤᱫᱴᱮᱱ ᱱᱟᱜᱟᱢ ᱵᱮᱱᱟᱜ ᱞᱮᱠᱟᱱ ᱢᱤᱫᱴᱮᱱ ᱵᱚ ᱠᱟᱹᱢᱤ ᱫᱟᱲᱮᱭᱟᱜᱼᱟ, ᱡᱮ ᱟᱵᱚ ᱵᱷᱮᱜᱟᱨ ᱵᱷᱮᱜᱟᱨ ᱩᱭᱦᱟᱹᱨ ᱦᱩᱫᱤᱥ ᱦᱚᱲ ᱦᱚᱸ ᱡᱮ ᱱᱚᱜᱼᱚᱭ ᱢᱤᱫᱴᱮᱱ ᱵᱚᱭᱦᱟ ᱥᱟᱹᱜᱟᱹᱭ ᱞᱮᱠᱟ ᱛᱟᱞᱟᱛᱮ ᱱᱚᱜᱼᱚᱭ ᱵᱟᱨᱭᱟ ᱫᱤᱥ ᱦᱩᱫᱤᱥᱟᱱ ᱠᱚᱦᱚᱸ ᱵᱚ ᱨᱚᱯᱚᱲ ᱢᱤᱫ ᱫᱟᱲᱮᱭᱟᱜᱼᱟ ᱥᱮ ᱨᱚᱯᱚᱲ ᱫᱟᱲᱮᱭᱟᱜᱼᱟ ᱵᱚ᱾ ᱦᱮᱸ, ᱢᱤᱫᱴᱮᱱ ᱯᱮᱱᱮᱞ ᱨᱮ, ᱢᱤᱫᱴᱮᱱ ᱪᱮᱱᱮᱞ ᱨᱮ, ᱦᱮᱸ, ᱥᱮ ᱢᱤᱫᱴᱮᱱ ᱯᱟᱹᱴᱭᱟᱹ ᱨᱮ ᱫᱩᱲᱩᱵ ᱠᱟᱛᱮ, ᱱᱚᱜᱼᱚᱭ ᱱᱚᱝᱠᱟᱱᱟᱜ᱾ ᱦᱮᱸ, ᱱᱚᱣᱟ ᱫᱚ ᱥᱟᱹᱨᱤᱜᱮ ᱟᱹᱰᱤ ᱱᱟᱯᱟᱭ ᱠᱟᱛᱷᱟ ᱠᱟᱱᱟ᱾ ᱢᱤᱫ᱾ ᱫᱚᱥᱟᱨ ᱦᱩᱭᱩᱜ ᱠᱟᱱᱟ, ᱱᱤᱛ ᱫᱷᱟᱹᱨᱤᱡ ᱡᱟᱦᱟᱸ ᱜᱮ ᱵᱟᱨ ᱠᱟᱛᱷᱟ ᱟᱢ ᱦᱚᱸᱢ ᱨᱚᱲ ᱠᱮᱫ ᱛᱟᱞᱟᱝᱟ, ᱟᱢᱟᱜ ᱨᱚᱲ ᱟᱸᱡᱚᱢ ᱠᱟᱛᱮ ᱤᱧ ᱱᱤᱱᱟᱹᱜ ᱤᱧ ᱴᱷᱤᱠᱟᱹᱭᱮᱫᱼᱟ ᱡᱮ, ᱢᱟᱱᱮ, ᱡᱟᱜᱮ ᱟᱢᱮᱢ ᱞᱟᱹᱭ ᱠᱮᱫ ᱛᱟᱞᱟᱝᱟ, ᱥᱟᱹᱨᱤ ᱠᱟᱛᱷᱟ ᱱᱚᱣᱟ ᱠᱟᱱᱟ ᱡᱮ ᱛᱤᱦᱤᱧ ᱟᱯᱱᱟᱨᱟᱜ ᱨᱚᱲ ᱥᱮ ᱟᱯᱱᱟᱨᱟᱜ ᱡᱟᱦᱟᱸ ᱫᱤᱥ ᱦᱩᱫᱤᱥ, ᱟᱯᱱᱟᱨᱟᱜ ᱡᱟᱦᱟᱸ ᱩᱭᱦᱟᱹᱨ ᱦᱩᱫᱤᱥ, ᱟᱵᱚ ᱢᱟᱱᱣᱟ ᱞᱟᱹᱜᱤᱫ, ᱢᱟᱹᱱᱢᱤ ᱞᱟᱹᱜᱤᱫ, ᱟᱵᱚ ᱥᱟᱶᱛᱟ ᱞᱟᱹᱜᱤᱫ, ᱡᱟᱦᱟᱸᱴᱟᱜ ᱜᱮᱵᱚ ᱢᱮᱱ ᱢᱟ, ᱦᱮᱸ ᱥᱮ, ᱱᱚᱣᱟ ᱫᱚ ᱥᱟᱹᱨᱤᱜᱮ ᱱᱚᱜᱼᱚᱭ, ᱢᱟᱱᱮ ᱥᱤᱥᱩᱨᱟᱢ ᱜᱚᱝᱠᱮ, ᱟᱨ ᱱᱚᱜᱼᱚᱭ ᱡᱟᱦᱟᱸᱢ ᱞᱟᱹᱭ ᱠᱮᱫ ᱛᱟᱵᱚᱱᱟ, ᱵᱩᱡᱷᱟᱹᱣ ᱡᱟᱦᱟᱸ ᱟᱸᱜᱚᱪ ᱫᱟᱲᱮ, ᱡᱟᱦᱟᱸ ᱟᱸᱜᱚᱪ ᱫᱟᱲᱮ, ᱟᱸᱜᱚᱪ ᱨᱮᱱᱟᱜ ᱡᱟᱦᱟᱸ ᱫᱟᱲᱮ, ᱦᱮᱸ, ᱱᱚᱣᱟ ᱡᱩᱫᱤ ᱦᱩᱭᱩᱜᱼᱟ ᱪᱮ, ᱛᱚ ᱟᱹᱰᱤ ᱞᱚᱜᱚᱱ ᱥᱳᱥᱟᱞ ᱢᱤᱰᱤᱭᱟ ᱵᱟᱝ ᱠᱟᱛᱮ ᱱᱚᱜᱼᱚᱭ ᱯᱷᱤᱞᱰ ᱨᱮ ᱪᱟᱞᱟᱣ ᱠᱟᱛᱮ ᱟᱵᱚ ᱧᱟᱯᱟᱢ ᱧᱮᱯᱮᱞ ᱠᱟᱛᱮ ᱵᱚ ᱨᱚᱯᱚᱲ ᱫᱟᱲᱮᱭᱟᱜᱼᱟ᱾ ᱱᱚᱣᱟ ᱢᱤᱫᱴᱮᱱ ᱠᱩᱨᱩᱢᱩᱴᱩ ᱫᱚ ᱥᱟᱹᱨᱤ ᱠᱟᱱᱟ᱾ ᱟᱫᱚ ᱱᱚᱜᱼᱚᱭ ᱱᱚᱣᱟ ᱡᱟᱦᱟᱸ ᱟᱢᱮᱢ ᱠᱩᱨᱩᱢᱩᱴᱩ ᱟᱠᱟᱫ ᱨᱚᱯᱚᱲ ᱵᱟᱠᱷᱨᱟ, ᱱᱚᱣᱟ ᱞᱟᱹᱜᱤᱫ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱛᱟᱦᱮᱱ ᱠᱟᱱᱟ᱾ ᱪᱮᱫᱟᱜ ᱥᱮ ᱟᱹᱰᱤ ᱜᱟᱱ ᱦᱚᱲ ᱚᱱᱠᱟ ᱢᱮᱱᱟᱜ ᱵᱚᱱᱟ ᱡᱮ ᱨᱚᱯᱚᱲ ᱜᱮ ᱵᱟᱵᱚ ᱨᱮᱵᱮᱱ ᱠᱟᱱᱟ, ᱥᱮ ᱨᱚᱯᱚᱲ ᱜᱮ ᱵᱟᱵᱚ ᱵᱚᱲᱦᱮᱜ ᱠᱟᱱᱟ, ᱥᱮ ᱨᱚᱯᱚᱲ ᱞᱟᱹᱜᱤᱫ ᱟᱵᱚᱣᱟᱜ ᱢᱚᱱᱮ ᱵᱟᱵᱚ ᱟᱹᱛᱨᱩᱧᱮᱫ ᱛᱟᱵᱚᱱᱟ, ᱦᱮᱸ ᱥᱮ? ᱱᱚᱜᱼᱚᱭ ᱱᱚᱣᱟ ᱦᱩᱭ ᱫᱟᱲᱮᱭᱟᱜᱼᱟ ᱡᱮ ᱦᱚᱭᱛᱳ ᱚᱠᱟᱨᱮ ᱪᱚ ᱟᱵᱚ ᱮᱛᱚᱢ ᱠᱚᱭᱮᱜ ᱠᱟᱱ ᱛᱟᱵᱚᱱᱟ, ᱩᱭᱦᱟᱹᱨ ᱦᱩᱫᱤᱥ ᱠᱚ ᱦᱩᱭ ᱫᱟᱲᱮᱭᱟᱜᱼᱟ᱾ ᱦᱮᱸ, ᱢᱮᱱᱠᱷᱟᱱ ᱱᱚᱣᱟ ᱫᱚ ᱮᱠᱟᱞ ᱵᱟᱝ ᱦᱩᱭᱩᱜ ᱫᱚᱨᱠᱟᱨ ᱠᱟᱱᱟ ᱡᱮ ᱚᱱᱟ ᱪᱮᱛᱟᱱ ᱨᱮ ᱵᱟᱵᱚ ᱨᱚᱯᱚᱲ ᱢᱟ, ᱱᱚᱝᱠᱟ ᱫᱚ ᱵᱟᱝ, ᱨᱚᱯᱚᱲ ᱦᱩᱭᱩᱜ ᱞᱟᱹᱠᱛᱤ ᱠᱟᱱᱟ᱾ ᱚᱱᱟ ᱛᱚᱨᱠᱚ ᱵᱤᱛᱚᱨᱠᱚ ᱦᱩᱭ ᱫᱟᱲᱮᱭᱟᱜᱼᱟ, ᱞᱚᱡᱤᱠ ᱟᱱᱞᱚᱡᱤᱠ ᱠᱟᱛᱷᱟ ᱛᱟᱦᱮᱸ ᱫᱟᱲᱮᱭᱟᱜᱼᱟ, ᱦᱮᱸ ᱥᱮ? ᱦᱮᱸ, ᱱᱳ ᱢᱮᱴᱟᱨ, ᱵᱟᱴ ᱟᱵᱚ ᱢᱤᱫᱴᱮᱱ ᱡᱟᱭᱜᱟ, ᱢᱤᱫᱴᱮᱱ ᱡᱚᱛᱚ ᱦᱚᱲᱟᱜ ᱦᱩᱫᱤᱥ ᱢᱮᱱᱟᱜ ᱛᱟᱵᱚᱱᱟ, ᱡᱮᱢᱚᱱ ᱟᱢᱟᱜ ᱦᱚᱸ ᱦᱩᱫᱤᱥ ᱢᱮᱱᱟᱜᱼᱟ ᱡᱮ ᱥᱟᱶᱛᱟ ᱨᱮ ᱦᱚᱲ ᱤᱫᱤ ᱠᱟᱛᱮ, ᱦᱚᱲᱟᱜ ᱠᱟᱛᱷᱟ ᱨᱟᱠᱟᱵ ᱠᱟᱛᱮ ᱪᱮᱫ ᱮᱴᱠᱮᱴᱚᱬᱮ ᱠᱚ ᱢᱮᱱᱟᱜ ᱟᱠᱟᱫ, ᱱᱚᱣᱟ ᱥᱚᱫᱚᱨ ᱥᱟᱢᱟᱝ ᱠᱟᱛᱮ ᱱᱚᱣᱟ ᱥᱚᱞᱦᱮ ᱟᱵᱚ ᱚᱠᱟ ᱞᱮᱠᱟᱨᱮ᱾ ᱛᱚ ᱚᱱᱮ ᱚᱱᱠᱟ ᱥᱟᱱᱟᱢ ᱟᱯᱱᱟᱨ ᱦᱚᱸ ᱠᱩᱨᱩᱢᱩᱴᱩ ᱛᱟᱦᱮᱱ ᱠᱟᱱᱟ ᱡᱮ ᱟᱵᱚ ᱛᱟᱞᱟᱨᱮ ᱡᱟᱦᱟᱸ, ᱡᱮᱢᱚᱱ ᱤᱧ ᱞᱟᱹᱭᱮᱫ ᱛᱟᱦᱮᱱᱤᱧ ᱚᱱᱟᱜᱮ ᱡᱮ ᱥᱟᱭᱮᱱᱴᱤᱯᱷᱤᱠ ᱴᱮᱢᱯᱟᱨᱟᱢᱮᱱᱴ ᱟᱨ ᱮᱯᱞᱤᱠᱮᱥᱚᱱ ᱚᱯᱷ ᱥᱟᱭᱮᱱᱥ, ᱦᱮᱸ, ᱱᱚᱣᱟ ᱟᱵᱚ ᱛᱤᱱᱟᱹᱜ ᱞᱟᱹᱠᱛᱤᱭᱟ, ᱦᱮᱸ, ᱛᱤᱱᱟᱹᱜ ᱚᱱᱟ ᱟᱵᱚ ᱵᱟᱲᱟᱭ ᱞᱟᱹᱠᱛᱤ ᱠᱟᱱᱟ, ᱥᱟᱶ ᱥᱟᱶᱛᱮ ᱡᱟᱦᱟᱸ ᱟᱵᱚ ᱥᱚᱝᱵᱤᱫᱷᱟᱱ ᱞᱮᱠᱟᱛᱮ ᱥᱮ ᱫᱤᱥᱚᱢ ᱨᱮᱱᱟᱜ ᱟᱹᱱ ᱟᱹᱨᱤ ᱞᱮᱠᱟᱛᱮ ᱡᱟᱦᱟᱸ ᱞᱮᱠᱟ ᱟᱨᱴᱤᱠᱮᱞ 25 ᱴᱩ 28, ᱦᱮᱸ, ᱱᱚᱣᱟ ᱵᱟᱲᱟᱭ ᱡᱟᱦᱟᱸ ᱛᱤᱱᱟᱹᱜ ᱞᱟᱹᱠᱛᱤᱭᱟ, ᱩᱱᱟᱹᱜ ᱜᱮ ᱵᱟᱲᱟᱭ ᱞᱟᱹᱠᱛᱤ ᱛᱟᱵᱚᱱᱟ ᱟᱨᱴᱤᱠᱮᱞ 51A close ᱫᱟᱵᱮ H, ᱦᱮᱸ ᱥᱮ, ᱱᱚᱜᱼᱚᱭ ᱱᱚᱣᱟ᱾ ᱛᱚ ᱚᱱᱟ ᱟᱵᱚ ᱴᱷᱮᱱ ᱵᱟᱝ ᱥᱟᱯᱷᱟ ᱯᱷᱟᱨᱪᱟ ᱟᱠᱟᱱ ᱛᱮ ᱠᱟᱛᱷᱟ ᱠᱟᱛᱷᱟ ᱨᱮ ᱠᱟᱹᱴᱤᱡ ᱟᱵᱚ ᱦᱟᱱᱛᱮ ᱱᱟᱛᱮ ᱧᱚᱜᱚᱜ ᱠᱟᱱ ᱛᱟᱵᱚᱱ ᱜᱮᱭᱟ, ᱮᱛᱚᱢ ᱠᱚᱭᱚᱜᱚᱜ ᱠᱟᱱ ᱛᱟᱵᱚᱱᱟ, ᱡᱟᱦᱟᱸ ᱠᱷᱟᱹᱛᱤᱨ ᱫᱩᱠ ᱫᱚ ᱟᱯᱱᱟᱨ ᱦᱚᱸᱭ ᱥᱚᱫᱚᱨᱮᱫ ᱛᱟᱵᱚᱱᱟ᱾ ᱦᱳᱭ, ᱢᱟ ᱦᱩᱰᱤᱧ ᱢᱟᱪᱷᱟᱛᱮ᱾ ᱦᱳᱭ, ᱦᱳᱭ᱾ ᱵᱟᱝ, ᱵᱟᱝ, ᱟᱹᱰᱤ ᱟᱹᱰᱤ ᱥᱟᱨᱦᱟᱣ ᱜᱚᱢᱠᱮ᱾ ᱱᱚᱣᱟ ᱠᱚ ᱛᱚᱨᱡᱟ ᱵᱟᱝ ᱛᱟᱦᱮᱸ ᱞᱮᱱᱠᱷᱟᱱ ᱥᱮ ᱛᱚᱨᱠᱚ ᱵᱤᱛᱚᱨᱠᱚ ᱠᱟᱛᱷᱟ ᱨᱮ ᱨᱚᱯᱚᱲ ᱛᱟᱯᱟᱢ ᱵᱟᱝ ᱛᱟᱦᱮᱸ ᱞᱮᱱᱠᱷᱟᱱ ᱛᱤᱥ ᱦᱚᱸ ᱢᱤᱫᱴᱮᱡ ᱱᱟᱣᱟ ᱡᱤᱱᱤᱥ ᱫᱚ ᱵᱟᱝ ᱩᱰᱩᱝ ᱟᱠᱟᱱᱟ᱾ ᱟᱵᱮᱱ ᱡᱩᱫᱤ ᱯᱷᱮᱰ ᱠᱷᱚᱱ ᱢᱟᱱᱮ ᱱᱤᱛ ᱫᱷᱟᱹᱵᱤᱡ ᱡᱟᱦᱟᱸ ᱠᱚᱜᱮ ᱢᱟᱱᱮ ᱢᱟᱹᱱᱢᱤ ᱵᱮᱱ ᱞᱟᱹᱭ ᱥᱮ ᱵᱤᱜᱽᱜᱟᱱ ᱵᱮᱱ ᱞᱟᱹᱭ ᱥᱮ ᱡᱟᱦᱟᱸᱭ ᱜᱮᱵᱮᱱ ᱞᱟᱹᱭ, ᱢᱤᱫᱴᱮᱡ ᱡᱟᱦᱟᱸ ᱡᱤᱱᱤᱥ ᱠᱚ ᱤᱱᱳᱵᱷᱮᱥᱚᱱ ᱟᱠᱟᱜᱼᱟ, ᱟᱵᱤᱥᱠᱟᱨ ᱟᱠᱟᱜᱼᱟ ᱠᱚ, ᱚᱱᱟ ᱵᱷᱤᱛᱤᱨ ᱨᱮ ᱱᱚᱜᱼᱚᱭ ᱱᱚᱝᱠᱟᱱᱟᱜ ᱛᱟᱯᱟᱢ ᱠᱷᱟᱹᱯᱟᱹᱨᱤ ᱚᱱᱟ ᱵᱤᱥᱚᱭ ᱤᱫᱤ ᱠᱟᱛᱮ ᱚᱱᱟ ᱫᱚ ᱛᱟᱦᱮᱱ ᱜᱮᱭᱟ᱾ ᱵᱟᱠᱷᱟᱱ ᱫᱚ ᱱᱤᱨᱟᱹᱴ ᱡᱤᱱᱤᱥ ᱫᱚ ᱵᱟᱝ ᱦᱟᱹᱛᱲᱟᱹᱣ ᱧᱟᱢᱚᱜᱼᱟ᱾ ᱱᱚᱣᱟ ᱫᱚ ᱫᱷᱚᱨᱢᱚ ᱠᱟᱱᱟ, ᱢᱟᱱᱮ ᱫᱷᱚᱨᱚᱢ ᱨᱮᱱᱟᱜ ᱠᱟᱛᱷᱟ ᱨᱮᱵᱚᱱ ᱦᱤᱡᱩᱜ ᱠᱟᱱᱟ ᱛᱚ, ᱟᱫᱚ ᱟᱞᱴᱤᱢᱮᱴᱞᱤ ᱫᱷᱚᱨᱚᱢ ᱜᱮ ᱦᱤᱡᱩᱜ ᱠᱟᱱᱟ ᱱᱚᱰᱮ ᱦᱚᱸ᱾ ᱢᱟᱱᱮ ᱢᱤᱫᱴᱮᱡ ᱡᱤᱱᱤᱥ ᱨᱮᱱᱟᱜ ᱱᱚᱣᱟ ᱜᱮ ᱫᱷᱚᱨᱢᱚ ᱠᱟᱱᱟ ᱡᱮ ᱟᱵᱮᱱ ᱟᱵᱮᱱ ᱞᱮᱠᱟ ᱵᱮᱱ ᱞᱟᱹᱭ ᱠᱮᱜᱼᱟ, ᱟᱹᱞᱤᱧ ᱟᱹᱞᱤᱧ ᱞᱮᱠᱟᱞᱤᱧ ᱞᱟᱹᱭ ᱠᱮᱜᱼᱟ, ᱪᱩᱱᱩ ᱵᱟᱹᱵᱩ ᱪᱩᱱᱩ ᱵᱟᱹᱵᱩ ᱞᱮᱠᱟᱭ ᱞᱟᱹᱭ ᱠᱮᱜᱼᱟ, ᱟᱵᱚ ᱫᱚ ᱟᱵᱚᱣᱟᱜ ᱯᱨᱚᱥᱯᱮᱠᱴᱤᱵᱷ ᱛᱮᱫᱚ ᱟᱵᱚ ᱫᱚ ᱨᱟᱭᱤᱴ ᱜᱮᱭᱟᱵᱚᱱ᱾ ᱟᱵᱮᱱ ᱦᱚᱸ ᱟᱵᱮᱱ ᱫᱚ ᱨᱟᱭᱤᱴ ᱢᱮᱱᱟᱜ ᱵᱮᱱᱟ, ᱟᱹᱞᱤᱧ ᱦᱚᱸ ᱟᱹᱞᱤᱧ ᱨᱟᱭᱤᱴ ᱢᱮᱱᱟᱜ ᱞᱤᱧᱟ, ᱥᱮ ᱪᱩᱱᱩ ᱵᱟᱹᱵᱩ ᱦᱚᱸ ᱟᱡ ᱞᱮᱠᱟ ᱫᱚ ᱨᱟᱭᱤᱴ ᱢᱮᱱᱟᱭᱟ᱾ ᱠᱤᱱᱛᱩ ᱯᱮᱭᱟ ᱨᱟᱭᱤᱴ ᱛᱚ ᱵᱟᱝ ᱦᱩᱭ ᱫᱟᱲᱮᱭᱟᱜᱼᱟ, ᱠᱟᱨᱚᱱ ᱟᱵᱚ ᱫᱚ ᱯᱚᱨᱚᱥᱯᱚᱨ ᱵᱤᱨᱳᱫᱷᱤ ᱠᱟᱛᱷᱟ ᱵᱚᱱ ᱞᱟᱹᱭ ᱮᱫᱟ ᱡᱮᱦᱮᱛᱩ᱾ ᱛᱟᱦᱞᱮ ᱨᱟᱭᱤᱴ ᱫᱚ ᱢᱤᱫᱴᱮᱡ ᱠᱟᱱ ᱜᱮᱭᱟ᱾ ᱟᱵᱚ ᱯᱮ ᱦᱚᱲ ᱵᱷᱤᱛᱤᱨ ᱨᱮ ᱡᱟᱦᱟᱸᱭ ᱜᱮ ᱢᱤᱫ ᱦᱚᱲ ᱴᱷᱤᱠ ᱠᱟᱛᱷᱟ ᱵᱚᱱ ᱞᱟᱹᱭ ᱮᱫᱟ, ᱵᱟᱹᱠᱤ ᱵᱟᱨ ᱦᱚᱲ ᱫᱚ ᱴᱷᱤᱠ ᱠᱟᱛᱷᱟ ᱵᱟᱝ ᱵᱚᱱ ᱞᱟᱹᱭ ᱮᱫᱟ᱾ ᱚᱱᱟ ᱫᱚ ᱚᱜᱽᱜᱟᱱᱚᱛᱟ ᱫᱚᱨᱩᱱ ᱦᱩᱭᱩᱜ ᱥᱮ ᱡᱟᱦᱟᱸ ᱫᱚᱨᱩᱱ ᱜᱮ ᱦᱩᱭᱩᱜ᱾ ᱛᱟᱦᱞᱮ ᱱᱚᱜᱼᱚᱭ ᱱᱚᱣᱟ ᱠᱚᱴᱟ ᱵᱟᱪᱷᱟᱣᱟᱢ ᱵᱮᱱ ᱪᱤᱠᱟᱹᱛᱮ? ᱛᱟᱦᱞᱮ ᱟᱵᱮᱱ ᱫᱚ ᱱᱚᱣᱟ ᱠᱟᱛᱷᱟ ᱛᱟᱯᱟᱢ ᱨᱮ ᱦᱤᱡᱩᱜ ᱜᱮ ᱦᱩᱭᱩᱜ ᱛᱟᱵᱮᱱᱟ᱾ ᱟᱵᱮᱱ ᱞᱚᱡᱤᱠ ᱵᱮᱱ ᱥᱟᱢᱟᱝᱟ, ᱟᱹᱞᱤᱧ ᱞᱚᱡᱤᱠ ᱞᱤᱧ ᱥᱟᱢᱟᱝᱟ᱾ ᱱᱚᱣᱟ ᱛᱩᱞᱟᱹ ᱡᱚᱠᱷᱟ ᱠᱟᱛᱮ ᱛᱚᱵᱮ ᱢᱤᱫᱴᱮᱡ ᱜᱚᱴᱟ ᱨᱮ ᱦᱤᱡᱩᱜᱼᱟ ᱡᱮ ᱚᱠᱟ ᱫᱷᱟᱨᱮ ᱚᱠᱟᱴᱟᱝ ᱴᱷᱤᱠᱟ, ᱚᱠᱟᱴᱟᱝ ᱵᱮᱴᱷᱤᱠ᱾ ᱱᱚᱣᱟ ᱫᱚ ᱮᱠᱟᱱᱛᱚᱭ ᱞᱟᱹᱠᱛᱤ ᱠᱟᱱ ᱜᱮᱭᱟ᱾ ᱚᱱᱟ ᱫᱚ ᱡᱚᱛᱚ ᱠᱷᱮᱛᱨᱮ ᱨᱮ, ᱥᱩᱫᱷᱩ ᱱᱚᱣᱟ ᱫᱷᱚᱨᱚᱢ ᱤᱫᱤ ᱠᱟᱛᱮ ᱫᱚ ᱵᱟᱝ, ᱱᱚᱣᱟ ᱤᱭᱩᱱᱤᱵᱷᱟᱨᱥ ᱨᱮ ᱡᱚᱛᱚ ᱜᱩᱞᱟᱹ ᱡᱤᱱᱤᱥ ᱢᱮᱱᱟᱜᱼᱟ, ᱟᱵᱚᱣᱟᱜ ᱚᱵᱡᱮᱠᱴᱥ ᱠᱚ ᱢᱮᱱᱟᱜᱼᱟ, ᱚᱱᱟ ᱯᱮᱪᱷᱚᱱ ᱨᱮᱱᱟᱜ ᱡᱩᱫᱤ ᱟᱵᱮᱱ ᱯᱷᱤᱞᱳᱡᱚᱯᱷᱤ ᱵᱮᱱ ᱞᱟᱹᱭ ᱥᱮ ᱚᱱᱟ ᱨᱮᱱᱟᱜ ᱫᱚᱨᱥᱚᱱ ᱜᱮ ᱵᱮᱱ ᱞᱟᱹᱭ, ᱡᱚᱛᱚ ᱢᱤᱫᱴᱮᱡ ᱥᱩᱛᱨᱚ ᱛᱮᱜᱮ ᱛᱚᱞ ᱢᱮᱱᱟᱜᱼᱟ᱾ ᱦᱮᱸ, ᱟᱫᱚ ᱥᱚᱢᱚᱥᱥᱟ ᱫᱚ ᱱᱚᱰᱮ ᱦᱩᱭᱩᱜᱼᱟ, ᱡᱚᱠᱷᱚᱱ ᱜᱮ ᱟᱫᱚ ᱟᱵᱚ ᱟᱵᱚᱣᱟᱝ ᱤᱭᱟᱹᱨᱮ, ᱢᱟᱱᱮ, ᱪᱮᱫ ᱞᱤᱧ ᱞᱟᱹᱭᱟ, ᱟᱵᱮᱱᱟᱜ ᱦᱚᱭᱛᱳ ᱚᱱᱟ ᱤᱱᱳᱵᱷᱮᱥᱚᱱ ᱯᱟᱣᱟᱨ ᱨᱮ, ᱢᱟᱱᱮ ᱮᱠᱥᱯᱞᱮᱱᱮᱥᱚᱱ ᱯᱟᱣᱟᱨ ᱨᱮ, ᱡᱩᱫᱤ ᱚᱱᱟ, ᱵᱟᱝᱠᱚ ᱞᱟᱹᱭᱟ, ᱱᱚᱣᱟ ᱫᱚ ᱦᱚᱭᱛᱳ ᱠᱟᱹᱴᱤᱡ ᱯᱟᱨᱥᱚᱱᱟᱞ ᱠᱟᱛᱷᱟ ᱞᱤᱧ ᱞᱟᱹᱭ ᱜᱚᱫ ᱮᱫᱟ, ᱤᱠᱟᱹ ᱠᱟᱹᱞᱤᱧᱟ ᱵᱮᱱ ᱡᱩᱫᱤ ᱠᱟᱹᱴᱤᱡ ᱚᱱᱠᱟ ᱞᱤᱧ ᱞᱟᱹᱭ ᱵᱟᱹᱲᱛᱤᱭᱟ᱾ ᱦᱮᱸ, ᱟᱹᱞᱤᱧᱟᱜ ᱢᱚᱱᱮ ᱨᱮᱱᱟᱜ ᱠᱟᱛᱷᱟ ᱞᱤᱧ ᱥᱚᱫᱚᱨ ᱮᱫᱟ ᱛᱚ᱾ ᱢᱟᱱᱮ ᱱᱚᱣᱟ ᱫᱚ ᱪᱮᱫ ᱞᱮᱠᱟ, ᱮᱠᱪᱩᱭᱮᱞᱤ ᱟᱵᱚ ᱥᱟᱱᱛᱟᱲ ᱠᱚᱣᱟᱜ ᱫᱚ ᱟᱹᱞᱤᱧ ᱵᱤᱥᱮᱥ ᱠᱟᱛᱮ ᱱᱚᱣᱟ ᱦᱚᱛᱮᱡ ᱛᱮᱜᱮ ᱞᱤᱧ ᱞᱟᱹᱭ ᱠᱮᱫᱟ, ᱟᱵᱚ ᱥᱟᱱᱛᱟᱲ ᱠᱚᱣᱟᱜ ᱢᱤᱫᱴᱮᱡ ᱡᱤᱱᱤᱥ ᱞᱤᱧ ᱞᱚᱠᱠᱷᱚ ᱟᱠᱟᱫᱼᱟ, ᱦᱮᱸ, ᱡᱮ ᱟᱵᱚ ᱫᱚ ᱠᱟᱹᱴᱤᱡ ᱟᱵᱮᱜᱽ ᱛᱮ ᱵᱮᱥᱤ ᱵᱚᱱ ᱵᱟᱝ ᱫᱚᱵᱚᱱ ᱪᱟᱞᱟᱜ, ᱢᱟᱱᱮ ᱪᱟᱞᱚᱱᱟ, ᱟᱵᱚᱨᱮᱱ ᱪᱟᱞᱚᱱᱟ ᱥᱚᱠᱛᱤ ᱫᱚ ᱦᱩᱭᱩᱜ ᱠᱟᱱᱟᱭ ᱟᱵᱚᱣᱟᱝ ᱟᱵᱮᱜᱽ ᱜᱮ, ᱟᱹᱞᱤᱧ ᱞᱤᱧ ᱢᱚᱱᱮᱭᱟ, ᱢᱮᱠᱥᱤᱢᱟᱢ ᱠᱷᱮᱛᱨᱮ ᱨᱮ ᱟᱨᱠᱤ᱾ ᱡᱟᱨ ᱯᱷᱚᱞᱮ ᱚᱱᱟ ᱤᱜᱳ ᱥᱨᱤᱥᱴᱤᱜᱼᱟ᱾ ᱤᱜᱳ ᱥᱨᱤᱥᱴᱤ ᱞᱮᱱᱠᱷᱟᱱ ᱟᱫᱚ ᱚᱱᱟ ᱯᱷᱟᱭᱤᱴ, ᱟᱵᱮᱱᱟᱜ ᱱᱚᱣᱟ ᱫᱚ ᱱᱚᱣᱟ ᱦᱚᱛᱮᱡ ᱛᱮᱜᱮ ᱞᱤᱧ ᱞᱟᱹᱭ ᱠᱮᱫᱟ, ᱟᱵᱮᱱᱟᱜ ᱰᱤᱵᱮᱴ ᱠᱚᱭᱮᱠ ᱜᱩᱞᱟᱹ ᱞᱤᱧ ᱧᱮᱞ ᱟᱠᱟᱫᱼᱟ, ᱚᱱᱟᱨᱮ ᱡᱟᱦᱟᱸ ᱚᱯᱳᱱᱮᱱᱴ ᱯᱟᱨᱴᱤ ᱠᱚᱣᱟᱝ ᱡᱟᱦᱟᱸ ᱟᱹᱞᱤᱧ, ᱢᱟᱱᱮ ᱩᱱᱠᱩᱣᱟᱝ, ᱢᱟᱱᱮ ᱤᱭᱟᱹ ᱞᱤᱧ ᱧᱮᱞ ᱟᱠᱟᱫᱼᱟ, ᱵᱟᱪᱚᱱ ᱵᱷᱚᱝᱜᱤ ᱥᱮ ᱩᱱᱠᱩᱣᱟᱝ ᱠᱟᱛᱷᱟ, ᱚᱱᱟᱨᱮ ᱵᱩᱡᱷᱟᱹᱜᱼᱟ, ᱢᱟᱱᱮ ᱩᱱᱠᱩ ᱫᱚ ᱦᱚᱭᱛᱳ ᱟᱵᱮᱱᱟᱜ ᱡᱟᱦᱟᱸᱴᱟᱝ ᱜᱮ ᱠᱟᱛᱷᱟ, ᱤᱜᱳ ᱨᱮ ᱞᱟᱜᱟᱣ ᱟᱠᱚ ᱠᱟᱱᱟ, ᱦᱟᱨᱴᱚᱜ ᱠᱟᱱᱟ ᱠᱚ, ᱤᱜᱳ ᱨᱮᱠᱚ ᱦᱟᱨᱴᱚᱜ ᱠᱟᱱᱟ᱾ ᱡᱟᱨ ᱯᱷᱚᱞᱮ ᱟᱫᱚ ᱢᱟᱱᱮ ᱚᱸᱰᱮ ᱫᱚ ᱠᱳᱱᱳ ᱢᱟᱱᱮ ᱡᱟᱦᱟᱸ ᱞᱚᱡᱤᱠ ᱠᱚ ᱮᱢ ᱮᱫᱟ, ᱚᱱᱟ ᱫᱚ ᱠᱳᱱᱳ ᱯᱨᱚᱰᱟᱠᱴᱤᱵᱷᱤᱴᱤ ᱞᱚᱡᱤᱠ ᱫᱚ ᱴᱷᱤᱠ ᱵᱟᱝ ᱠᱚ ᱮᱢ ᱮᱫᱟ᱾ ᱩᱱᱫᱚ ᱟᱫᱚ ᱜᱟᱭᱮ ᱡᱳᱨ ᱦᱚᱸᱜᱼᱚ ᱱᱚᱝᱠᱟᱱ ᱫᱷᱚᱨᱚᱱ ᱨᱮᱱᱟᱜ ᱞᱚᱡᱤᱠ᱾ ᱚᱨᱛᱷᱟᱛ ᱥᱟᱵ ᱠᱟᱜ ᱵᱮᱱ ᱠᱳᱱᱳ ᱵᱤᱥᱚᱭ ᱱᱤᱭᱮ ᱟᱞᱟᱝ ᱞᱟᱝ ᱰᱤᱵᱮᱴᱚᱜ ᱠᱟᱱᱟ, ᱟᱹᱞᱤᱧ ᱞᱤᱧ ᱢᱮᱱᱫᱟ ᱵᱟᱝ, ᱱᱚᱣᱟ ᱜᱮ ᱨᱚᱵᱤᱱ ᱵᱟᱹᱵᱩ, ᱱᱚᱣᱟ ᱜᱮ ᱴᱷᱤᱠ, ᱢᱟᱱᱮ ᱴᱷᱤᱠ᱾ ᱟᱫᱚ ᱚᱱᱟ ᱯᱮᱪᱷᱚᱱ ᱨᱮᱫᱚ ᱠᱳᱱᱳ ᱞᱚᱡᱤᱠ ᱥᱮ ᱪᱮᱫ ᱦᱚᱸ ᱵᱟᱭ ᱠᱟᱹᱢᱤᱭᱮᱫᱟ᱾ ᱟᱹᱞᱤᱧ ᱡᱮᱦᱮᱛᱩ ᱞᱤᱧ ᱞᱟᱹᱭ ᱮᱫᱟ, ᱚᱱᱟ ᱜᱮ ᱴᱷᱤᱠ᱾ ᱦᱚᱸᱜᱼᱚᱭ ᱱᱚᱝᱠᱟᱱ ᱵᱮᱯᱟᱨ᱾ ᱟᱹᱞᱤᱧ ᱞᱤᱧ ᱧᱮᱞ ᱟᱠᱟᱫᱟ ᱟᱹᱰᱤ ᱠᱷᱮᱛᱨᱮ ᱨᱮᱜᱮ ᱟᱵᱮᱱᱟᱜ ᱚᱱᱟ ᱰᱤᱵᱮᱴ ᱠᱚᱨᱮ, ᱟᱵᱮᱱ ᱚᱱᱟ SNB live ᱨᱮᱦᱚᱸ ᱵᱮᱱ ᱦᱮᱡ ᱵᱟᱲᱟ ᱟᱠᱟᱱᱟ, ᱥᱟᱱᱛᱟᱲ ᱠᱚᱣᱟᱜ ᱠᱟᱛᱷᱟ ᱱᱚᱣᱟ ᱪᱮᱱᱮᱞ ᱨᱮᱦᱚᱸ ᱵᱮᱱ ᱦᱮᱡ ᱵᱟᱲᱟ ᱟᱠᱟᱱᱟ, ᱟᱹᱰᱤ ᱦᱚᱲ ᱥᱚᱸᱜᱮ ᱜᱮᱵᱮᱱ ᱰᱤᱵᱮᱴ ᱵᱮᱱ ᱤᱭᱟᱹᱣ ᱟᱠᱟᱜᱼᱟ᱾ ᱛᱚ ᱚᱱᱟ ᱨᱮᱞᱤᱧ ᱧᱮᱞ ᱟᱠᱟᱫᱟ, ᱚᱱᱟᱛᱮ ᱠᱷᱟᱨᱟᱯ ᱞᱤᱧ ᱵᱩᱡᱷᱟᱹᱣᱟ ᱡᱮ ᱟᱵᱮᱱ ᱢᱤᱫᱴᱮᱡ ᱥᱯᱳᱨᱴᱤᱝᱞᱤ ᱚᱸᱰᱮ ᱚᱱᱟ ᱯᱞᱮᱥᱢᱮᱱᱴ ᱨᱮᱱᱟᱜ ᱵᱮᱱ ᱪᱮᱥᱴᱟᱭᱟ, ᱚᱱᱟ ᱡᱟᱭᱜᱟ ᱨᱮ ᱢᱤᱫᱴᱮᱡ ᱦᱚᱲ ᱟᱭᱟᱜ ᱤᱜᱳ ᱥᱮ ᱟᱨᱚ ᱮᱠᱥᱴᱨᱟ ᱠᱤᱪᱷᱩ ᱢᱟᱱᱮ ᱤᱭᱟᱹ ᱦᱚᱛᱮᱡ ᱛᱮ ᱟᱫᱚ ᱚᱱᱟ ᱨᱮᱱᱟᱜ ᱢᱟᱱᱮ ᱟᱹᱰᱤ ᱟᱫᱚ ᱚᱱᱟ ᱟᱞᱳᱪᱚᱱᱟ ᱫᱚ ᱡᱟᱦᱟᱸ ᱦᱚᱭᱛᱳ ᱢᱤᱫᱴᱮᱡ ᱵᱷᱟᱜᱮ ᱡᱤᱱᱤᱥ ᱩᱰᱩᱠᱚᱜ ᱨᱮᱱᱟᱜ ᱥᱚᱢᱵᱷᱚᱵᱚᱱᱟ ᱛᱟᱦᱮᱸ ᱠᱟᱱᱟ, ᱟᱫᱚ ᱚᱱᱟ ᱫᱚ ᱮᱠ ᱯᱮᱥᱤᱜᱼᱟ᱾ ᱢᱮᱠᱥᱤᱢᱟᱢ ᱡᱟᱭᱜᱟ ᱨᱮᱜᱮᱞᱤᱧ ᱧᱮᱞ ᱟᱠᱟᱫ ᱛᱟᱵᱮᱱᱟ᱾ ᱚᱱᱟ ᱟᱫᱚ ᱟᱫᱚᱜ ᱠᱟᱱᱟ᱾ ᱩᱱᱫᱚ ᱟᱫᱚ ᱯᱟᱨᱥᱚᱱᱟᱞ ᱥᱮᱫ ᱜᱮ ᱪᱟᱞᱟᱜ ᱠᱟᱱᱟ᱾ ᱟᱵᱚ ᱛᱮᱦᱮᱧ ᱟᱹᱰᱤ ᱟᱹᱰᱤ ᱵᱮᱥ ᱟᱵᱮᱱᱟᱜ, ᱟᱹᱰᱤ ᱵᱮᱥ ᱛᱩᱞᱟᱹᱡᱚᱠᱷᱟ, ᱟᱹᱰᱤ ᱵᱮᱥ ᱟᱵᱮᱱᱟᱜ ᱚᱵᱡᱟᱨᱵᱷᱮᱥᱚᱱ, ᱟᱹᱰᱤ ᱵᱮᱥ ᱮᱱᱟᱞᱟᱭᱥᱤᱥ᱾ ᱦᱮᱸ, ᱟᱹᱰᱤ ᱛᱟᱜᱲᱟ ᱞᱤᱧ ᱵᱩᱡᱷᱟᱹᱣ ᱠᱮᱫᱟ, ᱟᱹᱰᱤ ᱵᱮᱥ ᱮᱱᱟᱞᱟᱭᱥᱤᱥ᱾ ᱵᱟᱝ, ᱥᱟᱨᱦᱟᱣ ᱞᱮᱠᱟᱱᱟᱜ ᱮᱱᱟᱞᱟᱭᱥᱤᱥ᱾ ᱜᱚᱢᱠᱮ, ᱰᱤᱵᱮᱴ ᱛᱚ ᱱᱚᱝᱠᱟ ᱜᱮ ᱦᱩᱭᱩᱜ ᱫᱚᱨᱠᱟᱨ, ᱟᱹᱞᱤᱧᱟᱜ ᱠᱟᱛᱷᱟ ᱟᱨ ᱟᱵᱮᱱᱟᱜ ᱠᱟᱛᱷᱟ ᱛᱟᱯᱟᱢᱟ᱾ ᱦᱮᱸ, ᱠᱤᱱᱛᱩ ᱛᱟᱨ ᱢᱟᱱᱮ ᱮᱭ ᱡᱮ ᱱᱚᱣᱟ ᱫᱚ ᱵᱟᱝ ᱠᱟᱱᱟ ᱟᱵᱮᱱ ᱟᱨ ᱟᱞᱟᱝ ᱞᱟᱝ ᱛᱟᱯᱟᱢᱟ᱾ ᱦᱮᱸ, ᱟᱵᱮᱱᱟᱜ ᱠᱟᱛᱷᱟ ᱟᱹᱞᱤᱧᱟᱜ ᱠᱟᱛᱷᱟ ᱥᱚᱸᱜᱮ ᱛᱟᱯᱟᱢᱟ᱾ ᱦᱮᱸ, ᱟᱵᱮᱱ ᱵᱮᱱ ᱞᱟᱹᱭᱫᱟ ᱡᱮ ᱵᱟᱝ, ᱱᱚᱜᱼᱚᱭ ᱱᱚᱣᱟ ᱥᱟᱹᱨᱤ, ᱟᱹᱞᱤᱧ ᱞᱤᱧ ᱞᱟᱹᱭᱫᱟ ᱵᱟᱝ, ᱱᱚᱣᱟ ᱫᱚ ᱥᱟᱹᱨᱤ ᱫᱚ ᱵᱟᱝ, ᱱᱚᱣᱟ ᱫᱚ ᱢᱤᱪᱷᱟᱹ᱾ ᱛᱟᱯᱟᱢ ᱫᱚ ᱚᱸᱰᱮ ᱜᱮ, ᱟᱨ ᱚᱸᱰᱮ ᱜᱮ ᱪᱟᱵᱟᱜᱼᱟ, ᱠᱟᱨᱚᱱ ᱟᱞᱟᱝ ᱫᱚ ᱰᱤᱵᱮᱴ ᱞᱟᱝ ᱫᱩᱲᱩᱵ ᱟᱠᱟᱱᱟ᱾ ᱦᱮᱸ, ᱟᱵᱚᱨᱮᱱ ᱦᱚᱲ ᱚᱱᱮ ᱚᱱᱟᱜᱮ ᱵᱟᱝ ᱠᱚ, ᱢᱟᱱᱮ ᱚᱱᱟ ᱵᱟᱝ ᱠᱚ ᱥᱟᱵ ᱫᱚᱦᱚ ᱫᱟᱲᱮᱭᱟᱜᱼᱟ᱾ ᱦᱮᱸ, ᱟᱫᱚ ᱥᱟᱵ ᱠᱟᱜ ᱵᱮᱱ, ᱡᱚᱠᱷᱚᱱ ᱜᱮ ᱰᱤᱵᱮᱴ ᱦᱩᱭᱩᱜ ᱠᱟᱱᱟ, ᱛᱚᱠᱷᱚᱱ ᱜᱮ ᱢᱤᱫᱴᱮᱡ ᱠᱟᱛᱷᱟ ᱨᱮ ᱢᱤᱫᱴᱮᱡ ᱠᱚᱢ ᱵᱮᱥᱤ ᱯᱟᱣᱟᱨ ᱫᱚᱵᱮᱱ ᱤᱭᱩᱡᱽ ᱜᱮᱭᱟ, ᱵᱷᱳᱠᱟᱞᱚᱜ ᱜᱮᱭᱟ ᱵᱮᱱ, ᱠᱚᱠᱷᱚᱱᱳ ᱠᱟᱹᱴᱤᱡ ᱵᱟᱹᱲᱛᱤ ᱵᱮᱱ ᱵᱷᱳᱠᱟᱞᱚᱜᱼᱟ, ᱠᱟᱹᱴᱤᱡ ᱫᱚ ᱞᱳᱣᱟᱨ ᱰᱟᱣᱩᱱ ᱨᱮᱵᱮᱱ ᱪᱟᱞᱟᱜᱼᱟ᱾ ᱱᱚᱣᱟ ᱫᱚ ᱟᱵᱚ ᱡᱚᱛᱚ ᱦᱚᱲᱟᱜ ᱜᱮ ᱪᱚᱨᱤᱛᱨᱚ ᱠᱟᱱᱟ ᱚᱱᱟ ᱫᱚ᱾ ᱦᱮᱸ, ᱠᱤᱱᱛᱩ ᱦᱚᱲ ᱫᱚ ᱟᱫᱚ ᱚᱱᱟ ᱥᱟᱛᱟᱢ ᱠᱷᱚᱱ ᱠᱚ ᱤᱭᱟᱹᱜᱼᱟ ᱟᱨᱠᱤ, ᱥᱟᱦᱟ ᱠᱟᱛᱮᱫ ᱟᱫᱚ ᱩᱱ ᱫᱚ ᱟᱫᱚ ᱟᱵᱚ ᱯᱟᱨᱥᱚᱱᱟᱞ ᱵᱚᱱ ᱦᱟᱛᱟᱣ ᱡᱚᱝᱼᱟ᱾ ᱱᱚᱜᱼᱚᱭ ᱱᱚᱣᱟ ᱠᱚ ᱠᱟᱹᱴᱤᱡ ᱤᱭᱟᱹ ᱵᱩᱡᱷᱟᱹᱜᱼᱟ ᱟᱥᱚᱞᱮ᱾ ᱯᱟᱨᱥᱚᱱᱟᱞ ᱮᱴᱮᱠ ᱥᱮᱫ ᱵᱚ ᱵᱚᱞᱚᱭᱮᱱ ᱜᱮᱭᱟ ᱟᱫᱚ, ᱦᱳᱭ᱾ ᱦᱮᱸ, ᱦᱚᱸᱜᱼᱚᱭ ᱱᱚᱝᱠᱟᱜ ᱠᱟᱱᱟ᱾ ᱢᱮᱠᱥᱤᱢᱟᱢ ᱟᱵᱮᱱᱟᱜ ᱰᱤᱵᱮᱴ ᱞᱤᱧ ᱧᱮᱞ ᱟᱠᱟᱫᱟ ᱡᱮ, ᱢᱟᱱᱮ, ᱟᱵᱮᱱ ᱡᱟᱦᱟᱸ ᱥᱟᱛᱟᱢ ᱟᱛᱮ ᱯᱚᱭᱮᱱᱴ ᱟᱣᱩᱴ ᱠᱟᱛᱮ ᱡᱟᱦᱟᱸ ᱠᱚᱵᱮᱱ, ᱟᱵᱮᱱ ᱵᱮᱱ ᱤᱱᱯᱷᱚᱨᱢᱮᱥᱚᱱ ᱵᱮᱱ ᱯᱷᱤᱰ ᱨᱮᱱᱟᱜ ᱵᱮᱱ ᱪᱮᱥᱴᱟᱭᱮᱫᱟ, ᱚᱱᱟ ᱫᱚ ᱵᱟᱝ ᱮᱠᱥᱮᱯᱴᱚᱜ ᱠᱟᱱᱟ᱾ ᱦᱮᱸ, ᱦᱮᱸ᱾ ᱢᱟᱱᱮ, ᱚᱱᱟ ᱵᱚᱫᱚᱞ ᱛᱮ ᱚᱱᱟ ᱨᱮᱱᱟᱜ ᱡᱮ ᱯᱨᱚᱛᱩᱛᱛᱚᱨ ᱟᱵᱮᱱ ᱧᱟᱢ ᱫᱚᱨᱠᱟᱨ, ᱡᱩᱫᱤ ᱚᱱᱟ ᱨᱮᱱᱟᱜ ᱠᱟᱣᱩᱱᱴᱟᱨ ᱡᱩᱫᱤ ᱛᱟᱦᱮᱱᱟ, ᱦᱮᱸ, ᱚᱱᱟ ᱨᱮᱱᱟᱜ ᱡᱟᱦᱟᱸ ᱠᱟᱣᱩᱱᱴᱟᱨ ᱦᱩᱭᱩᱜ ᱩᱪᱤᱛ, ᱚᱱᱟ ᱜᱮ ᱮᱢ ᱫᱚᱨᱠᱟᱨ᱾ ᱦᱮᱸ, ᱠᱤᱱᱛᱩ ᱚᱱᱠᱟ ᱫᱚ ᱵᱟᱝ ᱦᱩᱭᱩᱜ, ᱱᱚᱜᱼᱚᱭ ᱱᱚᱝᱠᱟᱱ ᱟᱨᱠᱤ᱾ ᱡᱟᱭᱦᱳᱠ, ᱜᱚᱞᱯᱚ ᱜᱚᱞᱯᱚ ᱛᱮ ᱯᱳᱭᱞᱳ ᱞᱟᱝ ᱧᱟᱯᱟᱢ ᱟᱠᱟᱱᱟ, ᱦᱚᱭᱛᱚ ᱪᱩᱱᱩ ᱵᱟᱹᱵᱩ ᱦᱚᱭᱛᱚ ᱟᱥᱠᱮᱛᱚᱜ ᱠᱟᱱᱟ, ᱦᱳᱥᱴ ᱮᱫᱟᱭ, ᱩᱱᱤ ᱫᱚ ᱫᱟᱣ ᱜᱮ ᱵᱟᱝ ᱞᱟᱝ ᱮᱢᱟᱭ ᱠᱟᱱᱟ᱾ ᱛᱚ, ᱪᱩᱱᱩ ᱵᱟᱹᱵᱩ, ᱟᱵᱮᱱ ᱫᱚ ᱡᱟᱦᱟᱱᱟᱜ ᱫᱚ ᱟᱞᱚᱵᱮᱱ ᱢᱚᱱᱮᱭᱟ, ᱱᱚᱣᱟ ᱫᱚ ᱠᱟᱹᱴᱤᱡ, ᱟᱹᱞᱤᱧ ᱦᱚᱸ ᱠᱟᱹᱴᱤᱡ ᱟᱵᱮᱜᱽ ᱨᱮᱱᱟᱝ ᱤᱭᱟᱹ ᱨᱮᱜᱮᱞᱤᱧ, ᱢᱟᱱᱮ, ᱟᱵᱮᱜᱽ ᱵᱚᱥᱚᱵᱚᱨᱛᱤ ᱠᱟᱛᱮᱫ ᱜᱮ ᱱᱚᱣᱟ ᱠᱚ ᱠᱟᱛᱷᱟ ᱩᱰᱩᱠ ᱮᱱᱟ᱾ ᱥᱤᱥᱨᱟᱢ ᱜᱚᱢᱠᱮ, ᱵᱟᱝ, ᱵᱟᱝ, ᱥᱤᱥᱨᱟᱢ ᱜᱚᱢᱠᱮ, ᱟᱵᱮᱜᱽ ᱨᱮ ᱩᱰᱩᱠ ᱠᱟᱱ ᱨᱮᱦᱚᱸ, ᱥᱟᱹᱨᱤ ᱥᱟᱹᱨᱤ ᱟᱹᱰᱤ ᱵᱮᱥ ᱮᱱᱟᱞᱟᱭᱥᱤᱥ, ᱟᱹᱰᱤ ᱵᱮᱥ ᱛᱩᱞᱟᱹᱡᱚᱠᱷᱟ, ᱡᱟᱦᱟᱸ ᱛᱤᱱᱟᱹᱜ ᱜᱮ ᱵᱷᱤᱰᱤᱭᱳ ᱧᱮᱞ ᱛᱤᱭᱳᱜ ᱟᱠᱟᱱᱟ, ᱦᱮᱸ, ᱟᱯᱱᱟᱨᱟᱜ ᱚᱱᱟ ᱠᱚ ᱛᱟᱞᱟ ᱨᱮᱱᱟᱜ ᱟᱹᱰᱤ ᱵᱮᱥ ᱢᱤᱫ ᱮᱱᱟᱞᱟᱭᱥᱤᱥ᱾ ᱦᱳᱭ, ᱚᱸᱰᱮ ᱫᱚ ᱟᱯᱱᱟᱨ ᱦᱚᱸ ᱱᱚᱣᱟ ᱫᱟᱹᱭᱠᱟᱹ ᱥᱟᱞᱟᱜ ᱤᱧ ᱞᱟᱹᱭ ᱫᱟᱲᱮᱭᱟᱜᱼᱟ, ᱦᱳᱭ, ᱚᱠᱟ ᱚᱠᱟ ᱨᱮᱪᱚ ᱤᱧ ᱦᱚᱸ, ᱢᱟᱱᱮ, ᱞᱟᱣᱩᱰᱞᱤᱧ ᱨᱚᱲ ᱟᱠᱟᱫᱼᱟ, ᱦᱮᱸ ᱥᱮ, ᱢᱮᱱᱠᱷᱟᱱ ᱤᱱᱟᱹ ᱛᱟᱭᱚᱢ ᱤᱧ ᱦᱚᱸ ᱮᱱᱟᱞᱟᱭᱥᱤᱥ ᱜᱮ, ᱤᱧᱟᱹᱜ ᱵᱷᱤᱰᱤᱭᱳ ᱠᱷᱩᱫ ᱤᱧ ᱧᱮᱞ ᱜᱮᱭᱟ, ᱪᱮᱫ ᱤᱧ ᱨᱚᱲ ᱟᱠᱟᱫᱼᱟ, ᱡᱟᱦᱟᱸ ᱛᱤᱱᱟᱹᱜ ᱛᱤᱦᱤᱧ ᱫᱷᱟᱹᱨᱤᱡ ᱛᱮ ᱨᱤᱞᱤᱡᱚᱜᱼᱟ, ᱛᱚ ᱤᱧ ᱦᱚᱸᱧ ᱧᱮᱞ ᱜᱮᱭᱟ᱾ ᱟᱫᱚ ᱢᱤᱛᱟᱹᱧ ᱜᱮᱭᱟ ᱠᱚ ᱚᱱᱟᱜᱮ ᱡᱮ, "ᱟᱢᱟᱜ ᱵᱷᱤᱰᱤᱭᱳ ᱟᱢᱜᱮᱢ ᱧᱮᱞᱮᱜᱼᱟ?" ᱤᱧ ᱢᱮᱱᱫᱟᱹᱧ, "ᱦᱮᱸ, ᱧᱮᱞ ᱞᱟᱹᱠᱛᱤ ᱠᱟᱱ ᱛᱤᱧᱟᱹ, ᱪᱮᱫᱟᱜ ᱥᱮ ᱤᱧ ᱢᱟ ᱡᱟᱦᱟᱸ ᱛᱤᱱ ᱨᱤᱧ ᱨᱚᱲᱮᱜᱼᱟ ᱪᱮ, ᱛᱚ ᱚᱱᱟᱨᱮ ᱢᱤᱫᱴᱮᱱ, ᱢᱟᱱᱮ, ᱢᱤᱫᱴᱮᱱ ᱢᱳᱢᱮᱱᱴ ᱨᱮ ᱛᱟᱦᱮᱱᱟ ᱤᱧᱟᱹᱜ ᱵᱨᱮᱱ ᱢᱤᱫᱴᱮᱱ᱾" ᱦᱮᱸ, ᱦᱮᱸ, ᱦᱮᱸ᱾ ᱢᱮᱱᱠᱷᱟᱱ ᱟᱛᱢᱚ ᱥᱚᱢᱤᱠᱠᱷᱟ, ᱥᱚᱢᱟᱞᱳᱪᱚᱱᱟ ᱮᱵᱚᱝ ᱟᱞᱳᱪᱚᱱᱟ, ᱟᱞᱳᱪᱚᱱᱟ ᱮᱵᱚᱝ ᱟᱛᱢᱚ ᱟᱞᱳᱪᱚᱱᱟ, ᱱᱚᱣᱟ ᱜᱮ ᱢᱩᱞ ᱢᱩᱫᱽᱫᱟ ᱠᱟᱱᱟ, ᱢᱩᱞ ᱠᱟᱛᱷᱟ ᱠᱟᱱᱟ, ᱱᱚᱣᱟ ᱜᱮ ᱛᱮᱛᱮᱫ ᱠᱟᱱᱟ᱾ ᱢᱤᱫᱴᱮᱱ ᱢᱟᱹᱱᱢᱤᱭᱟᱜ ᱦᱩᱭᱩᱜ ᱞᱟᱹᱠᱛᱤ ᱠᱟᱱᱟ, ᱟᱭᱟᱜ ᱡᱟᱦᱟᱸ ᱜᱮ ᱩᱭᱦᱟᱹᱨ ᱦᱩᱫᱤᱥ ᱠᱟᱱᱟ᱾ ᱛᱚ ᱤᱧ ᱧᱮᱞᱟ, ᱚᱠᱟ ᱥᱚᱢᱚᱭ ᱧᱮᱞ ᱠᱟᱛᱮ ᱤᱧ ᱦᱚᱸ ᱠᱷᱩᱫ ᱟᱹᱰᱤ ᱵᱟᱹᱲᱤᱡ ᱤᱧ ᱵᱩᱡᱷᱟᱹᱣᱟ, ᱟᱯᱱᱟᱨ ᱦᱚᱸ ᱟᱹᱰᱤ ᱵᱟᱹᱲᱤᱡ ᱵᱩᱡᱷᱟᱹᱜᱼᱟ ᱡᱮ ᱵᱟᱝ, ᱱᱚᱰᱮ ᱫᱚ ᱞᱟᱣᱩᱰᱞᱤ ᱨᱚᱲ ᱨᱮᱱᱟᱜ ᱪᱮᱫ ᱦᱚᱸ ᱞᱟᱹᱠᱛᱤ ᱵᱟᱝ ᱛᱟᱦᱮᱸ ᱞᱮᱱᱟ, ᱵᱟᱴ ᱨᱚᱲ ᱟᱠᱟᱫ ᱤᱧ᱾ ᱦᱮᱸ, ᱢᱟᱱᱮ ᱦᱟᱱᱛᱮ ᱠᱷᱚᱱ ᱚᱱᱠᱟ ᱜᱮ ᱯᱮᱥᱟᱨ ᱦᱮᱡ ᱜᱚᱫᱚᱜᱼᱟ ᱥᱮ, ᱟᱫᱚ ᱮᱱᱠᱷᱟᱱ ᱚᱱᱟ ᱞᱟᱣᱩᱰᱞᱤ ᱜᱮ ᱚᱸᱰᱮ ᱜᱮ ᱛᱷᱨᱳ ᱦᱩᱭᱩᱜ ᱜᱮᱭᱟ, ᱵᱟᱝᱠᱷᱟᱱ ᱥᱟᱹᱨᱤᱜᱮ ᱚᱱᱟ ᱫᱚ ᱤᱠᱟᱹᱧ ᱠᱷᱚᱡᱚᱜᱼᱟ᱾ ᱪᱚᱞ, ᱛᱤᱦᱤᱧ ᱵᱟᱹᱧ ᱢᱮᱱ ᱵᱟᱲᱟ ᱟᱠᱟᱫ ᱛᱤᱥ ᱦᱚᱸ, ᱢᱮᱱᱠᱷᱟᱱ ᱟᱢ ᱮᱱᱟᱞᱟᱭᱥᱤᱥ ᱠᱟᱢ ᱥᱟᱵ ᱨᱟᱠᱟᱵ ᱟᱠᱟᱫ, ᱱᱚᱣᱟ ᱠᱷᱟᱹᱛᱤᱨ ᱤᱧ ᱫᱤᱥᱚᱢ ᱦᱚᱲ ᱴᱷᱮᱱ ᱦᱚᱸ ᱤᱠᱟᱹᱧ ᱠᱷᱚᱡᱚᱜᱼᱟ ᱡᱮ ᱤᱧ ᱡᱟᱦᱟᱸ ᱛᱤᱱᱟᱹᱜ ᱜᱮ ᱞᱟᱣᱩᱰᱞᱤᱧ ᱨᱚᱲ ᱠᱟᱜ, ᱱᱚᱣᱟ ᱠᱷᱟᱹᱛᱤᱨ ᱤᱠᱟᱹᱧ ᱠᱷᱚᱡᱚᱜ ᱠᱟᱱᱟ ᱫᱤᱥᱚᱢ ᱦᱚᱲ᱾ ᱦᱳᱭ᱾ ᱵᱟᱝ, ᱵᱟᱝ, ᱜᱚᱝᱠᱮ, ᱟᱹᱰᱤ ᱥᱟᱨᱦᱟᱣ᱾ ᱦᱮᱸ, ᱚᱱᱟ ᱠᱚᱫᱚ ᱦᱤᱴ ᱚᱯᱷ the moment ᱨᱮ ᱡᱚᱠᱷᱚᱱ ᱜᱮ ᱰᱤᱵᱮᱴ ᱨᱮ ᱦᱩᱭᱩᱜᱼᱟ, ᱦᱩᱭ ᱜᱚᱫᱚᱜ ᱜᱮᱭᱟ᱾ ᱦᱚᱸᱜᱼᱚᱭ ᱜᱮ ᱡᱮᱢᱚᱱ ᱧᱮᱞ ᱵᱮᱱ, ᱟᱵᱮᱜᱽ ᱫᱚ ᱠᱚᱢ ᱵᱮᱥᱤ ᱠᱟᱡᱽ ᱜᱮᱭᱟᱭ, ᱮᱱᱤ ᱢᱳᱢᱮᱱᱴ ᱜᱮ ᱟᱵᱚᱣᱟᱜ ᱢᱚᱱᱮ ᱨᱮ, ᱟᱵᱚᱣᱟᱜ ᱵᱨᱮᱱ ᱨᱮ ᱟᱵᱮᱜᱽ ᱫᱚ ᱠᱚᱢ ᱵᱮᱥᱤ ᱠᱟᱡᱽ ᱜᱮᱭᱟᱭ᱾ ᱱᱚᱣᱟ ᱦᱚᱛᱮᱡ ᱛᱮᱞᱤᱧ ᱞᱟᱹᱭᱫᱟ, ᱱᱚᱜᱼᱚᱭ ᱡᱮ ᱟᱞᱟᱝ, ᱟᱵᱚ ᱵᱚᱱ ᱛᱮᱦᱮᱧ ᱵᱚᱱ ᱜᱟᱯᱟᱞ ᱢᱟᱨᱟᱜ ᱠᱟᱱᱟ, ᱨᱚᱯᱚᱲ ᱠᱟᱱᱟ ᱵᱚᱱ, ᱦᱮᱸ, ᱵᱮᱠ ᱚᱯᱷ the mind ᱟᱹᱞᱤᱧᱟᱝ ᱢᱚᱱᱮ ᱵᱷᱤᱛᱤᱨ ᱨᱮ ᱢᱤᱫᱴᱮᱡ ᱟᱵᱮᱜᱽ ᱫᱚ ᱢᱟᱱᱮ ᱤᱭᱟᱹᱜ ᱠᱟᱱ ᱜᱮᱭᱟ, ᱡᱟᱨ ᱯᱷᱚᱞᱮ ᱩᱱᱟᱹᱜ ᱜᱟᱱ ᱠᱟᱛᱷᱟ ᱯᱳᱭᱞᱳ ᱧᱮᱯᱮᱞ ᱨᱮᱜᱮ ᱞᱤᱧ ᱨᱚᱲ ᱫᱟᱲᱮᱭᱟᱜ ᱠᱟᱱᱟ᱾ ᱦᱳᱭ, ᱟᱫᱚ ᱦᱳᱭ, ᱦᱳᱭ᱾ ᱚᱸᱰᱮ ᱢᱤᱫᱴᱮᱡ ᱮᱠᱟᱞ, ᱮᱠᱟᱞ᱾ ᱛᱚ ᱡᱟᱭᱦᱳᱠ, ᱱᱚᱣᱟ ᱫᱚ ᱠᱚᱱᱴᱨᱳᱞ ᱨᱮᱱᱟᱜ ᱦᱚᱸ ᱫᱚᱨᱠᱟᱨ ᱢᱮᱱᱟᱜᱼᱟ᱾ ᱦᱮᱸ, ᱟᱵᱮᱜᱽ ᱡᱮᱢᱚᱱ ᱫᱚᱨᱠᱟᱨ ᱢᱮᱱᱟᱜᱼᱟ, ᱵᱟᱠᱷᱟᱱ ᱟᱵᱮᱱ ᱢᱟᱱᱮ ᱨᱚᱲ ᱨᱮᱱᱟᱜ ᱤᱱᱥᱯᱤᱨᱮᱥᱚᱱ ᱵᱟᱝ ᱵᱮᱱ ᱧᱟᱢᱟ᱾ ᱦᱮᱸ, ᱚᱱᱠᱟᱜᱮ ᱟᱵᱟᱨ ᱫᱚᱢᱮ ᱟᱵᱮᱜᱽ ᱟᱛᱮᱫ ᱡᱟᱦᱟᱱᱟᱜ ᱤᱭᱟᱹ ᱦᱚᱸ ᱵᱟᱝ ᱴᱷᱤᱠᱟᱹᱜᱼᱟ, ᱵᱟᱝ ᱴᱷᱤᱠᱟ᱾ ᱡᱟᱭᱦᱳᱠ, ᱟᱪᱪᱷᱟ, ᱠᱚᱱᱴᱨᱳᱞ ᱫᱚᱨᱠᱟᱨ ᱠᱟᱱᱟ᱾ ᱪᱩᱱᱩ ᱵᱟᱹᱵᱩ, ᱢᱟ ᱛᱟᱦᱚᱞᱮ ᱟᱫᱚ ᱟᱹᱰᱤ ᱜᱟᱱ ᱵᱚᱱ ᱵᱷᱩᱢᱤᱠᱟ ᱠᱮᱫᱟ, ᱡᱟᱭᱦᱳᱠ, ᱠᱟᱛᱷᱟ ᱠᱟᱛᱷᱟ ᱨᱮ᱾ ᱦᱳᱭ, ᱦᱳᱭ, ᱛᱚ ᱱᱤᱛ ᱫᱚ ᱟᱫᱚ ᱠᱟᱹᱴᱤᱡ ᱰᱟᱭᱨᱮᱠᱴ ᱴᱚᱯᱤᱠ ᱥᱮᱫ ᱵᱚᱱ ᱢᱟᱲᱟᱝ ᱞᱮᱱᱠᱷᱟᱱ ᱟᱹᱰᱤ ᱱᱟᱯᱟᱭᱚᱜᱼᱟ᱾ ᱪᱩᱱᱩ ᱵᱟᱹᱵᱩ, ᱞᱟᱹᱭ ᱵᱤᱱ ᱢᱟ, ᱟᱫᱚ ᱟᱹᱵᱤᱱ ᱡᱮᱦᱮᱛᱩ ᱦᱳᱥᱴ ᱠᱟᱱᱟ ᱵᱤᱱ, ᱥᱟᱛᱟᱢ ᱫᱚ ᱟᱹᱵᱤᱱ ᱜᱮᱵᱤᱱ ᱤᱭᱟᱹ ᱰᱤᱥᱟᱭᱤᱰᱟ, ᱞᱟᱹᱭ ᱵᱤᱱ᱾ ᱡᱟᱦᱟᱸ ᱦᱩᱭᱩᱜ ᱠᱟᱱᱟ, ᱜᱟᱞᱢᱟᱨᱟᱣ ᱫᱚ ᱟᱹᱰᱤ ᱜᱟᱱ ᱜᱮ ᱦᱩᱭᱱᱟ, ᱦᱮᱸ ᱥᱮ? ᱛᱚ ᱱᱤᱛᱚᱜ ᱡᱟᱦᱟᱸ ᱴᱚᱯᱤᱠ ᱱᱤᱭᱮ ᱵᱚᱱ ᱜᱟᱯᱟᱞ ᱢᱟᱨᱟᱣᱟ, ᱚᱱᱟ ᱠᱚᱥᱪᱮᱱ ᱵᱮᱱ ᱞᱟᱹᱭ ᱞᱮᱫᱼᱟ ᱡᱮ ᱨᱮᱥᱱᱟᱞ ᱜᱚᱝᱠᱮ ᱵᱮᱱ ᱠᱩᱞᱤᱭᱮᱭᱟ, ᱦᱮᱸ ᱥᱮ? ᱛᱚ ᱚᱱᱟ ᱠᱩᱠᱞᱤ ᱠᱚ ᱵᱮᱱ ᱚᱞ ᱛᱩᱞᱟᱹᱣ ᱠᱟᱫᱟ ᱠᱤ? ᱫᱤᱥᱟᱹ ᱢᱮᱱᱟᱜ ᱛᱟᱵᱮᱱᱟ ᱠᱤ? ᱟᱹᱞᱤᱧ ᱫᱤᱥᱟᱹ ᱫᱚ ᱢᱮᱱᱟᱜ ᱛᱟᱹᱞᱤᱧᱟ, ᱟᱹᱞᱤᱧᱟᱜ ᱫᱚ ᱵᱤᱥᱮᱥ ᱠᱤᱪᱷᱩ ᱠᱩᱠᱞᱤ ᱫᱚ ᱵᱟᱹᱱᱩᱜᱼᱟ, ᱛᱚᱵᱮ ᱵᱮᱥᱤᱠ ᱢᱤᱫᱴᱮᱡ ᱠᱚᱥᱪᱮᱱ ᱢᱮᱱᱟᱜ, ᱚᱱᱟᱜᱮ ᱢᱟᱱᱚᱛᱟᱱ ᱜᱚᱢᱠᱮ ᱴᱷᱮᱱ ᱟᱹᱞᱤᱧ ᱠᱩᱠᱞᱤ ᱞᱤᱧ ᱫᱚᱦᱚᱭᱟ᱾ ᱢᱟᱱᱚᱛᱟᱱ ᱨᱚᱵᱤ ᱵᱟᱹᱵᱩ᱾ ᱮᱠᱟᱞ᱾ ᱦᱮᱸ, ᱦᱮᱸ, ᱦᱮᱸ᱾ ᱟᱹᱞᱤᱧᱟᱜ ᱠᱩᱠᱞᱤ ᱫᱚ ᱮᱡ ᱮ ᱥᱴᱩᱰᱮᱱᱴ ᱦᱤᱥᱟᱹᱵ ᱛᱮ, ᱦᱮᱸ, ᱠᱟᱨᱚᱱ ᱟᱹᱞᱤᱧ ᱫᱚ ᱦᱚᱸᱜᱼᱚᱭ ᱱᱚᱣᱟ ᱫᱷᱚᱨᱚᱢ ᱟᱵᱚᱣᱟᱜ ᱵᱤᱥᱮᱥ ᱠᱟᱛᱮ ᱮᱴᱟᱜ ᱦᱚᱲᱟᱜ ᱫᱚ ᱵᱟᱝᱞᱤᱧ ᱞᱟᱹᱭ ᱮᱫᱟ, ᱟᱵᱚ ᱥᱟᱱᱛᱟᱲ, ᱡᱮᱦᱮᱛᱩ ᱟᱵᱚ ᱫᱚ ᱥᱟᱱᱛᱟᱲ ᱥᱟᱶᱛᱟ ᱠᱷᱚᱱ ᱵᱚᱱ ᱵᱤᱞᱚᱝᱟ, ᱦᱮᱸ, ᱛᱟᱦᱞᱮ ᱚᱱᱟ ᱫᱷᱚᱨᱚᱢ ᱤᱫᱤ ᱠᱟᱛᱮ ᱟᱹᱰᱤ ᱨᱚᱠᱚᱢ ᱠᱟᱛᱷᱟ ᱜᱮ ᱟᱸᱡᱚᱢᱚᱜᱼᱟ, ᱦᱮᱸ᱾ ᱟᱫᱚ ᱱᱚᱜᱼᱚᱭ ᱱᱚᱣᱟ ᱡᱟᱭᱜᱟ ᱨᱮ ᱫᱷᱚᱨᱚᱢ ᱤᱫᱤ ᱠᱟᱛᱮ ᱫᱚᱢᱮ ᱫᱚ ᱵᱟᱝᱞᱤᱧ ᱤᱭᱟᱹᱣ ᱟᱠᱟᱫ ᱨᱮᱦᱚᱸ, ᱨᱤᱥᱟᱨᱪ ᱟᱠᱟᱫ ᱨᱮᱦᱚᱸ ᱥᱮ ᱵᱟᱝᱞᱤᱧ ᱯᱟᱲᱦᱟᱣ ᱟᱠᱟᱱ ᱨᱮᱦᱚᱸ, ᱢᱚᱴᱟᱢᱩᱴᱤ ᱢᱤᱫᱴᱮᱡ ᱚᱱᱟ ᱥᱠᱩᱞ ᱨᱮᱱᱟᱜ ᱯᱟᱴᱷᱭᱚ ᱯᱩᱥᱛᱚᱠ ᱠᱷᱚᱱ ᱜᱮ ᱡᱟᱦᱟᱸ ᱯᱷᱤᱰ ᱧᱟᱢ ᱦᱩᱭ ᱟᱠᱟᱱᱟ, ᱡᱮ ᱢᱚᱴᱟᱢᱩᱴᱤ ᱛᱚᱨ ᱛᱮ ᱟᱹᱞᱤᱧ ᱧᱮᱞ ᱟᱠᱟᱫᱼᱟ, ᱢᱟᱱᱮ ᱡᱚᱛᱚ ᱴᱩᱠᱩ ᱜᱮ ᱟᱨᱠᱤ, ᱢᱟᱱᱮ ᱤᱭᱟᱹ ᱠᱟᱛᱮ ᱟᱨᱠᱤ, ᱯᱟᱲᱦᱟᱣ ᱠᱟᱛᱮ ᱥᱮ ᱵᱟᱲᱟᱭ ᱠᱟᱛᱮ ᱡᱚᱛᱚ ᱴᱩᱠᱩ ᱟᱹᱞᱤᱧ ᱞᱤᱧ ᱟᱭ ᱩᱢᱟᱹᱱ ᱟᱠᱟᱫᱼᱟ ᱟᱹᱞᱤᱧᱟᱜ ᱦᱩᱰᱤᱧ ᱵᱚᱦᱚᱜ ᱨᱮ᱾ ᱛᱚ ᱚᱱᱟ ᱨᱮᱱᱟᱜ ᱢᱚᱴᱟᱢᱩᱴᱤ ᱠᱚᱱᱥᱮᱯᱴ ᱫᱚ ᱱᱚᱜᱼᱚᱭ ᱱᱚᱣᱟ ᱜᱮᱞᱤᱧ ᱧᱮᱞ ᱟᱠᱟᱫᱼᱟ᱾ ᱡᱩᱫᱤ ᱡᱟᱦᱟᱸ ᱴᱷᱮᱱ ᱞᱤᱧ ᱵᱷᱩᱞᱟ, ᱤᱠᱟᱹ ᱠᱟᱹᱞᱤᱧᱟ ᱵᱮᱱ, ᱥᱚᱡᱷᱮ ᱠᱟᱛᱟ ᱞᱤᱧᱟ ᱵᱮᱱ᱾ ᱡᱮ ᱯᱨᱚᱛᱮᱠᱴᱤ ᱫᱷᱚᱨᱚᱢ ᱨᱮᱱᱟᱜ ᱜᱮ ᱢᱤᱫᱴᱮᱡ ᱜᱮ, ᱢᱟᱱᱮ ᱥᱟᱨᱟᱝᱥᱚ ᱡᱩᱫᱤ ᱵᱮᱱ ᱞᱟᱹᱭᱟ, ᱦᱮᱸ, ᱠᱚᱢ ᱵᱮᱥᱤ ᱟᱨᱠᱤ, ᱡᱟ ᱩᱰᱤᱡ ᱯᱟᱲᱦᱟᱣ ᱛᱮ ᱧᱟᱢ ᱟᱠᱟᱱ, ᱦᱤᱱᱫᱩ ᱫᱷᱚᱨᱚᱢ ᱵᱮᱱ ᱞᱟᱹᱭ, ᱥᱮ ᱵᱳᱫᱽᱫᱷᱚ ᱫᱷᱚᱨᱚᱢ ᱵᱮᱱ ᱞᱟᱹᱭ, ᱡᱳᱭᱱᱚ ᱫᱷᱚᱨᱚᱢ ᱵᱮᱱ ᱞᱟᱹᱭ, ᱥᱮ ᱚᱱᱟ ᱟᱵᱚ ᱤᱭᱟᱹ ᱠᱚᱣᱟᱜ ᱢᱩᱥᱞᱤᱢ ᱫᱷᱚᱨᱚᱢ, ᱥᱮ ᱤᱱᱠᱞᱩᱰᱤᱝ ᱟᱵᱚ ᱥᱟᱱᱛᱟᱲ ᱫᱷᱚᱨᱚᱢ ᱦᱚᱸ, ᱦᱮᱸ, ᱦᱳᱭ, ᱦᱳᱭ, ᱦᱳᱭ᱾ ᱦᱮᱸ, ᱠᱷᱨᱤᱥᱴᱟᱱ, ᱡᱟᱦᱟᱱᱟᱜ ᱜᱮ, ᱚᱱᱟ ᱨᱮᱱᱟᱜ ᱟᱹᱞᱤᱧ ᱢᱤᱫᱴᱮᱡ ᱜᱮ ᱥᱟᱨᱟᱝᱥᱚ ᱟᱹᱞᱤᱧᱟᱜ ᱦᱟᱛᱟᱝ ᱨᱮ ᱡᱚᱛᱚ ᱴᱩᱠᱩ ᱵᱚᱞᱚ ᱟᱠᱟᱱᱟ, ᱡᱮ ᱚᱱᱟ ᱵᱷᱮᱜᱟᱨ ᱵᱷᱮᱜᱟᱨ ᱨᱟᱥᱛᱟ ᱛᱟᱦᱮᱸ ᱫᱟᱲᱮᱭᱟᱜᱼᱟ, ᱠᱤᱱᱛᱩ ᱚᱱᱟ ᱫᱷᱚᱨᱚᱢ ᱨᱮᱱᱟᱜ ᱡᱟᱹᱱᱤᱡ ᱢᱤᱫᱴᱮᱡ ᱜᱮ, ᱢᱟᱱᱮ, ᱞᱟᱹᱭ, ᱱᱚᱣᱟ ᱫᱷᱚᱨᱚᱢ ᱨᱮᱱᱟᱜ ᱡᱮ ᱦᱤᱭᱩᱢᱮᱱᱤᱴᱤ, ᱟᱹᱞᱤᱧ ᱢᱤᱫ ᱠᱟᱛᱷᱟ ᱛᱮ ᱡᱩᱫᱤ ᱞᱤᱧ ᱞᱟᱹᱭᱟ, ᱫᱷᱚᱨᱚᱢ ᱨᱮᱱᱟᱜ ᱥᱟᱨᱵᱚᱛᱛᱟ, ᱯᱨᱚᱛᱮᱠᱴᱤ ᱫᱷᱚᱨᱚᱢ ᱨᱮᱱᱟᱜ ᱜᱮ, ᱦᱮᱸ, ᱢᱟᱱᱮ ᱮᱠᱫᱚᱢ ᱴᱳᱴᱟᱞ ᱟᱨᱠᱤ, ᱢᱟᱱᱮ ᱢᱚᱴᱟᱢᱩᱴᱤ ᱛᱚᱨ ᱯᱮ ᱡᱟᱦᱟᱸ ᱟᱨᱠᱤ ᱞᱤᱧ ᱞᱟᱹᱭ ᱞᱟᱹᱜᱤᱫᱚᱜ ᱠᱟᱱᱟ, ᱡᱮ ᱚᱱᱟ ᱨᱮᱱᱟᱜ ᱠᱟᱛᱷᱟ ᱫᱚ ᱢᱤᱫᱴᱮᱡ ᱜᱮ ᱢᱮᱱᱟᱜᱼᱟ, ᱦᱤᱭᱩᱢᱮᱱᱤᱴᱤ, ᱚᱨᱛᱷᱟᱛ ᱢᱤᱫᱴᱮᱡ ᱮᱡ ᱮ ᱦᱤᱭᱩᱢᱮᱱ ᱦᱤᱥᱟᱹᱵ ᱛᱮ, ᱢᱟᱱᱮ ᱤᱧᱟᱹᱜ ᱪᱮᱫ ᱰᱤᱭᱩᱴᱤ ᱦᱚᱣᱟ ᱩᱪᱤᱛ, ᱤᱧᱟᱹᱜ ᱪᱮᱫ ᱰᱤᱭᱩᱴᱤ ᱱᱚᱣᱟ ᱥᱟᱶᱛᱟ ᱤᱫᱤ ᱠᱟᱛᱮ, ᱱᱚᱣᱟ ᱥᱚᱢᱟᱡᱽ ᱤᱫᱤ ᱠᱟᱛᱮ, ᱤᱱᱠᱞᱩᱰᱤᱝ ᱱᱚᱜᱼᱚᱭ ᱱᱚᱣᱟ ᱤᱭᱩᱱᱤᱵᱷᱟᱨᱥ ᱤᱫᱤ ᱠᱟᱛᱮ, ᱦᱮᱸ, ᱤᱧᱟᱹᱜ ᱪᱮᱫ ᱠᱚᱨᱟᱣ ᱩᱪᱤᱛ, ᱱᱚᱜᱼᱚᱭ ᱱᱚᱣᱟ ᱜᱮ ᱦᱚᱭᱛᱚ ᱡᱚᱛᱚ ᱨᱮᱱᱟᱜ ᱫᱷᱚᱨᱚᱢ ᱨᱮᱱᱟᱝ ᱫᱚ ᱢᱩᱞ ᱡᱚᱥ ᱠᱟᱱᱟ, ᱟᱹᱞᱤᱧᱟᱜ ᱦᱩᱰᱤᱧ ᱢᱟᱪᱷᱟᱛᱮ, ᱢᱟᱱᱮ ᱡᱟᱦᱟᱸ ᱟᱭ ᱩᱢᱟᱹᱱ ᱥᱮ ᱡᱚᱛᱚ ᱴᱩᱠᱩ ᱞᱤᱧ ᱵᱩᱡᱽ ᱟᱠᱟᱫ᱾ ᱟᱫᱚ ᱱᱚᱣᱟ ᱜᱮᱞᱤᱧ ᱠᱩᱞᱤ ᱵᱮᱱᱟ, ᱡᱮ ᱦᱚᱭᱛᱚ ᱟᱹᱞᱤᱧᱟᱜ ᱚᱱᱟ ᱡᱟᱦᱟᱸ ᱵᱩᱡᱽ ᱨᱮᱱᱟᱜ ᱠᱚᱱᱥᱮᱯᱴ, ᱱᱚᱣᱟ ᱟᱵᱮᱱ ᱴᱷᱤᱠ ᱜᱮᱵᱮᱱ ᱟᱹᱭᱠᱟᱹᱣᱮᱫᱼᱟ? ᱵᱟᱹᱠᱤ ᱟᱹᱞᱤᱧ ᱫᱚ ᱪᱩᱞᱪᱮᱨᱟ ᱵᱤᱥᱞᱮᱥᱚᱱ ᱨᱮᱫᱚ ᱵᱟᱹᱞᱤᱧ ᱪᱟᱞᱟᱜ ᱠᱟᱱᱟ᱾ ᱦᱮᱸ, ᱦᱚᱭᱛᱚ ᱢᱚᱛ ᱯᱚᱛ ᱟᱹᱰᱤ ᱜᱚᱴᱮᱡ ᱜᱮ ᱢᱮᱱᱟᱜᱼᱟ᱾ ᱦᱮᱸ, ᱠᱤᱱᱛᱩ ᱢᱚᱴᱟᱢᱩᱴᱤ ᱡᱚᱛᱚ ᱴᱩᱠᱩ ᱯᱟᱲᱦᱟᱣ ᱠᱟᱛᱮ ᱧᱟᱢ ᱦᱩᱭ ᱟᱠᱟᱱᱟ᱾ ᱦᱮᱸ, ᱚᱱᱟᱨᱮ ᱱᱚᱣᱟ ᱜᱮᱞᱤᱧ ᱵᱩᱡᱽ ᱟᱠᱟᱫᱟ ᱡᱮ ᱡᱚᱛᱚ ᱫᱷᱚᱨᱚᱢ ᱜᱮ ᱢᱚᱴᱟᱢᱩᱴᱤ ᱢᱤᱫᱴᱮᱡ ᱠᱟᱛᱷᱟ ᱜᱮ ᱞᱟᱹᱭᱮᱫᱟᱭ᱾ ᱦᱮᱸ, ᱡᱮ ᱱᱩᱠᱩ ᱢᱚᱱᱩᱥᱥᱚ ᱡᱟᱹᱛᱤ ᱢᱟᱱᱮ ᱥᱚᱢᱟᱡᱽ ᱦᱤᱛᱟᱨᱛᱮ ᱥᱮ ᱫᱮᱥ ᱦᱤᱛᱟᱨᱛᱮ ᱥᱮ ᱱᱚᱣᱟ ᱵᱤᱥᱥᱚ ᱦᱤᱛᱟᱨᱛᱮ ᱢᱤᱫ ᱠᱟᱛᱷᱟ ᱛᱮ ᱞᱟᱹᱭ ᱜᱟᱱᱚᱜᱼᱟ, ᱪᱮᱫ ᱠᱚᱨᱟᱣ ᱩᱪᱤᱛ, ᱪᱮᱫ ᱠᱚᱨᱟᱣ ᱚᱱᱩᱪᱤᱛ, ᱱᱚᱜᱼᱚᱭ ᱱᱚᱣᱟ ᱡᱟᱦᱟᱸ ᱠᱚ ᱢᱟᱱᱮ ᱠᱚ ᱯᱷᱚᱞᱳᱭᱟ, ᱱᱚᱜᱼᱚᱭ ᱱᱚᱣᱟ ᱠᱚ ᱰᱤᱭᱩᱴᱤᱡᱽ ᱠᱚ ᱯᱷᱚᱞᱳᱭᱟ, ᱱᱚᱣᱟ ᱜᱮ ᱫᱷᱚᱨᱚᱢ ᱫᱚ᱾ ᱛᱟᱭ ᱛᱚ? ᱟᱵᱮᱱ ᱴᱷᱮᱱ ᱦᱩᱰᱤᱧ ᱢᱟᱪᱷᱟ ᱠᱩᱠᱞᱤ ᱞᱤᱧ ᱫᱚᱦᱚᱭᱮᱫᱼᱟ᱾ ᱱᱚᱣᱟ ᱜᱮᱛᱚ ᱟᱹᱞᱤᱧᱟᱜ ᱡᱟᱦᱟᱸ ᱟᱭ ᱩᱢᱟᱹᱱ ᱛᱮ ᱫᱷᱚᱨᱢᱚ ᱫᱚ ᱱᱚᱜᱼᱚᱭ ᱱᱚᱣᱟ ᱜᱮ ᱢᱮᱱ ᱮᱫᱟᱭ᱾ ᱦᱮᱸ ᱥᱮ ᱵᱟᱝ? ᱟᱪᱪᱷᱟ, ᱛᱟᱦᱚᱞᱮ ᱟᱫᱚ ᱱᱤᱛ ᱫᱚ ᱠᱟᱹᱴᱤᱡ ᱟᱫᱚ ᱦᱚᱭᱛᱚ ᱠᱟᱹᱴᱤᱡ ᱵᱤᱛᱚᱨᱠᱤᱛᱚᱜᱼᱟ ᱱᱚᱣᱟ ᱠᱩᱠᱞᱤ ᱫᱚ᱾ ᱛᱟᱹᱣ ᱨᱮᱦᱚᱸ ᱯᱳᱭᱞᱳ ᱨᱮᱜᱮ ᱟᱵᱮᱱ ᱴᱷᱮᱱ ᱤᱭᱟᱹ ᱞᱤᱧ ᱦᱟᱛᱟᱣ ᱠᱟᱫᱟ, ᱵᱟᱝᱟ, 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 ᱮᱠᱟᱞ, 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 ᱵᱟᱝ, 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 ᱚᱱᱠᱟ ᱫᱚ ᱵᱟᱝ ᱠᱟᱱᱟ, ᱮᱠᱟᱞ ᱞᱟᱹᱭ ᱛᱟᱵᱚᱱ ᱢᱮ, ᱮᱠᱵᱟᱨᱮ ᱨᱚᱯᱚᱲ ᱟᱵᱚᱱ᱾ ᱟᱫᱚ ᱱᱚᱣᱟ ᱦᱚᱛᱮᱡ ᱛᱮᱜᱮ ᱱᱚᱣᱟ ᱠᱟᱛᱷᱟ ᱞᱤᱧ ᱩᱱᱟᱹᱜ ᱞᱤᱧ ᱵᱷᱚᱱᱤᱛᱟᱭᱮᱫᱟ, ᱱᱚᱣᱟ ᱦᱚᱛᱮᱡ ᱛᱮᱜᱮ, ᱡᱮᱦᱮᱛᱩ ᱟᱵᱮᱱ ᱫᱚ ᱨᱮᱥᱚᱱᱟᱞ ᱠᱟᱱᱟ ᱵᱮᱱ, ᱟᱵᱮᱱ ᱫᱚ ᱫᱷᱟᱨᱢᱤᱠ ᱫᱚ ᱵᱟᱝᱞᱤᱧ ᱢᱮᱱ ᱫᱟᱲᱮᱭᱟᱵᱮᱱᱟ ᱛᱚ, ᱟᱵᱮᱱ ᱱᱤᱡᱮ ᱛᱮᱜᱮ ᱵᱮᱱ ᱰᱤᱠᱞᱮᱭᱟᱨ ᱠᱟᱜᱼᱟ ᱡᱮ ᱵᱟᱝ, ᱤᱧ ᱫᱚ ᱨᱮᱥᱚᱱᱟᱞ, ᱦᱮᱸ ᱥᱮ ᱵᱟᱝ? ᱛᱟᱦᱚᱞᱮ ᱟᱵᱮᱱ ᱨᱮᱥᱚᱱᱟᱞ ᱠᱟᱱᱟ ᱵᱮᱱ, ᱛᱟᱦᱚᱞᱮ ᱮᱡ ᱮ ᱨᱮᱥᱚᱱᱟᱞ ᱦᱤᱥᱟᱹᱵ ᱛᱮ ᱟᱵᱮᱱᱟᱜ ᱯᱚᱭᱮᱱᱴ ᱚᱯᱷ ᱵᱷᱤᱭᱩ ᱛᱮ, ᱢᱤᱫᱴᱮᱡ ᱡᱟᱦᱟᱸ ᱞᱤᱧ ᱠᱩᱞᱤᱭᱮᱫ ᱵᱮᱱᱟ, ᱦᱮᱸ, ᱡᱮ ᱱᱚᱜᱼᱚᱭ ᱟᱵᱮᱱ ᱦᱚᱸᱛᱚ ᱵᱮᱱ ᱯᱟᱲᱦᱟᱣ ᱠᱟᱜᱼᱟ ᱠᱚᱢ ᱵᱮᱥᱤ ᱟᱵᱚᱨᱮᱱ ᱯᱚᱨᱚᱢ ᱦᱚᱝᱥᱚ ᱥᱨᱤ ᱥᱨᱤ ᱨᱟᱢᱠᱨᱤᱥᱱᱚ ᱯᱚᱨᱚᱢᱦᱚᱝᱥᱚ ᱫᱮᱵ ᱥᱮ ᱥᱟᱢᱤ ᱵᱤᱵᱮᱠᱟᱱᱚᱱᱫᱚ᱾ ᱦᱳᱭ᱾ ᱱᱩᱠᱤᱱᱟᱜ ᱵᱮᱯᱟᱨ ᱛᱮᱵᱮᱱ ᱯᱟᱲᱦᱟᱣ ᱟᱠᱟᱫ ᱜᱮᱭᱟ᱾ ᱦᱮᱸ, ᱟᱥᱚᱜ ᱟᱹᱞᱤᱧ ᱱᱤᱥᱪᱚᱭ ᱵᱮᱱ ᱯᱟᱲᱦᱟᱣ ᱟᱠᱟᱫᱼᱟ᱾ ᱯᱟᱲᱦᱟᱣ, ᱯᱟᱲᱦᱟᱣ, ᱱᱩᱠᱤᱱ ᱫᱚ, ᱯᱟᱲᱦᱟᱣ᱾ ᱦᱮᱸ, ᱦᱮᱸ᱾ ᱱᱩᱠᱤᱱ ᱫᱚ ᱢᱚᱱᱤᱥᱤ ᱠᱤᱱ ᱛᱟᱦᱮᱸ ᱠᱟᱱᱟ, ᱵᱟᱱᱟ ᱦᱚᱲ ᱜᱮ᱾ ᱦᱮᱸ ᱥᱮ ᱵᱟᱝ? ᱢᱚᱱᱤᱥᱤ ᱢᱮᱱᱛᱮ ᱵᱚᱱ ᱵᱟᱛᱟᱣ ᱠᱤᱱᱟ ᱥᱮ? ᱫᱷᱚᱨᱢᱚ ᱯᱨᱚᱪᱟᱨᱚᱠ ᱮᱵᱚᱝ ᱢᱚᱱᱤᱥᱤ᱾ ᱦᱮᱸ, ᱢᱚᱱᱤᱥᱤ᱾ ᱚᱨᱛᱷᱟᱛ ᱱᱩᱠᱤᱱ ᱫᱚ ᱫᱷᱟᱨᱢᱤᱠ ᱦᱚᱲ ᱠᱤᱱ ᱛᱟᱦᱮᱸ ᱠᱟᱱᱟ, ᱫᱷᱚᱨᱢᱚ ᱯᱨᱚᱪᱟᱨᱚᱠ᱾ ᱡᱮᱦᱮᱛᱩ ᱟᱵᱚᱨᱮᱱ ᱥᱟᱢᱤ ᱵᱤᱵᱮᱠᱟᱱᱚᱱᱫᱚ ᱥᱤᱠᱟᱜᱳ ᱥᱮᱱ ᱠᱟᱛᱮ ᱫᱷᱚᱨᱚᱢ ᱠᱟᱛᱷᱟ, ᱦᱤᱱᱫᱩ ᱫᱷᱚᱨᱢᱚ ᱨᱮᱱᱟᱜ ᱯᱨᱚᱢᱳᱴ ᱞᱟᱜᱼᱟᱭ ᱚᱸᱰᱮ ᱥᱮᱱ ᱠᱟᱛᱮ᱾ ᱦᱮᱸ, ᱨᱟᱢᱠᱨᱤᱥᱱᱚ ᱯᱚᱨᱚᱢᱦᱚᱝᱥᱚ ᱫᱮᱵ ᱱᱤᱡᱮ ᱢᱤᱫᱴᱮᱡ ᱥᱟᱫᱷᱚᱠ ᱮ ᱛᱟᱦᱮᱸ ᱠᱟᱱᱟ ᱢᱟ ᱠᱟᱞᱤ ᱨᱮᱱ᱾ ᱦᱮᱸ, ᱩᱱᱠᱤᱱ ᱫᱚ ᱫᱷᱚᱨᱢᱚ ᱯᱨᱚᱪᱟᱨᱚᱠ᱾ ᱦᱮᱸ, ᱛᱚ ᱟᱹᱞᱤᱧᱟᱜ ᱯᱨᱚᱥᱱᱚ ᱫᱚ ᱚᱸᱰᱮ ᱫᱚ ᱵᱟᱝ, ᱟᱹᱞᱤᱧᱟᱜ ᱯᱨᱚᱥᱱᱚ ᱫᱚ ᱱᱚᱜᱼᱚᱭ ᱱᱚᱣᱟ ᱠᱟᱱᱟ ᱡᱮ, ᱚᱨᱛᱷᱟᱛ ᱱᱩᱠᱤᱱ ᱫᱚᱠᱤᱱ ᱯᱨᱮᱠᱴᱤᱥ ᱛᱟᱦᱮᱸᱫ, ᱟᱫᱽᱫᱷᱟᱛᱢᱤᱠᱚᱛᱟ ᱤᱫᱤ ᱠᱟᱛᱮᱫ ᱠᱤᱱ ᱯᱨᱮᱠᱴᱤᱥ ᱛᱟᱦᱮᱸᱫ, ᱦᱮᱸ ᱥᱮ ᱵᱟᱝ? ᱵᱩᱡᱽ ᱫᱟᱲᱮᱭᱟᱜ ᱠᱟᱱᱟ ᱵᱮᱱ ᱟᱹᱞᱤᱧᱟᱜ ᱠᱩᱠᱞᱤ ᱨᱮᱱᱟᱜ ᱤᱭᱟᱹ, ᱯᱚᱭᱮᱱᱴ? ᱟᱫᱽᱫᱷᱟᱛᱢᱤᱠ, ᱦᱮᱸ, ᱟᱫᱽᱫᱷᱟᱛᱢᱤᱠ, ᱦᱮᱸ᱾ ᱦᱮᱸ, ᱟᱫᱽᱫᱷᱟᱛᱢᱤᱠ ᱠᱤᱱ ᱢᱟᱱᱮ ᱯᱨᱮᱠᱴᱤᱥ, ᱦᱮᱸ, ᱦᱮᱸ᱾ ᱯᱨᱮᱠᱴᱤᱥ ᱛᱟᱦᱮᱸᱫ ᱠᱤᱱ᱾ ᱚᱛᱷᱚᱪᱚ ᱱᱩᱠᱤᱱ ᱢᱤᱫᱴᱮᱡ, ᱞᱟᱹᱭ ᱜᱟᱱᱚᱜᱼᱟ, ᱢᱤᱫᱴᱮᱡ ᱢᱟᱱᱮ ᱠᱷᱩᱵ ᱥᱟᱠᱥᱮᱥᱯᱷᱩᱞᱤ ᱵᱷᱟᱵ ᱛᱮᱠᱤᱱ ᱯᱨᱮᱠᱴᱤᱥ ᱛᱟᱦᱮᱸᱫ᱾ ᱩᱱᱠᱤᱱᱟᱜ ᱡᱟᱦᱟᱸ ᱠᱚᱨᱢᱚ ᱯᱚᱱᱛᱷᱟ ᱥᱮ ᱠᱚᱨᱢᱚ ᱫᱷᱟᱨᱟ ᱥᱮ ᱤᱭᱟᱹ, ᱡᱚᱛᱚ ᱜᱮ, ᱡᱚᱛᱚ ᱦᱚᱲ ᱜᱮ ᱟᱥᱟ ᱠᱚᱨᱤ ᱠᱚ ᱮᱠᱥᱮᱯᱴᱟ, ᱟᱥᱟ ᱠᱚᱨᱤ ᱞᱤᱧ ᱞᱟᱹᱭᱫᱟ ᱱᱚᱣᱟ ᱦᱚᱛᱮᱡ ᱛᱮᱜᱮ᱾ ᱟᱫᱚ ᱢᱟᱱᱮ, ᱟᱫᱚ ᱛᱟᱦᱚᱞᱮ ᱟᱹᱞᱤᱧᱟᱜ ᱢᱮᱱ ᱫᱚ ᱱᱚᱜᱼᱚᱭ ᱱᱚᱣᱟ, ᱡᱮ ᱦᱚᱸᱜᱼᱚᱭ ᱱᱚᱣᱟ ᱡᱟᱦᱟᱸ ᱟᱵᱚ ᱚᱱᱟ ᱟᱫᱽᱫᱷᱟᱛᱢᱤᱠᱚᱛᱟ ᱥᱮ ᱥᱯᱤᱨᱤᱪᱩᱣᱟᱞᱤᱴᱤ ᱡᱟᱦᱟᱸ ᱠᱟᱛᱷᱟ ᱵᱚᱱ ᱞᱟᱹᱭᱮᱜᱼᱟ, ᱦᱮᱸ ᱥᱮ ᱵᱟᱝ? ᱦᱚᱸᱜᱼᱚᱭ ᱱᱚᱣᱟ ᱥᱯᱤᱨᱤᱪᱩᱣᱟᱞᱤᱴᱤ ᱨᱮ ᱡᱮ ᱠᱤ ᱚᱱᱟ ᱥᱯᱤᱨᱤᱪᱩᱣᱟᱞᱤᱴᱤ ᱢᱤᱱᱥ ᱦᱚᱭᱛᱳ ᱠᱤᱪᱷᱩ ᱨᱮᱱᱟᱜ ᱢᱤᱫᱴᱮᱡ ᱮᱠᱡᱤᱥᱴᱮᱱᱥ ᱠᱤ ᱢᱮᱱᱟᱜᱼᱟ? ᱱᱚᱜᱼᱚᱭ ᱱᱚᱣᱟ ᱥᱯᱤᱨᱤᱪᱩᱣᱟᱞᱤᱴᱤ ᱠᱟᱛᱷᱟ ᱨᱮ ᱡᱟᱦᱟᱸ ᱞᱤᱧ ᱟᱨᱠᱤ ᱞᱤᱧ ᱤᱭᱟᱹᱭᱮᱫᱟ, ᱱᱚᱜᱼᱚᱭ ᱱᱚᱣᱟ ᱟᱵᱮᱱ ᱚᱠᱟ ᱢᱮᱫ ᱛᱮᱵᱮᱱ ᱧᱮᱞ ᱮᱫᱟ ᱡᱮ ᱡᱟᱦᱟᱸ ᱱᱚᱜᱼᱚᱭ ᱥᱟᱢᱤ ᱵᱤᱵᱮᱠᱟᱱᱚᱱᱫᱚ ᱥᱮ ᱨᱟᱢᱠᱨᱤᱥᱱᱚ ᱯᱚᱨᱚᱢᱦᱚᱝᱥᱚ ᱫᱮᱵ ᱛᱟᱹᱠᱤᱱ ᱡᱟᱦᱟᱸ ᱤᱭᱟᱹ ᱠᱤᱱ, ᱫᱷᱚᱨᱢᱚ ᱠᱤᱱ ᱯᱨᱚᱪᱟᱨ ᱞᱟᱜᱼᱟ, ᱱᱚᱣᱟ ᱢᱚᱴᱟᱢᱩᱴᱤ ᱢᱟᱱᱮ ᱥᱟᱵ ᱫᱟᱲᱮᱭᱟᱜᱼᱟ ᱵᱮᱱ ᱯᱩᱨᱟᱹ ᱵᱤᱥᱥᱚᱵᱮᱯᱤ ᱜᱮ ᱢᱚᱴᱟᱢᱩᱴᱤ ᱢᱤᱫᱴᱮᱡ ᱮᱠᱥᱮᱯᱴᱮᱵᱚᱞ ᱢᱤᱫᱴᱮᱡ ᱯᱟᱨᱥᱚᱱ ᱦᱤᱥᱟᱹᱵ ᱛᱮᱠᱤᱱ ᱛᱤᱸᱜᱩ ᱫᱟᱲᱮᱭᱟᱜ ᱛᱟᱦᱮᱸᱫ᱾ ᱛᱟᱦᱚᱞᱮ ᱟᱹᱞᱤᱧᱟᱜ ᱢᱮᱱ ᱫᱚ ᱱᱤᱥᱪᱳᱭ ᱩᱱᱠᱤᱱᱟᱜ ᱚᱱᱠᱟᱱ ᱠᱳᱱᱳ ᱟᱫᱽᱫᱷᱟᱛᱢᱤᱠᱚᱛᱟ ᱵᱤᱥᱚᱭ ᱛᱟᱦᱮᱸ ᱠᱟᱱᱟ, ᱢᱟᱱᱮ ᱚᱱᱟ ᱫᱚ ᱦᱩᱭᱩᱜ ᱠᱟᱱᱟ, ᱟᱹᱞᱤᱧ ᱪᱮᱫ ᱞᱤᱧ ᱞᱟᱹᱭᱟ, ᱱᱚᱝᱠᱟ ᱚᱱᱟ ᱡᱟᱦᱟᱸ ᱢᱟᱱᱮ ᱟᱵᱮᱱᱟᱜ ᱵᱷᱟᱥᱟᱛᱮ, ᱯᱚᱨᱤᱵᱷᱟᱥᱟᱛᱮ, ᱡᱟᱦᱟᱸ ᱚᱱᱟ ᱯᱨᱮᱠᱴᱤᱠᱮᱞ, ᱡᱟᱦᱟᱸ ᱦᱚᱭᱛᱳ ᱚᱱᱟ ᱫᱚ ᱯᱨᱮᱠᱴᱤᱠᱮᱞ ᱫᱚ ᱵᱟᱝ ᱠᱟᱱᱟ, ᱤᱢᱯᱨᱮᱠᱴᱤᱠᱮᱞ᱾ ᱦᱮᱸ, ᱟᱫᱚ ᱱᱚᱜᱼᱚᱭ ᱱᱚᱣᱟ ᱯᱚᱭᱮᱱᱴ ᱨᱮ ᱟᱹᱞᱤᱧ ᱠᱟᱹᱴᱤᱡ ᱠᱞᱮᱨᱤᱯᱷᱟᱭ ᱫᱚᱨᱠᱟᱨ ᱛᱟᱹᱞᱤᱧ, ᱡᱮ ᱱᱚᱣᱟ ᱢᱟᱞᱤᱧ ᱵᱩᱡᱮᱫ, ᱡᱟᱦᱟᱸᱭ ᱢᱤᱫᱴᱮᱡ ᱵᱚᱸᱜᱟ ᱵᱩᱨᱩ ᱱᱤᱭᱮ ᱟᱵᱚᱨᱮᱱ ᱡᱟᱦᱟᱸ, ᱵᱤᱥᱮᱥ ᱠᱟᱛᱮ ᱟᱵᱚᱨᱮᱱ ᱥᱟᱱᱛᱟᱲ ᱥᱟᱶᱛᱟ ᱨᱮᱱ ᱡᱟᱦᱟᱸᱭ ᱚᱡᱷᱟ, ᱡᱟᱜᱽ ᱜᱩᱨᱩ ᱵᱟᱵᱟ ᱛᱟᱠᱚ ᱡᱟᱦᱟᱸ ᱠᱚ, ᱩᱱᱠᱩ ᱫᱚᱞᱤᱧ ᱵᱩᱡᱽ ᱫᱟ ᱡᱮ ᱢᱤᱫᱴᱮᱡ ᱮᱢᱚᱱ ᱵᱷᱟᱵᱛᱮ ᱚᱱᱟ ᱠᱚ ᱤᱱᱴᱟᱨ ᱠᱟᱱᱮᱠᱴ ᱟᱠᱟᱫᱟ ᱫᱷᱚᱨᱚᱢ ᱥᱟᱶ, ᱵᱚᱸᱜᱟ ᱵᱩᱨᱩ ᱮᱢᱚᱱ ᱵᱷᱟᱵ ᱛᱮᱠᱚ ᱢᱟᱱᱮ ᱠᱚ ᱠᱚᱢᱯᱮᱠᱴ ᱟᱠᱟᱫ ᱠᱚᱣᱟ ᱡᱮ ᱱᱚᱝᱠᱟᱱ ᱥᱟᱫᱷᱟᱨᱚᱱ ᱦᱚᱲ ᱫᱚ ᱚᱱᱟ ᱵᱷᱮᱜᱟᱨ ᱫᱚ ᱵᱟᱝ ᱮ ᱵᱩᱡᱽ ᱫᱟᱲᱮᱭᱟᱜᱼᱟ᱾ ᱦᱮᱸ, ᱟᱨ ᱟᱯᱮ ᱫᱚ ᱥᱟᱵ ᱠᱟᱜ ᱵᱮᱱ, ᱟᱯᱮ ᱫᱚ ᱵᱟᱥᱛᱚᱵᱵᱟᱫᱤ ᱦᱚᱲ, ᱦᱮᱸ, ᱟᱯᱮ ᱫᱚ ᱚᱵᱡᱮᱠᱴ ᱪᱮᱛᱟᱱ ᱨᱮ, ᱡᱩᱠᱛᱤ ᱛᱚᱨᱠᱚ ᱪᱮᱛᱟᱱ ᱨᱮ ᱯᱮ, ᱢᱟᱱᱮ ᱡᱮᱦᱮᱛᱩ ᱟᱯᱮᱭᱟᱜ ᱥᱴᱮᱱᱰ ᱯᱚᱭᱮᱱᱴ ᱯᱮ ᱥᱮᱴ ᱮᱫᱟ, ᱟᱫᱚ ᱟᱹᱞᱤᱧ ᱦᱟᱸᱜ ᱢᱮᱱ ᱫᱚ ᱱᱚᱜᱼᱚᱭ ᱱᱚᱣᱟ ᱯᱚᱭᱮᱱᱴ ᱨᱮ ᱡᱮ ᱛᱟᱦᱚᱞᱮ ᱚᱱᱮ ᱚᱱᱟ ᱡᱮ ᱥᱯᱤᱨᱤᱪᱩᱣᱟᱞᱤᱴᱤ ᱡᱟᱦᱟᱸ ᱠᱟᱛᱷᱟ, ᱚᱱᱮ ᱚᱱᱟ ᱡᱟᱦᱟᱸ ᱫᱚ ᱥᱟᱢᱤ ᱵᱤᱵᱮᱠᱟᱱᱚᱱᱫᱚ ᱥᱮ ᱯᱚᱨᱚᱢᱦᱚᱝᱥᱚ ᱫᱮᱵ ᱠᱤᱱ ᱯᱨᱚᱪᱟᱨ ᱯᱨᱚᱥᱟᱨ ᱞᱮᱫᱼᱟ, ᱚᱱᱟ ᱠᱤ ᱛᱟᱦᱚᱞᱮ ᱯᱷᱟᱞᱛᱩ ᱡᱤᱱᱤᱥ ᱛᱟᱦᱮᱸ ᱠᱟᱱᱟ? ᱟᱹᱞᱤᱧ ᱱᱚᱜᱼᱚᱭ ᱱᱚᱣᱟ ᱞᱤᱧ ᱵᱟᱲᱟᱭ ᱞᱟᱹᱜᱤᱫᱚᱜ ᱠᱟᱱᱟ᱾ ᱮᱠᱟᱞ᱾ ᱴᱷᱤᱠ᱾ ᱟᱹᱰᱤ ᱟᱹᱰᱤ ᱥᱟᱨᱦᱟᱣ᱾ ᱮᱦᱚᱵ ᱨᱮ ᱠᱷᱩᱵ ᱵᱮᱥ ᱮᱢ ᱞᱟᱹᱭ ᱠᱮᱫ ᱛᱟᱵᱚᱱᱟ᱾ ᱟᱨ ᱡᱟᱦᱟᱸ ᱠᱩᱠᱞᱤᱢ ᱫᱚᱦᱚ ᱟᱠᱟᱫ, ᱱᱚᱣᱟ ᱨᱮᱱᱟᱜ ᱦᱚᱸ ᱟᱹᱰᱤ ᱜᱚᱴᱟᱝ ᱢᱤᱫᱴᱮᱱ, ᱢᱟᱱᱮ ᱚᱱᱟ ᱨᱮᱱᱟᱜ ᱵᱷᱩᱢᱤᱠᱟ ᱥᱟᱶᱛᱮ ᱠᱩᱠᱞᱤ, ᱦᱮᱸ, ᱱᱚᱣᱟ ᱟᱹᱰᱤ ᱵᱮᱥ, ᱱᱚᱣᱟ ᱠᱩᱠᱞᱤ ᱨᱮᱱᱟᱜ ᱴᱮᱠᱱᱤᱠ ᱟᱹᱰᱤ ᱵᱮᱥ ᱤᱧ ᱠᱩᱥᱤᱭᱟᱫᱟ᱾ ᱟᱫᱚ ᱡᱟᱜᱮ, ᱯᱩᱭᱞᱩ ᱡᱟᱦᱟᱸ ᱚᱱᱟ ᱦᱟᱸᱜ ᱮᱢ ᱞᱟᱹᱭ ᱠᱮᱜᱼᱟ, ᱚᱸᱰᱮ ᱢᱤᱫᱴᱮᱱ ᱮᱱᱠᱷᱟᱱ ᱢᱤᱫᱴᱮᱱ ᱵᱟᱱᱭᱟ ᱛᱮᱜᱮ ᱮᱱᱠᱷᱟᱱ ᱮᱦᱚᱵ ᱞᱮᱠᱷᱟᱱ ᱪᱮᱫ ᱞᱮᱠᱟ ᱵᱩᱡᱷᱟᱹᱜᱼᱟ? ᱦᱮᱸ ᱥᱮ? ᱱᱤᱥᱪᱚᱭ, ᱦᱳᱭ, ᱦᱳᱭ᱾ ᱱᱤᱥᱪᱚᱭ᱾ ᱦᱳᱭ, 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 ᱦᱳᱭ᱾ ᱛᱚ ᱮᱱᱠᱷᱟᱱ ᱱᱚᱰᱮ ᱢᱤᱫᱴᱮᱱ ᱵᱟᱱᱭᱟ ᱨᱮ ᱢᱮᱱᱟᱜ ᱠᱟᱜ, ᱤᱧ ᱚᱱᱟᱧ ᱠᱳᱴ ᱮᱫ ᱛᱟᱞᱟᱝᱟ, ᱦᱮᱸ ᱥᱮ? ᱱᱚᱰᱮ ᱢᱮᱱᱟᱜ ᱠᱟᱜᱼᱟ, ᱵᱤᱵᱮᱠᱟᱱᱚᱱᱫᱚᱭ ᱞᱟᱹᱭᱮᱜᱼᱟ, "মনে রেখো, আত্মা প্রাকৃতিক জন্য নয়, প্রাকৃতিকই আত্মার জন্য।" ᱱᱚᱣᱟ ᱟᱹᱰᱤ ᱢᱟᱨᱟᱝ ᱢᱤᱫᱴᱟᱝ ᱟᱭᱟᱜ ᱠᱳᱴᱮᱥᱚᱱ ᱠᱟᱱᱟ, ᱦᱮᱸ? ᱱᱚᱣᱟ ᱠᱳᱴᱮᱥᱚᱱ ᱤᱧ ᱠᱳᱴ ᱠᱮᱫ ᱛᱟᱞᱟᱝᱟ᱾ ᱮᱵᱟᱨ ᱡᱩᱫᱤ ᱟᱞᱟᱝ ᱱᱚᱰᱮ ᱡᱟᱦᱟᱸ ᱠᱟᱛᱷᱟᱭ ᱞᱟᱹᱭ ᱦᱚᱪᱚ ᱟᱠᱟᱫᱼᱟ, ᱚᱱᱟ ᱫᱚ ᱴᱳᱴᱟᱞ ᱦᱩᱭᱩᱜ ᱠᱟᱱᱟ ᱱᱚᱣᱟ ᱟᱫᱷᱭᱟᱛᱢᱤᱠ ᱵᱚᱱᱟᱢ ᱵᱤᱜᱽᱜᱟᱱ ᱢᱟᱱᱚᱥᱤᱠᱚᱛᱟ ᱨᱮᱱᱟᱜ ᱜᱟᱞᱢᱟᱨᱟᱣ᱾ ᱦᱮᱸ, ᱮᱵᱟᱨ ᱡᱚᱠᱷᱚᱱ ᱜᱮ ᱱᱚᱣᱟ ᱡᱩᱫᱤ ᱵᱤᱜᱽᱜᱟᱱ ᱢᱟᱱᱚᱥᱤᱠᱚᱛᱟ ᱤᱫᱤ ᱠᱟᱛᱮ ᱱᱚᱣᱟ ᱡᱚᱠᱷᱚᱱ ᱜᱮᱢ ᱠᱷᱚᱸᱰᱚᱱᱟ, ᱢᱟᱱᱮ ᱡᱟᱪᱟᱭᱟᱢ ᱥᱮ ᱵᱷᱮᱨᱤᱯᱷᱟᱭᱟᱢ, ᱛᱚ ᱛᱚᱠᱷᱚᱱ ᱜᱮ ᱱᱚᱰᱮ ᱵᱟᱨᱭᱟ ᱠᱟᱛᱷᱟ ᱠᱤᱱᱛᱩ ᱦᱤᱡᱩᱜᱼᱟ᱾ ᱢᱤᱫᱴᱮᱡ ᱦᱩᱭᱩᱜ ᱠᱟᱱᱟ ᱯᱨᱟᱠᱨᱤᱛᱤᱠ, ᱟᱨ ᱫᱤᱛᱤᱭᱚ ᱡᱟᱦᱟᱸ ᱠᱟᱛᱷᱟ ᱱᱚᱰᱮ ᱨᱚᱲ ᱦᱚᱪᱚ ᱟᱠᱟᱫ, ᱚᱱᱟ ᱫᱚ ᱦᱩᱭᱩᱜ ᱠᱟᱱᱟ ᱟᱛᱢᱟ᱾ ᱪᱮᱫᱟᱜ ᱥᱮ ᱞᱟᱹᱭ ᱫᱟᱭ, "আত্মা প্রাকৃতিক জন্য নয়, প্রাকৃতি আত্মার জন্য।" ᱛᱟᱦᱚᱞᱮ ᱱᱚᱰᱮ ᱯᱨᱚᱥᱱᱚ ᱦᱮᱡ ᱜᱚᱫᱚᱜᱼᱟ, ᱛᱟᱦᱚᱞᱮ ᱟᱛᱢᱟ ᱠᱤ ᱮᱠᱡᱤᱥᱴ ᱫᱟᱭ? ᱱᱚᱣᱟ᱾ ᱛᱟᱦᱚᱞᱮ ᱱᱚᱣᱟ ᱨᱮᱱᱟᱜ ᱡᱩᱫᱤ ᱟᱵᱚ ᱵᱚ, ᱡᱩᱫᱤ ᱵᱤᱜᱽᱜᱟᱱ ᱢᱟᱱᱚᱥᱤᱠᱚᱛᱟ ᱞᱮᱠᱟᱛᱮ ᱵᱚ ᱞᱟᱹᱭᱟ, ᱟᱛᱢᱟ ᱵᱟᱭ ᱮᱠᱡᱤᱥᱴᱟ᱾ ᱪᱮᱫᱟᱜ ᱥᱮ ᱟᱛᱢᱟ ᱡᱟᱦᱟᱸ ᱞᱮᱠᱟ ᱠᱚ ᱞᱟᱹᱭ ᱦᱚᱪᱚ ᱠᱟᱜᱼᱟ ᱟᱫᱷᱭᱟᱛᱢᱤᱠ ᱞᱮᱠᱟᱨᱮ, ᱦᱮᱸ ᱥᱮ, ᱱᱚᱣᱟ ᱫᱚ ᱪᱮᱫ ᱦᱚᱸ ᱵᱚᱥᱛᱩ ᱨᱮᱱᱟᱜ ᱪᱷᱤᱴᱟᱹ ᱯᱷᱚᱴᱟ ᱦᱚᱸ ᱵᱟᱹᱱᱩᱜ ᱟᱱᱟ᱾ ᱟᱵᱚ ᱵᱚ ᱵᱟᱲᱟᱭᱟ ᱡᱮ ᱟᱵᱚ ᱦᱚᱲᱢᱚ ᱨᱮ ᱟᱭᱨᱚᱱ ᱢᱮᱱᱟᱜᱼᱟ, for example, just for example. ᱛᱚ ᱟᱭᱨᱚᱱ ᱫᱚ ᱪᱮᱫ ᱞᱮᱠᱟ ᱨᱩᱯ ᱨᱮ ᱢᱮᱱᱟᱜ ᱠᱟᱜᱼᱟ? ᱛᱚ ᱚᱱᱟ ᱫᱚ ᱢᱮᱱᱟᱜ ᱠᱟᱜᱼᱟ ᱡᱳᱭᱵᱤᱠ ᱨᱩᱯ ᱨᱮ᱾ ᱟᱨ ᱟᱛᱢᱟ ᱫᱚᱠᱚ ᱞᱟᱹᱭᱟ ᱵᱟᱝ ᱫᱚ ᱱᱚᱣᱟ ᱞᱚᱜᱼᱟ, ᱵᱟᱝ ᱫᱚ ᱨᱟᱯᱟᱜᱚᱜᱼᱟ, ᱵᱟᱝ ᱫᱚ ᱪᱤᱠᱟᱹᱜᱼᱟ, ᱵᱟᱝ ᱫᱚ ᱵᱟᱹᱲᱤᱡᱚᱜᱼᱟ, ᱵᱟᱝ ᱫᱚ ᱱᱚᱥᱴᱚᱜᱼᱟ, ᱦᱮᱸ ᱥᱮ? ᱱᱚᱜᱼᱚᱭ ᱱᱚᱝᱠᱟᱱᱟᱜ ᱠᱟᱛᱷᱟ ᱠᱚ ᱞᱟᱹᱭ ᱦᱚᱪᱚ ᱟᱠᱟᱫᱟ᱾ ᱛᱟᱦᱞᱮ ᱠᱟᱡᱮᱭ ᱡᱩᱫᱤ ᱚᱱᱟ ᱵᱟᱝ ᱦᱩᱭᱩᱜᱼᱟ, ᱛᱟᱦᱞᱮ ᱚᱱᱟ ᱪᱮᱫ ᱚᱵᱚᱥᱛᱷᱟ ᱨᱮ ᱢᱮᱱᱟᱜᱼᱟ? ᱛᱮᱦᱮᱧ ᱫᱷᱟᱹᱨᱤᱡ ᱛᱮ ᱱᱚᱣᱟ ᱨᱮᱱᱟᱜ ᱠᱤᱱᱛᱩ ᱟᱫᱷᱭᱟᱛᱢᱤᱠ ᱯᱟᱦᱴᱟ ᱥᱮᱫ ᱠᱷᱚᱱ ᱠᱞᱤᱭᱟᱨᱤᱴᱤ ᱵᱟᱹᱱᱩᱜᱼᱟ᱾ ᱢᱮᱱᱠᱷᱟᱱ ᱵᱳᱭᱜᱟᱱᱤᱠ ᱪᱤᱱᱛᱟᱹ ᱫᱷᱟᱨᱟ ᱡᱩᱫᱤ ᱵᱚ ᱵᱮᱠᱠᱷᱟᱭᱟᱵᱚ ᱥᱮ ᱟᱵᱚ ᱱᱚᱣᱟ ᱡᱟᱦᱟᱸᱧ ᱞᱟᱹᱭ ᱠᱮᱜᱼᱟ, ᱵᱤᱜᱽᱜᱟᱱ ᱢᱟᱱᱚᱥᱤᱠᱚᱛᱟ ᱛᱮ ᱡᱩᱫᱤ ᱱᱚᱣᱟ ᱵᱮᱠᱠᱷᱟ ᱜᱟᱱᱚᱜᱼᱟ, ᱛᱟᱦᱞᱮ ᱧᱮᱞᱚᱜᱚᱜ ᱠᱟᱱᱟ ᱡᱮ ᱟᱢ ᱫᱚ ᱚᱱᱟ ᱡᱤᱱᱤᱥ ᱜᱮ ᱮᱠᱡᱤᱴ ᱟᱭ ᱡᱟᱦᱟᱸ ᱫᱚ ᱵᱚᱥᱛᱩ ᱥᱟᱶᱛᱮ, ᱭᱟᱱᱤ ᱵᱷᱳᱣᱛᱤᱠ ᱚᱵᱚᱥᱛᱷᱟ ᱨᱮ ᱢᱮᱱᱟᱜ ᱠᱟᱜᱼᱟ ᱥᱮ ᱡᱳᱭᱵᱤᱠ ᱚᱵᱚᱥᱛᱷᱟ ᱨᱮ ᱢᱮᱱᱟᱜ ᱠᱟᱜᱼᱟ᱾ ᱛᱟᱦᱞᱮ ᱱᱚᱣᱟ ᱠᱳᱴᱮᱥᱚᱱ ᱡᱩᱫᱤ ᱵᱚ ᱞᱟᱹᱭᱟ, ᱛᱟᱦᱞᱮ ᱢᱤᱫ ᱠᱟᱛᱷᱟ ᱨᱮ ᱱᱚᱣᱟ ᱠᱤᱱᱛᱩ ᱱᱚᱣᱟ ᱵᱳᱭᱜᱟᱱᱤᱠ ᱪᱤᱱᱛᱟᱹ ᱫᱷᱟᱨᱟᱛᱮ ᱥᱮ ᱱᱚᱣᱟ ᱵᱤᱜᱽᱜᱟᱱ ᱢᱟᱱᱚᱥᱤᱠᱚᱛᱟ ᱞᱮᱠᱟᱛᱮ ᱱᱚᱣᱟ ᱫᱚ ᱠᱤᱱᱛᱩ ᱮᱠᱟᱞ ᱱᱟᱠᱚᱡᱽ ᱜᱟᱱᱚᱜᱼᱟ, ᱮᱠᱟᱞ ᱱᱟᱠᱚᱡᱽ ᱜᱟᱱᱚᱜᱼᱟ᱾ ᱟᱛᱢᱟ ᱵᱚᱞᱮ ᱪᱮᱫ ᱦᱚᱸ ᱚᱥᱛᱤᱛᱛᱚ ᱵᱟᱹᱱᱩᱜᱼᱟ᱾ ᱡᱩᱫᱤ ᱚᱱᱟ ᱛᱟᱦᱮᱸ ᱠᱚᱜᱼᱟ, ᱯᱷᱚᱨ ᱞᱚᱡᱤᱠ, ᱡᱩᱫᱤ ᱚᱱᱟ ᱜᱟᱱ ᱠᱚᱜᱼᱟ, ᱮᱱᱠᱷᱟᱱ ᱛᱮᱦᱮᱧ ᱟᱵᱚ ᱦᱚᱲ ᱛᱚ ᱚᱱᱟ ᱟᱛᱢᱟ ᱛᱚ ᱵᱟᱭ ᱱᱚᱥᱴᱚ ᱫᱟᱲᱮᱭᱟᱜᱼᱟ᱾ ᱦᱮᱸ, ᱛᱟᱦᱞᱮ ᱛᱚ ᱚᱱᱟ ᱛᱚ ᱛᱟᱦᱮᱱᱟ᱾ ᱛᱟᱦᱞᱮ ᱛᱮᱦᱮᱧ ᱡᱟᱦᱟᱸ ᱛᱤᱱᱟᱹᱜ ᱦᱚᱲ ᱠᱚ ᱜᱚᱡ ᱟᱠᱟᱱᱟ, ᱦᱮᱸ ᱥᱮ, ᱛᱚ ᱚᱱᱟ ᱟᱛᱢᱟ ᱠᱚ ᱞᱟᱹᱭᱟ ᱟᱨ ᱵᱟᱝᱢᱟ ᱟᱨᱚ ᱴᱨᱟᱱᱥᱯᱷᱟᱨ ᱫᱟᱲᱮᱭᱟᱜᱼᱟ, ᱢᱤᱫ ᱵᱚᱰᱤ ᱠᱷᱚᱱ ᱟᱨ ᱢᱤᱫ ᱵᱚᱰᱤ ᱨᱮ ᱪᱟᱞᱟᱣ ᱫᱟᱲᱮᱭᱟᱜᱼᱟ, ᱱᱚᱝᱠᱟᱱᱟᱜ ᱦᱚᱸ ᱠᱟᱛᱷᱟ ᱵᱚ ᱟᱸᱡᱚᱢ ᱟᱠᱟᱫᱼᱟ ᱟᱫᱷᱭᱟᱛᱢᱤᱠ ᱨᱮ᱾ ᱛᱟᱦᱞᱮ ᱟᱵᱚ ᱛᱮᱦᱮᱧ ᱱᱤᱱᱟᱹᱜ ᱡᱟᱦᱟᱸ ᱵᱚ ᱥᱟᱸᱜᱮᱜ ᱠᱟᱱᱟ ᱵᱚ, ᱛᱟᱦᱞᱮ ᱥᱟᱸᱜᱮ ᱨᱮᱱᱟᱜ ᱠᱟᱛᱷᱟ ᱢᱟ ᱵᱟᱝ ᱠᱟᱱᱟ, ᱩᱱᱠᱩ ᱦᱚᱲ ᱜᱮ ᱛᱟᱦᱮᱸ ᱠᱚᱜᱼᱟ, ᱥᱚᱝᱠᱷᱟ ᱫᱚ ᱢᱤᱫᱴᱮᱡ ᱜᱮ ᱛᱟᱦᱮᱸ ᱠᱚᱜᱼᱟ᱾ ᱛᱮᱦᱮᱧ ᱟᱵᱚᱣᱟᱜ ᱡᱟᱦᱟᱸ ᱡᱚᱱᱚᱥᱚᱝᱠᱷᱟ ᱠᱟᱱᱟ, ᱡᱟᱦᱟᱸ ᱛᱮᱦᱮᱧ ᱫᱩᱨ ᱫᱩᱨ ᱠᱚᱨᱮ ᱞᱟᱦᱟ ᱤᱫᱤᱜ ᱠᱟᱱᱟ, ᱥᱟᱸᱜᱮ ᱤᱫᱤᱜ ᱠᱟᱱᱟ, ᱱᱚᱣᱟ ᱥᱟᱸᱜᱮ ᱨᱮᱱᱟᱜ ᱟᱢᱟᱜ ᱚᱯᱥᱮᱱ ᱜᱮ ᱵᱟᱭ ᱛᱟᱦᱮᱸ ᱠᱚᱜᱼᱟ, ᱮᱡ ᱮ ᱞᱚᱡᱤᱠ᱾ ᱦᱮᱸ, ᱟᱪᱪᱷᱟ, ᱢᱩᱪᱟᱹᱫ ᱨᱮ ᱤᱧ ᱚᱱᱟ ᱟᱢᱟᱜ ᱡᱟᱦᱟᱸ ᱠᱟᱱᱟ, ᱦᱚᱭᱛᱳ ᱦᱩᱰᱤᱧ ᱢᱟᱪᱷᱟᱛᱮ ᱪᱟᱵᱟᱭ ᱛᱟᱞᱟᱝ ᱤᱧ᱾ ᱮᱱᱠᱷᱟᱱ ᱤᱧ ᱵᱩᱡᱷᱟᱹᱣ ᱥᱟᱨ, ᱢᱟᱱᱮ ᱥᱚᱢᱟᱡᱽᱫᱟᱨᱚ ᱠᱮ ᱞᱤᱭᱮ ᱥᱟᱨᱟ ᱠᱟᱯᱷᱤ ᱦᱮ, ᱦᱮᱸ ᱥᱮ? ᱛᱚ ᱚᱱᱟ ᱡᱟᱹᱥᱛᱤ ᱵᱟᱹᱧ ᱠᱟᱴᱟ ᱪᱷᱟᱲᱟᱭ ᱛᱟᱞᱟᱝᱟ ᱤᱧ ᱦᱚᱸ, ᱪᱩᱞᱪᱮᱨᱟ ᱵᱤᱥᱞᱮᱥᱚᱱ ᱥᱮᱫ ᱦᱚᱸ ᱤᱧ ᱵᱟᱹᱧ ᱪᱟᱞᱟᱜᱼᱟ, ᱡᱟᱦᱟᱸ ᱞᱮᱠᱟ ᱟᱢᱮᱢ ᱞᱟᱹᱭ ᱠᱮᱫ ᱛᱟᱞᱟᱝᱟ, ᱟᱹᱰᱤ ᱵᱮᱥ ᱤᱧ ᱵᱩᱡᱷᱟᱹᱣ ᱠᱮᱫᱟ ᱚᱱᱟ ᱠᱟᱛᱷᱟ᱾ ᱦᱳᱭ, ᱛᱚ ᱢᱩᱪᱟᱹᱫ ᱥᱮᱫ ᱨᱮ ᱩᱱᱤ ᱞᱟᱹᱭᱮᱫᱼᱟᱭ, ᱢᱩᱪᱟᱹᱫ ᱥᱮᱫ ᱱᱚᱣᱟ ᱫᱚ ᱚᱠᱟ ᱠᱷᱚᱱᱤᱧ ᱞᱟᱹᱭᱫᱟ ᱚᱱᱟ ᱦᱚᱧ ᱞᱟᱹᱭ ᱠᱟᱜ ᱠᱟᱱᱟ, ᱪᱮᱫᱟᱜ ᱥᱮ ᱚᱱᱟ ᱥᱩᱛᱨᱚ ᱥᱮ ᱚᱱᱟ ᱥᱳᱨᱥ ᱞᱟᱹᱭ ᱟᱹᱰᱤ ᱞᱟᱹᱠᱛᱤᱭᱟ, ᱦᱮᱸ ᱥᱮ? ᱣᱤᱫᱟᱣᱩᱴ ᱥᱳᱨᱥ ᱛᱮ ᱵᱟᱝ ᱨᱚᱲ ᱫᱚᱨᱠᱟᱨ ᱠᱟᱱᱟ᱾ ᱛᱚ ᱱᱚᱣᱟ ᱡᱟᱦᱟᱸ ᱠᱟᱛᱷᱟᱧ ᱞᱟᱹᱭ ᱠᱮᱫ, ᱱᱚᱣᱟ ᱫᱚ ᱦᱩᱭᱩᱜ ᱠᱟᱱᱟ ᱥᱟᱢᱤᱡᱤ ᱳ ᱛᱟᱨ ᱵᱟᱱᱤ, ᱵᱷᱚᱜᱽᱱᱤ ᱱᱤᱵᱮᱫᱤᱛᱟ᱾ ᱦᱮᱸ, ᱛᱚ ᱩᱱᱤᱭᱟᱜ ᱢᱤᱫᱴᱮᱱ ᱠᱷᱚᱱᱰᱚ ᱢᱮᱱᱟᱜ ᱟᱠᱟᱫ, ᱡᱟᱦᱟᱸ ᱫᱚ ᱢᱮᱱᱟᱜᱼᱟ An Indian Study of Love and Death᱾ ᱱᱚᱣᱟ ᱜᱨᱚᱱᱛᱷᱚ ᱠᱷᱚᱱᱟᱜ ᱤᱧ ᱨᱟᱠᱟᱵ ᱠᱟᱛᱮ ᱤᱧ ᱞᱟᱹᱭᱫᱟ᱾ ᱦᱳᱭ, ᱡᱟᱦᱟᱸ ᱛᱤᱱ ᱨᱮ ᱦᱟᱸᱜ ᱟᱢ ᱢᱤᱞᱟᱹᱣ ᱛᱟᱞᱟᱝ ᱢᱮ, ᱤᱧᱟᱹᱜ ᱠᱟᱛᱷᱟ ᱡᱟᱦᱟᱸ ᱠᱟᱱᱟ, ᱠᱟᱛᱷᱟ ᱢᱚᱛᱚ ᱠᱟᱛᱷᱟ ᱫᱚ ᱵᱟᱝ ᱠᱟᱱᱟ, ᱚᱱᱟ ᱟᱢ ᱵᱷᱮᱨᱤᱯᱷᱟᱭ ᱫᱟᱲᱮᱭᱟᱜᱼᱟᱢ ᱡᱮ ᱤᱧ ᱥᱟᱹᱨᱤᱧ ᱞᱟᱹᱭᱫᱟ ᱥᱮ ᱤᱧ ᱚᱱᱟᱨᱮ ᱤᱞᱡᱟᱢᱤᱧ ᱞᱟᱜᱟᱣᱮᱫᱟ, ᱱᱚᱣᱟ ᱦᱚᱸ ᱦᱩᱭ ᱫᱟᱲᱮᱭᱟᱜᱼᱟ᱾ ᱛᱚ ᱚᱸᱰᱮ ᱞᱟᱹᱭᱮᱫᱟᱭ, ᱵᱟᱝ, ᱵᱟᱝ, ᱟᱛᱢᱟᱨ ᱯᱨᱮᱢᱤᱠ, ᱱᱚᱣᱟ, ᱦᱮᱸ, ᱜᱚᱢᱠᱮ, ᱠᱟᱹᱴᱤᱡ ᱞᱤᱧ ᱤᱭᱟᱹᱭᱮᱫ ᱵᱤᱱᱟ, ᱮᱸᱰᱟᱜ ᱮᱫ ᱵᱤᱱᱟ᱾ ᱵᱟᱝ, ᱱᱚᱣᱟ ᱫᱚ ᱡᱮ ᱥᱟᱢᱤ ᱵᱤᱵᱮᱠᱟᱱᱚᱱᱫᱚᱣᱟᱜ ᱠᱳᱴᱮᱥᱚᱱ ᱠᱟᱱᱟ, ᱱᱚᱣᱟ ᱟᱵᱮᱱ ᱠᱷᱚᱱ ᱢᱟᱲᱟᱝ ᱨᱮ ᱚᱠᱟᱨᱮ ᱪᱚᱝ ᱱᱚᱜᱼᱚᱭ ᱱᱚᱣᱟᱴᱟᱝ, ᱚᱱᱟ ᱡᱟᱦᱟᱸ ᱥᱚᱵᱫᱚ ᱵᱚᱱᱫᱷᱚ ᱟᱵᱮᱱ ᱵᱮᱱ ᱵᱮᱵᱚᱦᱟᱨ ᱠᱮᱜᱼᱟ, ᱚᱱᱟ ᱥᱚᱵᱫᱚ ᱵᱚᱱᱫᱷᱚ ᱫᱚ ᱟᱸᱡᱚᱢ ᱟᱠᱟᱫᱼᱟ ᱞᱤᱧ᱾ ᱦᱮᱸ, ᱵᱟᱹᱞᱤᱧ, ᱮᱠᱡᱟᱠᱴᱞᱤ ᱵᱟᱹᱞᱤᱧ ᱫᱤᱥᱟᱹᱭᱮᱫᱼᱟ, ᱠᱤᱱᱛᱩ ᱚᱱᱟ ᱡᱟᱦᱟᱸ ᱟᱵᱮᱱ ᱥᱚᱵᱫᱚ ᱵᱚᱱᱫᱷᱚ ᱠᱚᱭᱮᱠ ᱜᱩᱞᱳ ᱟᱸᱡᱚᱢ ᱦᱩᱭ ᱟᱠᱟᱱᱟ᱾ ᱦᱮᱸ, ᱟᱸᱡᱚᱢ ᱦᱩᱭ ᱟᱠᱟᱱᱟ ᱡᱮ ᱚᱱᱟ ᱫᱚ ᱠᱟᱹᱴᱤᱡ, ᱚᱱᱟ ᱦᱚᱛᱮᱡ ᱛᱮ ᱠᱟᱹᱴᱤᱡ ᱯᱚᱨᱤᱪᱤᱛᱚ ᱧᱚᱜ, ᱠᱤᱱᱛᱩ ᱵᱟᱲᱟᱭ ᱵᱟᱝ ᱛᱟᱦᱮᱸ ᱠᱟᱱᱟ ᱡᱮ ᱱᱚᱜᱼᱚᱭ ᱱᱚᱣᱟ ᱫᱚ ᱚᱠᱚᱭᱟᱜ ᱨᱚᱲ ᱠᱟᱱᱟ ᱥᱮ ᱚᱠᱚᱭᱟᱜ ᱵᱟᱹᱱᱤ ᱠᱟᱱᱟ, ᱚᱱᱠᱟ ᱵᱷᱟᱵ ᱛᱮᱫᱚ ᱵᱟᱲᱟᱭ ᱵᱟᱝ ᱛᱟᱦᱮᱸ ᱠᱟᱱᱟ᱾ ᱛᱚᱵᱮ ᱦᱚᱸᱜᱼᱚ ᱱᱟ ᱥᱚᱵᱫᱚ ᱵᱚᱱᱫᱷᱚ ᱫᱚ ᱵᱟᱲᱟᱭ ᱛᱟᱦᱮᱸ ᱠᱟᱱᱟ ᱡᱮ ᱦᱮᱸ, ᱡᱟᱭᱦᱳᱠ, ᱟᱫᱚ ᱞᱟᱦᱟᱭ ᱵᱮᱱ᱾ ᱦᱳᱭ᱾ ᱦᱳᱭ, ᱛᱚ ᱚᱸᱰᱮ ᱟᱨ ᱢᱤᱫᱴᱮᱱ ᱚᱱᱟᱨᱮ ᱱᱚᱣᱟ, ᱚᱱᱟ ᱡᱟᱦᱟᱸ ᱯᱩᱛᱷᱤ ᱧᱩᱛᱩᱢᱤᱧ ᱞᱟᱹᱭᱫᱟ, ᱚᱸᱰᱮ ᱯᱟᱨᱛᱷᱟᱱᱟ ᱨᱮ ᱨᱚᱲ ᱟᱠᱟᱱᱟ ᱟᱹᱰᱤ ᱥᱟᱯᱷᱟ ᱥᱟᱯᱷᱟ, "হে কৃষ্ণ, জনগণের প্রিয়, গোপাল প্রিয় রাখাল, হে বুদ্ধ, অনন্ত করুণার অবতার।" ᱡᱟᱵᱠᱤ ᱵᱩᱫᱽᱫᱷᱚ ᱢᱟ ᱦᱤᱱᱫᱩ ᱨᱮᱱ ᱛᱟᱦᱮᱸ ᱜᱮ ᱵᱟᱭ ᱛᱟᱦᱮᱸ ᱞᱮᱱᱟ, ᱮᱱᱛᱮ ᱨᱮᱦᱚᱸ ᱱᱚᱰᱮ ᱚᱱᱟ ᱨᱚᱲᱚᱜᱚᱜ ᱠᱟᱱᱟ᱾ ᱛᱟᱨᱯᱚᱨᱮ ᱟᱨᱦᱚᱸ ᱠᱚ ᱞᱟᱹᱭᱫᱟ, ᱡᱤᱥᱩ ᱟᱛᱢᱟᱨ ᱯᱨᱮᱢᱤᱠ᱾ ᱟᱨᱦᱚᱸᱧ ᱫᱚᱦᱲᱟᱭᱮᱫᱟ, হে কৃষ্ণ, জনগণের প্রিয়, গোপাল প্রিয় রাখাল, হে বুদ্ধ, অনন্ত করুণার অবতার, যিশু আত্মার প্রেমিক, আত্মার ত্রাণকর্তা, রামকৃষ্ণ মহামাতার মুখ্য ছবি, আর বিবেকানন্দ বীর প্রাণ। তোমরা এবং আত্মার এই সব নামহীন প্রভু, দিব্য করুণার মূর্তি, তোমরা এই আত্মাকে গ্রহণ এবং রক্ষা করো। ᱱᱚᱣᱟ ᱠᱳᱴᱮᱥᱚᱱ ᱛᱮ ᱤᱧᱟᱹᱜ ᱠᱟᱛᱷᱟᱧ ᱢᱩᱪᱟᱹᱫ ᱠᱮᱫᱟ᱾ ᱜᱚᱢᱠᱮ, ᱤᱧᱟᱹᱜ ᱵᱟᱨᱭᱟ ᱠᱩᱠᱞᱤ ᱛᱟᱦᱮᱸᱭᱮᱱᱟ ᱱᱚᱣᱟ ᱨᱮ, ᱛᱟᱦᱞᱮ ᱠᱩᱠᱞᱤ ᱫᱟᱲᱮᱭᱟᱜ ᱞᱤᱧ ᱠᱤ? ᱦᱮᱸ, ᱦᱮᱸ, ᱮᱠᱟᱞ᱾ ᱪᱮᱫᱟᱜ ᱵᱟᱝ? ᱯᱳᱭᱞᱳ ᱛᱮ ᱡᱟᱦᱟᱸ ᱦᱳᱭ, ᱟᱫᱚ ᱱᱟᱥᱮᱭᱟᱜ ᱫᱚ, ᱟᱫᱚ ᱥᱮᱥᱨᱟᱢ ᱜᱚᱢᱠᱮ, ᱡᱟᱜᱤᱧ ᱚᱱᱟ ᱟᱠᱚᱣᱟᱜ ᱡᱟᱦᱟᱸ ᱯᱨᱟᱨᱛᱷᱚᱱᱟ ᱠᱟᱱᱟ, ᱟᱨ ᱟᱢ ᱡᱟᱦᱟᱸᱢ ᱞᱟᱹᱭ ᱦᱚᱪᱚ ᱠᱮᱫ ᱛᱟᱞᱟᱝᱟ, ᱦᱮᱸ ᱥᱮ, ᱚᱱᱟ ᱨᱮᱱᱟᱜ ᱜᱮ ᱯᱤᱱᱟᱯ ᱞᱮᱠᱟᱛᱮ, ᱠᱞᱤᱯᱤᱝ ᱞᱮᱠᱟᱛᱮ ᱱᱚᱣᱟ ᱠᱟᱛᱷᱟ ᱨᱤᱧ ᱢᱩᱪᱟᱹᱫ ᱠᱮᱫ ᱛᱟᱞᱟᱝᱟ᱾ ᱦᱳᱭ, ᱟᱫᱚ ᱵᱩᱡᱽ ᱫᱚᱢ ᱵᱩᱡᱽ ᱠᱮᱫ ᱛᱟᱞᱟᱝ ᱜᱮᱭᱟ ᱦᱟᱸᱜ᱾ ᱦᱳᱭ, ᱦᱳᱭ᱾ ᱦᱮᱸ, ᱫᱚᱢᱮ ᱫᱚ ᱵᱟᱝ ᱨᱮᱦᱚᱸ ᱠᱟᱹᱴᱤᱡ ᱫᱩᱧ ᱟᱸᱜᱚᱪ ᱠᱮᱫ ᱜᱮᱭᱟ᱾ ᱦᱮᱸ, ᱛᱚᱵᱮ ᱡᱟᱭᱦᱳᱠ, ᱚᱱᱟ ᱞᱟᱹᱜᱤᱫ ᱱᱚᱣᱟ ᱠᱩᱠᱞᱤ ᱨᱮᱱᱟᱝ ᱛᱮᱞᱟ ᱫᱚ ᱚᱵᱚᱥᱥᱳᱭ ᱠᱟᱹᱴᱤᱡ ᱫᱚ ᱠᱚᱱᱴᱨᱳᱵᱷᱟᱨᱥᱤᱭᱟᱞ ᱧᱚᱜ ᱜᱮᱭᱟ᱾ ᱟᱹᱞᱤᱧ ᱦᱚᱸᱞᱤᱧ ᱵᱩᱡᱮᱜᱼᱟ᱾ ᱚᱱᱟᱛᱮ ᱪᱩᱞᱪᱮᱨᱟ ᱥᱮᱫ ᱵᱟᱹᱧ ᱪᱟᱞᱟᱣ ᱞᱮᱱ ᱛᱟᱞᱟᱝᱟ᱾ ᱚᱱᱟᱛᱮ ᱪᱩᱞᱪᱮᱨᱟ ᱥᱮᱫ ᱵᱟᱹᱧ ᱪᱟᱞᱟᱣ ᱞᱮᱱᱟ, ᱪᱩᱞᱪᱮᱨᱟ ᱵᱤᱥᱞᱮᱥᱚᱱ ᱥᱮᱫ ᱵᱟᱹᱧ ᱪᱟᱞᱟᱣ ᱞᱮᱱ ᱛᱟᱞᱟᱝᱟ᱾ ᱦᱳᱭ, ᱴᱷᱤᱠ᱾ ᱴᱷᱤᱠ ᱜᱮᱭᱟ, ᱴᱷᱤᱠ ᱜᱮᱭᱟ ᱜᱚᱝᱠᱮ, ᱚᱱᱟ ᱫᱚ ᱢᱚᱴᱟᱢᱩᱴᱤ ᱚᱥᱩᱵᱤᱫᱷᱟ ᱫᱚ ᱵᱟᱹᱱᱩᱜᱼᱟ᱾ ᱟᱪᱪᱷᱟ, ᱢᱟ ᱪᱩᱱᱩ ᱵᱟᱹᱵᱩ, ᱟᱵᱮᱱᱟᱜ ᱠᱩᱠᱞᱤ ᱫᱚᱦᱚᱭ ᱵᱮᱱ, ᱪᱮᱫ ᱵᱮᱱ ᱞᱟᱹᱭᱮᱫ ᱛᱟᱦᱮᱸᱫ? ᱦᱳᱭ᱾ ᱦᱮᱸ ᱜᱚᱝᱠᱮ, ᱢᱟᱱᱮ ᱮᱱᱟᱱ ᱵᱟᱵᱮᱱ ᱞᱟᱹᱭ ᱠᱮᱜᱼᱟ ᱡᱮ ᱟᱛᱢᱟ ᱫᱚ ᱢᱟᱱᱮ ᱪᱟᱵᱟᱜ ᱠᱟᱱᱟ, ᱢᱟᱱᱮ ᱨᱟᱯᱟᱜ ᱦᱚᱸ ᱵᱟᱝ ᱨᱟᱯᱟᱜᱚᱜᱼᱟ, ᱢᱟᱱᱮ ᱪᱮᱫ ᱛᱮᱦᱚᱸ ᱵᱟᱝ ᱧᱟᱢᱚᱜᱼᱟ, ᱪᱩᱯᱩᱫ ᱛᱮᱦᱚᱸ ᱵᱟᱝ ᱧᱟᱢᱚᱜᱼᱟ, ᱦᱮᱸ ᱥᱮ? ᱢᱟᱱᱮ ᱚᱱᱠᱟ ᱞᱮᱠᱟ ᱢᱟᱱᱮ ᱞᱟᱹᱭ ᱦᱚᱪᱚᱭ ᱫᱟᱵᱮᱱ ᱡᱮ ᱢᱟᱱᱮ ᱟᱹᱰᱤ ᱦᱚᱲ ᱠᱚᱠᱚ ᱵᱚᱸᱜᱟ ᱛᱟᱞᱟᱣ ᱠᱟᱱᱟ, ᱢᱟᱱᱮ ᱜᱚᱡ ᱟᱠᱟᱱᱟ ᱠᱚ, ᱡᱟᱦᱟᱸ ᱞᱟᱹᱭ ᱜᱟᱱᱚᱜᱼᱟ, ᱠᱞᱤᱭᱟᱨ ᱵᱷᱟᱵᱛᱮ ᱡᱟᱦᱟᱸ ᱞᱟᱹᱭ ᱞᱮᱠᱷᱟᱱ ᱵᱮᱴᱟᱨᱚᱜᱼᱟ᱾ ᱜᱚᱡ ᱟᱠᱟᱱᱟ ᱠᱚ, ᱛᱚ ᱩᱱᱠᱩ ᱠᱚᱣᱟᱜ ᱱᱤᱛᱚᱜ ᱡᱩᱫᱤ ᱞᱟᱹᱭ ᱜᱟᱱ ᱠᱚᱜᱼᱟ ᱡᱮ ᱢᱟᱱᱮ ᱟᱛᱢᱟ ᱢᱮᱱᱟᱜᱼᱟ, ᱛᱟᱦᱚᱞᱮ ᱥᱚᱝᱠᱷᱟ ᱵᱚᱱ ᱵᱟᱹᱲᱛᱤ ᱠᱚᱜᱼᱟ, ᱦᱮᱸ ᱥᱮ? ᱚᱱᱠᱟ ᱡᱟᱦᱟᱸ ᱵᱮᱱ ᱞᱟᱹᱭ ᱠᱮᱫ ᱜᱚᱝᱠᱮ, ᱨᱮᱥᱱᱟᱞ ᱜᱚᱝᱠᱮ᱾ ᱛᱚ ᱟᱛᱢᱟ ᱛᱟᱦᱮᱸ ᱞᱮᱱᱠᱷᱟᱱ ᱥᱚᱝᱠᱷᱟ ᱵᱟᱝ ᱵᱟᱹᱲᱛᱤ ᱠᱚᱜᱼᱟ᱾ ᱦᱳᱭ᱾ ᱟᱛᱢᱟ ᱜᱮ ᱡᱩᱫᱤ ᱢᱤᱫᱴᱮᱱ ᱯᱚᱨ ᱢᱤᱫᱴᱮᱱ ᱡᱩᱫᱤ, ᱦᱮᱸ, ᱢᱤᱫᱴᱮᱱ ᱯᱚᱨ ᱢᱤᱫᱴᱮᱱ ᱡᱩᱫᱤ ᱴᱨᱟᱱᱥᱯᱷᱟᱨ ᱛᱮᱜᱮ ᱪᱟᱞᱟᱣ ᱠᱚᱜᱼᱟ ᱥᱮ, ᱛᱚ ᱩᱱᱟᱹᱜ ᱦᱚᱲ ᱫᱚ ᱟᱵᱚ ᱵᱟᱵᱚ ᱵᱟᱹᱲᱛᱤ ᱠᱚᱜᱼᱟ᱾ ᱢᱤᱫᱴᱮᱱ ᱞᱤᱢᱤᱴᱮᱰ ᱨᱮ ᱛᱟᱦᱮᱸ ᱠᱚᱜᱼᱟ᱾ ᱪᱮᱫᱟᱜ ᱥᱮ ᱤᱧᱟᱹᱜ ᱟᱛᱢᱟ, ᱥᱟᱯᱳᱡ ᱫᱮᱴ ᱤᱧᱟᱹᱜ ᱟᱛᱢᱟ, ᱤᱧ ᱡᱚᱠᱷᱚᱱᱤᱧ ᱜᱩᱡᱩᱜᱼᱟ, ᱛᱟᱦᱞᱮ ᱤᱧᱟᱹᱜ ᱯᱚᱨᱤᱵᱚᱨᱛᱚᱱ ᱡᱟᱭᱜᱟ ᱨᱮ ᱡᱟᱦᱟᱸᱭ ᱛᱚ ᱤᱧᱤᱧ ᱜᱩᱡᱩᱜᱼᱟ ᱟᱨ ᱤᱧ ᱥᱟᱶ, ᱤᱧ ᱚᱱᱟ ᱜᱩᱡᱩᱜ ᱚᱠᱛᱚ ᱨᱮ ᱡᱟᱦᱟᱸᱭ ᱟᱡ ᱡᱟᱱᱟᱢᱚᱜ ᱠᱟᱱᱟᱭ, ᱛᱟᱦᱞᱮ ᱤᱧᱟᱹᱜ ᱟᱛᱢᱟ ᱚᱸᱰᱮ ᱴᱨᱟᱱᱥᱯᱷᱟᱨ ᱮᱱ ᱜᱮ᱾ ᱦᱮᱸ ᱥᱮ? ᱠᱟᱛᱷᱟ ᱫᱚ ᱱᱚᱣᱟ ᱠᱟᱱᱟ᱾ ᱦᱮᱸ, ᱛᱟᱦᱞᱮ ᱩᱱᱤᱭᱟᱜ ᱟᱛᱢᱟ ᱯᱷᱤᱨ ᱚᱠᱚᱭ ᱴᱷᱮᱱ ᱴᱨᱟᱱᱥᱯᱷᱟᱨᱚᱜᱼᱟ? ᱛᱟᱨ ᱢᱟᱱᱮ ᱛᱚ ᱚᱱᱟ ᱛᱚ ᱢᱤᱫᱴᱮᱡ ᱞᱤᱢᱤᱴᱮᱥᱚᱱ ᱨᱮ ᱛᱟᱦᱮᱱᱟ᱾ ᱟᱛᱢᱟ ᱛᱚ ᱢᱤᱫᱴᱮᱡ ᱞᱤᱢᱤᱴᱮᱥᱚᱱ, ᱢᱤᱫᱴᱮᱡ ᱥᱚᱝᱠᱷᱟ ᱨᱮ ᱢᱮᱱᱟᱜ ᱟᱠᱟᱫᱼᱟ᱾ ᱚᱞᱨᱮᱰᱤ ᱤᱧᱟᱹᱜ ᱢᱤᱫᱴᱮᱡ ᱟᱛᱢᱟ ᱢᱮᱱᱟᱜ ᱟᱠᱟᱫ, ᱚᱱᱟ ᱟᱛᱢᱟ ᱡᱚᱠᱷᱚᱱ ᱜᱚᱡ ᱜᱮ ᱵᱟᱝ ᱜᱚᱡᱚᱜᱼᱟ, ᱟᱨ ᱡᱩᱫᱤ ᱦᱟᱹᱱᱤ ᱡᱟᱦᱟᱸᱭ ᱡᱟᱱᱟᱢ ᱢᱮᱱᱟᱜ, ᱩᱱᱤᱭᱟᱜ ᱡᱮ ᱟᱭᱟᱜ ᱯᱟᱨᱥᱚᱱᱟᱞᱤ ᱢᱤᱫᱴᱮᱡ ᱟᱛᱢᱟ ᱢᱮᱱᱟᱜ ᱟᱠᱟᱫ, ᱛᱟᱦᱞᱮ ᱤᱧᱟᱹᱜ ᱟᱛᱢᱟ ᱫᱚ ᱛᱟᱦᱞᱮ ᱯᱷᱤᱨ, ᱢᱟᱱᱮ ᱚᱱᱟ ᱫᱚ ᱯᱷᱤᱨ ᱚᱠᱟᱨᱮ ᱡᱟᱭᱜᱟᱭ ᱧᱟᱢᱟ? ᱠᱞᱤᱭᱟᱨ ᱠᱟᱱᱟ ᱜᱚᱝᱠᱮ, ᱚᱠᱟᱭᱮᱱᱟ? ᱠᱞᱤᱭᱟᱨ᱾ ᱦᱮᱸ, ᱠᱞᱤᱭᱟᱨ ᱠᱟᱱᱟ ᱜᱚᱝᱠᱮ᱾ ᱛᱚ ᱢᱟᱱᱮ ᱫᱤᱠᱩ ᱪᱷᱟᱹᱛᱤᱠ ᱦᱚᱸᱠᱚ ᱢᱮᱱᱟ ᱠᱚ, ᱢᱟᱱᱮ ᱟᱹᱰᱤ ᱜᱟᱱ ᱚᱱᱠᱟ ᱞᱮᱠᱟᱱ ᱦᱚᱲ ᱠᱚᱦᱚᱸ ᱠᱚ ᱢᱮᱱᱟ ᱡᱮ ᱢᱟᱱᱮ ᱟᱛᱢᱟ ᱡᱩᱫᱤ ᱢᱟᱹᱱᱢᱤ ᱡᱤᱭᱚᱱ ᱠᱷᱚᱱᱟᱜ ᱩᱰᱩᱠᱚᱜᱼᱟ, ᱦᱮᱸ ᱥᱮ, ᱛᱚ ᱩᱱ ᱚᱠᱛᱚ ᱟᱫᱚ ᱵᱚᱸᱜᱟ ᱵᱩᱨᱩ ᱴᱷᱮᱱ ᱪᱟᱞᱟᱜᱼᱟ ᱟᱨ ᱩᱱᱠᱩ ᱫᱚ ᱪᱮᱫ ᱡᱚᱱᱢᱚ ᱠᱚ ᱮᱢᱟᱢᱟ ᱠᱚ ᱵᱟᱲᱟᱭ, ᱢᱟᱱᱮ ᱥᱤᱠᱲᱤᱡ ᱡᱚᱱᱢᱚ ᱦᱚᱸᱠᱚ ᱮᱢ ᱫᱟᱲᱮᱭᱟᱢᱟ, ᱥᱤᱢ, ᱥᱩᱠᱨᱤ, ᱢᱮᱨᱚᱢ, ᱵᱷᱤᱲᱤ᱾ ᱛᱚ ᱩᱱᱠᱩ ᱠᱚᱣᱟᱜ ᱦᱚᱸᱛᱚ ᱡᱤᱣᱤ ᱢᱮᱱᱟᱜᱼᱟ, ᱦᱮᱸ ᱥᱮ ᱜᱚᱝᱠᱮ? ᱦᱮᱸ, ᱢᱟᱱᱮ ᱩᱱᱠᱩ ᱴᱷᱮᱱ ᱦᱚᱸᱛᱚ ᱪᱟᱞᱟᱣ ᱫᱟᱲᱮᱭᱟᱜᱼᱟ ᱥᱮ ᱵᱟᱝ ᱪᱟᱞᱟᱣ ᱫᱟᱲᱮᱭᱟᱜᱼᱟ? ᱟᱵᱮᱱᱟᱜ ᱩᱭᱦᱟᱹᱨ ᱛᱮ ᱪᱮᱫ ᱵᱮᱱ ᱢᱮᱱᱟ ᱜᱚᱝᱠᱮ? ᱵᱟᱵᱟ, ᱤᱧ ᱚᱱᱟ ᱜᱮᱛᱚᱧ ᱞᱟᱹᱭᱮᱜᱼᱟ ᱡᱮ ᱵᱟᱨ ᱵᱟᱨ ᱚᱱᱟᱜᱤᱧ ᱞᱟᱹᱭᱮᱜᱼᱟ, ᱡᱟᱦᱟᱸ ᱠᱟᱛᱷᱟ ᱟᱢ ᱱᱤᱛᱚᱜ ᱯᱚᱭᱮᱱᱴ ᱥᱟᱱᱟ ᱠᱮᱫ ᱢᱮᱭᱟ ᱡᱮ ᱦᱚᱭᱛᱳ ᱤᱧᱟᱹᱜ ᱟᱛᱢᱟ ᱦᱚᱭᱛᱳ ᱥᱤᱠᱲᱤ ᱴᱷᱮᱡ ᱪᱟᱞᱟᱣ ᱮᱱᱟ, ᱦᱮᱸ ᱥᱮ, ᱥᱮ ᱦᱟᱹᱱᱤ ᱴᱷᱮᱡ ᱪᱟᱞᱟᱣ ᱮᱱᱟ, ᱦᱮᱸ ᱥᱮ? ᱛᱚ ᱮᱱᱠᱷᱟᱱ ᱛᱤᱦᱤᱧ ᱟᱵᱚ ᱵᱚ ᱧᱮᱞ ᱠᱷᱟᱱ ᱡᱮ ᱤᱱᱟᱹᱜ ᱤᱱᱟᱹᱜ ᱡᱤᱵᱽᱼᱡᱤᱭᱟᱹᱞᱤ ᱢᱮᱱᱟᱜ ᱟᱠᱟᱫ ᱠᱚᱣᱟ, ᱟᱵᱚ ᱡᱮᱢᱚᱱ ᱦᱚᱲ ᱵᱚ ᱜᱚᱡᱚᱜ ᱠᱟᱱᱟ, ᱚᱱᱟ ᱞᱟᱹᱜᱤᱫ ᱟᱵᱚ ᱵᱚ ᱟᱨᱦᱚᱸ ᱠᱚᱱᱴᱨᱳᱵᱷᱟᱨᱥᱤ ᱥᱮᱫ ᱜᱮ ᱪᱟᱞᱟᱜᱼᱟ ᱠᱟᱛᱷᱟ ᱢᱟ, ᱦᱮᱸ ᱥᱮ? ᱡᱟᱭᱦᱳᱠ, ᱢᱟᱱᱮ ᱮᱱᱛᱮ ᱨᱮᱦᱚᱸ ᱴᱟᱪ ᱤᱫᱤᱭᱮᱫᱟ, ᱦᱳᱭ᱾ ᱢᱟᱱᱮ ᱵᱤᱥᱚᱭ ᱜᱮ ᱚᱱᱟ ᱡᱤᱱᱤᱥ ᱠᱟᱱᱟ᱾ ᱦᱮᱸ, ᱦᱮᱸ᱾ ᱦᱳᱭ, ᱦᱳᱭ᱾ ᱡᱮᱢᱚᱱ ᱟᱵᱚ ᱵᱷᱟᱸᱰᱟᱱᱚᱜ ᱵᱚ ᱪᱮᱫᱟᱜ? ᱢᱤᱫ ᱠᱟᱛᱷᱟ ᱛᱮ ᱞᱟᱹᱭ ᱜᱟᱱᱚᱜᱼᱟ ᱡᱮ ᱩᱱᱤ ᱡᱟᱦᱟᱸᱭ ᱜᱚᱡ ᱮᱱ ᱛᱟᱵᱚᱱᱟᱭ, ᱦᱮᱸ ᱥᱮ, ᱩᱱᱤᱭᱟᱜ ᱟᱛᱢᱟ ᱵᱟᱝ ᱵᱷᱟᱴᱠᱟᱜ ᱢᱟ, ᱩᱱᱤ ᱟᱵᱚ ᱵᱟᱭ ᱯᱟᱨᱮᱥᱟᱱ ᱵᱚᱱ, ᱦᱮᱸ, ᱩᱱᱤ ᱵᱟᱭ ᱮᱴᱠᱮᱴᱚᱬᱮ ᱵᱚᱱ ᱢᱟ, ᱩᱱᱤ ᱥᱩᱠ ᱛᱮ ᱥᱟᱱᱛᱤ ᱛᱮ ᱱᱟᱯᱟᱭ ᱛᱮ ᱱᱟᱣᱟ ᱛᱮ ᱡᱟᱦᱟᱸ ᱨᱮ ᱢᱮᱱᱟᱭ ᱠᱟᱫᱮᱭᱟ ᱵᱮᱥ ᱛᱮ ᱛᱟᱦᱮᱱ ᱢᱟ, ᱱᱚᱣᱟ ᱜᱮ᱾ ᱱᱚᱣᱟ ᱜᱮ᱾ ᱛᱚ ᱮᱱᱠᱷᱟᱱ ᱥᱩᱠ ᱛᱮ ᱥᱟᱶᱟᱨ ᱛᱮ ᱱᱟᱣᱟᱨ ᱛᱮ ᱛᱟᱦᱮᱱᱟᱭ, ᱛᱚ ᱯᱷᱤᱨ ᱟᱵᱚ ᱚᱱᱟ ᱤᱫᱤ ᱠᱟᱛᱮ ᱱᱤᱱᱟᱹᱜ ᱪᱮᱫᱟᱜ ᱵᱚ ᱠᱩᱨᱩᱢᱩᱴᱩ ᱟᱠᱟᱫᱟ? ᱪᱮᱫᱟᱜ ᱥᱮ ᱩᱱᱤ ᱢᱟ ᱡᱟᱦᱟᱸᱭ ᱵᱟᱝ ᱡᱟᱦᱟᱸ ᱨᱮ ᱵᱟᱲᱟᱭᱟᱵᱚ ᱡᱮ ᱱᱩᱭ ᱢᱟ ᱡᱟᱦᱟᱸ ᱨᱮ ᱵᱟᱝ ᱡᱟᱦᱟᱸ ᱨᱮ ᱢᱤᱫᱴᱮᱱ ᱴᱷᱟᱶ ᱮ ᱧᱟᱢ ᱜᱮᱭᱟᱭ, ᱥᱮᱛᱟ ᱨᱮ ᱦᱳᱠ, ᱯᱩᱥᱤ ᱨᱮ ᱦᱳᱠ, ᱥᱤᱠᱲᱤᱡ ᱨᱮ, ᱢᱩᱡ ᱨᱮ, ᱡᱟᱦᱟᱸ ᱨᱮ ᱦᱟᱸᱜ ᱧᱟᱢᱟᱭ, ᱦᱮᱸ ᱥᱮ? ᱟᱨ ᱡᱮ ᱚᱱᱟ ᱠᱟᱱ ᱜᱮᱭᱟ, ᱯᱷᱤᱨ ᱛᱤᱦᱤᱧ ᱟᱵᱚ ᱧᱮᱞ ᱢᱮ ᱚᱱᱟ ᱥᱤᱠᱲᱤᱡ ᱜᱚᱡ ᱞᱟᱹᱜᱤᱫ ᱨᱟᱱ ᱵᱚ ᱵᱮᱵᱚᱦᱟᱨᱮᱜᱼᱟ, ᱦᱮᱸ ᱥᱮ? ᱡᱩᱫᱤ ᱩᱱᱤ ᱥᱮᱛᱟ ᱴᱷᱮᱱ ᱢᱮᱱᱟᱭᱟ, ᱥᱮ ᱜᱩᱰᱩ ᱴᱷᱮᱱ ᱢᱮᱱᱟᱭᱟ, ᱦᱮᱸ, ᱥᱮ ᱟᱨᱦᱚᱸ ᱵᱤᱵᱷᱤᱱᱱᱚ ᱵᱤᱵᱷᱤᱱᱱᱚ, ᱛᱟᱦᱞᱮ ᱩᱱᱠᱩᱣᱟᱜ ᱦᱚᱸᱛᱚ ᱨᱚᱠᱷᱚᱱᱟ ᱵᱮᱠᱷᱚᱱ ᱟᱵᱚ ᱦᱩᱭᱩᱜ ᱫᱚᱨᱠᱟᱨ ᱠᱟᱱᱟ᱾ ᱪᱮᱫᱟᱜ ᱥᱮ ᱮᱱᱠᱷᱟᱱ ᱡᱚᱛᱚ ᱡᱤᱵᱟᱜ ᱨᱚᱠᱷᱚᱱᱟ ᱵᱮᱠᱷᱚᱱ ᱦᱩᱭᱩᱜ ᱫᱚᱨᱠᱟᱨ ᱠᱟᱱᱟ᱾ ᱱᱚᱣᱟ, ᱟᱪᱪᱷᱟ, ᱟᱵᱚ ᱡᱮᱢᱚᱱ, ᱱᱟᱥᱮ ᱱᱟᱥᱮ ᱟᱵᱚᱣᱟᱜ ᱡᱮᱢᱚᱱ ᱚᱱᱟ ᱯᱨᱚᱛᱷᱟ ᱞᱮᱠᱟᱛᱮ ᱡᱟᱦᱟᱸ ᱞᱮᱠᱟ ᱢᱤᱫᱴᱮᱱ ᱦᱚᱲᱮ ᱜᱚᱡ ᱞᱮᱱᱠᱷᱟᱱ ᱚᱱᱟ ᱵᱚ ᱵᱷᱟᱸᱰᱟᱱᱮ ᱠᱟᱱᱟ, ᱮᱱᱠᱷᱟᱱ ᱵᱤᱨ ᱨᱮ ᱡᱤᱵᱽᱼᱡᱤᱭᱟᱹᱞᱤ ᱡᱟᱦᱟᱸ ᱛᱤᱱᱟᱹᱜ ᱢᱮᱱᱟᱜ ᱠᱟᱜ ᱠᱚ ᱜᱚᱡᱚᱜ ᱠᱟᱱᱟ ᱠᱚ, ᱛᱟᱦᱞᱮ ᱩᱱᱠᱩᱣᱟᱜ ᱦᱚᱸᱛᱚ ᱯᱷᱤᱨ ᱵᱷᱟᱸᱰᱟᱱ ᱠᱟᱨᱡᱚᱠᱨᱚᱢ ᱦᱩᱭᱩᱜ ᱫᱚᱨᱠᱟᱨ ᱠᱟᱱᱟ, ᱵᱟᱠᱷᱟᱱ ᱩᱱᱤ ᱦᱚᱸᱛᱚ ᱵᱷᱟᱴᱠᱟᱜᱼᱟ ᱨᱮ ᱵᱷᱟᱹᱭ᱾ ᱩᱱᱤ ᱦᱚᱸᱛᱚ ᱦᱩᱭ ᱫᱟᱲᱮᱭᱟᱜᱼᱟ ᱡᱮ ᱢᱤᱫᱴᱮᱱ ᱦᱚᱭᱛᱚ ᱦᱤᱝᱥᱨᱚ ᱛᱟᱹᱨᱩᱵ ᱮ ᱛᱟᱦᱮᱸ ᱞᱮᱱᱟ, ᱟᱨ ᱩᱱᱤ ᱦᱚᱭᱛᱚ ᱜᱚᱡ ᱮᱱᱟᱭ, ᱦᱮᱸ ᱥᱮ, ᱡᱟᱦᱟᱸ ᱨᱮᱜᱮ ᱦᱳᱠ, ᱨᱳᱜᱽ ᱟᱡᱟᱨ ᱛᱮ ᱦᱳᱠ, ᱞᱟᱹᱲᱦᱟᱹᱭ ᱛᱮ ᱡᱟᱦᱟᱸ ᱞᱮᱠᱟᱛᱮ ᱜᱚᱡ ᱮᱱᱟᱭ, ᱟᱨ ᱩᱱᱤ ᱦᱤᱝᱥᱨᱚ ᱨᱮᱱᱟᱜ ᱟᱛᱢᱟ ᱟᱵᱚᱣᱟᱜ ᱦᱚᱲᱢᱚ ᱨᱮ ᱦᱮᱡ ᱮᱱᱟ, ᱛᱚ ᱵᱷᱟᱹᱭ ᱟᱹᱰᱤ ᱢᱟᱨᱟᱝ ᱠᱷᱚᱛᱤᱭᱟᱭ᱾ ᱦᱚᱭᱛᱚ ᱵᱤᱧ ᱮ ᱛᱟᱦᱮᱸ ᱞᱮᱱᱟ, ᱩᱱᱤ ᱜᱚᱡ ᱮᱱᱟᱭ, ᱥᱮ ᱫᱟᱞ ᱜᱚᱡ ᱠᱮᱫᱮᱭᱟ ᱠᱚ, ᱩᱱᱤ ᱟᱛᱢᱟ ᱦᱚᱭᱛᱚ ᱟᱵᱚᱣᱟᱜ ᱡᱟᱦᱟᱸᱭ, ᱟᱵᱚᱣᱟᱜ ᱤᱧ ᱨᱮᱱ ᱜᱤᱫᱽᱨᱟᱹ ᱥᱮ ᱟᱢ ᱨᱮᱱ ᱜᱤᱫᱽᱨᱟᱹ ᱴᱷᱮᱱ ᱵᱚᱞᱚᱭᱮᱱᱟ, ᱛᱚ ᱵᱟᱹᱲᱤ ᱢᱩᱥᱠᱤᱞ ᱩᱱᱤ ᱜᱤᱫᱽᱨᱟᱹ ᱯᱷᱮᱨ ᱵᱤᱧ ᱞᱮᱠᱟᱭ ᱵᱮᱱᱟᱜᱼᱟ᱾ ᱟᱹᱰᱤ ᱢᱩᱥᱠᱤᱞ ᱠᱟᱛᱷᱟ ᱦᱩᱭᱩᱜᱼᱟ᱾ ᱜᱚᱝᱠᱮ, ᱟᱨ ᱢᱤᱫᱴᱮᱡ ᱟᱹᱞᱤᱧ ᱱᱚᱣᱟ ᱨᱮ ᱠᱟᱹᱴᱤᱡ ᱵᱚᱞᱚᱜ ᱥᱟᱱᱟ ᱠᱮᱫ ᱞᱤᱧᱟ, ᱤᱱᱴᱟᱨᱮᱥᱴᱤᱝ, ᱪᱩᱱᱩ ᱵᱟᱹᱵᱩ ᱢᱤᱫᱴᱮᱡ ᱤᱱᱴᱟᱨᱮᱥᱴᱤᱝ ᱠᱟᱛᱷᱟ ᱫᱚᱭ ᱞᱟᱹᱭ ᱠᱟᱜᱼᱟ᱾ ᱵᱟᱝ, ᱟᱹᱰᱤ ᱵᱮᱥ ᱠᱩᱠᱞᱤ ᱫᱚᱦᱚ ᱠᱟᱜᱼᱟ᱾ ᱦᱳᱭ, ᱟᱹᱰᱤ ᱵᱮᱥ ᱠᱩᱠᱞᱤ᱾ ᱦᱮᱸ, ᱦᱮᱸ᱾ ᱟᱹᱞᱤᱧᱟᱜ ᱠᱟᱛᱷᱟ ᱫᱚ, ᱢᱟᱱᱮ, ᱟᱹᱞᱤᱧᱟᱜ ᱱᱚᱜᱼᱚᱭ ᱱᱚᱣᱟ ᱫᱚ ᱪᱩᱱᱩ ᱵᱟᱹᱵᱩ ᱞᱤᱧ ᱢᱮᱛᱟᱭ ᱠᱟᱱᱟ᱾ ᱥᱟᱵ ᱠᱟᱜ ᱵᱮᱱ, ᱱᱤᱛ ᱫᱚ ᱟᱹᱞᱤᱧ ᱢᱟᱹᱱᱢᱤ ᱢᱮᱱᱟᱜ ᱞᱤᱧᱟᱹ᱾ ᱟᱹᱞᱤᱧ ᱞᱤᱧ ᱜᱚᱡ ᱮᱱᱟ᱾ ᱜᱚᱡ ᱠᱟᱛᱮᱫ ᱦᱚᱭᱛᱚ ᱢᱟᱱᱮ ᱡᱮᱦᱮᱛᱩ ᱟᱛᱢᱟ ᱫᱚ ᱱᱚᱥᱥᱚᱨ ᱠᱟᱱᱟ, ᱵᱟᱝ ᱜᱩᱡᱩᱜᱼᱟ, ᱛᱟᱦᱞᱮ ᱢᱤᱫᱴᱮᱡ ᱡᱟᱭᱜᱟ ᱨᱮ ᱢᱟᱱᱮ ᱴᱨᱟᱱᱥᱯᱷᱟᱨᱚᱜᱼᱟ, ᱡᱟᱦᱟᱸ ᱚᱨᱛᱷᱟᱛ ᱨᱤᱞᱤᱡᱤᱭᱟᱥ ᱦᱚᱲ ᱠᱚ ᱡᱟᱦᱟᱸ ᱠᱚ ᱤᱭᱟᱹᱭᱮᱫᱟ, ᱵᱮᱠᱠᱷᱟ ᱠᱚ ᱮᱢᱮᱜᱼᱟ, ᱚᱱᱟ ᱨᱮᱱᱟᱜ ᱢᱟᱱᱮ ᱤᱭᱟᱹᱛᱮ, ᱦᱟᱨᱦᱟᱨᱤ ᱛᱮ᱾ ᱛᱟᱦᱞᱮ ᱮᱨᱯᱚᱨ ᱥᱟᱵ ᱠᱟᱜ ᱵᱮᱱ ᱪᱩᱱᱩ ᱵᱟᱹᱵᱩ, ᱟᱹᱞᱤᱧ ᱦᱚᱭᱛᱚ ᱥᱮᱛᱟ ᱡᱟᱱᱟᱢ ᱞᱤᱧ ᱧᱟᱢ ᱠᱮᱫᱟ, ᱤᱧᱟᱹᱜ ᱟᱛᱢᱟ ᱥᱮᱛᱟ ᱢᱟᱱᱮ ᱤᱭᱟᱹᱨᱮ ᱡᱟᱱᱟᱢ ᱮᱱᱟ, ᱩᱱᱤᱭᱟᱜ ᱤᱭᱟᱹᱨᱮ ᱫᱷᱟᱨᱚᱱ ᱠᱟᱜᱼᱟᱭ᱾ ᱟᱨ ᱚᱛᱷᱚᱪᱚ ᱟᱹᱞᱤᱧ ᱫᱚ ᱱᱚᱰᱮ ᱫᱚ ᱦᱟᱸᱜ ᱠᱷᱟᱱ ᱵᱮᱱ ᱵᱷᱟᱸᱰᱟᱱ ᱤᱭᱟᱹ ᱠᱟᱛᱮ, ᱨᱤᱪᱩᱣᱟᱞᱥ ᱠᱚ ᱤᱭᱟᱹ ᱠᱟᱛᱮ, ᱡᱚᱛᱚ ᱦᱚᱲ ᱠᱚ ᱢᱟᱱᱮ ᱠᱚ ᱤᱭᱟᱹ ᱟᱹᱞᱤᱧ ᱠᱟᱱᱟ, ᱛᱷᱩᱢ ᱟᱹᱞᱤᱧ ᱠᱟᱱᱟ, ᱥᱮ ᱡᱟᱦᱟᱸ ᱜᱮᱵᱮᱱ ᱞᱟᱹᱭ, ᱡᱮ ᱥᱚᱨᱚᱜᱽᱯᱩᱨᱤ ᱨᱮ ᱱᱟᱭᱛᱮ ᱱᱟᱯᱟᱭ ᱛᱮ ᱛᱟᱦᱮᱱ ᱢᱟ, ᱱᱚᱜᱼᱚᱭ ᱱᱚᱣᱟ᱾ ᱚᱛᱷᱚᱪᱚ ᱟᱹᱞᱤᱧ ᱫᱚ ᱦᱟᱸᱜ ᱠᱷᱟᱱ ᱥᱮᱛᱟ ᱨᱩᱯ ᱛᱮ ᱡᱟᱱᱟᱢ ᱠᱟᱛᱮ ᱚᱱᱟ ᱚᱲᱟᱜ ᱠᱚᱨᱮ ᱜᱮ ᱦᱟᱸᱜ ᱞᱤᱧ ᱫᱟᱬᱟ ᱵᱟᱲᱟᱭᱮᱫᱟ, ᱩᱱ ᱫᱚ ᱦᱟᱸᱜ ᱠᱷᱟᱱ ᱠᱚ ᱞᱚᱞᱚ ᱫᱟᱜ ᱠᱚ ᱟᱨᱮᱡ ᱟᱹᱞᱤᱧ ᱠᱟᱱᱟ ᱥᱮ ᱞᱟᱹᱴᱷᱤ ᱠᱚ ᱫᱟᱞᱮᱫ ᱞᱤᱧᱟ᱾ ᱴᱷᱤᱠ᱾ ᱢᱟᱱᱮ ᱱᱚᱜᱼᱚᱭ ᱱᱚᱝᱠᱟᱱ ᱜᱚᱞᱯᱚ ᱟᱨᱠᱤ᱾ ᱦᱮᱸ, ᱱᱚᱰᱮ ᱫᱚ ᱟᱹᱞᱤᱧ ᱦᱚᱸ ᱠᱟᱹᱴᱤᱡ ᱠᱚᱱᱯᱷᱞᱤᱠᱴ ᱜᱮᱞᱤᱧ ᱵᱩᱡᱟ᱾ ᱱᱚᱣᱟ ᱠᱚᱫᱚ ᱮᱠᱪᱩᱭᱮᱞᱤ ᱟᱹᱞᱤᱧᱟᱜ ᱦᱤᱥᱟᱹᱵ ᱛᱮᱫᱚ ᱱᱚᱣᱟ ᱠᱚᱫᱚ ᱢᱤᱛᱷ ᱠᱟᱱᱟ᱾ ᱦᱮᱸ, ᱱᱚᱣᱟ ᱠᱚᱫᱚ ᱴᱷᱤᱠ, ᱱᱚᱜᱼᱚᱭ ᱱᱚᱣᱟ ᱡᱟᱭᱜᱟ ᱨᱮ ᱦᱤᱡᱩᱜ ᱢᱮ᱾ ᱢᱤᱛᱷ ᱠᱟᱱᱟ᱾ ᱱᱚᱣᱟ ᱠᱚᱫᱚ ᱡᱚᱛᱚ ᱢᱤᱛᱷ ᱠᱟᱱᱟ᱾ ᱦᱮᱸ, ᱴᱷᱤᱠ᱾ ᱟᱫᱚ ᱟᱵᱚ ᱠᱚᱠᱷᱚᱱᱳ ᱠᱚᱠᱷᱚᱱᱳ ᱱᱚᱜᱼᱚᱭ ᱱᱚᱣᱟ ᱵᱚᱱ ᱵᱷᱩᱞᱟ, ᱪᱩᱱᱩ ᱵᱟᱹᱵᱩ, ᱮᱠ ᱥᱮᱠᱮᱱᱰ᱾ ᱟᱫᱚ ᱠᱚᱠᱷᱚᱱᱳ ᱠᱚᱠᱷᱚᱱᱳ ᱟᱵᱚᱣᱟᱝ ᱢᱟᱱᱮ ᱱᱚᱣᱟ ᱵᱨᱮᱱ ᱨᱮ ᱯᱷᱮᱰ ᱠᱷᱚᱱ ᱜᱮ, ᱡᱟᱱᱟᱢ ᱠᱷᱚᱱ ᱱᱚᱝᱠᱟ ᱟᱵᱚᱣᱟᱝ ᱵᱨᱮᱱ ᱨᱮ ᱯᱷᱤᱰ ᱠᱟᱛᱮᱫ ᱢᱮᱱᱟᱜᱼᱟ ᱱᱚᱣᱟ ᱠᱚ ᱡᱤᱱᱤᱥ ᱫᱚ, ᱚᱱᱟ ᱢᱤᱛᱷ ᱡᱤᱱᱤᱥ ᱦᱚᱸ ᱠᱚᱠᱷᱚᱱᱳ ᱨᱤᱭᱮᱞᱤᱴᱤ ᱵᱚᱱ ᱵᱷᱟᱵᱟᱣ ᱜᱚᱫᱟ᱾ ᱱᱚᱣᱟ ᱢᱤᱫᱴᱮᱡ ᱟᱵᱚᱣᱟᱝ, ᱪᱮᱫ ᱞᱤᱧ ᱞᱟᱹᱭᱟ, ᱢᱟᱱᱮ ᱚᱜᱽᱜᱟᱱᱚᱛᱟ ᱵᱮᱱ ᱞᱟᱹᱭ, ᱟᱱᱮᱰᱩᱠᱮᱥᱚᱱ ᱵᱮᱱ ᱞᱟᱹᱭ, ᱡᱟᱜᱮ ᱵᱮᱱ ᱞᱟᱹᱭ, ᱚᱱᱟ ᱞᱟᱹᱭ ᱫᱚ ᱠᱩᱞᱟᱹᱜᱼᱟ, ᱢᱟᱱᱮ ᱟᱹᱞᱤᱧᱟᱜ ᱩᱭᱦᱟᱹᱨ ᱛᱮ᱾ ᱟᱫᱚ ᱱᱟᱥᱮᱭᱟᱜ, ᱟᱫᱚ ᱡᱟᱜᱮ ᱥᱮᱥᱨᱚᱢ ᱜᱚᱢᱠᱮ, ᱱᱟᱥᱮᱭᱟᱜ ᱠᱩᱱᱩ ᱵᱟᱹᱵᱩ ᱴᱷᱮᱱ, ᱠᱩᱱᱩ ᱵᱟᱹᱵᱩ ᱦᱚᱸ ᱱᱟᱥᱮᱭᱟᱜ ᱥᱟᱵ ᱟᱢ ᱠᱟᱱᱟ, ᱤᱱᱟᱹ ᱛᱟᱭᱚᱢ ᱯᱷᱮᱨ ᱟᱢ ᱞᱟᱦᱟᱭ ᱛᱟᱵᱚᱱ ᱢᱮ᱾ ᱮᱵᱟᱨ ᱱᱤᱛᱚᱜ ᱡᱩᱫᱤ ᱟᱵᱚ ᱱᱚᱣᱟ ᱯᱟᱱᱛᱮ ᱨᱮᱵᱚ ᱪᱟᱞᱟᱜᱼᱟ, ᱡᱮ ᱮᱱᱠᱷᱟᱱ ᱟᱵᱚᱣᱟᱜ, ᱩᱱᱠᱩ ᱡᱟᱦᱟᱸᱭ ᱠᱚ ᱜᱩᱡᱩᱜ ᱠᱟᱱᱟ ᱥᱮ ᱟᱵᱚᱣᱟᱜ ᱡᱟᱦᱟᱸ ᱜᱩᱡᱩᱜ ᱠᱟᱱᱟ, ᱦᱮᱸ ᱥᱮ, ᱱᱚᱣᱟ ᱟᱛᱢᱟ ᱡᱟᱦᱟᱸ ᱨᱮ ᱵᱟᱝ ᱡᱟᱦᱟᱸ ᱴᱷᱮᱡ ᱮ ᱪᱟᱞᱟᱜ ᱠᱟᱱᱟ ᱥᱮ ᱩᱱᱤ ᱴᱷᱮᱡ ᱮ ᱵᱟᱥᱚᱜ ᱠᱟᱱᱟᱭ, ᱦᱮᱸ ᱥᱮ, ᱮᱵᱟᱨ ᱟᱢ ᱞᱟᱹᱭᱟᱹᱧ ᱢᱮ, ᱩᱱᱤ ᱥᱮᱛᱟ ᱪᱮᱫ ᱞᱮᱠᱟᱱᱟᱜ ᱮ ᱠᱟᱹᱢᱤ ᱞᱮᱠᱷᱟᱱ, ᱛᱤᱱᱟᱹᱜ ᱱᱟᱯᱟᱭᱟᱜ, ᱛᱤᱱᱟᱹᱜ ᱥᱚᱛ ᱮ ᱠᱟᱹᱢᱤ ᱞᱮᱠᱷᱟᱱ ᱯᱷᱤᱨ ᱢᱟᱹᱱᱢᱤ ᱡᱟᱱᱟᱢᱮ ᱧᱟᱢᱟ? ᱠᱳᱱᱳ ᱟᱭᱰᱤᱭᱟ ᱢᱮᱱᱟᱜᱼᱟ? ᱢᱤᱫᱴᱮᱱ ᱥᱤᱠᱲᱤᱡ ᱛᱤᱱᱟᱹᱜ ᱵᱮᱥ ᱮ ᱠᱟᱹᱢᱤ ᱞᱮᱠᱷᱟᱱ ᱡᱮ ᱩᱱᱤ ᱮᱱᱠᱷᱟᱱ ᱪᱟᱸᱫᱳ ᱵᱚᱸᱜᱟᱭ ᱵᱩᱡᱷᱟᱹᱣ ᱠᱮᱫᱟ ᱡᱮ ᱵᱟᱝ, ᱟᱹᱰᱤ ᱵᱟᱝ ᱴᱷᱤᱠ ᱠᱟᱹᱢᱤ ᱮᱢᱟᱜ ᱢᱮ ᱛᱟᱦᱮᱱᱟ, ᱦᱚᱲᱟᱜ ᱢᱟᱭᱟᱢ ᱮᱢ ᱧᱩᱭᱮᱫ ᱛᱟᱦᱮᱱᱟ, ᱚᱠᱟ ᱢᱟᱱᱮ ᱥᱤᱲᱤᱡ ᱡᱟᱭᱜᱟ ᱠᱚᱨᱮᱢ ᱛᱟᱦᱮᱱ ᱠᱟᱱ ᱛᱟᱦᱮᱸᱜᱼᱟ, ᱥᱮᱭᱟ ᱡᱟᱭᱜᱟ ᱠᱚᱨᱮᱢ ᱛᱟᱦᱮᱱ ᱠᱟᱱ ᱛᱟᱦᱮᱸᱜᱼᱟ, ᱵᱟᱝ, ᱱᱤᱛᱚᱜ ᱫᱚ ᱢᱟᱹᱱᱢᱤᱧ ᱵᱮᱱᱟᱣ ᱠᱟᱢᱟ᱾ ᱛᱤᱱᱟᱹᱜ ᱜᱟᱱ ᱚᱱᱠᱟᱱᱟᱜ ᱛᱤᱱᱟᱹᱜ ᱵᱮᱥ ᱮ ᱠᱟᱹᱢᱤ ᱞᱮᱠᱷᱟᱱ ᱩᱱᱤ ᱟᱨᱦᱚᱸ ᱢᱟᱹᱱᱢᱤ ᱡᱚᱱᱚᱢᱮ ᱧᱟᱢᱟ᱾ ᱦᱮᱸ ᱜᱚᱝᱠᱮ, ᱢᱟᱱᱮ ᱥᱟᱭᱮᱱᱥ ᱡᱟᱦᱟᱸ ᱠᱟᱛᱷᱟ ᱠᱚ ᱢᱮᱱᱫᱟ ᱟᱨ ᱟᱵᱚ ᱡᱟᱦᱟᱸ ᱫᱷᱟᱨᱢᱤᱠ ᱦᱚᱲ ᱡᱟᱦᱟᱸ ᱠᱟᱛᱷᱟ ᱠᱚ ᱢᱮᱱᱫᱟ, ᱚᱱᱟ ᱠᱚ ᱱᱤᱭᱮ ᱠᱟᱹᱴᱤᱡ ᱯᱟᱥᱱᱟᱣ ᱥᱟᱱᱟᱭᱮᱫ ᱞᱤᱧᱟᱹ, ᱴᱷᱤᱠ ᱜᱮᱭᱟ? ᱛᱚ ᱢᱟᱱᱮ ᱦᱮᱸ, ᱦᱮᱸ᱾ ᱥᱟᱭᱮᱱᱥ ᱱᱚᱣᱟ ᱠᱚ ᱢᱮᱱᱫᱟ ᱡᱮ ᱟᱵᱚ ᱡᱟᱦᱟᱸ ᱢᱟᱹᱱᱢᱤ ᱠᱟᱱᱟ ᱵᱚᱱ, ᱦᱮᱸ ᱥᱮ ᱵᱟᱝ? ᱟᱵᱚ ᱡᱟᱦᱟᱸ ᱢᱟᱹᱱᱢᱤ ᱠᱟᱱᱟ ᱵᱚᱱ, ᱚᱱᱟ ᱡᱟᱦᱟᱸ ᱡᱤᱣᱤ, ᱚᱱᱟ ᱫᱚ ᱢᱟᱱᱮ ᱟᱹᱰᱤ ᱫᱤᱱ ᱠᱷᱚᱱᱟᱜ ᱢᱮᱱᱟᱜ ᱜᱮᱭᱟ, ᱦᱮᱸ ᱥᱮ? ᱚᱱᱟ ᱫᱚ ᱢᱟᱱᱮ ᱜᱨᱚᱦᱚ ᱱᱚᱠᱷᱚᱛᱨᱚ ᱠᱚᱨᱮ, ᱢᱟᱱᱮ ᱚᱠᱟ ᱠᱚᱨᱮ ᱪᱚᱝ ᱛᱟᱦᱮᱸ ᱠᱟᱱ ᱜᱮᱭᱟ ᱚᱱᱟ, ᱦᱮᱸ ᱥᱮ? ᱡᱮᱣᱮᱫ ᱜᱮ ᱛᱟᱦᱮᱸ ᱠᱟᱱᱟ, ᱞᱟᱹᱭ ᱫᱟᱠᱚ᱾ ᱛᱚ ᱚᱱᱟ ᱞᱮᱠᱟᱛᱮ ᱱᱤᱛᱚᱜ ᱡᱟᱦᱟᱸ ᱚᱠᱚᱭ ᱠᱚ ᱞᱟᱹᱭᱫᱟ? ᱫᱷᱟᱨᱢᱤᱠ ᱟᱜ ᱡᱟᱦᱟᱸ ᱪᱩᱱᱩ ᱵᱟᱹᱵᱩ, ᱦᱮᱸ, ᱦᱮᱸ, ᱪᱩᱱᱩ ᱜᱚᱝᱠᱮ, ᱦᱟᱯᱮ, ᱵᱟᱹᱵᱩ, ᱚᱱᱟ ᱠᱟᱹᱴᱤᱡ ᱤᱧ ᱮᱸᱰᱟᱜ ᱵᱮᱱᱟ᱾ ᱯᱩᱨᱟᱹ ᱞᱤᱧ ᱠᱞᱤᱭᱟᱨ ᱞᱮᱜᱮ ᱵᱟᱵᱟ, ᱜᱚᱝᱠᱮ᱾ ᱟᱹᱞᱤᱧ ᱵᱟᱹᱞᱤᱧ ᱵᱩᱡᱽ ᱫᱟᱲᱮᱭᱟᱫᱟ᱾ ᱦᱮᱸ, ᱵᱟᱝ, ᱵᱟᱝ, ᱟᱹᱞᱤᱧ ᱵᱟᱹᱞᱤᱧ ᱵᱩᱡᱽ ᱫᱟᱲᱮᱭᱟᱫᱟ᱾ ᱢᱟᱱᱮ, ᱱᱚᱣᱟ ᱫᱚ ᱚᱠᱚᱭ ᱠᱚ ᱞᱟᱹᱭᱫᱟ? ᱚᱠᱚᱭ ᱠᱚ ᱞᱟᱹᱭᱫᱟ ᱡᱮ ᱡᱤᱣᱤ ᱡᱟᱦᱟᱸ ᱨᱮ ᱵᱟᱝ ᱡᱟᱦᱟᱸ ᱨᱮ ᱛᱟᱦᱮᱸ ᱠᱟᱱᱟ? ᱱᱚᱜᱼᱚ ᱱᱚᱣᱟ ᱵᱟᱹᱞᱤᱧ ᱵᱩᱡᱽ ᱫᱟᱲᱮᱭᱟᱫᱟ ᱠᱟᱹᱴᱤᱡ᱾ ᱚᱠᱚᱭ ᱠᱚ ᱞᱟᱹᱭᱫᱟ? ᱢᱟᱱᱮ, ᱜᱨᱚᱦᱚ ᱵᱤᱜᱽᱜᱟᱱ ᱠᱚ ᱱᱚᱠᱷᱚᱛᱨᱚ ᱞᱟᱹᱭᱫᱟ ᱠᱚᱨᱮ ᱥᱮ? ᱛᱟᱦᱮᱸ ᱠᱟᱱᱟ, ᱚᱱᱠᱟ ᱟᱸᱡᱚᱢ ᱟᱠᱟᱱᱟ, ᱚᱱᱠᱟ ᱢᱮᱱ ᱦᱩᱭ ᱠᱟᱱᱟ, ᱚᱱᱠᱟᱱᱟᱜ ᱯᱟᱲᱦᱟᱣ ᱦᱩᱭ ᱠᱟᱱᱟ, ᱴᱷᱤᱠ ᱜᱮᱭᱟ᱾ ᱟᱪᱪᱷᱟ, ᱴᱷᱤᱠ ᱢᱮᱱᱟᱜᱼᱟ᱾ ᱞᱟᱹᱭ ᱢᱮ, ᱞᱟᱦᱟᱭ ᱵᱮᱱ ᱟᱫᱚ ᱢᱟ᱾ ᱟᱨ ᱛᱟᱨᱯᱚᱨ ᱡᱟᱦᱟᱸ ᱡᱤᱱᱤᱥ ᱦᱩᱭᱩᱜ ᱠᱟᱱᱟ, ᱢᱟᱱᱮ, ᱢᱮᱱᱟᱠᱚ ᱡᱮ ᱟᱵᱚ ᱢᱟᱹᱱᱢᱤ ᱫᱚ ᱵᱚᱸᱜᱟ ᱛᱟᱞᱟ ᱞᱮᱱᱠᱷᱟᱱ ᱵᱚᱱ ᱵᱷᱟᱸᱰᱟᱱᱚᱜᱼᱟ, ᱦᱮᱸ ᱥᱮ? ᱡᱩᱫᱤ ᱵᱟᱝᱵᱚᱱ ᱵᱷᱟᱸᱰᱟᱱᱚᱜᱼᱟ, ᱮᱸᱰᱮᱠᱷᱟᱱ ᱫᱚ ᱟᱵᱚᱣᱟᱜ, ᱢᱟᱱᱮ, ᱡᱟᱦᱟᱸ ᱨᱮ ᱵᱚᱸᱜᱟ ᱵᱩᱨᱩ ᱴᱷᱮᱱ ᱴᱷᱟᱶ ᱛᱟᱵᱚᱱ, ᱚᱸᱰᱮ ᱵᱟᱝᱵᱚᱱ ᱥᱮᱱ ᱫᱟᱲᱮᱭᱟᱜᱼᱟ᱾ ᱚᱱᱟ ᱡᱟᱭᱜᱟ ᱨᱮ, ᱢᱟᱱᱮ, ᱟᱛᱢᱟ ᱫᱚ ᱯᱷᱟᱴᱟᱠ ᱵᱟᱲᱟᱭᱟ, ᱦᱟᱱᱛᱮ ᱱᱟᱛᱮ ᱵᱟᱲᱟᱭᱟ, ᱢᱟᱱᱮ, ᱡᱟᱭᱜᱟ ᱵᱟᱭ ᱧᱟᱢᱟ, ᱦᱮᱸ ᱥᱮ? ᱛᱚ ᱚᱱᱟ ᱠᱷᱟᱹᱛᱤᱨ ᱵᱚᱱ ᱵᱷᱟᱸᱰᱟᱱᱚᱜᱼᱟ᱾ ᱵᱷᱟᱸᱰᱟᱱ ᱯᱚᱨᱮ ᱡᱟᱦᱟᱸ ᱦᱩᱭᱩᱜ ᱠᱟᱱᱟ, ᱛᱚ ᱵᱚᱸᱜᱟ ᱵᱩᱨᱩ ᱚᱸᱰᱮ ᱠᱚ ᱟᱪᱟᱨ ᱟᱠᱚ, ᱵᱤᱪᱟᱹᱨ ᱟᱠᱚ, ᱦᱮᱸ ᱥᱮ? ᱢᱟᱱᱮ, ᱟᱹᱰᱤ ᱠᱤᱪᱷᱩ ᱛᱮᱜᱮ ᱥᱟᱱᱛᱟᱲᱟᱜ ᱦᱚᱸ ᱚᱱᱠᱟ ᱟᱸᱡᱚᱢ ᱦᱩᱭ ᱠᱟᱱᱟ, ᱴᱷᱤᱠ ᱜᱮᱭᱟ? ᱢᱟᱱᱮ, ᱟᱪᱟᱨ ᱟᱠᱚ, ᱵᱤᱪᱟᱹᱨ ᱟᱠᱚ, ᱟᱢ, ᱢᱟᱱᱮ, ᱪᱮᱫ ᱞᱮᱠᱟᱢ ᱠᱚᱨᱢᱚ ᱠᱟᱫᱟ, ᱪᱮᱫ ᱞᱮᱠᱟ ᱯᱷᱚᱞᱮᱢ ᱧᱟᱢ ᱞᱟᱹᱠᱛᱤ ᱠᱟᱱ ᱛᱟᱢᱟ, ᱚᱱᱟ ᱠᱚᱨᱢᱚ ᱦᱤᱥᱟᱹᱵ ᱛᱮ ᱚᱱᱠᱟ ᱯᱷᱚᱞ ᱠᱚ ᱮᱢᱟᱢᱟ, ᱴᱷᱤᱠ ᱜᱮᱭᱟ? ᱴᱷᱤᱠ ᱜᱮᱭᱟ ᱜᱚᱝᱠᱮ? ᱢᱟᱱᱮ, ᱚᱱᱠᱟ ᱞᱮᱠᱟ ᱯᱷᱚᱞ ᱠᱚ ᱮᱢᱟᱢᱟ, ᱩᱱ ᱥᱚᱢᱚᱭ ᱟᱫᱚ ᱠᱚ ᱰᱤᱥᱟᱭᱤᱰᱟ ᱡᱮ ᱟᱢ ᱥᱤᱢᱮᱢ ᱧᱟᱢᱟ ᱥᱮ ᱢᱮᱨᱚᱢ ᱡᱚᱱᱢᱚᱢ ᱧᱟᱢᱟ, ᱥᱤᱠᱲᱤᱡ ᱡᱚᱱᱢᱚᱢ ᱧᱟᱢᱟ, ᱪᱮᱫ ᱡᱚᱱᱢᱚᱢ ᱧᱟᱢᱟ, ᱩᱱ ᱥᱚᱢᱚᱭ ᱠᱚ ᱰᱤᱥᱟᱭᱤᱰᱟ, ᱚᱱᱠᱟ ᱠᱟᱛᱮᱫ ᱠᱚ ᱮᱢᱟᱣᱟᱵᱤᱱᱟ, ᱴᱷᱤᱠ ᱜᱮᱭᱟ? ᱠᱞᱤᱭᱟᱨ ᱱᱟ ᱜᱚᱝᱠᱮ? ᱟᱨ ᱛᱟᱨᱯᱚᱨ ᱡᱟᱦᱟᱸ ᱡᱤᱱᱤᱥ ᱦᱩᱭᱩᱜ ᱠᱟᱱᱟ, ᱢᱟᱱᱮ, ᱟᱨ ᱢᱤᱫᱴᱮᱱ ᱠᱩᱥᱚᱝᱥᱠᱟᱨ, ᱢᱟᱱᱮ, ᱟᱸᱫᱷᱟ ᱯᱟᱹᱛᱭᱟᱹᱣ ᱞᱮᱠᱟᱱᱟᱜ ᱢᱤᱫᱴᱮᱱ ᱡᱤᱱᱤᱥ ᱞᱤᱧ ᱞᱟᱹᱭ ᱟᱵᱮᱱ ᱜᱮ᱾ ᱢᱟᱱᱮ, ᱢᱤᱫ ᱥᱚᱢᱚᱭ ᱠᱚ ᱢᱮᱱᱫᱟ ᱡᱮ ᱢᱤᱫᱴᱮᱱ ᱜᱤᱫᱽᱨᱟᱹᱭ ᱡᱟᱱᱟᱢᱚᱜ ᱠᱟᱱᱟ, ᱴᱷᱤᱠ ᱜᱮᱭᱟ? ᱩᱱ ᱥᱚᱢᱚᱭ, ᱢᱟᱱᱮ, ᱢᱤᱫᱴᱮᱱ ᱢᱤᱦᱩ ᱪᱚᱭ ᱪᱤᱞᱤ ᱪᱚᱭ ᱵᱚᱸᱜᱟ ᱛᱟᱞᱟᱭᱮᱱᱟ, ᱴᱷᱤᱠ ᱜᱮᱭᱟ? ᱛᱚ ᱚᱱᱟ ᱡᱤᱣᱤ ᱜᱮ ᱩᱱᱤ ᱴᱷᱮᱱ ᱪᱟᱞᱟᱣ ᱮᱱᱟ, ᱩᱱᱤ ᱜᱤᱫᱽᱨᱟᱹ ᱴᱷᱮᱱ᱾ ᱵᱩᱡᱽ ᱠᱮᱫᱟ ᱵᱮᱱ ᱜᱚᱝᱠᱮ? ᱛᱚ ᱚᱱᱟ ᱠᱚᱫᱚ ᱨᱤᱭᱮᱞᱤᱴᱤ ᱠᱟᱱᱟ ᱥᱮ ᱵᱟᱝ ᱠᱟᱱᱟ, ᱚᱱᱟ ᱫᱚ ᱵᱟᱹᱞᱤᱧ ᱵᱟᱲᱟᱭᱟ, ᱠᱤᱱᱛᱩ ᱟᱸᱡᱚᱢ ᱦᱩᱭ ᱠᱟᱱᱟ, ᱴᱷᱤᱠ ᱜᱮᱭᱟ᱾ ᱛᱚ ᱛᱚ ᱚᱱᱟ ᱠᱚ ᱠᱷᱮᱛᱨᱮ ᱡᱷᱚᱛᱚ ᱢᱮᱥᱟ ᱠᱟᱛᱮᱫ ᱟᱵᱮᱱ ᱪᱮᱫ ᱵᱮᱱ ᱢᱮᱱᱟ? ᱟᱵᱮᱱ ᱴᱷᱮᱱ ᱠᱩᱠᱞᱤ ᱛᱟᱦᱮᱸᱭᱮᱱᱟ᱾ ᱚᱠᱚᱭ ᱴᱷᱮᱱ? ᱟᱵᱮᱱ ᱴᱷᱮᱱ, ᱟᱵᱮᱱ ᱴᱷᱮᱱ᱾ ᱟᱪᱪᱷᱟ, ᱟᱪᱪᱷᱟ, ᱨᱮᱥᱱᱮᱞ ᱜᱚᱝᱠᱮ᱾ ᱴᱷᱤᱠ, ᱴᱷᱤᱠ᱾ ᱯᱩᱭᱞᱩ ᱦᱩᱭᱩᱜ ᱠᱟᱱᱟ, ᱡᱟᱦᱟᱸ ᱴᱷᱟᱶ ᱨᱮ ᱟᱵᱚᱣᱟᱜ ᱦᱤᱥᱟᱹᱵ ᱠᱤᱛᱟᱹᱵ ᱦᱩᱭᱩᱜ ᱠᱟᱱᱟ, ᱦᱮᱸ ᱥᱮ, ᱚᱱᱟ ᱫᱚ ᱚᱠᱟ ᱴᱷᱟᱶ ᱠᱟᱱᱟ? ᱯᱩᱭᱞᱩ ᱱᱚᱣᱟ ᱢᱮᱴᱟᱨ ᱮᱫᱟᱭ, ᱚᱱᱟ ᱴᱷᱟᱶ ᱚᱠᱟ ᱨᱮᱱᱟᱜ ᱠᱟᱱᱟ? ᱯᱩᱭᱞᱩ ᱠᱚᱥᱪᱮᱱ, ᱠᱚᱥᱪᱮᱱ ᱨᱮᱱᱟᱜ ᱛᱮᱞᱟ ᱤᱧ ᱜᱤᱧ ᱮᱢᱟᱢ ᱠᱟᱱᱟ᱾ ᱱᱚᱣᱟ ᱡᱟᱦᱟᱸ ᱴᱷᱟᱶ ᱨᱮᱱᱟᱜ ᱠᱟᱛᱷᱟ ᱦᱩᱭᱩᱜ ᱠᱟᱱᱟ, ᱦᱮᱸ, ᱫᱷᱟᱹᱨᱛᱤ ᱨᱮᱜᱮ᱾ ᱢᱟᱱᱮ ᱪᱮᱫ, ᱵᱟᱹᱞᱤᱧ ᱠᱞᱤᱭᱟᱨ, ᱵᱟᱝ ᱵᱮᱱ ᱞᱟᱹᱭ ᱞᱮᱠᱷᱟᱱ ᱵᱟᱹᱞᱤᱧ ᱵᱩᱡᱽ ᱫᱟᱲᱮᱭᱟᱜ ᱠᱟᱱᱟ᱾ ᱴᱷᱤᱠ ᱤᱧ ᱢᱮᱱᱫᱟ, ᱡᱟᱦᱟᱸ ᱨᱮ ᱦᱤᱥᱟᱹᱵ ᱠᱤᱛᱟᱹᱵ ᱠᱟᱛᱷᱟᱢ ᱞᱟᱹᱭ ᱠᱮᱫ ᱫᱚ, ᱡᱟᱦᱟᱸ ᱟᱵᱚᱣᱟᱜ ᱜᱚᱡ ᱛᱟᱭᱚᱢ, ᱦᱮᱸ ᱥᱮ, ᱡᱩᱫᱤ ᱚᱱᱟ ᱵᱟᱵᱚ ᱵᱷᱟᱸᱰᱟᱱᱚᱜᱼᱟ, ᱚᱨᱛᱷᱟᱛ ᱦᱮᱸ, ᱡᱟᱦᱟᱸ ᱨᱮᱠᱚ ᱜᱚᱴᱟᱭᱮᱫᱟ᱾ ᱡᱟᱦᱟᱸ ᱠᱚ ᱜᱚᱴᱟᱭᱮᱫᱟ ᱟᱨᱠᱤ᱾ ᱦᱳᱭ, ᱦᱳᱭ᱾ ᱦᱳᱭ᱾ ᱢᱟᱹᱱᱢᱤ ᱦᱮᱸ, ᱚᱱᱟ ᱫᱚ ᱚᱠᱟ ᱨᱮᱱᱟᱜ ᱠᱟᱛᱷᱟ? ᱢᱟᱹᱱᱢᱤ ᱡᱤᱭᱚᱱ ᱨᱮᱜᱮ ᱚᱠᱟ ᱴᱷᱟᱶ ᱨᱮ? ᱡᱮᱢᱚᱱ ᱦᱚᱲ ᱜᱚᱡ ᱮᱱᱟ ᱵᱚ ᱛᱚ, ᱵᱟᱵᱟ, ᱱᱟᱥᱮ, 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 ᱠᱳᱱᱳ ᱵᱟᱹᱵᱩ, ᱦᱚᱲ ᱵᱚ ᱜᱚᱡ ᱮᱱᱟ, ᱢᱤᱫᱴᱮᱱ ᱢᱟᱹᱱᱢᱤ ᱜᱚᱡ ᱮᱱᱟ, ᱤᱧᱤᱧ ᱜᱚᱡ ᱮᱱᱟ, ᱦᱮᱸ ᱥᱮ, ᱮᱵᱟᱨ ᱤᱧᱟᱹᱜ ᱡᱩᱫᱤ ᱵᱷᱟᱸᱰᱟᱱ ᱵᱟᱝ ᱦᱩᱭᱩᱜᱼᱟ, ᱛᱟᱦᱚᱞᱮ ᱤᱧᱟᱹᱜ ᱡᱤᱣᱤ ᱚᱱᱟ ᱵᱷᱟᱴᱠᱟᱜᱼᱟ᱾ ᱟᱫᱚ ᱵᱷᱟᱴᱠᱟᱜ ᱫᱚ ᱚᱠᱟᱨᱮ ᱵᱷᱟᱴᱠᱟᱜᱼᱟ? ᱟᱨ ᱚᱸᱰᱮ ᱠᱷᱚᱱ ᱯᱷᱮᱨ ᱰᱤᱥᱟᱭᱤᱰ ᱟᱠᱚ, ᱡᱟᱦᱟᱸ ᱠᱟᱛᱷᱟᱢ ᱞᱟᱹᱭ ᱠᱮᱫᱟ, ᱦᱮᱸ, ᱩᱱᱠᱩ ᱠᱚ ᱴᱷᱤᱠ ᱟᱠᱚ ᱡᱮ ᱩᱱᱤ ᱚᱠᱟ ᱡᱟᱱᱟᱢᱮ ᱧᱟᱢᱟ᱾ ᱱᱚᱜᱼᱚᱭ ᱱᱚᱣᱟ᱾ ᱛᱟᱨ ᱢᱟᱱᱮ ᱱᱚᱰᱮ ᱵᱟᱨᱭᱟ ᱡᱤᱱᱤᱥ ᱦᱩᱭᱩᱜ ᱠᱟᱱᱟ᱾ ᱱᱚᱣᱟ ᱴᱷᱟᱶ ᱡᱟᱦᱟᱸ ᱜᱟᱞᱢᱟᱨᱟᱣ ᱦᱩᱭᱩᱜ ᱠᱟᱱᱟ, ᱱᱚᱣᱟ ᱫᱚ ᱚᱱᱟ ᱴᱷᱟᱶ ᱨᱮᱱᱟᱜ ᱜᱟᱞᱢᱟᱨᱟᱣ ᱦᱩᱭᱩᱜ ᱠᱟᱱᱟ, ᱡᱟᱦᱟᱸ ᱫᱚ ᱥᱚᱨᱚᱜ ᱱᱚᱨᱚᱠ ᱨᱮᱱᱟᱜ ᱠᱟᱛᱷᱟ ᱵᱚ ᱞᱟᱹᱭᱟ᱾ ᱳᱠᱮ, ᱢᱤᱫ᱾ ᱟᱨ ᱱᱚᱰᱮ ᱟᱨ ᱢᱤᱫᱴᱮᱱ ᱜᱟᱞᱢᱟᱨᱟᱣ ᱛᱟᱦᱮᱸ ᱮᱱᱟ, ᱚᱱᱟ ᱫᱚ ᱦᱩᱭᱩᱜ ᱠᱟᱱᱟ ᱫᱤᱛᱤᱭᱚ ᱡᱚᱱᱚᱢ᱾ ᱡᱮᱥᱮ ᱢᱤᱫ ᱡᱚᱱᱚᱢ ᱨᱮ ᱤᱧᱤᱧ ᱜᱚᱡ ᱮᱱᱟ, ᱦᱮᱸ, ᱟᱨᱦᱚᱸ ᱤᱧᱟᱹᱜ ᱢᱤᱫᱴᱮᱱ ᱵᱷᱟᱴᱠᱟᱜ ᱠᱟᱱᱟ, ᱦᱮᱸ, ᱟᱨᱦᱚᱸ ᱯᱷᱮᱨ ᱩᱱᱤ ᱫᱚᱥᱟᱨ ᱡᱚᱱᱚᱢᱮ ᱧᱟᱢᱟ, ᱱᱚᱝᱠᱟᱱᱟᱜ ᱢᱤᱫᱴᱮᱱ ᱜᱟᱞᱢᱟᱨᱟᱣ ᱠᱟᱱᱟ᱾ ᱯᱳᱭᱞᱳ ᱠᱟᱛᱷᱟ ᱦᱩᱭᱩᱜ ᱠᱟᱱᱟ, ᱱᱚᱜᱼᱚᱭ ᱱᱚᱣᱟ ᱡᱮ ᱵᱷᱮᱨᱤᱯᱷᱟᱭᱟᱢ ᱚᱠᱟ ᱞᱮᱠᱟ ᱨᱮ? ᱵᱷᱮᱨᱤᱯᱷᱟᱭ ᱨᱮᱱᱟᱜ ᱡᱮᱢᱚᱱ ᱢᱤᱫ, ᱤᱧ ᱡᱩᱫᱤ ᱱᱚᱰᱮ ᱢᱤᱫᱴᱮᱱ ᱵᱷᱮᱨᱤᱯᱷᱟᱭ ᱢᱤᱛᱟᱹᱧᱟ, ᱛᱚ ᱱᱚᱰᱮ ᱵᱷᱮᱨᱤᱯᱷᱟᱭ ᱨᱮᱱᱟᱜ ᱤᱧ ᱴᱷᱮᱱ ᱚᱯᱥᱮᱱ ᱵᱟᱹᱱᱩᱜᱼᱟ, ᱤᱧ ᱫᱚ ᱚᱱᱟᱧ ᱵᱷᱮᱨᱤᱯᱷᱟᱭ ᱫᱟᱲᱮᱭᱟᱜᱼᱟ᱾ ᱡᱮᱥᱮ ᱠᱤ ᱟᱢ ᱦᱚᱭᱛᱳ, ᱥᱟᱯᱳᱡ ᱫᱮᱴ, ᱚᱱᱟ ᱢᱤᱫᱴᱮᱱ ᱮᱠᱡᱟᱢᱯᱚᱞ ᱤᱧ ᱮᱢᱟᱢ ᱠᱟᱱᱟ, ᱦᱚᱭᱛᱳ ᱟᱢ ᱚᱸᱰᱮᱢ ᱢᱮᱛᱟᱣᱫᱤᱧᱟ ᱡᱮ, "ᱨᱚᱵᱤᱱ ᱜᱚᱝᱠᱮ, ᱧᱮᱞ ᱢᱮ, ᱤᱧᱟᱹᱜ ᱠᱟᱛᱷᱟ ᱱᱤᱱᱟᱹᱜ ᱥᱟᱹᱨᱤᱜᱼᱟ, ᱧᱮᱞ ᱢᱮ, ᱟᱢᱟᱜ ᱡᱟᱦᱟᱸ ᱴᱮᱵᱤᱞ ᱨᱮᱢ ᱫᱩᱲᱩᱵ ᱠᱟᱱᱟ ᱱᱤᱛᱚᱜ, ᱱᱚᱣᱟ ᱥᱴᱨᱤᱢ ᱨᱮ ᱢᱮᱱᱟᱢᱟ, ᱧᱮᱞᱟᱢ ᱡᱚᱡᱚᱢ ᱱᱟᱠᱷᱟ ᱨᱮ ᱟᱢᱟᱜ ᱢᱤᱫᱴᱮᱱ ᱞᱮᱯᱴᱚᱯ ᱢᱮᱱᱟᱜ ᱟᱠᱟᱫᱟ᱾ ᱮᱠᱵᱟᱨ 100% ᱥᱤᱭᱳᱨ, ᱤᱧᱟᱹᱜ ᱩᱱᱟᱹᱜ ᱵᱚᱸᱜᱟ ᱫᱟᱲᱮ ᱤᱧ ᱴᱷᱮᱱ ᱢᱮᱱᱟᱜ ᱟᱠᱟᱫ, ᱤᱧ ᱞᱟᱹᱭ ᱫᱟᱲᱮᱭᱟᱜᱼᱟ ᱡᱮ ᱟᱢ ᱴᱷᱮᱱ ᱡᱚᱡᱚᱢ ᱱᱟᱠᱷᱟ ᱨᱮ ᱢᱤᱫᱴᱮᱱ ᱞᱮᱯᱴᱚᱯ ᱢᱮᱱᱟᱜᱼᱟ᱾" ᱛᱚ ᱱᱚᱣᱟ ᱵᱷᱮᱨᱤᱯᱷᱟᱭ ᱨᱮᱱᱟᱜ ᱫᱚ ᱥᱮᱠᱮᱱᱰ ᱵᱷᱮᱨᱤᱯᱷᱟᱭ, ᱢᱟᱱᱮ ᱟᱹᱰᱤ ᱠᱩᱭᱤᱠᱞᱤ ᱵᱷᱮᱨᱤᱯᱷᱟᱭ ᱜᱟᱱᱚᱜᱼᱟ, ᱦᱮᱸ ᱥᱮ? ᱵᱷᱤᱰᱤᱭᱳ ᱠᱚᱞ ᱛᱮᱧ ᱩᱫᱩᱜ ᱫᱟᱲᱮᱭᱟᱢᱟ, ᱧᱮᱞ ᱢᱮ ᱟᱢᱟᱜ ᱠᱟᱛᱷᱟ ᱥᱟᱹᱨᱤᱭᱟ ᱥᱮ ᱵᱟᱝ ᱥᱟᱹᱨᱤᱭᱟ᱾ ᱛᱚ ᱱᱚᱣᱟ ᱵᱷᱮᱨᱤᱯᱷᱟᱭ ᱜᱟᱱᱚᱜᱼᱟ᱾ ᱮᱵᱟᱨ ᱟᱢ ᱚᱱᱟ ᱡᱟᱭᱜᱟ ᱨᱮᱱᱟᱜ ᱠᱟᱛᱷᱟᱢ ᱞᱟᱹᱭᱫᱟ, ᱡᱟᱦᱟᱸ ᱡᱟᱭᱜᱟ ᱨᱮ ᱦᱚᱲᱮ ᱜᱩᱡᱩᱜᱼᱟ ᱛᱚᱵᱮ ᱟᱹᱱᱤᱡ ᱚᱸᱰᱮ ᱥᱮᱴᱮᱨᱚᱜᱼᱟᱭ, ᱟᱨ ᱡᱟᱦᱟᱸᱭ ᱜᱚᱡ ᱟᱠᱟᱱᱟ ᱯᱷᱤᱨ ᱚᱸᱰᱮ ᱠᱷᱚᱱ ᱵᱟᱭ ᱨᱤᱴᱟᱨᱱ ᱦᱮᱡ ᱫᱟᱲᱮᱭᱟᱜᱼᱟ, ᱦᱮᱸ ᱥᱮ? ᱱᱚᱣᱟ᱾ ᱟᱨ ᱫᱚᱥᱟᱨ ᱠᱟᱛᱷᱟ ᱦᱩᱭᱩᱜ ᱠᱟᱱᱟ, ᱢᱤᱫᱴᱮᱱ ᱢᱟᱹᱱᱢᱤ ᱜᱚᱡ ᱮᱱᱟᱭ ᱟᱨ ᱯᱷᱮᱨ ᱫᱚᱥᱟᱨ ᱡᱟᱱᱟᱢᱮ ᱧᱟᱢᱟ, ᱱᱚᱣᱟ ᱨᱮᱱᱟᱜ ᱡᱟᱦᱟᱸ ᱫᱟᱣᱟ ᱟᱨ ᱢᱟᱱᱮ ᱡᱟᱦᱟᱸ ᱠᱞᱮᱢ ᱦᱩᱭᱩᱜ ᱠᱟᱱᱟ, ᱦᱮᱸᱥᱮ, ᱱᱚᱣᱟ ᱠᱞᱮᱢ ᱛᱤᱱᱟᱹᱜ ᱥᱟᱪᱟᱭᱟ, ᱱᱚᱣᱟ ᱪᱤᱠᱟᱹᱛᱮ ᱵᱷᱮᱨᱤᱯᱷᱟᱭ ᱦᱩᱭᱩᱜᱼᱟ? ᱮᱱᱠᱷᱟᱱ ᱡᱟᱦᱟᱸᱭ ᱦᱚᱲᱮ ᱜᱩᱡᱩᱜ ᱠᱟᱱᱟ ᱡᱤᱣᱮᱫ ᱛᱟᱦᱮᱱ ᱨᱮ, ᱡᱩᱫᱤ ᱱᱤᱛᱚᱜ ᱥᱟᱯᱳᱡ ᱟᱢᱤᱧ ᱠᱩᱞᱤ ᱢᱮᱭᱟ ᱡᱮ ᱠᱳᱱᱳ ᱵᱟᱹᱵᱩ, ᱟᱢ ᱡᱩᱫᱤ ᱱᱤᱭᱟᱹ ᱡᱚᱱᱚᱢ ᱢᱮᱱᱟᱢᱟ, ᱛᱟᱦᱞᱮ ᱱᱤᱥᱪᱚᱭ ᱟᱜᱽᱞᱟ ᱡᱚᱱᱚᱢ ᱦᱚᱸ ᱛᱟᱦᱮᱸ ᱞᱮᱱ ᱛᱟᱢᱟ᱾ ᱡᱩᱫᱤ ᱯᱟᱪᱷᱞᱟ ᱡᱚᱱᱚᱢ ᱢᱮᱱᱟᱜ ᱠᱷᱟᱱ, ᱛᱟᱦᱞᱮ ᱟᱜᱽᱞᱟ ᱡᱚᱱᱚᱢ ᱦᱚᱸ ᱢᱮᱱᱟᱜᱼᱟ᱾ ᱛᱚ ᱱᱤᱛᱚᱜ ᱞᱟᱹᱭ ᱛᱟᱵᱚᱱ ᱢᱮ ᱡᱮ ᱟᱢ ᱟᱜᱽᱞᱟ ᱡᱚᱱᱚᱢ ᱨᱮ ᱪᱤᱞᱤᱢ ᱛᱟᱦᱮᱸ ᱞᱮᱱᱟ ᱟᱨ ᱱᱤᱛᱚᱜ ᱢᱟᱹᱱᱢᱤ ᱢᱮᱱᱟᱢᱟ, ᱟᱨ ᱯᱷᱮᱨ ᱟᱢᱟᱜ ᱫᱚᱥᱟᱨ ᱡᱚᱱᱚᱢ ᱨᱮ ᱪᱤᱞᱤᱢ ᱦᱩᱭᱩᱜᱼᱟ ᱦᱟᱸᱜ? ᱡᱟᱦᱟᱱᱟᱜ ᱠᱤ ᱟᱢᱟᱜ ᱱᱚᱞᱮᱡᱽ ᱢᱮᱱᱟᱜᱼᱟ, ᱮᱠᱱᱚᱞᱮᱡᱽᱢᱮᱱᱴ ᱨᱮ ᱡᱟᱦᱟᱱᱟᱜ ᱢᱮᱱᱟᱜ ᱟᱠᱟᱫᱼᱟ? ᱛᱚ ᱟᱢ ᱴᱷᱮᱱ ᱛᱮᱞᱟ ᱦᱩᱭᱩᱜᱼᱟ, "No, I don't know, ᱤᱧ ᱵᱟᱹᱧ ᱵᱟᱲᱟᱭᱟ᱾ ᱞᱟᱦᱟ ᱡᱚᱱᱚᱢ ᱨᱮ ᱪᱤᱞᱤᱧ ᱛᱟᱦᱮᱸ ᱞᱮᱱᱟ, ᱚᱱᱟ ᱦᱚᱸ ᱠᱳᱭ ᱵᱟᱲᱟᱭ ᱵᱟᱹᱱᱩᱜᱼᱟ, ᱟᱨ ᱯᱚᱨᱮ ᱡᱚᱱᱚᱢ ᱨᱮ ᱪᱤᱞᱤᱧ ᱦᱩᱭᱩᱜᱼᱟ, I don't know, ᱚᱱᱟ ᱦᱚᱸ ᱵᱟᱹᱧ ᱵᱟᱲᱟᱭᱟ᱾ ᱠᱷᱟᱹᱞᱤ ᱱᱤᱛᱚᱜ ᱡᱟᱦᱟᱸ ᱡᱚᱱᱚᱢ ᱨᱮ ᱢᱤᱱᱟᱹᱧᱟ, ᱱᱚᱣᱟᱧ ᱵᱟᱲᱟᱭᱟ, ᱤᱧ ᱠᱳᱱᱳ ᱢᱩᱨᱢᱩ ᱠᱟᱹᱱᱟᱹᱧ ᱪᱮ ᱤᱧ ᱢᱤᱫᱴᱮᱱ ᱢᱟᱹᱱᱢᱤ ᱠᱟᱹᱱᱟᱹᱧ, ᱡᱟᱥᱴ ᱱᱚᱣᱟ ᱜᱮ᱾" ᱛᱟᱨ ᱢᱟᱱᱮ ᱱᱚᱰᱮ ᱵᱷᱮᱨᱤᱯᱷᱟᱭ ᱠᱤᱱᱛᱩ ᱚᱠᱟᱴᱟᱜ ᱜᱮ ᱵᱟᱝ ᱜᱟᱱ ᱞᱮᱱᱟ᱾ ᱛᱟᱦᱞᱮ ᱦᱩᱭᱱᱟ ᱪᱮᱫ? ᱚᱞ ᱴᱳᱴᱟᱞ ᱢᱤᱞᱟᱹᱣ ᱠᱟᱛᱮ ᱢᱤᱫᱴᱮᱱ ᱡᱟᱭᱜᱟ ᱨᱮ ᱥᱮᱴᱮᱨ ᱮᱱᱟ ᱨᱮᱡᱟᱞᱴ, ᱡᱮ ᱚᱱᱟ ᱫᱚ ᱯᱷᱚᱞᱥ ᱜᱮᱭᱟ, ᱢᱤᱛᱷ ᱠᱟᱱᱟ, ᱡᱟᱦᱟᱸ ᱟᱵᱚ ᱥᱤᱥᱩᱨᱟᱢ ᱜᱚᱢᱠᱮ ᱞᱟᱹᱭ ᱦᱚᱪᱚ ᱠᱮᱫ ᱜᱮᱭᱟ ᱡᱮ ᱱᱚᱣᱟ ᱠᱚᱫᱚ ᱫᱮᱴ ᱤᱡ ᱢᱤᱛᱷ ᱠᱟᱱᱟ, ᱢᱟᱭᱛᱷᱳᱞᱚᱡᱤ ᱠᱟᱱᱟ, ᱟᱨ ᱪᱮᱫ ᱜᱮ ᱵᱟᱝ ᱠᱟᱱᱟ᱾ ᱦᱳᱭ᱾ ᱦᱮᱸ ᱜᱚᱢᱠᱮ᱾ ᱟᱨ ᱢᱤᱫᱴᱮᱱ ᱡᱟᱦᱟᱸ ᱦᱩᱭᱩᱜ ᱠᱟᱱᱟ, ᱚᱱᱟ ᱟᱪᱪᱷᱟ, ᱟᱪᱪᱷᱟ, ᱪᱩᱱᱩ ᱵᱟᱹᱵᱩ, ᱪᱩᱱᱩ ᱵᱟᱹᱵᱩ, ᱛᱟᱞᱟᱨᱮ ᱟᱨ ᱢᱤᱫᱴᱮᱱ ᱠᱟᱹᱴᱤᱡ ᱤᱧ ᱤᱭᱟᱹ ᱞᱮᱜᱮ, ᱢᱟᱱᱮ ᱮᱸᱰᱟᱜ ᱮᱫ ᱵᱤᱱᱟᱹᱧ, ᱡᱟᱦᱟᱱᱟᱜ ᱫᱚ ᱟᱞᱚᱵᱮᱱ ᱢᱚᱱᱮᱭᱟ᱾ ᱞᱟᱹᱭᱮᱫᱼᱟ ᱞᱤᱧ ᱴᱷᱤᱠ ᱜᱮᱭᱟ, ᱴᱷᱤᱠ ᱜᱮᱭᱟ᱾ ᱦᱳᱭ᱾ ᱨᱚᱵᱤᱱ ᱵᱟᱹᱵᱩ, ᱟᱵᱮᱱ ᱢᱤᱫᱴᱮᱡ ᱡᱤᱱᱤᱥ ᱵᱮᱱ ᱯᱷᱚᱞᱳ ᱟᱠᱟᱫᱼᱟ? ᱢᱟᱱᱮ ᱟᱹᱞᱤᱧᱟᱜ ᱟᱨᱠᱤ ᱦᱩᱫᱤᱥ ᱛᱮ ᱡᱟᱦᱟᱸ ᱞᱤᱧ ᱤᱭᱟᱹ ᱧᱟᱢ ᱟᱠᱟᱫᱼᱟ, ᱦᱮᱸ, ᱵᱟᱝ ᱱᱳᱴᱤᱥ ᱦᱩᱭ ᱠᱟᱱᱟ, ᱯᱟᱥᱮᱡ ᱦᱩᱭ ᱫᱟᱲᱮᱭᱟᱜᱼᱟ᱾ ᱦᱮᱸ, ᱦᱳᱭ, ᱦᱳᱭ᱾ ᱱᱚᱜᱼᱚᱭ ᱱᱚᱣᱟ ᱜᱚᱞᱯᱷᱚ ᱡᱟᱦᱟᱸ ᱪᱩᱱᱩ ᱵᱟᱹᱵᱩ ᱡᱟᱦᱟᱸᱭ ᱞᱟᱹᱭ ᱠᱮᱫ, ᱡᱟᱦᱟᱸ ᱪᱩᱱᱩ ᱵᱟᱹᱵᱩ ᱡᱟᱦᱟᱸ ᱠᱟᱛᱷᱟᱭ ᱞᱟᱹᱭ ᱠᱮᱫ, ᱦᱮᱸ, ᱚᱱᱮ ᱚᱱᱟ ᱥᱚᱸᱜᱮ ᱟᱨᱚ ᱢᱤᱫᱴᱮᱡ ᱥᱤᱢᱤᱞᱟᱨ ᱢᱤᱫᱴᱮᱡ ᱥᱠᱨᱤᱯᱴ ᱟᱹᱞᱤᱧ ᱫᱚᱞᱤᱧ ᱯᱟᱸᱡᱟ ᱧᱟᱢ ᱮᱫᱟ, ᱚᱱᱟ ᱫᱚ ᱟᱵᱮᱱ ᱦᱚᱸᱵᱮᱱ ᱯᱟᱸᱡᱟ ᱧᱟᱢᱟ᱾ ᱢᱟᱱᱮ ᱚᱨᱛᱷᱟᱛ ᱡᱟᱦᱟᱸ, ᱵᱟᱝᱞᱤᱧ ᱵᱟᱲᱟᱭᱟ ᱠᱚᱱᱴᱨᱳᱵᱷᱟᱨᱥᱤᱭᱟᱞᱚᱜᱼᱟ ᱥᱮ ᱵᱟᱝ, ᱛᱚ ᱡᱟᱭᱦᱳᱠ, ᱦᱩᱭᱩᱜ ᱨᱮᱦᱚᱸ ᱩᱱᱟᱹᱜ ᱰᱤᱯᱞᱤ ᱫᱚ ᱦᱟᱸᱜ ᱵᱟᱹᱞᱤᱧ ᱪᱟᱞᱟᱜ ᱠᱟᱱᱟ᱾ ᱛᱚ ᱦᱳᱭ, ᱦᱳᱭ᱾ ᱚᱱᱟ ᱡᱟᱦᱟᱸ ᱠᱟᱛᱷᱟ ᱫᱚ, ᱚᱱᱟ ᱪᱩᱱᱩ ᱵᱟᱹᱵᱩᱣᱟᱜ ᱠᱟᱛᱷᱟ ᱨᱮ ᱡᱟᱦᱟᱸ ᱟᱭ ᱩᱢᱟᱹᱱᱚᱜ ᱠᱟᱱᱟ, ᱢᱤᱫᱴᱮᱡ ᱯᱮᱨᱟᱞᱟᱞᱤ ᱢᱤᱫᱴᱮᱡ ᱚᱱᱠᱟᱱᱟᱜ ᱛᱷᱤᱝ ᱠᱟᱛᱮᱫ ᱢᱤᱫᱴᱮᱡ ᱥᱠᱨᱤᱯᱴ ᱢᱮᱱᱟᱜᱼᱟ ᱯᱟᱞᱮᱱ, ᱟᱵᱮᱱ ᱦᱚᱸᱵᱮᱱ ᱵᱩᱡᱽ ᱛᱤᱭᱳᱜ ᱜᱮᱭᱟ, ᱡᱟᱦᱟᱸ ᱚᱱᱟ ᱡᱚᱢ ᱨᱟᱡᱟ ᱥᱮ ᱪᱤᱛᱨᱚᱜᱩᱯᱛᱚ, ᱱᱚᱜᱼᱚᱭ ᱱᱚᱣᱟ ᱠᱚᱱᱥᱮᱯᱴ ᱫᱤᱥᱟᱹᱭ ᱫᱟᱵᱮᱱ? ᱢᱤᱫᱴᱮᱡ ᱮᱴᱟᱜ ᱫᱷᱚᱨᱚᱢ ᱦᱚᱲ ᱠᱚ ᱱᱚᱜᱼᱚᱭ ᱱᱚᱣᱟ ᱠᱚ, ᱱᱚᱝᱠᱟᱱᱟᱜ ᱠᱚ ᱵᱟᱠᱷᱮᱲ ᱜᱚᱫ ᱜᱮᱭᱟ᱾ ᱦᱮᱸ, ᱡᱮ ᱠᱚᱨᱢᱚ ᱯᱷᱚᱞᱮ ᱵᱤᱪᱟᱹᱨᱟ ᱚᱠᱚᱭ, ᱡᱚᱢ ᱨᱟᱡᱟ ᱢᱮᱱᱟᱭ ᱪᱮᱛᱟᱱ ᱨᱮ, ᱪᱤᱛᱨᱚᱜᱩᱯᱛᱚ ᱠᱷᱟᱛᱟ ᱨᱮ ᱚᱞᱮᱜᱼᱟ, ᱚᱱᱟ ᱦᱤᱥᱟᱹᱵ ᱠᱤᱛᱟᱹᱵ ᱡᱟᱦᱟᱸ ᱚᱱᱟ ᱪᱩᱱᱩ ᱵᱟᱹᱵᱩ ᱡᱟᱦᱟᱸ ᱠᱟᱛᱷᱟᱭ ᱞᱟᱹᱭ ᱠᱮᱫ ᱫᱚ, ᱚᱱᱟ ᱫᱚ ᱯᱨᱟᱭ ᱠᱟᱹᱴᱤᱡ ᱯᱮᱨᱟᱞᱟᱞ ᱧᱚᱜ ᱜᱮ ᱵᱟᱝ ᱵᱩᱡᱷᱟᱹᱜ ᱠᱟᱱᱟ ᱱᱚᱣᱟ ᱵᱟᱨᱭᱟ ᱥᱠᱨᱤᱯᱴ? ᱮᱠᱵᱟᱨᱮ, ᱮᱠᱵᱟᱨᱮ, ᱮᱠᱟᱞ, ᱮᱠᱟᱞ, ᱵᱟᱨᱭᱟ ᱥᱠᱨᱤᱯᱴ ᱥᱮᱢ ᱜᱮᱭᱟ, ᱠᱷᱟᱹᱞᱤ ᱱᱟᱥᱮᱭᱟᱜ ᱦᱟᱱᱛᱮ ᱱᱟᱛᱮ ᱧᱚᱜ ᱜᱮᱭᱟ, ᱵᱟᱝᱠᱷᱟᱱ ᱥᱮᱢ ᱜᱮᱭᱟ, ᱯᱮᱨᱟᱞᱟᱞ ᱜᱮᱭᱟ, ᱮᱠᱟᱞ ᱯᱮᱨᱟᱞᱟᱞ ᱜᱮᱭᱟ᱾ ᱚᱱᱟ ᱥᱟᱶ ᱨᱮ ᱟᱨ ᱢᱤᱫᱴᱤᱡ ᱠᱟᱛᱷᱟᱧ ᱮᱰ ᱟᱛᱟᱢ ᱠᱟᱱᱟ, ᱥᱤᱥᱩᱨᱟᱢ ᱜᱚᱝᱠᱮ, ᱟᱨ ᱢᱤᱫᱴᱤᱡ ᱠᱟᱛᱷᱟᱧ ᱮᱰ, ᱱᱚᱜᱼᱚᱭ ᱡᱮ ᱡᱟᱦᱟᱸ ᱯᱟᱯ ᱯᱩᱱ, ᱦᱮᱸ, ᱯᱟᱯ ᱯᱩᱱᱱᱚ, ᱦᱮᱸ, ᱱᱚᱜᱼᱚᱭ ᱱᱚᱝᱠᱟᱱᱟᱜ ᱡᱟᱦᱟᱸ ᱠᱟᱛᱷᱟ, ᱛᱟᱨᱯᱚᱨᱮ ᱱᱚᱜᱼᱚᱭ ᱡᱮ ᱢᱚᱞᱚᱝ ᱞᱤᱠᱷᱚᱱ, ᱦᱮᱸ, ᱚᱱᱚᱞ ᱞᱤᱠᱷᱚᱱ, ᱢᱚᱞᱚᱝ ᱞᱤᱠᱷᱚᱱ, ᱠᱚᱯᱟᱞ, ᱦᱮᱸ, ᱱᱚᱜᱼᱚᱭ ᱱᱚᱣᱟ ᱡᱟᱦᱟᱸ, ᱱᱚᱣᱟ ᱥᱮᱢ ᱚᱱᱟ ᱠᱮᱴᱟᱜᱚᱨᱤ ᱨᱮᱱᱟᱜ ᱠᱟᱱᱟ, ᱥᱮᱢ ᱠᱮᱴᱟᱜᱚᱨᱤ, ᱚᱱᱟ ᱫᱚᱥᱟᱨ ᱡᱟᱱᱟᱢ, ᱥᱚᱨᱚᱜ ᱱᱚᱨᱚᱠ, ᱱᱚᱣᱟ ᱫᱚ ᱴᱳᱴᱟᱞ ᱟᱨ ᱴᱳᱴᱟᱞ ᱦᱩᱭᱩᱜ ᱠᱟᱱᱟ ᱢᱤᱫᱴᱮᱱ ᱢᱟᱹᱱᱢᱤᱭᱟᱜ ᱡᱟᱥᱴ ᱟᱨ ᱡᱟᱥᱴ ᱚᱜᱽᱜᱟᱱᱚᱛᱟ ᱠᱷᱚᱱ ᱥᱤᱨᱡᱟᱹᱣ ᱟᱠᱟᱱ ᱢᱤᱫᱴᱮᱱ ᱠᱚᱱᱥᱮᱯᱴ, ᱢᱤᱫᱴᱮᱱ ᱛᱷᱤᱝᱠᱤᱝ, ᱦᱮᱸ, ᱡᱟᱦᱟᱸ ᱫᱚ ᱢᱤᱛ ᱵᱚ ᱞᱟᱹᱭ ᱫᱟᱲᱮᱭᱟᱜᱼᱟ, ᱦᱚᱲᱟᱜ ᱢᱤᱫᱴᱮᱱ ᱚᱵᱚᱫᱷᱟᱨᱚᱱᱟ᱾ ᱥᱮ ᱟᱹᱰᱤ ᱵᱮᱥ ᱛᱮ ᱡᱩᱫᱤ ᱠᱞᱤᱭᱟᱨᱞᱤᱴᱤ ᱡᱩᱫᱤᱧ ᱞᱟᱹᱭᱟ, ᱚᱵᱚᱫᱷᱟᱨᱚᱱᱟ ᱠᱟᱱ ᱛᱟᱵᱚᱱᱟ, ᱫᱷᱟᱨᱚᱱᱟ ᱦᱚᱸ ᱵᱟᱝ ᱠᱟᱱᱟ, ᱚᱵᱚᱫᱷᱟᱨᱚᱱᱟ᱾ ᱳᱠᱮ ᱜᱚᱝᱠᱮ᱾ ᱡᱟᱦᱟᱱᱟᱜ ᱪᱮᱫ ᱦᱚᱸ ᱵᱷᱮᱨᱤᱯᱷᱟᱭ, ᱦᱳᱭ, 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 ᱪᱟᱵᱟ ᱜᱮᱭᱟ ᱢᱟ᱾ ᱜᱚᱝᱠᱮ, ᱟᱫᱚ ᱚᱠᱛᱚ ᱠᱚᱵᱚᱱ ᱜᱟᱯᱟᱞᱢᱟᱨᱟᱜᱼᱟ, ᱟᱫᱚ ᱚᱠᱛᱚ ᱠᱚᱦᱚᱸ ᱦᱩᱭᱩᱜ ᱠᱟᱱ ᱛᱟᱵᱚᱱᱟ, ᱴᱷᱤᱠ ᱜᱮᱭᱟ᱾ ᱟᱨ ᱛᱟᱨᱯᱚᱨ ᱡᱟᱦᱟᱸ ᱡᱤᱱᱤᱥ ᱦᱩᱭᱩᱜ ᱠᱟᱱᱟ, ᱢᱤᱫᱴᱮᱱ ᱵᱟᱹᱞᱤᱧ ᱞᱟᱹᱭ ᱠᱮᱫᱟ ᱡᱮ ᱥᱟᱭᱮᱱᱥ ᱠᱚᱠᱚ ᱢᱮᱢᱮᱱ ᱠᱟᱱᱟ ᱡᱮ ᱱᱚᱝᱠᱟ ᱟᱵᱚ ᱫᱚ ᱡᱟᱦᱟᱱᱟᱜ ᱢᱤᱫᱴᱮᱱ ᱤᱭᱟᱹ ᱵᱚᱱ ᱛᱟᱦᱮᱸ ᱠᱟᱱᱟ, ᱡᱤᱵᱚᱱᱛᱚ ᱡᱤᱱᱤᱥ ᱵᱚᱱ ᱛᱟᱦᱮᱸ ᱠᱟᱱ ᱜᱮᱭᱟ ᱯᱟᱹᱦᱤᱞ ᱠᱷᱚᱱ ᱜᱮ, ᱦᱮᱸ ᱥᱮ ᱵᱟᱝ? ᱛᱚ ᱚᱱᱟ ᱠᱷᱮᱛᱨᱮ ᱟᱵᱮᱱ ᱥᱟᱭᱮᱱᱥ ᱪᱮᱫ ᱱᱚᱜᱼᱚᱭ ᱵᱮᱱ ᱱᱚᱰᱮ ᱠᱟᱹᱴᱤᱡ ᱰᱤᱯᱷᱟᱨᱟ, ᱱᱚᱜᱼᱚᱭ ᱱᱚᱰᱮ ᱠᱟᱹᱴᱤᱡ ᱰᱤᱯᱷᱟᱨᱟ, ᱤᱧ ᱱᱚᱰᱮ ᱠᱟᱹᱴᱤᱡ ᱤᱧ ᱰᱤᱯᱷᱟᱨᱟ ᱪᱩᱱᱩ ᱵᱟᱹᱵᱩ ᱟᱵᱮᱱ ᱥᱟᱶ᱾ ᱚᱱᱠᱟᱱ ᱫᱷᱚᱨᱚᱱ ᱨᱮᱱᱟᱜ ᱠᱟᱛᱷᱟ ᱫᱚ ᱟᱹᱞᱤᱧ ᱵᱟᱹᱞᱤᱧ ᱵᱟᱲᱟᱭᱟ ᱚᱠᱟ ᱨᱮᱵᱮᱱ ᱧᱟᱢ ᱟᱠᱟᱫᱼᱟ, ᱥᱟᱭᱮᱱᱥᱟᱜ ᱢᱟᱱᱮ ᱠᱳᱴᱮᱥᱚᱱ, ᱥᱟᱭᱮᱱᱥ ᱵᱮᱱ ᱠᱳᱴᱮᱥᱚᱱ ᱟᱠᱟᱱᱟ, ᱠᱤᱱᱛᱩ ᱟᱹᱞᱤᱧ ᱡᱚᱛᱚ ᱫᱩᱨ ᱞᱤᱧ ᱯᱟᱲᱦᱟᱣ ᱧᱟᱢ ᱟᱠᱟᱫᱼᱟ ᱥᱮ ᱤᱭᱟᱹᱣ ᱟᱠᱟᱫ ᱞᱤᱧ ᱡᱮ ᱵᱤᱜᱽᱜᱟᱱ ᱫᱚ ᱱᱚᱣᱟ ᱜᱮ ᱞᱟᱹᱭ ᱫᱟᱭ, ᱟᱵᱚ ᱫᱚ ᱱᱚᱣᱟ ᱤᱭᱩᱱᱤᱵᱷᱟᱨᱥ ᱨᱮᱫᱚ ᱯᱳᱭᱞᱳ, ᱦᱮᱸ, ᱯᱳᱭᱞᱳ ᱡᱤᱣᱤ ᱦᱤᱥᱟᱹᱵ ᱛᱮᱫᱚ ᱢᱤᱫᱴᱮᱡ ᱢᱤᱫ ᱠᱳᱥᱤ ᱯᱨᱟᱱᱤ ᱛᱟᱦᱮᱸ ᱦᱮᱡ ᱞᱮᱱᱟᱭ᱾ ᱯᱷᱤᱨ ᱢᱟᱱᱮ ᱨᱤᱯᱷᱚᱨᱢᱮᱥᱚᱱ ᱫᱟᱨᱟᱛᱮ, ᱚᱨᱛᱷᱟᱛ ᱵᱤᱵᱚᱨᱛᱚᱱ ᱫᱟᱨᱟᱛᱮ, ᱮᱵᱷᱩᱞᱮᱥᱚᱱ ᱫᱟᱨᱟᱛᱮ, ᱵᱟᱹᱠᱤ ᱥᱚᱵ ᱚᱱᱟ ᱯᱤᱲᱦᱤ ᱡᱟᱦᱟᱸ ᱜᱮᱵᱚᱱ ᱞᱟᱹᱭ, ᱱᱚᱜᱼᱚᱭ ᱱᱚᱣᱟ ᱟᱹᱞᱤᱧ ᱞᱤᱧ ᱟᱸᱡᱚᱢ ᱟᱠᱟᱫᱼᱟ ᱡᱮ ᱵᱤᱜᱽᱜᱟᱱ ᱞᱟᱦᱟ ᱨᱮᱜᱮ ᱠᱚ ᱞᱟᱹᱭ ᱟᱠᱟᱫᱼᱟ ᱠᱟᱹᱦᱤ ᱱᱟ ᱠᱟᱹᱦᱤ ᱡᱤᱭᱚᱱ ᱛᱟᱦᱮᱸ ᱠᱟᱱᱟ, ᱱᱚᱝᱠᱟᱱ ᱠᱚᱱᱥᱮᱯᱴ ᱛᱚ ᱵᱟᱝ ᱟᱸᱡᱚᱢ ᱵᱟᱲᱟ ᱦᱩᱭ ᱠᱟᱱᱟ᱾ ᱨᱚᱵᱤᱱ ᱵᱟᱹᱵᱩ, ᱟᱵᱮᱱ ᱵᱮᱱ ᱟᱸᱡᱚᱢ ᱵᱟᱲᱟ ᱟᱠᱟᱫᱼᱟ ᱠᱤ? ᱵᱟ, ᱩᱱᱤ ᱡᱟᱦᱟᱸ ᱮᱠᱪᱩᱭᱮᱞ ᱞᱟᱹᱭ ᱠᱷᱚᱡ ᱮᱱᱟᱭ, ᱦᱮᱸ ᱥᱮ, ᱱᱚᱣᱟ ᱫᱚ ᱥᱟᱭᱮᱱᱥ ᱯᱟᱠᱠᱟ ᱫᱚ ᱱᱚᱣᱟ ᱨᱮ ᱥᱤᱞᱢᱚᱦᱚᱨ ᱵᱟᱠᱚ ᱮᱢ ᱠᱟᱜᱼᱟ᱾ ᱯᱟᱠᱠᱟ ᱱᱚᱣᱟ ᱠᱟᱛᱷᱟ ᱨᱮ ᱥᱤᱞᱢᱚᱦᱚᱨ ᱵᱟᱝ ᱯᱟᱲᱟᱣ ᱟᱠᱟᱱᱟ ᱱᱤᱛ ᱦᱚᱸ᱾ ᱛᱚᱵᱮ ᱩᱱᱠᱩᱣᱟᱜ ᱢᱤᱫᱴᱮᱡ ᱥᱚᱱᱫᱮᱦᱚ ᱢᱮᱱᱟᱜᱼᱟ, ᱵᱤᱜᱽᱜᱟᱱᱟᱜ ᱠᱟᱹᱢᱤ ᱠᱟᱱ ᱜᱮᱭᱟ ᱡᱮ ᱚᱱᱟ ᱪᱮᱛᱟᱱ ᱨᱮ ᱥᱚᱱᱫᱮᱦᱚ ᱟᱹᱜᱩ, ᱚᱱᱟ ᱪᱮᱛᱟᱱ ᱨᱮ ᱠᱩᱠᱞᱤ ᱥᱤᱨᱡᱟᱹᱣ, ᱦᱮᱸ ᱥᱮ? ᱛᱚ ᱩᱱᱠᱩ ᱠᱚ ᱢᱚᱱᱮᱭᱮᱫᱼᱟ ᱡᱮ ᱟᱵᱚᱣᱟᱜ ᱢᱟᱹᱱᱢᱤᱭᱟᱜ ᱡᱟᱦᱟᱸ ᱥᱯᱟᱭᱱᱟᱞ ᱠᱚᱨᱰ ᱢᱮᱱᱟᱜ ᱛᱟᱵᱚᱱ, ᱟᱵᱚᱣᱟᱜ ᱢᱟᱹᱱᱢᱤᱭᱟᱜ ᱡᱟᱦᱟᱸ ᱥᱤᱨ ᱫᱟᱨᱟ ᱟᱵᱚ ᱵᱚ ᱞᱟᱹᱭᱟ, ᱮᱠᱪᱩᱭᱮᱞ ᱡᱟᱦᱟᱸ ᱫᱚ ᱱᱚᱣᱟ ᱯᱩᱨᱟᱹ ᱱᱚᱣᱟ ᱦᱚᱴᱚᱜ ᱠᱷᱚᱱᱟᱜ ᱰᱟᱸᱰᱟ ᱡᱟᱝ ᱫᱷᱟᱹᱵᱤᱡ ᱛᱮ, ᱦᱮᱸ, ᱢᱟᱱᱮ ᱫᱮᱭᱟ ᱛᱟᱞᱟ ᱛᱟᱞᱟᱛᱮ ᱡᱟᱦᱟᱸ ᱥᱤᱨ ᱫᱟᱨᱟ ᱢᱮᱱᱟᱜ ᱛᱟᱵᱚᱱᱟ, ᱛᱚ ᱚᱱᱟ ᱠᱚ ᱩᱱᱠᱩ ᱠᱚ ᱩᱭᱦᱟᱹᱨ ᱮᱫᱟ ᱠᱚ ᱡᱮ ᱚᱱᱟ ᱯᱮᱱ ᱡᱟᱦᱟᱸ ᱢᱮᱱᱟᱜᱼᱟ, ᱡᱚᱭᱮᱱᱴ ᱯᱮᱱ ᱡᱟᱦᱟᱸ ᱢᱮᱱᱟᱜᱼᱟ, ᱱᱚᱣᱟ ᱫᱚ ᱱᱚᱣᱟ ᱠᱷᱚᱱ ᱜᱮᱠᱚ ᱩᱱᱠᱩ ᱠᱚ ᱢᱚᱱᱮᱭᱮᱫᱼᱟ ᱡᱮ ᱱᱚᱣᱟ ᱫᱚ ᱚᱞᱨᱮᱰᱤ ᱱᱚᱣᱟ ᱫᱷᱟᱹᱨᱛᱤ ᱨᱮᱫᱚ ᱵᱟᱝ, ᱯᱟᱪᱮᱫ ᱱᱚᱣᱟ ᱨᱮᱱᱟᱜ ᱡᱟᱦᱟᱸ DNA ᱠᱟᱱᱟ, ᱦᱮᱸ ᱥᱮ, ᱱᱚᱣᱟ ᱫᱚ ᱯᱟᱪᱮᱫ ᱚᱠᱟ ᱜᱨᱚᱦᱚ ᱨᱮᱱᱟᱜ ᱠᱟᱱᱟ, ᱱᱚᱝᱠᱟ ᱱᱩᱠᱩ ᱠᱚ ᱥᱚᱱᱫᱮᱦ ᱟᱠᱟᱫᱼᱟ᱾ ᱥᱤᱞᱢᱚᱦᱚᱨ ᱫᱚ ᱟᱹᱣᱨᱤ ᱠᱚ ᱮᱢᱟ ᱠᱚ᱾ ᱦᱳᱭ, ᱦᱳᱭ᱾ ᱚᱱᱟᱜᱮ ᱦᱚᱭᱛᱳ ᱟᱵᱚ ᱠᱳᱱᱳ ᱵᱚᱭᱦᱟ ᱦᱚᱭᱛᱳ ᱟᱸᱡᱚᱢ ᱟᱠᱟᱫ ᱡᱟᱦᱟᱸ ᱨᱮ, ᱦᱮᱸ ᱥᱮ? ᱚᱱᱟᱜᱮ ᱦᱚᱭᱛᱳ ᱚᱱᱟ ᱯᱩᱥᱴᱟᱹᱣ ᱥᱟᱺᱦᱤᱡ ᱵᱟᱭ ᱞᱟᱹᱭ ᱫᱟᱲᱮᱭᱟᱜ ᱠᱟᱱᱟ᱾ ᱠᱟᱛᱷᱟ ᱫᱚ ᱱᱚᱜᱼᱚᱭ ᱱᱚᱝᱠᱟᱱᱟᱜ ᱢᱤᱫᱴᱮᱱ ᱢᱮᱱᱟᱜ ᱟᱠᱟᱫᱼᱟ᱾ ᱦᱳᱭ᱾ ᱛᱚᱵᱮ ᱚᱱᱟ ᱫᱚ ᱥᱤᱞᱢᱚᱦᱚᱨ ᱟᱹᱣᱨᱤ ᱦᱩᱭᱩᱜᱼᱟ᱾ ᱦᱳᱭ, ᱛᱟᱦᱚᱞᱮ ᱚᱱᱟᱜᱮ ᱠᱟᱹᱴᱤᱡ ᱢᱟᱱᱮ ᱟᱵᱚᱣᱟᱜ ᱵᱩᱡᱽ ᱨᱮ ᱠᱟᱹᱴᱤᱡ ᱚᱥᱩᱵᱤᱫᱷᱟᱜ ᱠᱟᱱᱟ᱾ ᱦᱳᱭ, ᱦᱳᱭ, ᱦᱳᱭ᱾ ᱠᱞᱤᱭᱟᱨ ᱠᱟᱱᱟ ᱜᱚᱝᱠᱮ᱾ ᱛᱚ ᱟᱨ ᱢᱤᱫᱴᱮᱱ ᱡᱟᱦᱟᱸ ᱫᱤᱛᱤᱭᱚ ᱠᱚᱥᱪᱮᱱ ᱡᱟᱦᱟᱸ ᱛᱟᱦᱮᱸ ᱠᱟᱱᱟ ᱜᱚᱝᱠᱮ, ᱮᱱᱟᱱ ᱡᱟᱦᱟᱸ ᱵᱮᱱ ᱢᱮᱱ ᱠᱮᱫ ᱡᱮ ᱪᱤᱞᱤ ᱢᱤᱫᱴᱮᱱ ᱵᱟᱱᱤ ᱵᱟᱝ ᱵᱮᱱ ᱢᱮᱱ ᱠᱮᱫᱟ? ᱥᱟᱢᱤ ᱵᱤᱵᱮᱠᱟᱱᱚᱱᱫᱚ, ᱵᱩᱫᱽᱫᱷᱚ, ᱡᱮᱱ, ᱪᱤᱞᱤ ᱠᱚ ᱵᱮᱱ ᱢᱮᱱ ᱠᱮᱫ, ᱦᱮᱸᱥᱮ? ᱛᱚ ᱡᱤᱥᱩ ᱢᱤᱥᱩ ᱠᱚ ᱵᱟᱝ ᱵᱮᱱ ᱢᱮᱱ ᱠᱮᱫᱟ? ᱛᱚ ᱚᱱᱟ ᱡᱟᱦᱟᱸ ᱵᱟᱱᱤ ᱠᱟᱱᱟ, ᱚᱱᱟ ᱫᱚ ᱵᱟᱝᱞᱟ ᱵᱟᱱᱤ ᱠᱟᱱᱟ ᱥᱮ ᱚᱱᱟ ᱫᱚ ᱪᱮᱫ ᱵᱟᱱᱤ ᱛᱟᱦᱮᱸ ᱠᱟᱱᱟ? ᱵᱟᱝ, ᱚᱱᱟ ᱫᱚ ᱵᱟᱝᱞᱟ ᱵᱟᱱᱤ ᱜᱮ ᱛᱟᱦᱮᱸ ᱞᱮᱱᱟ᱾ ᱟᱨ ᱚᱱᱟ ᱫᱚ ᱤᱧ ᱞᱟᱹᱭ ᱠᱮᱜᱼᱟ, ᱩᱱᱤ ᱡᱟᱦᱟᱸ ᱯᱩᱛᱷᱤ ᱛᱟᱦᱮᱸ ᱞᱮᱱᱟ, ᱦᱮᱸ ᱥᱮ, ᱱᱤᱵᱮᱫᱤᱛᱟᱣᱟᱜ, ᱚᱱᱟ ᱫᱚ ᱦᱩᱭᱩᱜ ᱠᱟᱱᱟ An Indian Study of Love and Death᱾ ᱱᱚᱣᱟ ᱜᱨᱚᱱᱛᱷᱚ ᱨᱮᱱᱟᱜ, ᱚᱱᱟ ᱜᱨᱚᱱᱛᱷᱚ ᱠᱷᱚᱱ ᱠᱚ ᱨᱟᱠᱟᱵ ᱟᱠᱟᱫᱟ᱾ ᱦᱮᱸ, ᱦᱮᱸ, ᱢᱤᱫᱴᱮᱱ ᱠᱳᱴᱮᱥᱚᱱ ᱠᱟᱱᱟ᱾ হে কৃষ্ণ জনগণের, ᱠᱳᱴᱮᱥᱚᱱ ᱠᱟᱱᱟ, হে কৃষ্ণ জনগণের প্রিয় গোপাল প্রিয় রাখাল, হে বুদ্ধ অনন্ত করুণার অবতার, যিশু আত্মার প্রেমিক, আত্মার ত্রাণকর্তা, রামকৃষ্ণ মহামাতার মুখ্য ছবি। ᱦᱮᱸ, ᱱᱚᱜᱼᱚᱭ ᱱᱚᱣᱟ ᱢᱩᱠᱷ ᱪᱷᱚᱵᱤ᱾ আর বিবেকানন্দ বীর প্রাণ, তোমরা এবং আত্মার আর সব নামহীন প্রভু দিব্য করুণার মূর্তি, তোমরা এই আত্মাকে গ্রহণ এবং রক্ষা করো। ᱡᱟᱵᱠᱤ ᱟᱛᱢᱟ ᱨᱮᱱᱟᱜ ᱠᱚᱱᱥᱮᱯᱴ ᱜᱮ ᱦᱩᱭᱩᱜ ᱠᱟᱱᱟ ᱥᱩᱰᱳ ᱥᱟᱭᱮᱱᱥ ᱨᱮᱱᱟᱜ ᱢᱤᱫ ᱠᱟᱛᱷᱟ ᱠᱟᱱᱟ, ᱥᱩᱰᱩ ᱥᱟᱭᱮᱱᱥ᱾ ᱥᱟᱭᱮᱱᱥ ᱦᱚᱸ ᱡᱮᱢᱚᱱ ᱢᱤᱫᱴᱮᱱ ᱥᱟᱭᱮᱱᱥ ᱢᱮᱱᱟᱜᱼᱟ, ᱢᱤᱫᱴᱮᱱ ᱥᱩᱰᱩ ᱥᱟᱭᱮᱱᱥ ᱢᱮᱱᱟᱜᱼᱟ, ᱢᱟᱱᱮ ᱪᱷᱚᱫᱽᱫᱚ ᱵᱤᱜᱽᱜᱟᱱ᱾ ᱥᱩᱰᱩ ᱥᱟᱭᱮᱱᱥ ᱦᱚᱭᱛᱳ ᱵᱟᱢ ᱵᱩᱡᱽ ᱜᱚᱫᱟ ᱠᱩᱱᱩ ᱵᱟᱹᱵᱩ, ᱟᱵᱚ ᱥᱤᱥᱩᱨᱟᱢ ᱜᱚᱢᱠᱮ ᱫᱚ ᱵᱩᱡᱷᱟᱹᱣᱟᱭ ᱥᱩᱰᱩ ᱥᱟᱭᱮᱱᱥ ᱪᱮᱫ ᱠᱚ ᱢᱮᱛᱟᱜᱼᱟ᱾ ᱛᱚ ᱚᱱᱟ ᱫᱚ ᱵᱟᱝᱞᱟ ᱛᱮᱫᱚ ᱠᱚ ᱞᱟᱹᱭ ᱠᱷᱟᱱ ᱪᱷᱚᱫᱽᱫᱚ ᱵᱤᱜᱽᱜᱟᱱ ᱠᱚ ᱢᱮᱱᱟ, ᱦᱮᱸᱥᱮ? ᱛᱚ ᱱᱚᱣᱟ ᱪᱷᱚᱫᱽᱫᱚ ᱵᱤᱜᱽᱜᱟᱱ ᱨᱮᱱᱟᱜ ᱵᱷᱟᱥᱟ ᱠᱟᱱᱟ ᱟᱛᱢᱟ ᱨᱮᱱᱟᱜ ᱠᱚᱱᱥᱮᱯᱴ᱾ ᱦᱳᱭ᱾ ᱱᱚᱣᱟ ᱜᱮ ᱢᱟᱱᱮ, ᱠᱩᱠᱞᱤ ᱫᱚ ᱢᱟᱱᱮ ᱜᱚᱢᱠᱮ᱾ ᱪᱩᱱᱩ ᱵᱟᱹᱵᱩ, ᱦᱮᱸ᱾ ᱢᱟᱱᱮ ᱱᱚᱣᱟ ᱫᱚᱵᱮᱱ ᱞᱟᱹᱭ ᱫᱟᱲᱮᱭᱟᱜᱼᱟ, ᱚᱱᱟ ᱡᱟᱦᱟᱸ ᱨᱚᱵᱤᱱ ᱵᱟᱹᱵᱩ ᱡᱟᱦᱟᱸ ᱞᱟᱹᱭ ᱞᱟᱹᱜᱤᱫᱚᱜ ᱠᱟᱱᱟ, ᱟᱹᱞᱤᱧ ᱡᱩᱫᱤ ᱞᱤᱧ ᱞᱟᱹᱭᱟ ᱥᱚᱦᱚᱡ ᱧᱚᱜ ᱠᱟᱛᱮ, ᱡᱮ ᱟᱵᱮᱱ ᱵᱮᱱ ᱧᱮᱞ ᱟᱠᱟᱫᱼᱟ ᱛᱚ, ᱢᱟᱱᱮ ᱚᱱᱟ ᱦᱚᱞᱤᱣᱩᱰ ᱵᱳᱭ ᱠᱚ ᱦᱩᱭᱩᱜᱼᱟ ᱵᱟᱝ, ᱥᱟᱭᱮᱱᱥ ᱯᱷᱤᱠᱥᱚᱱ, ᱦᱳᱭ, ᱦᱳᱭ, ᱦᱳᱭ᱾ ᱥᱟᱭᱮᱱᱥ ᱯᱷᱤᱠᱥᱚᱱ ᱵᱳᱭ ᱠᱚ, ᱦᱚᱞᱤᱣᱩᱰ ᱨᱮᱱᱟᱝ ᱵᱳᱭ ᱠᱚ, ᱚᱱᱟ ᱠᱚᱨᱮᱱᱟᱜ ᱯᱨᱮᱠᱴᱤᱠᱮᱞ ᱫᱚ ᱪᱮᱫ? ᱚᱱᱟ ᱥᱟᱭᱮᱱᱥ ᱠᱷᱚᱱ ᱜᱮ ᱚᱱᱟ ᱠᱚ ᱮᱠᱥᱴᱮᱱᱰᱮᱰ ᱵᱷᱟᱨᱥᱮᱱ ᱡᱟᱦᱟᱸ ᱠᱚ ᱩᱫᱩᱜᱟ, ᱮᱠᱥᱴᱮᱱᱰᱮᱰ ᱵᱷᱟᱨᱥᱮᱱ᱾ ᱴᱷᱤᱠ᱾ ᱢᱟᱱᱮ ᱵᱤᱥᱟᱞ ᱵᱟᱲᱦᱟᱣ ᱪᱟᱲᱦᱟᱣ ᱠᱮ ᱢᱤᱫ ᱠᱟᱛᱷᱟ ᱛᱮ ᱟᱨᱠᱤ᱾ ᱦᱮᱸ, ᱢᱟᱱᱮ ᱩᱱᱠᱩᱣᱟᱝ ᱢᱟᱱᱮ ᱥᱟᱭᱮᱱᱥ ᱨᱮᱱᱟᱜ ᱡᱟᱦᱟᱸ ᱛᱷᱤᱝᱠᱤᱝ ᱯᱨᱚᱥᱮᱥ, ᱦᱮᱸ, ᱦᱚᱲᱟᱜ ᱢᱟᱹᱱᱢᱤᱭᱟᱜ ᱛᱷᱤᱝᱠᱤᱝ ᱯᱨᱚᱥᱮᱥ ᱨᱮᱱᱟᱜ ᱛᱚ ᱠᱳᱱᱳ ᱞᱟᱜᱟᱢ ᱵᱟᱹᱱᱩᱜᱼᱟ᱾ ᱵᱮᱯᱚᱨᱣᱟ ᱵᱷᱟᱵ ᱛᱮᱢ ᱵᱮᱱ ᱛᱷᱤᱝᱠᱤᱝ ᱫᱟᱲᱮᱭᱟᱜᱼᱟ᱾ ᱟᱫᱚ ᱱᱚᱜᱼᱚᱭ ᱱᱚᱣᱟ ᱢᱟᱱᱮ ᱱᱚᱜᱼᱚᱭ ᱱᱚᱝᱠᱟ ᱜᱮ, ᱦᱮᱸ, ᱯᱷᱨᱤᱰᱚᱢ, ᱦᱮᱸ, ᱱᱚᱜᱼᱚᱭ ᱱᱚᱝᱠᱟᱱ ᱜᱮ ᱢᱤᱫᱴᱮᱡ ᱤᱭᱟᱹ ᱠᱟᱱᱟ᱾ ᱚᱱᱟ ᱥᱩᱰᱳ ᱥᱟᱭᱮᱱᱥ ᱦᱚᱸ ᱢᱤᱫᱴᱮᱡ ᱥᱮᱢ, ᱢᱟᱱᱮ, ᱠᱮᱴᱟᱜᱚᱨᱤ ᱨᱮᱱᱟᱜ ᱜᱮ ᱢᱤᱫᱴᱮᱡ ᱤᱭᱟᱹ ᱠᱟᱱᱟ, ᱮᱠᱥᱴᱮᱱᱰᱮᱰ ᱵᱷᱟᱨᱥᱮᱱ ᱟᱨᱠᱤ᱾ ᱢᱟᱱᱮ ᱥᱚᱡᱷᱮ ᱠᱟᱛᱷᱟ ᱛᱮ ᱢᱚᱴᱟ ᱛᱚᱨ ᱛᱮ ᱵᱩᱡᱽ ᱨᱮᱱᱟᱜ ᱪᱮᱥᱴᱟᱭ ᱦᱩᱭᱩᱜ ᱠᱟᱱ ᱡᱟᱦᱟᱸ ᱟᱨᱠᱤ᱾ ᱳᱠᱮ, ᱳᱠᱮ, ᱴᱷᱤᱠ, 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 ᱴᱷᱤᱠ᱾ ᱠᱞᱤᱭᱟᱨ ᱠᱟᱱᱟ᱾ ᱛᱚ ᱡᱟᱦᱟᱸ ᱡᱤᱱᱤᱥ ᱦᱩᱭᱩᱜ ᱠᱟᱱᱟ ᱜᱚᱝᱠᱮ, ᱢᱟᱱᱮ, ᱜᱚᱝᱠᱮ ᱮᱱᱟᱱ ᱵᱮᱱ ᱞᱟᱹᱭ ᱠᱮᱫᱟ ᱡᱮ ᱫᱤᱠᱩ ᱪᱷᱟᱹᱛᱤᱠ ᱡᱟᱦᱟᱸ ᱦᱤᱱᱫᱩ ᱠᱟᱱᱟ ᱠᱚ, ᱦᱤᱱᱫᱩ ᱤᱥᱥᱚᱨ ᱥᱮ ᱡᱤᱥᱩ ᱟᱨ ᱱᱚᱛᱮ ᱵᱩᱫᱽᱫᱷᱚ, ᱩᱱᱠᱩ ᱫᱚᱠᱚ ᱢᱤᱫ ᱫᱚ ᱵᱟᱝ ᱠᱟᱱᱟ ᱠᱚ, ᱦᱮᱸ ᱥᱮ, ᱵᱷᱮᱜᱟᱨ ᱵᱷᱮᱜᱟᱨ ᱜᱮᱭᱟ ᱠᱚ, ᱠᱤᱱᱛᱩ ᱚᱱᱟ ᱢᱤᱫ ᱥᱟᱶᱛᱮ ᱚᱞ ᱨᱮᱱᱟᱜ ᱩᱫᱽᱫᱮᱥᱥᱚ ᱪᱮᱫ ᱛᱟᱠᱚ, ᱢᱟᱱᱮ ᱪᱮᱫ ᱠᱚ ᱵᱟᱲᱟᱭ ᱦᱚᱪᱚ ᱟᱠᱟᱫ ᱵᱚᱱᱟ ᱟᱵᱚ? ᱢᱟᱱᱮ ᱩᱱᱠᱩ ᱫᱚᱠᱚ ᱢᱤᱫ ᱜᱮᱭᱟ ᱠᱤ? ᱩᱱᱠᱩᱣᱟᱜ ᱢᱮᱱ ᱨᱮᱱᱟᱜ ᱢᱟᱱᱮ ᱢᱟᱠᱥᱟᱫ ᱢᱮᱱ ᱨᱮᱱᱟᱜ ᱡᱟᱦᱟᱸ ᱱᱚᱰᱮ ᱢᱳᱴᱤᱵᱷ ᱤᱧ ᱵᱩᱡᱷᱟᱹᱣ ᱠᱮᱫ ᱛᱟᱠᱚᱣᱟ, ᱦᱮᱸ, ᱱᱚᱣᱟ ᱢᱮᱱ ᱨᱮᱱᱟᱜ ᱡᱟᱦᱟᱸ ᱢᱳᱴᱤᱵᱷ ᱤᱧ ᱵᱩᱡᱷᱟᱹᱣ ᱠᱮᱫ, ᱪᱮᱫᱟᱜ ᱥᱮ ᱤᱧ ᱱᱚᱰᱮ ᱞᱟᱹᱭ ᱢᱤᱫᱴᱮᱡ ᱤᱧ ᱢᱮᱱ, ᱟᱪᱪᱷᱟ, ᱱᱚᱣᱟ ᱞᱟᱦᱟᱧ ᱞᱟᱹᱭ ᱞᱮᱜᱮ, ᱛᱟᱨᱯᱚᱨᱮᱧ ᱞᱟᱹᱭᱟ, ᱱᱟᱥᱮ ᱠᱟᱹᱴᱤᱡ ᱧᱚᱜ ᱤᱧ ᱞᱟᱹᱭᱟ᱾ ᱱᱚᱣᱟ ᱫᱚ ᱦᱩᱭᱩᱜ ᱠᱟᱱᱟ ᱡᱮ ᱱᱩᱠᱩ ᱢᱤᱫ ᱞᱮᱠᱟ ᱜᱮᱠᱚ ᱛᱩᱞᱟᱹ ᱡᱚᱠᱷᱟ ᱟᱠᱟᱫ ᱠᱚᱣᱟ᱾ ᱱᱚᱰᱮ ᱠᱨᱤᱥᱱᱚ ᱡᱟᱦᱟᱸ ᱞᱮᱠᱟ ᱠᱚ ᱛᱩᱞᱟᱹ ᱡᱚᱠᱷᱟ ᱟᱠᱟᱫᱮᱭᱟ ᱚᱵᱚᱛᱟᱨ ᱞᱮᱠᱟᱛᱮ, ᱦᱮᱸ ᱥᱮ? ᱱᱚᱰᱮ ᱵᱩᱫᱽᱫᱷᱚ ᱡᱟᱦᱟᱸ ᱚᱵᱚᱛᱟᱨ ᱞᱮᱠᱟᱛᱮ ᱠᱚ ᱛᱩᱞᱟᱹ ᱡᱚᱠᱷᱟ ᱟᱠᱟᱫᱮᱭᱟ, ᱡᱤᱥᱩ ᱱᱚᱰᱮ ᱟᱛᱢᱟ ᱨᱤᱱᱤᱡ ᱯᱨᱮᱢᱤᱠ ᱞᱮᱠᱟᱛᱮ ᱠᱚ ᱪᱷᱟᱹᱴᱭᱟᱹᱨ ᱟᱠᱟᱫᱮᱭᱟ, ᱟᱛᱢᱟ ᱨᱤᱱᱤᱡ ᱛᱨᱟᱱ ᱠᱚᱨᱛᱟ ᱞᱮᱠᱟᱛᱮ, ᱵᱟᱧᱪᱟᱣᱤᱡ, ᱦᱮᱸ ᱥᱮ? ᱱᱤᱛ ᱦᱚᱸ ᱟᱹᱰᱤ ᱜᱟᱱ ᱤᱥᱟᱹᱭ ᱦᱚᱲ ᱠᱚ ᱞᱟᱹᱭᱟ ᱥᱮ, ᱡᱮ ᱟᱞᱮ ᱫᱚ ᱡᱤᱥᱩ ᱫᱚ ᱵᱟᱧᱪᱟᱣ ᱵᱟᱵᱟ ᱠᱟᱱ ᱛᱟᱞᱮᱭᱟᱭ᱾ ᱦᱮᱸ, ᱱᱚᱜᱼᱚᱭ ᱱᱚᱝᱠᱟ ᱡᱟᱦᱟᱸ ᱛᱨᱟᱱᱠᱚᱨᱛᱟ᱾ ᱟᱨ ᱟᱯᱮ ᱥᱟᱱᱛᱟᱲ ᱫᱚ, ᱜᱚᱝᱠᱮ, ᱠᱟᱹᱴᱤᱡ ᱞᱤᱧ ᱮᱸᱰᱮᱞᱮᱫ ᱵᱮᱱᱟ᱾ ᱟᱨ ᱟᱞᱮ ᱨᱮᱱ ᱫᱚ ᱡᱤᱥᱩ ᱜᱮ ᱦᱩᱭᱩᱜ ᱠᱟᱱᱟ ᱤᱥᱚᱨ ᱵᱟᱵᱟ, ᱛᱨᱟᱱᱠᱚᱨᱛᱟ, ᱟᱨ ᱟᱯᱮ ᱥᱟᱱᱛᱟᱲ ᱠᱚᱫᱚ ᱡᱚᱛᱚ ᱠᱟᱱᱟ ᱯᱮ ᱞᱩᱥᱤᱯᱷᱟᱨ᱾ ᱢᱤᱫᱴᱮᱡ ᱵᱚᱲᱚ ᱰᱤᱵᱮᱴ ᱨᱟᱠᱟᱵ ᱮᱱᱟ ᱜᱚᱝᱠᱮ᱾ ᱦᱳᱭ, ᱦᱳᱭ, ᱟᱫᱚ ᱟᱹᱞᱤᱧ ᱢᱤᱫᱴᱮᱡ ᱚᱱᱟ ᱮᱜᱮᱱᱥᱴ ᱨᱮ ᱢᱤᱫᱴᱮᱡ ᱵᱷᱤᱰᱤᱭᱳ ᱞᱤᱧ ᱵᱮᱱᱟᱣ ᱞᱟᱜᱼᱟ ᱜᱚᱝᱠᱮ᱾ ᱦᱮᱸ, ᱟᱫᱚ ᱡᱟᱭᱦᱳᱠ, ᱟᱹᱞᱤᱧ ᱫᱚ ᱱᱚᱣᱟ ᱤᱭᱩᱴᱤᱭᱩᱵ ᱡᱚᱜᱚᱛ ᱨᱮᱫᱚ ᱮᱠᱫᱚᱢ ᱞᱤᱧ ᱟᱹᱱᱟᱹᱲᱤ ᱜᱮᱭᱟ, ᱱᱟᱣᱟ ᱜᱮᱭᱟ᱾ ᱦᱮᱸ᱾ ᱵᱟᱵᱟ, ᱤᱧ ᱦᱚᱸ ᱚᱱᱟ ᱵᱤᱨᱩᱫᱷ ᱨᱮᱧ ᱨᱚᱲ ᱞᱮᱜᱼᱟ᱾ ᱤᱧ ᱦᱚᱸ ᱚᱱᱟ ᱵᱤᱨᱩᱫᱷ ᱨᱮᱧ ᱨᱚᱲ ᱞᱮᱜᱼᱟ, ᱡᱟᱦᱟᱸ ᱨᱮ ᱚᱱᱟ ᱠᱚ ᱞᱟᱹᱭ ᱞᱮᱜᱼᱟ ᱡᱮ ᱥᱟᱱᱛᱟᱲ ᱢᱟᱨᱟᱝ ᱵᱩᱨᱩ ᱫᱚ ᱥᱚᱭᱛᱟᱱ ᱠᱟᱱᱟᱭ, ᱱᱚᱣᱟ ᱵᱤᱨᱩᱫᱷ ᱨᱮ ᱤᱧ ᱵᱷᱤᱰᱤᱭᱳᱧ ᱨᱚᱲ ᱞᱮᱜᱼᱟ ᱡᱮ ᱟᱯᱮ ᱢᱟᱨᱟᱝ ᱵᱩᱨᱩ ᱫᱚᱯᱮ ᱥᱚᱭᱛᱟᱱ ᱠᱮᱫᱮᱭᱟ ᱚᱠᱟ ᱞᱮᱠᱟ ᱨᱮ, ᱦᱮᱸ ᱥᱮ? ᱮᱠᱟᱞ, ᱮᱠᱟᱞ, ᱮᱠᱟᱞ᱾ ᱟᱢ ᱫᱚ ᱚᱱᱟ ᱵᱟᱢ ᱢᱮᱱ ᱫᱟᱲᱮᱭᱟᱭᱟ᱾ ᱛᱚ ᱚᱱᱟ ᱤᱫᱤ ᱠᱟᱛᱮ ᱤᱧ ᱦᱚᱸᱧ ᱨᱚᱲ ᱟᱠᱟᱫ ᱜᱮᱭᱟ᱾ ᱥᱟᱱᱛᱟᱲᱤ ᱟᱯᱰᱮᱴ ᱵᱚᱭ ᱪᱮᱱᱮᱞ ᱨᱮ ᱚᱱᱟ ᱥᱮᱱ ᱞᱮᱱᱟ᱾ ᱟᱪᱪᱷᱟ, ᱟᱪᱪᱷᱟ, ᱟᱪᱪᱷᱟ᱾ ᱟᱫᱚ ᱟᱹᱞᱤᱧ ᱫᱚ ᱟᱫᱚ ᱚᱱᱟᱜᱮ ᱠᱩᱠᱞᱤ ᱞᱤᱧ ᱫᱚᱦᱚ ᱞᱟᱜᱼᱟ ᱩᱱᱤ ᱩᱫᱽᱫᱮᱥᱥᱚ ᱠᱟᱛᱮ, ᱡᱮ ᱟᱢ ᱫᱚ ᱢᱟᱨᱟᱝ ᱵᱩᱨᱩ ᱥᱚᱭᱛᱟᱱᱮᱢ ᱢᱮᱛᱟᱭ ᱠᱟᱱᱟ, ᱦᱮᱸ, ᱵᱟᱲᱟᱭᱟᱹᱧ ᱵᱟᱭᱵᱮᱞ ᱨᱮᱫᱚ ᱞᱩᱥᱤᱯᱷᱟᱨ ᱫᱚᱭ ᱥᱚᱭᱛᱟᱱ ᱠᱟᱱᱟ᱾ ᱛᱚ ᱩᱱᱤ ᱞᱩᱥᱤᱯᱷᱟᱨ ᱜᱮ ᱡᱮ ᱢᱟᱨᱟᱝ ᱵᱩᱨᱩ ᱠᱟᱱᱟᱭ, ᱱᱚᱜᱼᱚᱭ ᱱᱚᱣᱟ ᱫᱚ ᱟᱢ ᱫᱚ ᱚᱠᱚᱭ ᱯᱨᱩᱯᱷ ᱟᱫ ᱢᱮᱭᱟᱭ? ᱵᱟᱭᱵᱮᱞ ᱨᱮᱱᱟᱜ ᱚᱠᱟ ᱠᱚᱬ ᱨᱮ ᱚᱱᱟ ᱚᱞ ᱢᱮᱱᱟᱜᱼᱟ ᱡᱮ ᱥᱟᱱᱛᱟᱲ ᱠᱚᱨᱮᱱ ᱢᱟᱨᱟᱝ ᱵᱩᱨᱩ ᱫᱚ ᱞᱩᱥᱤᱯᱷᱟᱨ ᱠᱟᱱᱟᱭ? ᱛᱟᱦᱞᱮ ᱡᱚᱠᱷᱚᱱ ᱚᱱᱟ ᱵᱟᱹᱱᱩᱜ ᱛᱟᱢᱟ ᱞᱟᱹᱭ, ᱟᱯᱮᱭᱟᱜ ᱫᱷᱚᱨᱚᱢ ᱜᱨᱚᱱᱛᱷᱚ ᱨᱮ ᱵᱟᱹᱱᱩᱜ ᱟᱠᱟᱫᱟ, ᱛᱟᱦᱞᱮ ᱚᱠᱟ ᱥᱟᱦᱚᱥ ᱛᱮ ᱟᱢ ᱫᱚᱢ ᱞᱟᱹᱭᱫᱟ ᱡᱮ ᱢᱟᱨᱟᱝ ᱵᱩᱨᱩ ᱫᱚᱭ ᱥᱚᱭᱛᱟᱱ ᱠᱟᱱᱟ? ᱱᱚᱣᱟ ᱫᱚ ᱯᱚᱨᱤᱥᱠᱟᱨ ᱵᱩᱡᱷᱟᱹᱜ ᱠᱟᱱᱟ, ᱢᱤᱫᱴᱮᱡ ᱫᱷᱚᱨᱢᱚ ᱪᱮᱛᱟᱱ ᱨᱮ ᱟᱢ ᱫᱚ ᱯᱟᱨᱥᱚᱱᱟᱞ ᱮᱴᱟᱠ ᱮᱢ ᱦᱤᱡᱩᱜ ᱠᱟᱱᱟ, ᱦᱮᱸ ᱥᱮ ᱵᱟᱝ? ᱦᱳᱭ, ᱱᱚᱣᱟ ᱜᱮ ᱛᱟᱦᱮᱸ ᱠᱟᱱᱟ ᱟᱨᱠᱤ᱾ ᱱᱟᱥᱮ ᱱᱚᱰᱮ ᱱᱟᱥᱮ ᱟᱨ ᱱᱟᱥᱮ ᱤᱧ ᱮᱰ ᱧᱚᱜᱟ, ᱦᱮᱸ ᱥᱮ? ᱚᱱᱟ ᱤᱫᱤ ᱠᱟᱛᱮ, ᱚᱱᱟ ᱯᱨᱚᱥᱚᱝᱜᱚ ᱨᱮ ᱡᱚᱠᱷᱚᱱ ᱠᱟᱛᱷᱟ ᱨᱟᱠᱟᱵ ᱮᱱᱟ, ᱛᱚ ᱵᱟᱲᱟᱭ ᱵᱟᱠᱷᱨᱟ, ᱵᱟᱲᱟᱭ ᱦᱚᱪᱚ ᱵᱟᱠᱷᱨᱟ, ᱥᱚᱛ ᱥᱚᱝᱜᱚ ᱢᱮᱱᱛᱮ ᱢᱤᱫᱴᱮᱱ ᱥᱚᱝᱜᱚ ᱠᱚ ᱪᱟᱹᱞᱩᱭᱟᱠᱚ, ᱟᱵᱚ ᱵᱟᱲᱟᱭᱟᱵᱚ ᱡᱚᱛᱚ ᱦᱚᱲ, ᱦᱮᱸ ᱥᱮ? ᱛᱚ ᱥᱚᱛ ᱥᱚᱝᱜᱚ ᱨᱮᱱ ᱡᱟᱦᱟᱸᱭ ᱠᱚ ᱢᱮᱱᱟᱜ ᱠᱚᱣᱟ ᱢᱚᱦᱟᱨᱟᱡᱽ ᱠᱚ, ᱦᱮᱸ ᱥᱮ? ᱱᱩᱠᱩᱣᱟᱜ ᱥᱚᱝᱥᱯᱚᱨᱥᱚ ᱨᱮ ᱤᱧ ᱵᱟᱲᱟᱭ ᱵᱟᱠᱷᱨᱟ ᱩᱱᱠᱩᱣᱟᱜ ᱥᱚᱝᱥᱯᱚᱨᱥᱚ ᱨᱤᱧ ᱦᱮᱡ ᱞᱮᱱᱟ, ᱡᱮ ᱩᱱᱠᱩ ᱟᱥᱚᱞ ᱪᱮᱫ ᱠᱚ ᱪᱤᱠᱟᱹ ᱞᱟᱹᱜᱤᱫᱚᱜ ᱠᱟᱱᱟ, ᱪᱮᱫ ᱠᱟᱱ ᱛᱟᱠᱚᱣᱟ᱾ ᱛᱚ ᱱᱚᱣᱟ ᱵᱟᱠᱷᱨᱟ, ᱡᱮᱦᱮᱛᱩ ᱤᱧ ᱚᱱᱟ ᱯᱷᱤᱞᱰ ᱨᱮᱱ ᱦᱚᱲ ᱠᱟᱹᱱᱟᱹᱧ ᱟᱨ ᱚᱱᱟ ᱯᱷᱤᱞᱰ ᱨᱤᱧ ᱠᱟᱹᱢᱤ ᱛᱟᱵᱚᱱᱟ, ᱛᱚ ᱮᱱᱠᱷᱟᱱ ᱵᱟᱲᱟᱭ ᱟᱹᱰᱤ ᱞᱟᱹᱠᱛᱤ ᱜᱮᱭᱟ᱾ ᱮᱴᱟᱜ ᱦᱚᱲᱟᱜ ᱦᱚᱸ, ᱮᱴᱟᱜ ᱠᱚᱣᱟᱜ ᱦᱚᱸ ᱵᱟᱲᱟᱭ ᱟᱹᱰᱤ ᱞᱟᱹᱠᱛᱤᱭᱟ᱾ ᱛᱚ ᱮᱱᱠᱷᱟᱱ ᱚᱱᱟ ᱵᱟᱠᱷᱨᱟ ᱥᱚᱛᱥᱚᱝ ᱥᱟᱶᱛᱮ ᱢᱟᱱᱮ ᱪᱟᱞᱟᱣ, ᱫᱩᱲᱩᱵ, ᱩᱱᱠᱩᱣᱟᱜ ᱠᱟᱛᱷᱟ ᱟᱸᱡᱚᱢ, ᱩᱱᱠᱩᱣᱟᱜ ᱯᱩᱛᱷᱤ ᱯᱟᱲᱦᱟᱣ, ᱱᱚᱜᱼᱚᱭ ᱱᱚᱝᱠᱟ᱾ ᱛᱚ ᱡᱟᱦᱟᱸ ᱛᱤᱨᱮ ᱤᱧ ᱯᱩᱛᱷᱤ, ᱟᱹᱰᱤ ᱠᱤᱪᱷᱩ ᱯᱩᱛᱷᱤ ᱠᱚ ᱮᱢ ᱵᱟᱲᱟ ᱟᱹᱫᱤᱧᱟ ᱠᱚ, ᱦᱮᱸ ᱥᱮ᱾ ᱛᱚ ᱚᱱᱟ ᱯᱩᱛᱷᱤ ᱨᱮᱠᱚ ᱢᱮᱛᱟ ᱫᱤᱧᱟ ᱡᱮ, "ᱨᱚᱵᱤᱱ ᱵᱟᱹᱵᱩ, ᱱᱚᱣᱟ ᱯᱟᱲᱦᱟᱣ ᱢᱮ᱾" ᱟᱫᱚᱧ ᱢᱮᱱᱫᱟ, "ᱱᱚᱣᱟ ᱯᱟᱲᱦᱟᱣ ᱠᱟᱛᱮ ᱪᱮᱫ ᱤᱧ ᱪᱤᱠᱟᱹᱭᱟ? ᱱᱚᱣᱟ ᱢᱟ ᱠᱟᱞᱯᱚᱱᱤᱠ ᱛᱮ ᱯᱮᱨᱮᱡ ᱟᱠᱟᱱᱟ᱾" ᱢᱮᱱ ᱫᱟᱠᱚ, "ᱵᱟᱝ ᱨᱚᱵᱤᱱ ᱵᱟᱹᱵᱩ, ᱟᱢ ᱯᱟᱲᱦᱟᱣ ᱛᱚᱢ ᱯᱟᱲᱦᱟᱣᱟ᱾" ᱟᱫᱚ ᱩᱱᱤᱧ ᱢᱮᱛᱟ ᱫᱮᱭᱟ, "ᱴᱷᱤᱠ ᱟᱪᱷᱮ, ᱱᱚᱜᱼᱚᱭ ᱨᱮᱰ ᱯᱮᱱ, ᱤᱧ ᱴᱷᱮᱱ ᱨᱮᱰ ᱯᱮᱱ ᱢᱮᱱᱟᱜ ᱟᱠᱟᱫᱼᱟ, ᱤᱧ ᱡᱟᱦᱟᱸ ᱨᱮᱜᱮᱧ ᱯᱷᱚᱞᱴ ᱤᱧ ᱵᱩᱡᱷᱟᱹᱣᱟ ᱡᱮ ᱠᱟᱞᱯᱚᱱᱤᱠ ᱜᱮᱛᱟ ᱯᱮᱭᱟ, ᱠᱤᱱᱛᱩ ᱤᱧ ᱟᱨᱟᱜ ᱛᱤᱧ ᱫᱟᱜᱟ, ᱟᱨ ᱱᱚᱣᱟ ᱯᱩᱛᱷᱤ ᱯᱟᱲᱦᱟᱣ ᱠᱟᱛᱮ ᱟᱨᱟᱜ ᱛᱮ, ᱛᱟᱦᱞᱮ ᱚᱱᱟ ᱟᱨᱟᱜ ᱛᱤᱧ ᱫᱟᱜ ᱞᱮᱠᱷᱟᱱ ᱞᱟᱛᱟᱨ ᱨᱮ, ᱢᱟᱱᱮ ᱦᱮᱰᱞᱟᱭᱤᱱ ᱟᱱᱰᱟᱨᱞᱟᱭᱤᱱ ᱞᱮᱠᱷᱟᱱᱤᱧ, ᱛᱟᱦᱞᱮ ᱟᱯᱮ ᱦᱚᱸᱯᱮ ᱵᱩᱡᱷᱟᱹᱣᱟ ᱯᱟᱲᱦᱟᱣ ᱟᱠᱟᱫ ᱨᱚᱵᱤᱱ ᱵᱟᱹᱵᱩ᱾ ᱟᱨ ᱟᱨᱟᱜ ᱛᱮ ᱡᱩᱫᱤᱧ ᱫᱟᱜ ᱠᱮᱫᱟ, ᱛᱟᱦᱞᱮ ᱟᱯᱮ ᱯᱮ ᱵᱩᱡᱷᱟᱹᱣ ᱠᱟᱜ ᱱᱚᱣᱟ ᱨᱮ ᱯᱷᱚᱞᱴ ᱢᱮᱱᱟᱜᱼᱟ, ᱛᱟᱦᱞᱮ ᱟᱯᱮ ᱠᱤ ᱯᱮ ᱥᱚᱝᱥᱳᱫᱷᱚᱱᱟ?" ᱛᱚ ᱩᱱᱤ ᱢᱮᱛᱟᱣ ᱫᱤᱧ ᱛᱟᱦᱮᱱᱟ ᱡᱮ ᱦᱮᱸ, ᱥᱚᱝᱥᱳᱫᱷᱚᱱᱟ᱾ ᱴᱷᱤᱠ ᱟᱪᱷᱮ, ᱟᱹᱰᱤ ᱢᱟᱨᱟᱝ ᱢᱤᱫᱴᱮᱱ ᱢᱚᱦᱟᱨᱟᱡᱽ ᱛᱟᱦᱮᱸ ᱞᱮᱱᱟᱭ᱾ ᱛᱚ ᱡᱟᱭᱦᱳᱠ, ᱦᱚᱲ ᱢᱟᱹᱱᱢᱤ ᱞᱮᱠᱟᱛᱮ ᱫᱚ, ᱮᱢᱱᱤ ᱢᱟᱹᱱᱢᱤ ᱞᱮᱠᱟᱛᱮ ᱫᱚ ᱟᱹᱰᱤ ᱵᱮᱥ ᱜᱟᱞᱢᱟᱨᱟᱣ, ᱴᱷᱤᱠ ᱜᱮᱭᱟ, ᱟᱹᱰᱤ ᱵᱮᱥ ᱜᱟᱞᱢᱟᱨᱟᱣ, ᱟᱹᱰᱤ ᱵᱮᱥ ᱨᱚᱲᱟᱭ᱾ ᱛᱚ ᱚᱱᱟ ᱞᱮᱠᱟᱛᱮ, ᱛᱚ ᱪᱤᱠᱟᱹ ᱞᱮᱭᱟᱹᱧ, ᱡᱟᱦᱟᱸ ᱤᱧ ᱢᱚᱬᱮ ᱜᱚᱴᱮᱡ ᱵᱳᱭ ᱠᱚ ᱮᱢᱟᱣᱫᱤᱧ ᱛᱟᱦᱮᱱᱟ, ᱢᱚᱬᱮ ᱜᱚᱴᱮᱡ ᱵᱳᱭ ᱯᱟᱲᱦᱟᱣ ᱠᱟᱛᱮ ᱢᱚᱴᱟᱢᱩᱴᱤ ᱱᱩᱱᱟᱹᱜ ᱤᱧ ᱟᱱᱰᱟᱨᱞᱟᱭᱤᱱ ᱠᱟᱜᱼᱟ, ᱱᱩᱱᱟᱹᱜ ᱤᱧ ᱟᱱᱰᱟᱨᱞᱟᱭᱤᱱ ᱠᱟᱜᱼᱟ, ᱟᱨ ᱚᱱᱟ ᱯᱩᱛᱷᱤ ᱠᱷᱟᱹᱞᱤ ᱟᱨᱟᱜ ᱡᱚᱨᱚᱝ ᱡᱚᱨᱚᱝ ᱜᱮ ᱧᱮᱞᱚᱜ ᱠᱟᱱ ᱛᱟᱦᱮᱱᱟ᱾ ᱤᱱᱟᱹ ᱛᱟᱭᱚᱢ ᱯᱷᱮᱨ ᱩᱱᱤᱧ ᱨᱩᱣᱟᱹᱲ ᱟᱫᱮ ᱛᱟᱦᱮᱸᱫ ᱢᱚᱬᱮ ᱜᱚᱴᱟᱝ ᱯᱩᱛᱷᱤ, ᱡᱮ ᱱᱚᱣᱟ ᱠᱚ ᱟᱯᱮᱭᱟᱜ ᱠᱟᱞᱯᱚᱱᱤᱠ ᱠᱟᱱᱟ, ᱱᱚᱣᱟ ᱨᱮ ᱪᱮᱫ ᱦᱚᱸ ᱵᱷᱤᱛᱛᱤ ᱵᱟᱹᱱᱩᱜᱼᱟ᱾ ᱦᱮᱸ, ᱛᱚ ᱱᱚᱣᱟ ᱫᱚ ᱟᱹᱰᱤ ᱢᱟᱨᱟᱝ, ᱤᱧᱟᱹᱜ ᱯᱟᱦᱴᱟ ᱥᱮᱫ ᱠᱷᱚᱱ ᱟᱹᱰᱤ ᱢᱟᱨᱟᱝ ᱪᱮᱞᱮᱧᱡᱤᱝ ᱛᱟᱦᱮᱸ ᱞᱮᱱᱟ ᱩᱱᱠᱩ ᱞᱟᱹᱜᱤᱫ᱾ ᱟᱨ ᱩᱱᱠᱩᱧ ᱢᱮᱛᱟᱜ ᱠᱚ ᱛᱟᱦᱮᱱᱟ, ᱟᱯᱮᱭᱟᱜ ᱡᱩᱫᱤ ᱥᱟᱹᱨᱤ ᱜᱮᱭᱟ, ᱵᱮᱥ ᱜᱮᱭᱟ, ᱛᱚ ᱤᱧᱤᱧ ᱯᱨᱚᱪᱟᱨᱟ ᱟᱯᱮᱭᱟ, ᱟᱨ ᱡᱩᱫᱤ ᱵᱟᱝ ᱠᱟᱱᱟ, ᱛᱚ ᱯᱷᱤᱨ ᱚᱱᱟ ᱤᱧᱟᱹᱜ ᱡᱟᱦᱟᱸ ᱟᱨᱟᱜ ᱛᱮ ᱟᱱᱰᱟᱨᱞᱟᱭᱤᱱ, ᱟᱨᱟᱜ ᱠᱟᱹᱞᱤ ᱥᱤᱭᱟᱹᱦᱤ ᱛᱮ ᱡᱟᱦᱟᱸ ᱟᱱᱰᱟᱨᱞᱟᱭᱤᱱ ᱟᱠᱟᱱᱟ, ᱛᱚ ᱟᱯᱮ ᱚᱱᱟ ᱪᱷᱟᱯᱟᱣ ᱠᱟᱛᱮ ᱯᱮ ᱩᱰᱩᱠᱟ ᱠᱤ? ᱛᱚ ᱮᱱᱨᱮᱦᱚᱸ ᱩᱱᱤᱧ ᱡᱚᱢᱟᱣ ᱟᱠᱟᱫᱼᱟ, ᱟᱨ ᱮᱱᱦᱤᱞᱳᱜ ᱤᱧ ᱢᱮᱛᱟᱜ ᱠᱚᱣᱟ ᱡᱮ ᱟᱯᱮ ᱥᱟᱶᱛᱮ ᱥᱟᱹᱜᱟᱹᱭ ᱱᱤᱱᱟᱹᱜ ᱫᱷᱟᱹᱨᱤᱡ ᱛᱟᱦᱮᱸ ᱞᱮᱱ ᱛᱤᱧᱟᱹ, ᱵᱟᱥ ᱪᱟᱵᱟᱭᱮᱱᱟ, ᱤᱧ ᱵᱟᱲᱟᱭ ᱜᱮᱭᱟ᱾ ᱛᱚ ᱚᱱᱟᱛᱮ ᱩᱱᱠᱩᱣᱟᱜ ᱦᱚᱸ ᱯᱟᱲᱦᱟᱣ ᱟᱹᱰᱤ ᱞᱟᱹᱠᱛᱤ ᱜᱮᱭᱟ᱾ ᱩᱱ ᱠᱷᱚᱱᱤᱧ ᱵᱩᱡᱷᱟᱹᱣ ᱠᱮᱜᱼᱟ ᱡᱮ ᱱᱩᱠᱩ ᱟᱹᱰᱤ ᱢᱟᱨᱟᱝ ᱢᱤᱫᱴᱮᱱ ᱚᱱᱟ ᱡᱟᱦᱟᱸ ᱠᱚ ᱢᱮᱛᱟᱜᱼᱟ ᱮᱥᱴᱤ ᱵᱷᱟᱛᱟ, ᱦᱮᱸ ᱥᱮ? ᱥᱟᱢᱤ ᱳᱢ, ᱥᱟᱢᱤ ᱳᱢ ᱢᱮᱱᱛᱮ ᱢᱤᱫᱴᱮᱱ ᱵᱤᱡᱽ ᱢᱚᱱᱛᱨᱚ ᱢᱮᱱᱟᱜ ᱛᱟᱠᱚᱣᱟ, ᱦᱳᱭ ᱥᱮ? ᱛᱚ ᱜᱤᱛᱤᱡ ᱫᱩᱲᱩᱵ ᱥᱚᱵ ᱥᱚᱢᱚᱭ ᱚᱱᱟ ᱵᱤᱡᱽ ᱢᱚᱱᱛᱨᱚ ᱠᱚ ᱨᱚᱲᱟ, ᱥᱟᱢᱤ ᱳᱢ, ᱥᱟᱢᱤ ᱳᱢ᱾ ᱟᱨ ᱚᱱᱟ ᱯᱚᱭᱥᱟ, ᱚᱱᱟ ᱢᱤᱫᱴᱮᱱ ᱴᱚᱠᱱᱟᱜ ᱛᱟᱦᱮᱱᱟ, ᱚᱱᱟ ᱴᱚᱠᱱᱟᱜ ᱨᱮ ᱯᱚᱭᱥᱟᱢ ᱡᱚᱢᱟᱭᱟ ᱟᱨ ᱚᱱᱟ ᱯᱷᱮᱨ ᱩᱱᱤᱢ ᱮᱢᱟᱭᱟ᱾ ᱛᱚ ᱟᱹᱰᱤ ᱦᱚᱲᱟᱜ ᱢᱤᱫᱴᱮᱱ ᱯᱟᱹᱛᱭᱟᱹᱣ, ᱦᱚᱲ ᱯᱟᱹᱛᱭᱟᱹᱣ ᱦᱚᱪᱚ ᱠᱟᱛᱮ, ᱦᱚᱲᱟᱜ ᱢᱤᱫᱴᱮᱱ ᱢᱟᱱᱮ ᱟᱥᱛᱷᱟ ᱥᱟᱶᱛᱮ ᱠᱷᱮᱞᱣᱟᱲ ᱠᱟᱛᱮ, ᱯᱟᱹᱛᱭᱟᱹᱣ ᱥᱟᱶᱛᱮ ᱠᱷᱮᱞᱣᱟᱲ ᱠᱟᱛᱮ ᱟᱠᱚᱣᱟᱜ ᱢᱤᱫᱴᱮᱱ ᱮᱢᱚᱱ ᱛᱟᱜᱽᱲᱟ ᱵᱤᱡᱽᱱᱮᱥ ᱠᱚ ᱥᱮᱴᱟᱯ ᱟᱠᱟᱫᱼᱟ ᱜᱚᱝᱠᱮ᱾ ᱦᱮᱸ, ᱢᱟᱱᱮ ᱟᱹᱰᱤ ᱥᱟᱯᱷᱟ ᱥᱟᱯᱷᱟᱧ ᱞᱟᱹᱭᱮᱫ ᱛᱟᱵᱚᱱᱟ ᱱᱤᱭᱟᱹ ᱛᱮᱦᱮᱧ ᱥᱴᱨᱤᱢ ᱨᱮ, ᱡᱮ ᱦᱟᱦᱟᱲᱟ ᱩᱛᱟᱹᱨᱟᱢ ᱡᱮ ᱪᱮᱫ ᱞᱮᱠᱟ ᱠᱟᱛᱮ ᱦᱚᱲ ᱠᱚ ᱴᱷᱟᱜᱮᱫ ᱠᱚᱣᱟ᱾ ᱟᱨ ᱱᱩᱠᱩ ᱵᱮᱪᱟᱨᱟ ᱵᱷᱳᱞᱮ ᱵᱷᱟᱞᱮ ᱦᱚᱲ, ᱵᱟᱝ ᱫᱚ ᱮᱠᱥᱯᱞᱮᱱᱮᱥᱚᱱ ᱢᱮᱱᱟᱜ ᱛᱟᱭ, ᱵᱟᱝ ᱫᱚ ᱥᱟᱬᱮᱥ ᱵᱟᱲᱟᱭ ᱢᱮᱱᱟᱜ ᱛᱟᱭ, ᱵᱟᱝ ᱫᱚ ᱛᱩᱞᱟᱹᱡᱚᱠᱷᱟ ᱨᱮᱱᱟᱜ ᱫᱟᱲᱮ ᱢᱮᱱᱟᱜ ᱛᱟᱭ, ᱵᱟᱝ ᱠᱟᱛᱷᱟ ᱚᱱᱟ ᱵᱷᱮᱨᱤᱯᱷᱟᱭ ᱨᱮᱱᱟᱜ ᱫᱟᱲᱮ ᱢᱮᱱᱟᱜ ᱛᱟᱭ, ᱦᱮᱸ, ᱵᱟᱝ ᱫᱚ ᱮᱠᱥᱯᱞᱮᱱᱮᱥᱚᱱ ᱥᱮ ᱵᱟᱝ, ᱪᱮᱫ ᱤᱧ ᱢᱮᱱᱟ, ᱚᱱᱟ ᱵᱟᱲᱟᱭ ᱨᱮᱱᱟᱜ ᱡᱟᱦᱟᱱᱟᱜ ᱥᱠᱳᱯ ᱢᱮᱱᱟᱜ ᱛᱟᱭᱟ ᱟᱡ ᱴᱷᱮᱡ, ᱦᱮᱸ, ᱪᱮᱫᱟᱜ ᱥᱮ ᱚᱱᱟ ᱞᱟᱹᱜᱤᱫ ᱫᱚ ᱟᱹᱰᱤ ᱟᱹᱰᱤ ᱠᱤᱪᱷᱩ ᱵᱟᱲᱟᱭ ᱞᱟᱹᱠᱛᱤ ᱠᱟᱱ ᱛᱟᱵᱚᱱᱟ᱾ ᱛᱚ ᱚᱱᱟ ᱵᱟᱝ ᱵᱟᱲᱟᱭ ᱠᱷᱟᱹᱛᱤᱨ ᱛᱮ ᱩᱱᱠᱩ ᱡᱟ ᱠᱚ ᱞᱟᱹᱭᱮᱫᱼᱟ, ᱦᱚᱲ ᱠᱚ ᱢᱟᱱᱟᱣ ᱵᱟᱛᱟᱣ, ᱮᱠᱥᱮᱯᱴ ᱮᱫᱼᱟ ᱠᱚ, ᱵᱟᱥ, ᱟᱨ ᱚᱱᱟ ᱨᱮᱠᱚ ᱵᱟᱫᱷᱟᱜ ᱠᱟᱱ ᱛᱟᱵᱚᱱᱟ᱾ ᱥᱟᱹᱨᱤ ᱠᱟᱛᱷᱟᱧ ᱞᱟᱹᱭᱟ, ᱟᱵᱚᱨᱮᱱ ᱟᱹᱰᱤ ᱜᱟᱱ ᱦᱚᱲ, ᱤᱧ ᱯᱷᱤᱞᱰ ᱨᱮᱧ ᱫᱟᱬᱟ ᱟᱠᱟᱫ ᱜᱚᱝᱠᱮ ᱩᱱᱠᱩ ᱥᱟᱶᱛᱮ, ᱦᱮᱸ ᱥᱮ, ᱟᱹᱰᱤ ᱜᱟᱱ ᱦᱚᱲ ᱟᱵᱚᱨᱮᱱ ᱦᱚᱲ ᱠᱚ ᱥᱚᱛᱥᱚᱝ ᱫᱷᱚᱨᱚᱢ, ᱥᱚᱛᱥᱚᱝ ᱨᱮᱱᱟᱜ ᱡᱟᱦᱟᱸ ᱤᱥᱛᱤᱯᱷᱟ ᱠᱟᱱ ᱛᱟᱠᱚᱣᱟ, ᱦᱮᱸ ᱥᱮ, ᱱᱚᱣᱟ ᱥᱟᱶᱛᱮ ᱡᱚᱯᱲᱟᱣ ᱢᱮᱱᱟᱜ ᱠᱚᱣᱟ, ᱥᱚᱛᱥᱚᱝ ᱥᱟᱶᱛᱮ ᱡᱚᱯᱲᱟᱣ ᱢᱮᱱᱟᱜ ᱟᱠᱟᱫ ᱠᱚᱣᱟ ᱟᱹᱰᱤ ᱥᱟᱸᱜᱮ ᱥᱟᱱᱛᱟᱲ᱾ ᱢᱮᱱᱫᱚ ᱩᱱᱠᱩ ᱨᱮᱱ ᱡᱟᱦᱟᱸᱭ ᱤᱭᱟᱹ, ᱢᱟᱱᱮ ᱩᱱᱠᱩ ᱨᱮᱱ ᱚᱱᱟ ᱥᱨᱤ ᱥᱨᱤ ᱚᱱᱩᱞ ᱴᱷᱟᱹᱠᱩᱨ ᱡᱟᱦᱟᱸᱭ ᱱᱩᱠᱩ ᱪᱮᱫ ᱞᱮᱠᱟ ᱠᱟᱛᱮ ᱠᱚ ᱛᱟᱞᱟ, ᱪᱮᱫ ᱞᱮᱠᱟ, ᱢᱤᱫᱴᱮᱱ ᱠᱷᱩᱞᱟᱥᱟᱭᱮᱫ ᱛᱟᱵᱚᱱᱟ ᱱᱚᱣᱟ ᱥᱴᱨᱤᱢ ᱛᱟᱞᱟ ᱛᱮᱜᱮ, ᱪᱮᱫ ᱞᱮᱠᱟ ᱠᱟᱛᱮ ᱠᱚ ᱛᱟᱞᱟᱭᱮᱫ ᱠᱚᱣᱟ ᱜᱚᱝᱠᱮ? ᱱᱚᱝᱠᱟ ᱠᱟᱛᱮ ᱠᱚ ᱛᱟᱞᱟᱭᱮᱫ ᱠᱚᱣᱟ᱾ ᱢᱤᱫᱴᱮᱱ ᱦᱚᱲ ᱟᱹᱛᱩ ᱨᱮᱠᱚ ᱪᱟᱞᱟᱜ ᱠᱟᱱᱟ ᱟᱨ ᱠᱚ ᱞᱟᱹᱭᱫᱟ ᱡᱮ, "ᱟᱞᱮ ᱫᱚ ᱟᱯᱮ ᱞᱟᱹᱜᱤᱫ ᱞᱮ ᱦᱮᱡ ᱟᱠᱟᱱᱟ, ᱴᱷᱤᱠ ᱟᱪᱷᱮ, ᱱᱚᱣᱟ ᱫᱚ ᱪᱮᱫ ᱦᱚᱸ ᱫᱷᱚᱨᱚᱢ ᱯᱚᱨᱚᱢ ᱠᱚᱫᱚ ᱵᱟᱝ ᱠᱟᱱ ᱛᱟᱞᱮᱭᱟ, ᱴᱷᱤᱠ ᱟᱪᱷᱮ, ᱛᱚ ᱟᱯᱮ ᱱᱚᱣᱟ ᱱᱚᱣᱟ ᱠᱚ ᱡᱚᱢ ᱛᱟᱵᱚᱱ ᱯᱮ, ᱦᱮᱸ, ᱦᱟᱱᱟ ᱟᱞᱚᱯᱮ ᱡᱚᱢᱟ, ᱱᱚᱣᱟ ᱟᱞᱚᱯᱮ ᱡᱚᱢᱟ, ᱦᱮᱸ ᱥᱮ, ᱟᱨ ᱟᱞᱮ ᱦᱤᱡᱩᱜ ᱟᱞᱮ ᱢᱟᱡᱷᱮ ᱢᱟᱡᱷᱮ, ᱦᱮᱸ, ᱟᱯᱮ ᱞᱮ ᱧᱮᱞ ᱯᱮᱭᱟ, ᱦᱟᱱᱠᱟ ᱯᱮᱭᱟ ᱞᱮ, ᱱᱚᱝᱠᱟ ᱯᱮᱭᱟ ᱞᱮ, ᱮᱢᱟ ᱯᱮᱭᱟ ᱞᱮ, ᱥᱚᱦᱚᱡᱳᱜᱤᱛᱟ ᱯᱮᱭᱟ ᱞᱮ᱾" ᱟᱨ ᱥᱟᱹᱨᱤ ᱥᱟᱹᱨᱤ ᱚᱸᱰᱮ ᱩᱱᱠᱩᱣᱟᱜ ᱨᱚᱥᱤᱫ ᱛᱟᱦᱮᱱᱟ ᱢᱤᱫᱴᱮᱱ, ᱚᱱᱟ ᱨᱚᱥᱤᱫ ᱨᱮ ᱧᱩᱛᱩᱢ ᱠᱚ ᱚᱞ ᱦᱚᱪᱚ ᱠᱚᱣᱟ ᱟᱨ ᱢᱤᱫᱴᱮᱱ ᱠᱟᱛᱮ ᱯᱩᱛᱷᱤ ᱠᱚ ᱮᱢᱟᱣᱟ, ᱵᱤᱡᱽ ᱢᱚᱱᱛᱨᱚ ᱯᱟᱲᱦᱟᱣ ᱟᱯᱮ ᱱᱚᱝᱠᱟ᱾ ᱥᱟᱹᱨᱤᱧ ᱞᱟᱹᱭᱮᱫ ᱛᱟᱦᱮᱱᱟ, ᱟᱹᱰᱤ ᱜᱟᱱ ᱥᱟᱱᱛᱟᱲ ᱦᱚᱭᱛᱳ ᱛᱮᱦᱮᱧ ᱵᱟᱠᱚ ᱥᱚᱫᱚᱨᱚᱜᱼᱟ, ᱦᱮᱸ, ᱥᱮ ᱵᱟᱠᱚ ᱥᱚᱫᱚᱨᱚᱜ ᱠᱟᱱ ᱛᱟᱵᱚᱱᱟ᱾ ᱟᱨ ᱱᱩᱠᱩ ᱵᱟᱠᱚ ᱥᱚᱫᱚᱨᱚᱜᱼᱟ ᱞᱟᱡᱟᱣ ᱛᱮ᱾ ᱛᱮᱦᱮᱧ ᱦᱚᱸ ᱟᱵᱚᱨᱮᱱ ᱟᱹᱰᱤ ᱜᱟᱱ ᱥᱟᱱᱛᱟᱲ ᱱᱤᱛᱚᱜ ᱡᱟᱦᱟᱸ ᱛᱤᱱᱟᱹᱜ ᱟᱵᱚ ᱵᱚ ᱥᱴᱨᱤᱢ ᱮᱫᱟ ᱱᱤᱛᱚᱜ, ᱱᱚᱣᱟ ᱚᱠᱛᱚ ᱨᱮ ᱟᱹᱰᱤ ᱜᱟᱱ ᱥᱟᱱᱛᱟᱲ ᱯᱟᱪᱮᱫ ᱪᱚ ᱱᱚᱣᱟ ᱳᱢ ᱥᱟᱢᱤ, ᱳᱢ ᱥᱟᱢᱤ ᱠᱟᱛᱮ ᱵᱤᱡᱽ ᱢᱚᱱᱛᱨᱚ ᱠᱚ ᱯᱟᱲᱦᱟᱣᱮᱫ ᱛᱟᱵᱚᱱᱟ᱾ ᱟᱨ ᱚᱱᱟ ᱤᱥᱴᱤ ᱵᱷᱟᱛᱟ ᱨᱮᱱᱟᱜ ᱡᱟᱦᱟᱸ ᱥᱚᱧᱪᱚᱭ ᱯᱚᱭᱥᱟ, ᱦᱮᱸ ᱥᱮ, ᱚᱱᱟ 50 ᱴᱟᱠᱟ, 10 ᱴᱟᱠᱟ, ᱡᱮ ᱡᱮᱢᱚᱱᱮ ᱫᱟᱲᱮᱭᱟᱜᱼᱟ, ᱦᱮᱸ ᱥᱮ, 5 ᱴᱟᱠᱟ, ᱱᱤᱛ ᱦᱚᱸᱠᱚ ᱡᱚᱢᱟᱭᱮᱫ ᱠᱟᱱ ᱛᱟᱵᱚᱱᱟ᱾ ᱛᱚ ᱱᱚᱣᱟ ᱫᱚ ᱟᱹᱰᱤ ᱢᱟᱨᱟᱝ ᱠᱷᱩᱞᱟᱥᱟ ᱠᱟᱱᱟ, ᱱᱚᱣᱟ ᱥᱴᱨᱤᱢ ᱛᱟᱞᱟᱛᱮᱧ ᱠᱷᱩᱞᱟᱥᱟ ᱠᱮᱫ ᱛᱟᱵᱚᱱᱟ᱾ ᱤᱧᱟᱹᱜ ᱢᱮᱫ ᱛᱮ ᱧᱮᱞᱟ, ᱤᱧᱟᱹᱜ ᱯᱷᱤᱞᱰ ᱨᱮ ᱪᱟᱞᱟᱣ ᱨᱮᱱᱟᱜ ᱠᱟᱛᱷᱟᱧ ᱞᱟᱹᱭᱫᱟ᱾ ᱦᱳᱭ᱾ ᱵᱟᱝ ᱜᱚᱝᱠᱮ, ᱚᱱᱟ ᱫᱚ ᱮᱠᱟᱞ ᱜᱮ ᱠᱟᱱᱟ᱾ ᱟᱹᱞᱤᱧ ᱦᱚᱸ ᱚᱱᱠᱟᱱ ᱫᱷᱟᱨᱟ ᱧᱚᱜ ᱠᱟᱹᱴᱤᱡ ᱮᱠᱥᱯᱤᱨᱤᱭᱮᱱᱥ ᱫᱚ ᱦᱩᱭ ᱞᱮᱱ ᱛᱟᱹᱞᱤᱧᱟ᱾ ᱟᱞᱮ ᱱᱚᱰᱮ ᱜᱮ ᱢᱤᱫᱴᱮᱡ ᱢᱮᱱᱟᱜᱼᱟ, ᱚᱱᱟ ᱢᱟᱱᱮ ᱤᱭᱟᱹ ᱛᱟᱠᱚ, ᱚᱱᱟ ᱥᱚᱝᱥᱛᱷᱟ ᱢᱮᱱᱟᱜ ᱛᱟᱠᱚᱣᱟ ᱟᱨᱠᱤ, ᱥᱟᱠᱷᱟ ᱢᱮᱱᱟᱜᱼᱟ ᱠᱷᱟᱛᱲᱟ ᱨᱮᱜᱮ᱾ ᱛᱚ ᱛᱟᱦᱚᱞᱮ ᱱᱚᱰᱮ ᱦᱚᱸ ᱟᱵᱮᱱ ᱡᱟᱦᱟᱸ ᱵᱮᱱ ᱞᱟᱹᱭ ᱠᱮᱫ, ᱥᱮᱫᱟᱭ ᱧᱚᱜ ᱨᱮᱱᱟᱜ ᱠᱟᱛᱷᱟ ᱞᱤᱧ ᱞᱟᱹᱭᱮᱫᱼᱟ, ᱩᱱᱫᱚ ᱢᱟᱱᱮ ᱥᱠᱩᱞ ᱞᱟᱭᱤᱯᱷ ᱛᱟᱦᱮᱸ ᱠᱟᱱᱟ, ᱦᱮᱸ᱾ ᱟᱨ ᱢᱤᱫᱴᱮᱱ ᱱᱟᱥᱮ ᱠᱮᱪᱮᱫ ᱠᱟᱛᱮ, ᱟᱨ ᱢᱤᱫᱴᱮᱱ ᱡᱤᱱᱤᱥ ᱤᱧ ᱞᱟᱹᱭᱟ, ᱱᱩᱠᱩ ᱡᱟᱦᱟᱸ ᱠᱚ ᱡᱚᱢᱟ ᱪᱮ, ᱦᱮᱸ ᱥᱮ, ᱦᱚᱲ ᱥᱟᱢᱟᱝ ᱨᱮᱫᱚ ᱠᱚ ᱞᱟᱹᱭᱟ ᱡᱮ, "ᱟᱞᱮ ᱫᱚ ᱚᱱᱟ ᱡᱤᱞ ᱦᱟᱹᱠᱩ ᱠᱚᱫᱚ ᱵᱟᱞᱮ ᱡᱚᱢᱟ᱾" ᱤᱧ ᱥᱟᱹᱨᱤ ᱥᱟᱹᱨᱤᱧ ᱞᱟᱹᱭᱟᱢ ᱠᱟᱱᱟ, ᱟᱠᱚᱣᱟᱜ ᱜᱟᱹᱰᱤ ᱨᱮ ᱡᱟᱦᱟᱸ ᱨᱤᱧ ᱫᱮᱡ ᱞᱮᱱᱟ ᱤᱧ, ᱦᱮᱸ ᱥᱮ, ᱩᱱᱠᱩ ᱴᱷᱮᱱ ᱚᱱᱟ ᱵᱷᱮᱨᱤᱯᱷᱟᱭ ᱞᱟᱹᱜᱤᱫ ᱛᱮ, ᱚᱱᱟ ᱵᱟᱲᱟᱭ ᱞᱟᱹᱜᱤᱫ ᱛᱮ ᱤᱧ ᱞᱟᱹᱭᱟᱢ ᱠᱟᱱᱟ, ᱩᱱᱠᱩ ᱛᱟᱭᱚᱢ ᱨᱮ ᱤᱧᱤᱧ ᱟᱹᱪᱩᱨ ᱟᱠᱟᱱᱟ ᱡᱮ ᱱᱩᱠᱩ ᱡᱟᱦᱟᱸ ᱠᱚ ᱨᱚᱲᱟ ᱟᱨ ᱟᱠᱚ ᱡᱟᱦᱟᱸ ᱠᱚ ᱠᱟᱹᱢᱤᱭᱟ, ᱱᱚᱣᱟ ᱥᱟᱹᱨᱤᱭᱟ ᱛᱤᱱᱟᱹᱜ? ᱛᱩᱞᱟᱹ ᱡᱚᱠᱷᱟ ᱞᱟᱹᱠᱛᱤ ᱢᱮᱱᱟᱜᱼᱟ ᱥᱮ? ᱟᱵᱚᱨᱮᱱ ᱦᱚᱲ ᱡᱚᱠᱷᱚᱱ ᱠᱚ ᱴᱷᱟᱠᱚᱜᱼᱟ, ᱵᱟᱭ, ᱤᱧ ᱛᱮᱦᱮᱧ ᱡᱟᱦᱟᱸᱧ ᱞᱟᱹᱭ ᱫᱟᱲᱮᱭᱟᱜ ᱠᱟᱱᱟ, ᱠᱚᱲᱟᱢ ᱪᱮᱴᱟᱜ ᱠᱟᱛᱮ ᱱᱚᱣᱟ ᱫᱚᱧ ᱞᱟᱹᱭ ᱫᱟᱲᱮ ᱠᱮᱭᱟ? ᱵᱟᱹᱧ ᱞᱟᱹᱭ ᱫᱟᱲᱮ ᱠᱮᱭᱟ᱾ ᱦᱮᱸ ᱥᱮ? ᱟᱢ ᱴᱷᱮᱱ ᱯᱨᱚᱢᱟᱱ ᱵᱟᱝ ᱛᱟᱦᱮᱱᱟ, ᱟᱢᱟᱜ ᱟᱸᱠᱷᱚ ᱫᱮᱠᱷᱟ ᱦᱟᱞ ᱵᱟᱝ ᱛᱟᱦᱮᱱᱟ, ᱵᱟᱢ ᱞᱟᱹᱭ ᱫᱟᱲᱮᱭᱟᱜᱼᱟ᱾ ᱛᱚ ᱥᱟᱹᱨᱤ ᱠᱟᱛᱷᱟᱧ ᱞᱟᱹᱭᱟ, ᱩᱱᱠᱩ ᱯᱮᱠ ᱠᱟᱛᱮ, ᱩᱱᱠᱩ ᱡᱤᱞ ᱯᱮᱠ ᱠᱟᱛᱮ ᱠᱚ ᱟᱹᱜᱩᱭᱮᱫ ᱛᱟᱦᱮᱱᱟ, ᱯᱮᱠ ᱠᱟᱛᱮ ᱜᱟᱹᱰᱤ ᱨᱮᱠᱚ ᱡᱚᱢᱟ᱾ ᱚᱱᱟ ᱚᱠᱟ ᱥᱮᱫ ᱠᱚ ᱡᱚᱢᱟ? ᱡᱟᱦᱟᱸ ᱛᱤᱱᱟᱹᱜ ᱚᱱᱮ ᱦᱚᱭᱛᱳ ᱴᱟᱺᱰᱤ ᱢᱮᱱᱟᱜ ᱟᱠᱟᱫᱼᱟ, ᱵᱟᱝᱠᱷᱟᱱ ᱵᱤᱨ ᱢᱮᱱᱟᱜ ᱟᱠᱟᱫᱼᱟ, ᱦᱮᱸ ᱥᱮ, ᱚᱱᱮ ᱚᱱᱠᱟ ᱡᱟᱭᱜᱟ ᱨᱮ ᱵᱮᱥ ᱮᱠᱵᱟᱨᱮ ᱦᱚᱲ ᱦᱟᱱᱛᱮ ᱱᱟᱛᱮ ᱠᱚ ᱠᱚᱭᱚᱜ ᱟᱠᱚ, ᱠᱤᱪᱷᱩ ᱦᱚᱲ ᱜᱟᱹᱰᱤ ᱠᱷᱚᱱ ᱯᱷᱮᱰ ᱠᱟᱛᱮ ᱵᱟᱨ ᱦᱚᱲ ᱢᱤᱫ ᱦᱚᱲ ᱚᱸᱰᱮ ᱛᱟᱦᱮᱱᱟᱠᱚ ᱡᱮ ᱦᱚᱲ ᱠᱚ ᱦᱤᱡᱩᱜ ᱠᱟᱱᱟ ᱥᱮ, ᱚᱱᱟ ᱥᱚᱢᱚᱭ ᱜᱟᱹᱰᱤ ᱵᱷᱤᱛᱤᱨ ᱨᱮᱠᱚ ᱡᱚᱢᱟ ᱠᱚ ᱜᱚᱝᱠᱮ᱾ ᱴᱷᱤᱠ ᱟᱪᱷᱮ, ᱡᱚᱢ ᱠᱟᱛᱮ ᱯᱷᱤᱨ ᱚᱱᱟ ᱯᱮᱠ ᱠᱟᱛᱮ ᱯᱷᱤᱨ ᱟᱠᱚᱣᱟᱜ ᱢᱤᱫᱴᱮᱱ ᱰᱟᱥᱴᱵᱤᱱ ᱢᱮᱱᱟᱜᱼᱟ ᱜᱟᱹᱰᱤ ᱵᱷᱤᱛᱤᱨ ᱨᱮ, ᱚᱱᱟ ᱨᱮᱜᱮ ᱠᱚ ᱠᱷᱚᱲ ᱠᱮᱫ ᱜᱮ᱾ ᱴᱷᱤᱠ ᱟᱪᱷᱮ, ᱱᱚᱜᱼᱚᱭ ᱱᱚᱝᱠᱟᱱᱟᱜ᱾ ᱟᱨ ᱦᱚᱲ ᱴᱷᱮᱱ ᱫᱚᱠᱚ ᱞᱟᱹᱭᱟ ᱡᱮ ᱟᱞᱮ ᱥᱤᱲᱤᱡ ᱵᱟᱞᱮ ᱡᱚᱢᱟ᱾ ᱦᱚᱲ ᱫᱚᱠᱚ ᱢᱮᱛᱟ ᱠᱚᱣᱟ ᱥᱤᱲᱤᱡ ᱟᱞᱚᱯᱮ ᱡᱚᱢᱟ, ᱟᱨ ᱟᱠᱚ ᱫᱚ ᱢᱟᱨᱟᱝ ᱢᱟᱨᱟᱝ ᱡᱟᱦᱟᱸᱭ ᱢᱮᱱᱟᱜ ᱟᱠᱟᱫ ᱠᱚᱣᱟ, ᱦᱮᱸ, ᱩᱱᱠᱩ ᱡᱚᱛᱚᱣᱟᱜ ᱠᱚ ᱡᱚᱢᱟ᱾ ᱪᱤᱠᱮᱱ ᱵᱤᱨᱭᱟᱱᱤ ᱠᱷᱚᱱ ᱮᱦᱚᱵ ᱠᱟᱛᱮ ᱜᱚᱝᱠᱮ ᱚᱠᱟᱴᱟᱜ ᱜᱮ ᱵᱟᱝ, ᱪᱤᱞᱤ ᱪᱤᱠᱮᱱ ᱮᱦᱚᱵ ᱠᱟᱛᱮ, ᱪᱤᱠᱮᱱ ᱵᱤᱨᱭᱟᱱᱤ ᱠᱷᱚᱱ ᱮᱦᱚᱵ ᱠᱟᱛᱮ ᱢᱟᱴᱚᱱ ᱵᱤᱨᱭᱟᱱᱤ ᱠᱷᱚᱱ ᱡᱚᱛᱚ ᱠᱚ ᱡᱚᱢ ᱥᱟᱢᱴᱟᱣᱟ᱾ ᱤᱧ ᱠᱷᱩᱫ ᱤᱧ ᱡᱚᱢ ᱠᱟᱜᱼᱟ ᱩᱱᱠᱩᱣᱟᱜ, ᱤᱧ ᱥᱟᱹᱠᱷᱤ ᱢᱤᱱᱟᱹᱧᱟ᱾ ᱟᱪᱪᱷᱟ, ᱟᱪᱪᱷᱟ᱾ ᱫᱟᱹᱭᱠᱟᱹ ᱥᱟᱞᱟᱜ ᱤᱧ ᱞᱟᱹᱭ ᱫᱟᱲᱮᱭᱟᱜᱼᱟ ᱱᱚᱣᱟ ᱠᱟᱛᱷᱟ᱾ ᱵᱟᱝ ᱜᱚᱝᱠᱮ, ᱦᱮᱸ, ᱵᱟᱝ, ᱚᱱᱟ ᱫᱚ ᱴᱷᱤᱠ ᱜᱮᱵᱮᱱ ᱞᱟᱹᱭ ᱠᱟᱜᱼᱟ᱾ ᱟᱹᱞᱤᱧᱟᱜ ᱚᱱᱠᱟ ᱠᱟᱹᱴᱤᱡ ᱛᱷᱚᱲᱟ ᱵᱚᱦᱚᱛ ᱮᱠᱥᱯᱤᱨᱤᱭᱮᱱᱥ ᱦᱩᱭ ᱞᱮᱱᱟ ᱚᱱᱠᱟ ᱤᱫᱤ ᱠᱟᱛᱮ ᱜᱮ᱾ ᱢᱤᱫᱴᱮᱡ ᱢᱟᱱᱮ ᱫᱤᱠᱩ ᱜᱟᱛᱮ ᱜᱮᱭ ᱛᱟᱦᱮᱸ ᱠᱟᱱᱟ, ᱢᱤᱫ ᱛᱮᱞᱤᱧ ᱯᱟᱲᱦᱟᱜ ᱛᱟᱦᱮᱸᱫ ᱟᱨᱠᱤ᱾ ᱟᱫᱚ ᱩᱱᱤ ᱱᱤᱛᱚᱜ ᱪᱤᱠᱟᱹ ᱞᱮᱠᱟᱨᱮ ᱚᱱᱮ ᱚᱱᱟ ᱥᱚᱝᱥᱛᱷᱟ ᱥᱚᱸᱜᱮ ᱮ ᱡᱚᱯᱲᱟᱣ ᱜᱚᱫ ᱞᱮᱱᱟ᱾ ᱦᱮᱸ, ᱟᱫᱚ ᱟᱹᱞᱤᱧ ᱢᱮᱱ ᱵᱟᱲᱟᱣᱟᱫ ᱞᱤᱧ ᱛᱟᱦᱮᱸᱫ ᱮ ᱡᱮ ᱚᱸᱰᱮ ᱡᱚᱯᱲᱟᱜ ᱨᱮᱱᱟᱜ᱾ ᱟᱫᱚ ᱚᱱᱟ ᱫᱚ ᱛᱟᱦᱚᱞᱮ ᱟᱫᱚ ᱡᱮᱦᱮᱛᱩ ᱜᱟᱛᱮ ᱠᱟᱱᱟ, ᱥᱠᱩᱞ ᱜᱟᱛᱮ, ᱟᱫᱚᱞᱤᱧ ᱠᱩᱞᱤᱭᱮ ᱛᱟᱦᱮᱸᱫ, ᱟᱹᱞᱤᱧ ᱦᱚᱸ ᱠᱚᱣᱛᱩᱦᱚᱞ ᱵᱚᱥᱚᱛᱚ, ᱮᱢᱱᱤ ᱠᱚᱣᱛᱩᱦᱚᱞ ᱵᱚᱥᱚᱛᱚ, ᱡᱮ ᱪᱮᱫ ᱪᱤᱠᱟᱹᱭ ᱦᱩᱭᱩᱜᱼᱟ, ᱪᱮᱫ ᱵᱟᱝ ᱪᱤᱠᱟᱹᱭ ᱦᱩᱭᱩᱜᱼᱟ᱾ ᱟᱭᱢᱟ ᱥᱟᱨᱦᱟᱣ ᱜᱚᱝᱠᱮ᱾ ᱦᱮᱸ, ᱞᱟᱹᱭ ᱵᱮᱱ, ᱠᱚᱱᱴᱤᱱᱤᱭᱩ, ᱠᱚᱱᱴᱤᱱᱤᱭᱩ ᱞᱟᱹᱭ᱾ ᱟᱪᱪᱷᱟ, ᱟᱹᱞᱤᱧ ᱞᱤᱧ ᱢᱚᱱᱮ ᱠᱮᱫᱟ ᱡᱟᱹᱱᱤᱡ ᱚᱰᱤᱭᱳ ᱵᱟᱝ ᱪᱟᱞᱟᱜ ᱠᱟᱱᱟ ᱟᱹᱞᱤᱧᱟᱜ᱾ ᱡᱟᱭᱦᱳᱠ, ᱟᱫᱚ ᱵᱟᱝᱟ, ᱵᱟᱝᱟ, ᱠᱞᱤᱭᱟᱨ ᱜᱮᱭᱟ᱾ ᱦᱮᱸ᱾ ᱚ, ᱟᱫᱚ ᱛᱟᱦᱚᱞᱮ ᱟᱹᱞᱤᱧ ᱚᱱᱟ ᱴᱩᱠᱴᱟᱠ ᱞᱤᱧ ᱠᱩᱞᱤ ᱵᱟᱲᱟᱭᱮ ᱛᱟᱦᱮᱸᱫ, ᱦᱮᱸ, ᱡᱮ ᱪᱮᱫ ᱵᱮᱯᱟᱨ? ᱩᱱᱤ ᱦᱚᱸ ᱚᱱᱮ ᱟᱵᱮᱱ ᱡᱟᱦᱟᱸ ᱵᱮᱱ ᱞᱟᱹᱭ ᱠᱮᱫ ᱞᱮᱠᱟ, ᱡᱮ ᱟᱹᱰᱤ ᱠᱤᱪᱷᱩ ᱵᱤᱫᱷᱤ ᱱᱤଷᱮᱫᱷ, ᱱᱚᱣᱟ ᱡᱚᱢ ᱵᱟᱝ ᱜᱟᱱᱚᱜᱼᱟ, ᱱᱚᱰᱮ ᱱᱤᱭᱟᱹ ᱥᱚᱢᱚᱭ ᱨᱮ ᱛᱩᱯᱩᱱ ᱦᱩᱭᱩᱜᱼᱟ, ᱱᱤᱭᱟᱹ ᱥᱚᱢᱚᱭ ᱨᱮ ᱵᱮᱨᱮᱫ ᱦᱩᱭᱩᱜᱼᱟ, ᱦᱮᱸ, ᱤᱛᱛᱟᱫᱤ ᱤᱛᱛᱟᱫᱤ, ᱢᱟᱱᱮ ᱟᱹᱰᱤ ᱚᱠᱚᱡ ᱤᱭᱟᱹ᱾ ᱟᱫᱚ ᱡᱟᱭᱦᱳᱠ, ᱟᱹᱞᱤᱧ ᱛᱚ ᱟᱫᱚ ᱵᱟᱝᱞᱤᱧ ᱤᱱᱴᱟᱨᱮᱥᱴᱮᱰ ᱞᱮᱱᱟ᱾ ᱟᱹᱞᱤᱧ ᱫᱚ ᱥᱤᱫᱷᱟᱹ ᱥᱤᱫᱷᱟᱹ ᱩᱱᱤ ᱞᱤᱧ ᱢᱮᱛᱟᱫᱮ ᱛᱟᱦᱮᱸᱫ, ᱧᱮᱞ ᱢᱮ, ᱟᱞᱮ ᱫᱚ ᱥᱩᱠᱨᱤ ᱡᱤᱞ, ᱰᱟᱹᱝᱨᱤ ᱡᱤᱞ ᱡᱚᱢ ᱥᱟᱱᱛᱟᱲ ᱠᱟᱱᱟᱞᱮ᱾ ᱟᱹᱞᱤᱧ ᱥᱤᱫᱷᱟᱹ ᱥᱤᱫᱷᱟᱹ ᱩᱱ ᱥᱚᱢᱚᱭ ᱞᱤᱧ ᱢᱮᱛᱟᱫᱮ ᱛᱟᱦᱮᱸᱫ ᱡᱮ ᱡᱤᱞ ᱛᱚ ᱟᱞᱮᱭᱟᱜ ᱫᱚ ᱚᱲᱟᱜ ᱨᱮᱫᱚ ᱯᱨᱟᱭ ᱜᱮ ᱦᱩᱭᱩᱜᱼᱟ, ᱦᱮᱸ, ᱚᱲᱟᱜ ᱠᱷᱚᱱ ᱵᱟᱦᱨᱮ ᱛᱚ ᱟᱨ ᱤᱧ ᱫᱚ ᱵᱟᱹᱧ ᱪᱟᱞᱟᱣ ᱫᱟᱲᱮᱭᱟᱜᱼᱟ᱾ ᱦᱮᱸ, ᱡᱟᱨ ᱯᱷᱚᱞᱮ ᱡᱟᱦᱟᱸ ᱛᱤᱱᱟᱹᱜ ᱵᱷᱟᱜᱮ ᱜᱮ ᱟᱯᱮᱭᱟᱜ ᱱᱚᱣᱟ ᱥᱚᱝᱥᱛᱷᱟᱭ ᱠᱟᱹᱢᱤ ᱦᱚᱪᱚ, ᱱᱤᱭᱟᱹ ᱢᱩᱦᱩᱨᱛᱮ ᱨᱮᱫᱚ ᱤᱧ ᱫᱚ ᱱᱚᱣᱟ ᱫᱚ ᱵᱟᱹᱧ ᱮᱠᱥᱮᱯᱴ ᱫᱟᱲᱮᱭᱟᱜᱼᱟ ᱥᱮ ᱵᱟᱹᱧ ᱵᱟᱛᱟᱣ ᱫᱟᱲᱮᱭᱟᱜᱼᱟ᱾ ᱢᱟᱱᱮ ᱩᱱᱫᱚ ᱩᱱᱟᱹᱜ ᱪᱤᱱᱛᱟᱹ ᱵᱷᱟᱵᱽᱱᱟ ᱠᱟᱛᱮᱫ ᱫᱚ ᱵᱟᱝ, ᱮᱢᱱᱤ ᱜᱮ ᱡᱟᱦᱟᱸ ᱯᱨᱮᱠᱴᱤᱠᱮᱞᱤ ᱡᱟᱦᱟᱸ ᱚᱲᱟᱜ ᱨᱮ ᱧᱮᱞᱚᱜ ᱠᱟᱱᱟ, ᱱᱚᱣᱟ ᱦᱩᱫᱤᱥ ᱠᱟᱛᱮᱫ ᱜᱮ᱾ ᱟᱫᱚ ᱩᱱᱤ ᱫᱚ ᱡᱟᱭᱦᱳᱠ, ᱟᱫᱚ ᱟᱥᱛᱮ ᱟᱥᱛᱮ ᱞᱤᱧ ᱧᱮᱞ ᱠᱮᱫᱮᱭᱟ, ᱩᱱᱤ ᱜᱤᱫᱽᱨᱟᱹ, ᱛᱟᱨᱯᱚᱨᱮ ᱚᱞᱚᱜ ᱯᱟᱲᱦᱟᱣ ᱵᱟᱹᱜᱤ ᱦᱩᱭᱮᱱ ᱠᱷᱟᱱ ᱟᱫᱚ ᱞᱤᱧ ᱧᱮᱞ ᱠᱮᱫᱮᱭᱟ ᱚᱱᱟ ᱵᱷᱩᱜᱟᱹᱜ ᱯᱚᱭᱥᱟ, ᱵᱩᱡᱷᱟᱹᱣ ᱠᱮᱫᱟ ᱵᱮᱱ, ᱵᱷᱩᱜᱟᱹᱜ ᱯᱚᱭᱥᱟ ᱛᱚᱞᱟᱥ ᱨᱮ ᱠᱤᱪᱷᱩ ᱫᱤᱱ ᱟᱨᱠᱤ ᱫᱟᱬᱟ ᱵᱟᱲᱟᱭ ᱠᱟᱱ ᱛᱟᱦᱮᱸᱫ᱾ ᱟᱫᱚ ᱞᱤᱧ ᱧᱮᱞ ᱠᱮᱫᱮᱭᱟ ᱠᱟᱹᱴᱤᱡ ᱮ ᱚᱱᱟ ᱥᱚᱝᱥᱛᱷᱟ ᱨᱮ ᱡᱚᱭᱮᱱ ᱠᱟᱛᱮ ᱩᱱᱤ ᱜᱟᱛᱮ ᱜᱤᱫᱽᱨᱟᱹ ᱜᱮ ᱟᱹᱰᱤ ᱯᱷᱨᱮᱝᱠ ᱮ ᱛᱟᱦᱮᱸ ᱠᱟᱱᱟ᱾ ᱦᱮᱸ, ᱠᱤᱱᱛᱩ ᱟᱫᱚ ᱟᱥᱛᱮ ᱟᱥᱛᱮ ᱩᱱᱤ ᱫᱚ ᱱᱤᱡᱮ ᱵᱷᱤᱛᱤᱨ ᱨᱮᱜᱮ ᱟᱨᱠᱤ ᱤᱭᱟᱹᱭᱮᱱᱟᱭ, ᱢᱟᱱᱮ ᱰᱤᱥᱴᱮᱱᱥ ᱮ ᱛᱳᱭᱨᱤ ᱠᱮᱫᱟ ᱱᱮ ᱦᱚᱲ ᱥᱟᱶ ᱟᱨᱠᱤ᱾ ᱦᱮᱸ, ᱟᱫᱚ ᱩᱱᱟᱹᱜ ᱠᱷᱟᱨᱥᱟᱞᱟᱜ ᱥᱟᱺᱦᱤᱡ ᱫᱚ ᱵᱟᱭ ᱢᱮᱥᱟᱜ ᱛᱟᱦᱮᱸᱫ᱾ ᱟᱫᱚ ᱠᱷᱟᱨᱥᱟᱞᱟᱜ ᱥᱟᱺᱦᱤᱡ ᱫᱚ ᱦᱚᱭᱛᱳ ᱱᱚᱣᱟ ᱵᱚᱛᱚᱨ ᱛᱮ ᱵᱟᱭ ᱢᱮᱥᱟᱜ ᱛᱟᱦᱮᱸᱫ, ᱡᱮ ᱟᱹᱞᱤᱧ ᱛᱚ ᱦᱤᱱᱟᱹ ᱱᱤᱭᱟᱹ ᱡᱟ ᱠᱩᱥᱤ ᱞᱤᱧ ᱠᱩᱞᱤᱭᱮ ᱛᱟᱦᱮᱸᱫ᱾ ᱡᱟᱭᱦᱳᱠ, ᱚᱱᱮ ᱚᱱᱟ ᱦᱚᱛᱮᱡ ᱛᱮ ᱱᱚᱜᱼᱚ ᱱᱚᱝᱠᱟᱱ ᱫᱷᱚᱨᱚᱱ ᱨᱮᱱᱟᱜ ᱢᱤᱫᱴᱮᱡ ᱮᱠᱥᱯᱤᱨᱤᱭᱮᱱᱥ ᱫᱚ ᱦᱩᱭ ᱞᱮᱱᱟ ᱦᱩᱭ ᱫᱚ᱾ ᱮᱠᱟᱞ, ᱮᱠᱟᱞ, ᱮᱠᱟᱞ᱾ ᱟᱫᱚ ᱱᱚᱜᱼᱚᱭ ᱱᱚᱣᱟ ᱱᱤᱛᱚᱜ ᱢᱩᱞ ᱢᱩᱫᱽᱫᱟᱹ ᱨᱮ ᱠᱟᱛᱷᱟ ᱦᱮᱡ ᱫᱟᱲᱮᱭᱟᱜᱼᱟ, ᱮᱱᱠᱷᱟᱱ ᱟᱵᱚᱨᱮᱱ ᱦᱚᱲ ᱪᱮᱫ ᱞᱮᱠᱟ ᱠᱚ ᱵᱷᱩᱞᱟᱹᱣ ᱦᱚᱪᱚ ᱟᱠᱟᱱ ᱛᱟᱵᱚᱱᱟ, ᱦᱮᱸ ᱥᱮ? ᱟᱵᱚᱨᱮᱱ ᱦᱚᱲ ᱜᱮ ᱡᱚᱛᱚ ᱫᱷᱚᱨᱚᱢ ᱨᱮᱜᱮ ᱠᱚ ᱪᱟᱞᱟᱣ ᱟᱠᱟᱱᱟ ᱠᱚ, ᱦᱮᱸ ᱥᱮ? ᱡᱚᱛᱚ ᱫᱷᱚᱨᱚᱢ ᱨᱮ ᱜᱚᱝᱠᱮ᱾ ᱱᱚᱣᱟ ᱟᱹᱰᱤ ᱢᱟᱨᱟᱝ ᱦᱟᱦᱟᱲᱟᱜ ᱠᱟᱛᱷᱟ ᱠᱟᱱᱟ ᱮᱵᱚᱝ ᱵᱚᱛᱚᱨ ᱨᱮᱱᱟᱜ ᱠᱟᱛᱷᱟ ᱠᱟᱱᱟ᱾ ᱦᱮᱸ, ᱛᱤᱦᱤᱧ ᱡᱩᱫᱤ ᱟᱵᱚ ᱚᱱᱟ ᱞᱮᱠᱟᱱ ᱡᱟᱭᱜᱟ ᱨᱮ ᱛᱤᱸᱜᱩ ᱠᱟᱛᱮ ᱡᱩᱫᱤ ᱵᱚᱱ ᱧᱮᱞᱟ ᱟᱵᱚ, ᱦᱮᱸ, ᱛᱟᱦᱚᱞᱮ ᱠᱤᱱᱛᱩ ᱟᱹᱰᱤ ᱢᱟᱨᱟᱝ ᱠᱩᱠᱞᱤ ᱦᱚᱸ ᱠᱟᱱᱟ, ᱟᱹᱰᱤ ᱢᱟᱨᱟᱝ ᱠᱩᱠᱞᱤ ᱠᱟᱱᱟ᱾ ᱟᱨ ᱱᱚᱣᱟ ᱫᱚ ᱡᱚᱛᱚ ᱟᱨ ᱡᱚᱛᱚ ᱦᱩᱭᱩᱜ ᱠᱟᱱᱟ ᱥᱩᱢᱩᱝ ᱟᱨ ᱥᱩᱢᱩᱝ ᱱᱚᱜᱼᱚᱭ ᱱᱚᱣᱟ ᱥᱟᱭᱮᱱᱴᱤᱯᱷᱤᱠ ᱴᱮᱢᱯᱟᱨᱟᱢᱮᱱᱴ ᱟᱵᱚ ᱴᱷᱮᱱ ᱵᱟᱝ ᱤᱱᱠᱟᱨᱮᱡᱽ ᱟᱠᱟᱱ ᱠᱷᱟᱹᱛᱤᱨ ᱛᱮ᱾ ᱜᱚᱝᱠᱮ᱾ ᱦᱳᱭ᱾ ᱦᱳᱭ, ᱜᱚᱝᱠᱮ᱾ ᱠᱟᱴ ᱮᱱ᱾ ᱦᱳᱭ᱾ ᱟᱫᱚ ᱤᱭᱟᱹ ᱱᱮᱴᱣᱟᱨᱠ ᱪᱟᱵᱟᱣ ᱠᱟᱱ ᱛᱟᱦᱮᱸ ᱪᱚ, ᱱᱮᱴ ᱵᱮᱞᱮᱱᱥ᱾ ᱦᱮᱸ, ᱢᱚᱱᱮ ᱦᱚᱭ ᱤᱭᱟᱹ ᱪᱟᱵᱟ ᱟᱠᱟᱱ, ᱰᱟᱴᱟ ᱪᱟᱵᱟ ᱟᱠᱟᱱ ᱛᱟᱭᱟ᱾ ᱴᱷᱤᱠ ᱜᱮᱭᱟ᱾ ᱦᱮᱸ᱾ ᱟᱹᱰᱤ ᱜᱷᱟᱹᱲᱤᱡ ᱜᱟᱞᱢᱟᱨᱟᱣ ᱦᱩᱭᱮᱱᱟ᱾ ᱛᱚ, ᱦᱳᱭ᱾ ᱟᱹᱰᱤ ᱜᱟᱱ ᱜᱟᱞᱢᱟᱨᱟᱣ ᱦᱩᱭᱱᱟ᱾ ᱪᱚᱞ, ᱦᱳᱭ᱾ ᱪᱟᱪᱟᱨᱦᱟᱫ ᱪᱚᱞᱪᱩᱞᱤ ᱜᱚᱝᱠᱮ, ᱢᱩᱨᱢᱩ ᱜᱚᱝᱠᱮ, ᱟᱭᱢᱟ ᱟᱭᱢᱟ ᱥᱟᱨᱦᱟᱣ᱾ ᱛᱚ ᱵᱟᱹᱱᱩᱜ ᱠᱤᱱᱟ ᱡᱚᱯᱲᱟᱣ ᱨᱮ᱾ ᱛᱚ ᱨᱮᱥᱱᱟᱞ ᱜᱚᱝᱠᱮ, ᱟᱵᱮᱱ ᱦᱚᱸ ᱟᱭᱢᱟ ᱟᱭᱢᱟ ᱥᱟᱨᱦᱟᱣ᱾ ᱥᱟᱱᱟᱢ ᱫᱤᱥᱚᱢ ᱦᱚᱲ ᱠᱚ ᱟᱭᱢᱟ ᱟᱭᱢᱟ ᱥᱟᱨᱦᱟᱣ ᱟᱯᱮ ᱠᱚᱦᱚᱸ, ᱟᱨ ᱥᱟᱱᱟᱢ ᱠᱚᱜᱮ ᱞᱮᱥᱟᱲᱦᱮᱫ ᱜᱮ ᱜᱚᱰ ᱡᱚᱦᱟᱨ᱾ ᱜᱚᱝᱠᱮ, ᱛᱮᱦᱮᱧ ᱫᱚ ᱟᱨᱚ ᱞᱟᱝ ᱜᱟᱯᱟᱞ ᱢᱟᱨᱟᱜ ᱛᱮ, ᱢᱟᱱᱮ, ᱟᱹᱰᱤ ᱜᱷᱟᱹᱲᱤᱡ ᱚᱠᱛᱚ ᱠᱚ ᱦᱩᱭᱮᱱ ᱜᱮᱭᱟ, ᱦᱮᱸ ᱥᱮ? ᱮᱠᱟᱞ, ᱮᱠᱟᱞ, 1 ᱜᱷᱚᱱᱴᱟ ᱯᱟᱨᱚᱢ ᱟᱠᱟᱱᱟ᱾ ᱦᱳᱭ, ᱦᱳᱭ, 1 ᱜᱷᱚᱱᱴᱟ, ᱵᱟᱝ, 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 ᱴᱷᱤᱠ ᱜᱮᱭᱟ, ᱱᱤᱱᱟᱹᱜ ᱫᱷᱟᱹᱨᱤᱡ ᱜᱮ᱾ 1 ᱜᱷᱚᱱᱴᱟ ᱡᱟᱹᱥᱛᱤ ᱯᱟᱨᱚᱢ ᱟᱠᱟᱱᱟ᱾ ᱟᱫᱚ ᱡᱟᱜᱮ ᱢᱩᱪᱟᱹᱫ ᱨᱮ ᱵᱟᱨ ᱠᱟᱛᱷᱟᱧ ᱨᱚᱲ ᱛᱟᱞᱟᱝᱟ, ᱟᱨ ᱟᱢ ᱦᱚᱸ ᱵᱟᱨ ᱠᱟᱛᱷᱟ ᱨᱚᱲ ᱠᱟᱛᱮ ᱢᱩᱪᱟᱹᱫ ᱛᱟᱞᱟᱝ ᱢᱮ᱾ ᱟᱨ ᱚᱱᱟᱛᱮ ᱡᱩᱫᱤ ᱜᱚᱝᱠᱮ ᱡᱩᱫᱤ ᱡᱚᱲᱟᱜ ᱟᱭ, ᱛᱚ ᱟᱡ ᱦᱚᱸ ᱵᱟᱨ ᱠᱟᱛᱷᱟ ᱨᱚᱲ ᱠᱟᱛᱮ ᱛᱮᱦᱮᱧᱟᱜ ᱨᱚᱯᱚᱲ ᱟᱠᱷᱲᱟ ᱱᱚᱰᱮ ᱜᱮᱵᱚ ᱦᱟᱯᱮᱭᱟ᱾ ᱟᱫᱚ ᱡᱟᱜᱮ ᱡᱟᱦᱟᱸ ᱠᱚᱵᱚ ᱧᱮᱞᱮᱜᱼᱟ, ᱟᱨ ᱛᱮᱦᱮᱧᱟᱜ ᱡᱟᱦᱟᱸ ᱞᱮᱠᱟ ᱥᱟᱛᱟᱢ ᱠᱚᱵᱚ ᱥᱟᱯᱲᱟᱣ ᱞᱮᱜᱼᱟ, ᱡᱟᱜᱮ ᱦᱩᱰᱤᱧ ᱢᱤᱫ ᱵᱟᱨ ᱠᱩᱠᱞᱤ ᱠᱚ ᱛᱟᱦᱮᱸ ᱞᱮᱱᱟ, ᱟᱹᱰᱤ ᱡᱟᱹᱥᱛᱤ ᱠᱩᱠᱞᱤ ᱛᱮᱦᱮᱧ ᱵᱟᱵᱚ ᱥᱟᱢᱟᱝ ᱫᱟᱯᱨᱟᱢ ᱫᱟᱲᱮᱭᱟᱫᱟ, ᱟᱨ ᱵᱟᱵᱚ ᱥᱟᱵ ᱨᱟᱠᱟᱵ ᱫᱟᱲᱮᱭᱟᱫᱟ, ᱦᱮᱸ ᱥᱮ? ᱱᱚᱣᱟ ᱫᱚ ᱢᱤᱫᱴᱮᱱ ᱫᱩᱠ ᱛᱟᱦᱮᱸᱭᱮᱱ ᱜᱮᱭᱟ, ᱟᱨ ᱡᱟᱦᱟᱸ ᱞᱮᱠᱟ ᱠᱩᱨᱩᱢᱩᱴᱩ ᱛᱟᱦᱮᱸ ᱞᱮᱱᱟ᱾ ᱛᱚ ᱡᱟᱜᱮ ᱚᱱᱠᱟ ᱠᱟᱛᱮ ᱜᱮ ᱜᱟᱞᱢᱟᱨᱟᱣ ᱜᱟᱞᱢᱟᱨᱟᱣ ᱛᱮᱜᱮ ᱠᱟᱹᱴᱤᱡ ᱥᱟᱛᱟᱢ ᱠᱷᱚᱱ ᱦᱟᱱᱛᱮ ᱱᱟᱛᱮ ᱧᱚᱜ ᱟᱠᱟᱱ ᱜᱮᱭᱟ ᱛᱮᱦᱮᱧ ᱫᱚ, ᱟᱨ ᱱᱚᱣᱟ ᱠᱟᱹᱴᱤᱡ ᱟᱯᱮ ᱠᱚᱦᱚᱸ ᱠᱟᱹᱴᱤᱡ ᱠᱚ ᱨᱤᱠᱟᱹᱭ ᱛᱟᱵᱚᱱ ᱯᱮ ᱵᱩᱡᱷᱟᱹᱣ ᱨᱮᱱᱟᱜ᱾ ᱡᱟᱠ, ᱮᱱᱛᱮ ᱨᱮᱦᱚᱸ ᱤᱠᱟᱹᱧ ᱠᱷᱚᱡᱚᱜᱼᱟ ᱟᱨ ᱱᱚᱣᱟ ᱵᱟᱠᱷᱨᱟ᱾ ᱟᱨ ᱡᱟᱦᱟᱸ ᱥᱟᱛᱟᱢ ᱛᱮᱦᱮᱧ ᱫᱚᱦᱚ ᱟᱠᱟᱫ, ᱛᱚ ᱠᱩᱱᱩ ᱵᱟᱹᱵᱩ ᱟᱹᱰᱤ ᱟᱹᱰᱤ ᱥᱟᱨᱦᱟᱣ ᱮᱭᱟ ᱡᱮ ᱱᱚᱝᱠᱟᱱᱟᱜ ᱥᱟᱛᱟᱢ ᱫᱚᱦᱚ ᱠᱟᱛᱮ ᱡᱟᱦᱟᱸ ᱞᱮᱠᱟ ᱟᱡ ᱯᱟᱦᱴᱟ ᱥᱮᱫ ᱠᱷᱚᱱ ᱠᱩᱠᱞᱤ ᱛᱟᱦᱮᱱ ᱠᱟᱱᱟ, ᱟᱹᱰᱤ ᱟᱹᱰᱤ ᱥᱟᱨᱦᱟᱣ᱾ ᱥᱟᱶᱛᱮ ᱟᱵᱚ ᱢᱩᱨᱢᱩ ᱜᱚᱢᱠᱮ, ᱥᱤᱥᱩᱨᱟᱢ ᱢᱩᱨᱢᱩ ᱜᱚᱢᱠᱮ, ᱟᱹᱰᱤ ᱟᱹᱰᱤ ᱥᱟᱨᱦᱟᱣ᱾ ᱟᱥᱚᱜ ᱟᱹᱧ ᱟᱨᱦᱚᱸ ᱫᱚᱦᱲᱟ ᱩᱱᱤ ᱥᱟᱶᱛᱮ ᱧᱟᱯᱟᱢ ᱦᱩᱭᱩᱜᱼᱟ ᱱᱚᱝᱠᱟᱱᱟᱜ ᱥᱴᱨᱤᱢ ᱨᱮ, ᱮᱴᱟᱜ ᱡᱟᱦᱟᱱᱟᱜ ᱥᱟᱛᱟᱢ ᱪᱮᱛᱟᱱ ᱨᱮ᱾ ᱟᱨ ᱡᱟᱦᱟᱸᱭ ᱠᱚᱵᱚᱱ ᱧᱮᱞ ᱮᱫᱟ ᱟᱨ ᱡᱟᱦᱟᱸᱭ ᱠᱚ ᱦᱟᱸᱜ ᱵᱚᱱ ᱧᱮᱞᱟ, ᱡᱚᱛᱚ ᱠᱚᱜᱮ ᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ ᱥᱟᱶᱛᱮ ᱩᱞ ᱢᱟᱨᱟᱝ ᱦᱩᱞᱥᱟᱹᱭ ᱡᱤᱛᱠᱟᱹᱨᱤᱧ ᱵᱟᱲᱟᱭ ᱦᱚᱪᱚᱭᱮᱫ ᱵᱚᱱᱟ᱾ ᱱᱚᱣᱟ ᱜᱤᱧ ᱢᱮᱱᱟ ᱡᱮ ᱟᱵᱚ ᱫᱮᱞᱟ ᱦᱤᱡᱩᱜ ᱛᱟᱵᱚᱱ ᱯᱮ, ᱨᱚᱯᱚᱲᱟᱵᱚᱱ ᱟᱨ ᱱᱚᱝᱠᱟ ᱜᱮ ᱡᱚᱯᱲᱟᱣ ᱠᱟᱛᱮ ᱨᱚᱯᱚᱲ ᱛᱟᱵᱚᱱ ᱯᱮ᱾ ᱟᱨ ᱠᱚᱢᱮᱱᱴ ᱫᱟᱵᱚ, ᱟᱹᱰᱤ ᱱᱟᱯᱟᱭ ᱠᱟᱛᱷᱟ ᱠᱟᱱᱟ, ᱦᱮᱸ ᱥᱮ? ᱢᱮᱱᱠᱷᱟᱱ ᱛᱤᱱ ᱨᱮᱦᱚᱸ ᱱᱚᱝᱠᱟᱱᱟᱜ ᱟᱞᱚᱵᱚ ᱠᱚᱢᱮᱱᱴ ᱢᱟ, ᱡᱟᱦᱟᱸ ᱫᱚ ᱠᱟᱹᱴᱤᱡ ᱵᱟᱹᱲᱤᱡ ᱵᱩᱡᱷᱟᱹᱣ ᱜᱚᱫᱚᱜᱼᱟ᱾ ᱪᱮᱫᱟᱜ ᱥᱮ ᱟᱵᱚ ᱟᱵᱚ ᱜᱮ ᱛᱟᱞᱟᱨᱮ ᱱᱚᱝᱠᱟᱱᱟᱜ ᱵᱟᱹᱲᱤᱡ ᱟᱲᱟᱝ ᱟᱛᱮ ᱟᱞᱚᱵᱚ ᱠᱚᱢᱮᱱᱴ ᱢᱟ, ᱦᱮᱸ ᱥᱮ? ᱧᱮᱞ ᱵᱟᱲᱟᱭ ᱢᱤᱫ ᱵᱟᱨ ᱠᱚᱢᱮᱱᱴ ᱠᱚ ᱟᱹᱰᱤ ᱵᱟᱹᱲᱤᱡ ᱵᱟᱹᱲᱤᱡ ᱦᱤᱡᱩᱜ ᱠᱟᱱᱟ, ᱛᱚ ᱚᱱᱟ ᱠᱚ ᱚᱱᱠᱟ ᱟᱞᱚᱵᱚ ᱠᱟᱹᱢᱤ ᱢᱟ, ᱦᱮᱸ? ᱪᱮᱫᱟᱜ ᱥᱮ ᱚᱱᱟᱛᱮ ᱟᱵᱚᱣᱟᱜ ᱩᱯᱨᱩᱢ ᱜᱮ ᱵᱟᱹᱲᱤᱡᱚᱜᱼᱟ᱾ ᱚᱱᱟ ᱤᱧ ᱟᱨᱫᱟᱥᱚᱜ ᱠᱟᱱᱟ᱾ ᱟᱨ ᱡᱟᱦᱟᱸᱭ ᱠᱚ ᱧᱮᱞᱮᱫᱼᱟ, ᱵᱟᱫ ᱵᱟᱹᱠᱤ ᱟᱯᱮ ᱟᱹᱰᱤ ᱵᱮᱥ ᱯᱮ ᱵᱩᱡᱷᱟᱹᱣᱟ᱾ ᱟᱯᱱᱟᱨᱟᱜ ᱡᱟᱦᱟᱸ ᱠᱩᱨᱩᱢᱩᱴᱩ ᱠᱟᱱᱟ, ᱟᱸᱫᱷᱟ ᱯᱟᱹᱛᱭᱟᱹᱣ ᱠᱷᱚᱱ ᱥᱟᱦᱟᱜ ᱟᱨ ᱫᱮᱞᱟ ᱟᱵᱚᱨᱮᱱ ᱦᱚᱲ, ᱟᱵᱚ ᱥᱟᱱᱛᱟᱲ ᱠᱚ, ᱫᱮᱞᱟ ᱵᱚ ᱡᱩᱢᱤᱫᱚᱜᱼᱟ᱾ ᱟᱨ ᱱᱚᱣᱟ ᱫᱚ ᱢᱤᱫᱴᱮᱱ ᱰᱟᱦᱟᱨ ᱛᱮᱜᱮ ᱦᱩᱭ ᱫᱟᱲᱮᱭᱟᱜᱼᱟ, ᱚᱱᱟ ᱫᱚ ᱦᱩᱭᱩᱜ ᱠᱟᱱᱟ ᱵᱟᱲᱟᱭ ᱠᱟᱛᱮ᱾ ᱟᱸᱫᱷᱟ ᱯᱟᱹᱛᱭᱟᱹᱣ ᱛᱮᱫᱚ ᱵᱟᱝ᱾ ᱟᱨ ᱫᱮᱞᱟ ᱥᱟᱭᱮᱱᱴᱤᱯᱷᱤᱠ ᱴᱮᱢᱯᱟᱨᱟᱢᱮᱱᱴ ᱟᱵᱚ ᱵᱚ ᱯᱟᱥᱱᱟᱣ ᱢᱟ, ᱟᱵᱚ ᱥᱟᱭᱮᱱᱴᱤᱯᱷᱤᱠ ᱴᱮᱢᱯᱟᱨᱟᱢᱮᱱᱴ ᱟᱵᱚ ᱠᱚᱣᱟᱜ ᱩᱭᱦᱟᱹᱨ ᱦᱩᱫᱤᱥ ᱛᱮ ᱫᱮᱞᱟ ᱵᱚ ᱟᱹᱛᱨᱩᱧ ᱢᱟ, ᱟᱵᱚ ᱥᱟᱭᱮᱱᱴᱤᱯᱷᱤᱠ ᱴᱮᱢᱯᱟᱨᱟᱢᱮᱱᱴ ᱫᱮᱞᱟ ᱵᱚ ᱤᱱᱠᱟᱨᱮᱡᱽ ᱢᱟ᱾ ᱟᱨ ᱟᱵᱚᱨᱮᱱ ᱦᱟᱯᱮᱱ ᱫᱤᱱ ᱜᱤᱫᱽᱨᱟᱹ ᱠᱚ ᱞᱟᱹᱜᱤᱫ ᱥᱟᱭᱮᱱᱴᱤᱯᱷᱤᱠ ᱴᱮᱢᱯᱟᱨᱟᱢᱮᱱᱴ ᱤᱱᱠᱟᱨᱮᱡᱽ ᱫᱟᱲᱮᱭᱟᱜ ᱢᱟᱠᱚ, ᱚᱱᱟ ᱰᱟᱦᱟᱨ, ᱦᱚᱨ ᱰᱟᱦᱟᱨ ᱵᱚ ᱵᱮᱱᱟᱣ ᱦᱚᱴᱚ ᱫᱟᱲᱮᱭᱟᱜ ᱢᱟ, ᱚᱱᱠᱟᱱᱟᱜ ᱥᱟᱶᱛᱟ ᱵᱚ ᱵᱮᱱᱟᱣ ᱦᱚᱴᱚ ᱫᱟᱲᱮᱭᱟᱜ ᱢᱟ᱾ ᱮᱱᱠᱷᱟᱱ ᱜᱮ ᱟᱠᱚᱣᱟᱜ ᱡᱤᱭᱚᱱ ᱨᱮ ᱰᱤᱜᱽ ᱰᱤᱜᱽ ᱢᱤᱫ ᱥᱟᱶᱛᱟ, ᱰᱤᱜᱽ ᱰᱤᱜᱽ ᱢᱟᱨᱥᱟᱞ ᱢᱤᱫ ᱥᱟᱶᱛᱟ ᱨᱮ ᱟᱠᱚᱣᱟᱜ ᱡᱤᱭᱚᱱ ᱠᱚ ᱠᱷᱟᱸᱰᱟᱣ ᱫᱟᱲᱮᱭᱟᱜᱼᱟ, ᱟᱸᱫᱷᱟ ᱯᱟᱹᱛᱭᱟᱹᱣ ᱠᱷᱚᱱ ᱥᱟᱦᱟ ᱠᱟᱛᱮ᱾ ᱢᱟ ᱮᱱᱠᱷᱟᱱ ᱡᱚᱛᱚ ᱠᱚᱜᱮ ᱟᱨᱦᱚᱸ ᱫᱚᱦᱲᱟ ᱛᱮ ᱤᱧ ᱯᱟᱦᱴᱟ ᱥᱮᱫ ᱠᱷᱚᱱ ᱠᱩᱱᱩ ᱵᱟᱹᱵᱩ ᱥᱟᱶᱛᱮ ᱟᱵᱚ ᱥᱤᱥᱩᱨᱟᱢ ᱢᱩᱨᱢᱩ ᱜᱚᱢᱠᱮ ᱥᱟᱶᱛᱮ ᱡᱟᱦᱟᱸᱭ ᱠᱚ ᱟᱨ ᱠᱚ ᱧᱮᱞ ᱮᱫᱟ ᱟᱨ ᱡᱟᱦᱟᱸᱭ ᱠᱚᱵᱚᱱ ᱧᱮᱞᱟ, ᱟᱹᱰᱤ ᱟᱹᱰᱤ ᱥᱟᱨᱦᱟᱣ ᱥᱟᱶᱛᱮ ᱩᱞ ᱢᱟᱨᱟᱝ ᱦᱩᱞᱥᱟᱹᱭ ᱡᱤᱛᱠᱟᱹᱨᱤᱧ ᱵᱟᱲᱟᱭ ᱦᱚᱪᱚ ᱠᱚᱣᱟ᱾ ᱩᱞ ᱢᱟᱨᱟᱝ ᱦᱩᱞᱥᱟᱹᱭ ᱡᱤᱛᱠᱟᱹᱨ᱾ ᱤᱧ ᱦᱚᱸ ᱠᱤᱪᱷᱩ ᱠᱟᱛᱷᱟ ᱠᱚᱧ ᱢᱮᱱᱟ ᱢᱩᱪᱟᱹᱫ ᱨᱮ᱾ ᱛᱚ ᱟᱵᱚ ᱱᱤᱛᱚᱜ ᱢᱟᱱᱮ ᱥᱟᱱᱛᱟᱲ ᱠᱚ ᱢᱟᱱᱮ ᱡᱟᱦᱟᱸ ᱟᱵᱚᱣᱟᱜ ᱞᱟᱹᱭ-ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ ᱥᱟᱹᱨᱤ ᱥᱚᱴᱷᱤᱠᱟᱜ ᱦᱟᱞᱮ ᱰᱟᱞᱮ ᱟᱠᱟᱱ ᱛᱟᱵᱚᱱᱟ᱾ ᱛᱚ ᱚᱱᱟ ᱠᱚᱜᱮ ᱟᱵᱚ ᱥᱟᱹᱨᱤ ᱥᱚᱴᱷᱤᱠᱟᱜ ᱚᱠᱟ ᱠᱟᱱᱟ ᱵᱟᱝ ᱠᱟᱱᱟ ᱚᱱᱟ ᱵᱟᱲᱟᱭ ᱠᱟᱛᱮᱫ ᱢᱟᱨᱥᱟᱞ ᱵᱤᱥᱥᱟᱹᱥ ᱛᱮᱵᱚᱱ ᱛᱟᱲᱟᱢ ᱢᱟ᱾ ᱢᱟᱱᱮ ᱢᱟᱨᱥᱟᱞ ᱵᱤᱥᱥᱟᱹᱥ ᱵᱚᱞᱛᱮ ᱵᱟᱲᱟᱭ ᱠᱟᱛᱮᱫ, ᱵᱩᱡᱽ ᱠᱟᱛᱮᱫ, ᱧᱮᱞ ᱠᱟᱛᱮᱫ, ᱵᱩᱡᱽ ᱠᱟᱛᱮᱫ ᱵᱚᱱ ᱠᱚᱨᱟᱣ ᱢᱟ, ᱦᱮᱸ ᱥᱮ? ᱢᱟᱱᱮ ᱥᱟᱹᱨᱤ ᱥᱚᱴᱷᱤᱠᱟᱜ ᱡᱟᱦᱟᱸ ᱟᱵᱚᱣᱟᱜ ᱫᱷᱚᱨᱚᱢ ᱠᱚᱨᱚᱢ ᱱᱤᱭᱚᱢ ᱱᱮᱢᱟᱪᱟᱨ ᱡᱟᱦᱟᱸ ᱠᱟᱱ ᱛᱟᱵᱚᱱᱟ, ᱥᱚᱴᱷᱤᱠᱟᱜ ᱵᱩᱡᱽ ᱠᱟᱛᱮᱫ ᱵᱚᱱ ᱢᱟᱱᱟᱣ ᱢᱟ᱾ ᱢᱟᱨᱥᱟᱞ, ᱟᱸᱫᱷᱟ ᱯᱟᱹᱛᱭᱟᱹᱣ ᱛᱮᱫᱚ ᱵᱟᱝ, ᱢᱟᱱᱮ ᱢᱟᱨᱥᱟᱞ ᱵᱤᱥᱥᱟᱹᱥ ᱛᱮ, ᱢᱟᱨᱥᱟᱞ ᱯᱟᱹᱛᱭᱟᱹᱣ ᱛᱮᱵᱚᱱ ᱞᱟᱦᱟ ᱥᱮᱫ ᱵᱚᱱ ᱢᱟᱲᱟᱝᱚᱜ ᱢᱟ, ᱴᱷᱤᱠ ᱜᱮᱭᱟ? ᱛᱚ ᱚᱱᱟᱜᱤᱧ ᱢᱮᱱ ᱛᱟᱵᱚᱱᱟ᱾ ᱟᱨ ᱥᱟᱱᱟᱢ ᱫᱤᱥᱚᱢ ᱦᱚᱲ ᱠᱚ ᱠᱷᱟᱹᱯᱟᱹᱨᱤ ᱛᱟᱯᱟᱢ ᱵᱟᱝ ᱠᱟᱛᱮ ᱡᱩᱢᱤᱫᱚᱜ ᱢᱟᱵᱚᱱ, ᱴᱷᱤᱠ ᱜᱮᱭᱟ? ᱛᱚ ᱚᱱᱟᱜᱮ ᱥᱟᱱᱟᱢ ᱫᱤᱥᱚᱢ ᱦᱚᱲ ᱠᱚ ᱞᱮᱥᱟᱲᱦᱮᱫ ᱜᱮ ᱜᱚᱰ ᱡᱚᱦᱟᱨ ᱟᱨ ᱥᱟᱱᱟᱢ ᱫᱤᱥᱚᱢ ᱦᱚᱲ ᱠᱚ ᱟᱭᱢᱟ ᱟᱭᱢᱟ ᱥᱟᱨᱦᱟᱣ᱾ ᱛᱚ ᱨᱮᱥᱱᱟᱞ ᱜᱚᱢᱠᱮ, ᱟᱵᱮᱱ ᱦᱚᱸ ᱟᱭᱢᱟ ᱟᱭᱢᱟ ᱥᱟᱨᱦᱟᱣ ᱟᱨ ᱞᱮᱥᱟᱲᱦᱮᱫ ᱜᱮ ᱜᱚᱰ ᱡᱚᱦᱟᱨ᱾ ᱛᱚ ᱴᱷᱤᱠ ᱜᱮᱭᱟ ᱜᱚᱢᱠᱮ, ᱛᱟᱦᱚᱞᱮ ᱦᱮᱸ, ᱢᱩᱪᱟᱹᱫ ᱨᱮ ᱟᱫᱚ ᱮᱠᱟᱞ, ᱮᱠᱟᱞ, ᱡᱟᱦᱟᱱᱟᱜ ᱮᱠᱟᱞ᱾ ᱡᱩᱫᱤ ᱵᱮᱱ ᱞᱟᱹᱭ ᱠᱷᱟᱱ᱾ ᱴᱷᱤᱠ᱾ ᱦᱮᱸ᱾ ᱦᱳᱭ, ᱟᱹᱰᱤ ᱜᱷᱟᱹᱲᱤᱡ ᱦᱩᱭᱱᱟ᱾ ᱦᱳᱭ, ᱴᱷᱤᱠ᱾ ᱦᱮᱸ, ᱴᱷᱤᱠ ᱜᱮᱭᱟ ᱛᱟᱦᱚᱞᱮ᱾ ᱡᱚᱦᱟᱨ ᱜᱮ᱾